ᱛᱚ ᱥᱟᱱᱟᱢ ᱫᱤᱥᱚᱢ ᱦᱚᱲ, ᱢᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱱᱚᱣᱟ ᱯᱟᱯᱟᱠᱤ ᱯᱟᱹᱨᱤ ᱵᱷᱚᱫᱨᱚ ᱪᱷᱟᱯᱨᱤᱭᱟᱜ ᱡᱟᱦᱟᱸ ᱟᱭᱟᱜ ᱡᱟᱱᱟᱢ ᱚᱲᱟᱜ ᱠᱟᱱᱟ, ᱟᱭᱟᱜ ᱵᱩᱠᱟᱹ ᱛᱚᱯᱟ ᱠᱟᱱᱟ, ᱱᱚᱸᱰᱮ ᱠᱷᱚᱡ ᱜᱮ ᱨᱤᱯᱳᱨᱴᱤᱝ ᱮᱫ ᱟᱭ᱾ ᱱᱚᱣᱟ ᱫᱚ ᱦᱩᱭᱩᱜ ᱠᱟᱱᱟ ᱥᱮᱠᱮᱱᱰ ᱯᱟᱨᱴ᱾ ᱡᱟᱦᱟᱸᱭ ᱵᱟᱵᱚᱱ ᱧᱮᱞ ᱟᱠᱟᱫᱼᱟ, ᱯᱷᱟᱥᱴ ᱯᱟᱨᱴ ᱨᱮ ᱧᱮᱞ ᱛᱟᱵᱚᱱ ᱯᱮ, ᱱᱚᱣᱟ ᱦᱩᱭᱩᱜ ᱠᱟᱱᱟ ᱥᱮᱠᱮᱱᱰ ᱯᱟᱨᱴ᱾ ᱟᱨ ᱱᱤᱛᱚᱜ ᱵᱚᱱ ᱫᱩᱲᱩᱵ ᱟᱠᱟᱱᱟ ᱟᱡᱨᱮᱱ ᱜᱚᱲᱚᱢ ᱥᱟᱞᱟᱜ, ᱢᱮᱱᱫᱚ ᱟᱡᱨᱮᱱ ᱵᱟᱵᱟᱭᱩ ᱡᱟᱦᱟᱸᱭ ᱠᱟᱱᱟᱭ, ᱡᱟᱦᱟᱸᱭ ᱫᱚ ᱟᱡ ᱵᱟᱵᱟ ᱨᱮᱱ ᱟᱡ ᱜᱚᱜᱚ, ᱩᱱᱤ ᱥᱟᱞᱟᱜ ᱜᱮ᱾ ᱟᱪᱪᱷᱟ ᱜᱚᱲᱚᱢ, ᱱᱩᱭ ᱡᱟᱦᱟᱸᱭ ᱯᱟᱯᱟᱠᱤ ᱯᱟᱹᱨᱤ ᱵᱷᱚᱫᱨᱚ ᱪᱷᱟᱯᱨᱤ, ᱱᱩᱭ ᱯᱨᱚᱛᱤᱢᱟ ᱦᱟᱸᱥᱫᱟ ᱨᱮᱱ ᱫᱚ ᱟᱵᱮᱱ ᱫᱚ ᱜᱚᱲᱚᱢ ᱠᱟᱱᱟ ᱵᱮᱱ? ᱦᱮᱸ, ᱤᱧᱤᱡ ᱜᱚᱲᱚᱢ ᱠᱟᱱᱟᱭ ᱩᱱᱤ ᱫᱚ᱾ ᱟᱪᱪᱷᱟ᱾ ᱟᱵᱮᱱ ᱜᱚᱲᱚᱢᱮᱭᱟ ᱥᱟᱹᱜᱟᱹᱭ ᱚᱠᱟ ᱞᱮᱠᱟ, ᱨᱟᱹᱥᱠᱟᱹ ᱨᱚᱢᱚᱡᱽ ᱚᱠᱟ ᱞᱮᱠᱟ ᱡᱚᱲᱟᱣ ᱢᱮᱱᱟᱜ ᱛᱟᱵᱮᱱᱟ? ᱥᱮ ᱵᱮᱱ ᱟᱵᱮᱱ ᱦᱚᱸᱵᱮᱱ ᱫᱟᱞᱮᱭᱟ ᱵᱮᱱ, ᱛᱚᱞᱮᱭᱟ ᱵᱮᱱ? ᱫᱟᱞ ᱛᱚᱞ ᱵᱚᱞᱛᱮ ᱚᱱᱟ ᱥᱩᱠᱨᱤ ᱞᱮᱠᱟ ᱤᱭᱟᱹ ᱠᱚᱫᱚ, ᱞᱩᱥᱩ ᱯᱩᱸᱰᱩ ᱠᱚᱫᱚ ᱵᱟᱞᱮ ᱠᱩᱥᱤᱭᱟᱜ ᱜᱮᱭᱟ᱾ ᱟᱪᱪᱷᱟ᱾ ᱟᱫᱚ ᱦᱚᱸᱜᱼᱚ ᱱᱚᱣᱟ ᱡᱚᱠᱷᱚᱱᱮ ᱞᱟᱹᱭ ᱟᱠᱟᱫᱟᱭ, ᱟᱫᱚ ᱱᱚᱣᱟ ᱦᱚᱸ ᱟᱞᱮ ᱠᱟᱹᱴᱤᱡ ᱢᱚᱱᱮ ᱨᱮ ᱞᱟᱜᱟᱣ ᱟᱠᱟᱫ ᱞᱮᱭᱟ᱾ ᱡᱩᱫᱤ ᱫᱟᱲᱮᱭᱟᱜ ᱠᱷᱟᱱ ᱫᱚ ᱛᱟᱦᱞᱮ, ᱢᱮᱱᱫᱟ, "ᱵᱟᱝ, ᱤᱧ ᱫᱚ ᱱᱚᱣᱟ ᱫᱚ ᱟᱞᱚᱯᱮ ᱢᱟᱱᱟᱧᱟ", ᱱᱚᱣᱟ ᱠᱟᱛᱷᱟ ᱫᱚᱭ ᱞᱟᱹᱭ ᱦᱚᱪᱚ ᱟᱠᱟᱫᱼᱟ᱾ ᱟᱪᱪᱷᱟ᱾ ᱡᱟᱦᱟᱸ ᱛᱤᱱᱟᱹᱜ ᱯᱮ ᱛᱚᱞ ᱫᱚᱦᱚᱧ ᱨᱮᱦᱚᱸ, ᱫᱟᱞᱤᱧ ᱨᱮᱦᱚᱸ ᱯᱮ, ᱱᱚᱣᱟ ᱫᱚ ᱵᱟᱹᱧ ᱵᱟᱹᱜᱤᱱ ᱜᱮᱭᱟ᱾ ᱟᱪᱪᱷᱟ᱾ ᱟᱨ ᱢᱟᱱᱮ ᱥᱤᱧ ᱦᱚᱸᱯᱮ ᱥᱤᱧ ᱯᱚᱴᱚᱢ ᱵᱟᱲᱟ ᱟᱠᱟᱫᱮᱭᱟ? ᱥᱤᱧ ᱯᱚᱴᱚᱢ, ᱫᱟᱞ ᱦᱚᱸ ᱫᱟᱞ ᱵᱟᱲᱟ ᱟᱠᱟᱫᱮᱭᱟ, ᱟᱯᱟᱛ ᱛᱮᱫ ᱫᱚᱢᱮ ᱜᱮ ᱫᱟᱞ ᱵᱟᱲᱟ ᱟᱠᱟᱫᱮᱭᱟᱭ, ᱵᱟᱭ ᱞᱟᱹᱭ ᱮᱫᱟᱭ, ᱫᱟᱞ ᱟᱠᱟᱫᱮ ᱜᱮᱭᱟᱭ᱾ ᱛᱚᱵᱮ ᱟᱹᱰᱤ ᱤᱭᱟᱹ ᱠᱟᱛᱮ ᱞᱮ ᱫᱚᱦᱚ ᱞᱮᱫᱮᱭᱟ, ᱛᱚ ᱵᱟᱭ ᱟᱴᱠᱟᱣ ᱞᱮᱱᱟ᱾ ᱦᱳᱭ, ᱟᱫᱚ ᱦᱚᱸᱜᱼᱚᱭ ᱡᱟᱦᱟᱸ ᱫᱚ ᱮᱴᱟᱜ ᱠᱚᱲᱟ ᱜᱤᱫᱽᱨᱟᱹᱣᱟᱜ ᱧᱩᱛᱩᱢ ᱠᱚ ᱞᱟᱹᱭᱮᱜᱼᱟ ᱡᱮ, ᱦᱮᱸ, ᱱᱚᱝᱠᱟᱭ ᱞᱟᱹᱭᱮᱜᱼᱟ, ᱦᱳᱭ, ᱚᱱᱟ ᱡᱮ ᱠᱚᱜᱮ ᱟᱯᱱᱟᱨ ᱠᱚᱣᱟᱭ ᱱᱚᱝᱠᱟ ᱞᱮᱠᱟ᱾ ᱚᱱᱟ ᱠᱚᱜᱮ ᱫᱟᱨᱟᱭ ᱛᱮ ᱟᱡ ᱵᱟ ᱫᱚ ᱫᱟᱞ ᱞᱮᱫᱮᱭᱟᱭ᱾ ᱦᱳᱭ᱾ ᱚᱱᱟ ᱠᱚ ᱫᱟᱨᱟᱭ ᱛᱮᱜᱮ᱾ ᱟᱵᱚ ᱫᱚᱵᱚᱱ ᱠᱷᱚᱡᱚᱜᱼᱟ ᱡᱮ ᱢᱤᱫᱴᱮᱱ ᱵᱤᱴᱤ ᱜᱤᱫᱽᱨᱟᱹ ᱟᱜᱟᱢᱤ ᱫᱤᱱ ᱨᱮ ᱚᱠᱟ ᱞᱮᱠᱟ ᱱᱟᱣᱟ ᱥᱮ ᱱᱟᱯᱟᱭ ᱚᱲᱟᱜ ᱨᱮᱵᱚᱱ ᱴᱷᱟᱶ ᱠᱟᱭᱟ, ᱦᱮᱸ ᱥᱮ ᱵᱟᱝ? ᱦᱚᱸ, ᱚᱱᱟ ᱜᱮᱞᱮ ᱪᱮᱥᱴᱟᱭᱮᱫᱟ ᱟᱞᱮ ᱫᱚ᱾ ᱱᱤᱛ ᱠᱷᱚᱱ ᱡᱩᱫᱤ ᱱᱚᱝᱠᱟᱜ ᱟᱭ, ᱛᱟᱦᱚᱞᱮ ᱠᱷᱟᱱ ᱟᱵᱚ ᱚᱠᱟ ᱞᱮᱠᱟᱨᱮ ᱯᱮᱲᱟ ᱠᱚᱵᱚᱱ ᱧᱟᱢ ᱠᱚᱣᱟ? ᱚᱱᱟ ᱜᱮᱛᱚ, ᱱᱩᱭᱟᱜ ᱧᱩᱛᱩᱢ ᱡᱚᱠᱷᱚᱱ ᱰᱤᱜᱽᱨᱟᱹᱨ ᱟᱠᱟᱱᱟ ᱜᱚᱴᱟ, ᱦᱳᱭ᱾ ᱚᱱᱟᱛᱮ ᱱᱩᱭᱟᱜ ᱵᱷᱚᱵᱤᱥᱥᱚᱛ ᱨᱮᱱᱟᱜ ᱢᱟᱠᱚ ᱪᱟᱵᱟ ᱠᱮᱫ ᱛᱟᱭᱟ ᱛᱚ, ᱱᱩᱭ ᱢᱟ ᱠᱚ ᱪᱮᱝᱱᱟ ᱜᱮᱛᱚ, ᱪᱟᱹᱨᱫᱤᱠᱮ ᱠᱚ ᱟᱲᱟᱜ ᱟᱠᱟᱫᱮᱭᱟ᱾ ᱴᱷᱤᱠ᱾ ᱚᱱᱟᱜᱮ᱾ ᱦᱳᱭ, ᱟᱫᱚ ᱩᱱᱠᱩ ᱡᱟᱦᱟᱸᱭ ᱠᱚ ᱤᱫᱤ ᱠᱮᱫᱮ ᱫᱚ ᱩᱲᱤᱥᱥᱟ ᱫᱤᱥᱚᱢ, ᱟᱫᱚ ᱢᱟᱱᱮ ᱵᱟᱨᱤᱯᱟᱫᱟ, ᱛᱤᱥ ᱠᱚ ᱤᱫᱤ ᱠᱟᱫᱮᱭᱟ? ᱪᱮᱫ ᱵᱟᱨ ᱦᱤᱞᱳᱜ ᱡᱮ ᱚᱱᱟ ᱫᱚᱠᱚ ᱤᱫᱤ ᱠᱮᱫᱮᱭᱟ? ᱪᱮᱫ ᱵᱟᱨ ᱠᱚ ᱤᱫᱤ ᱠᱮᱫᱮᱭᱟ ᱢᱟ? ᱛᱤᱱᱟᱹᱜ ᱫᱤᱱ ᱢᱟᱲᱟᱝ, ᱚᱱᱟᱢ ᱞᱟᱹᱭ ᱞᱮᱠᱷᱟᱡ ᱜᱮ᱾ ᱦᱮᱸ, ᱦᱟᱱᱛᱮ ᱨᱮ 5 ᱢᱟᱦᱟ ᱪᱮᱫ ᱪᱚ ᱛᱟᱦᱮᱸ ᱞᱮᱱᱟᱭ ᱵᱟᱝ? 5 ᱢᱟᱦᱟᱭ ᱛᱟᱦᱮᱸ ᱞᱮᱱᱟ᱾ ᱛᱮᱦᱮᱧ 15 ᱡᱩᱞᱟᱭ 2025, ᱛᱮᱦᱮᱧ ᱱᱚᱰᱮ ᱨᱤᱯᱳᱨᱴᱤᱝᱚᱜ ᱠᱟᱱᱟ, ᱡᱟᱦᱟᱸ 15 ᱡᱩᱞᱟᱭ 2025 ᱡᱟᱦᱟᱸ ᱨᱤᱯᱳᱨᱴᱤᱝᱚᱜ ᱠᱟᱱᱟ, ᱱᱚᱣᱟ ᱠᱷᱚᱱ ᱡᱟᱦᱟᱸ ᱢᱟᱲᱟᱝ ᱨᱮᱱᱟᱜ ᱨᱚᱵᱤᱵᱟᱨ, ᱚᱱᱟ ᱨᱮᱠᱚ ᱤᱫᱤ ᱞᱮᱫᱮᱭᱟ ᱟᱨ ᱢᱟᱦᱫᱮᱨ ᱦᱤᱞᱳᱜ ᱠᱚ ᱟᱹᱜᱩ ᱦᱚᱴᱚ ᱟᱠᱟᱫᱮᱭᱟ᱾ ᱨᱚᱵᱤᱵᱟᱨ ᱠᱚ ᱤᱫᱤ ᱠᱮᱫᱮᱭᱟ, ᱨᱚᱵᱤᱵᱟᱨ ᱠᱚ ᱟᱹᱜᱩ ᱟᱠᱟᱫᱮᱭᱟ ᱢᱮᱱᱛᱮ ᱜᱚᱲᱚᱢᱮ ᱞᱟᱹᱭᱮᱜᱼᱟ᱾ ᱟᱪᱪᱷᱟ, ᱟᱫᱚ ᱱᱚᱰᱮ ᱦᱟᱸᱜ ᱠᱟᱹᱴᱤᱡ ᱤᱧ ᱠᱩᱞᱤ ᱧᱚᱜ ᱢᱮᱭᱟ᱾ ᱚ, ᱦᱚᱞᱟ ᱥᱳᱢᱵᱟᱨ᱾ ᱦᱚᱞᱟ ᱥᱳᱢᱵᱟᱨ᱾ ᱦᱚᱞᱟ ᱥᱳᱢᱵᱟᱨ᱾ ᱟᱪᱪᱷᱟ, ᱟᱫᱚ ᱱᱚᱣᱟ ᱱᱤᱭᱮ ᱯᱟᱥᱮ ᱩᱠᱩ ᱠᱩᱢᱵᱽᱲᱩᱭ ᱞᱟᱹᱭ ᱠᱟᱫ ᱢᱮ ᱡᱮ ᱯᱚᱭᱥᱟ ᱠᱚᱠᱚ ᱤᱢᱟᱹᱧ ᱠᱟᱱᱟ ᱥᱮ ᱡᱟᱦᱟᱱᱟᱜ ᱠᱚ ᱟᱨᱚ? ᱚᱱᱟ ᱫᱚ ᱤᱧ ᱥᱩᱫᱷᱩᱭ ᱢᱮᱛᱟᱫᱤᱧᱟ, 6000 ᱠᱚ ᱤᱢᱟᱹᱧᱟ ᱴᱷᱟᱹᱠᱩᱨ, 6000 ᱠᱚ ᱤᱢᱟᱹᱧᱟ, ᱩᱱᱠᱩ ᱠᱚ ᱤᱫᱤᱧ ᱠᱟᱱᱟ, 6000 ᱠᱚ ᱤᱢᱟᱹᱧᱟ᱾ ᱟᱫᱚ ᱦᱮᱡ ᱠᱟᱛᱮᱧ ᱠᱩᱞᱤ ᱠᱮᱫᱮ ᱠᱷᱟᱱ, ᱢᱮᱛᱟᱭ ᱠᱟᱹᱱᱟᱹᱧ, "ᱪᱮᱫ ᱞᱮᱱᱟ ᱯᱚᱭᱥᱟ ᱠᱚ ᱮᱢᱟᱫ ᱢᱮᱭᱟ?" ᱟᱫᱚᱭ ᱞᱟᱹᱭᱫᱟ, 400 ᱠᱚ ᱮᱢ ᱠᱟᱣᱫᱤᱧᱟ ᱢᱟᱛᱨᱚ᱾ 400? 400 ᱠᱚ ᱮᱢ ᱠᱟᱣᱫᱤᱧᱟ᱾ 400 ᱢᱟᱱᱮ 400 ᱴᱟᱠᱟ ᱠᱚ ᱮᱢ ᱠᱟᱣᱫᱮᱭᱟ, ᱟᱨ 6000 ᱫᱚ ᱛᱤᱥ ᱠᱚ ᱮᱢᱟᱭᱟ? ᱦᱮᱸ, ᱚᱱᱟ ᱫᱚ ᱵᱟᱭ ᱞᱟᱹᱭ ᱞᱮᱫ, ᱟᱫᱚ ᱚᱱᱟ ᱫᱚ ᱵᱟᱭ ᱞᱟᱹᱭ ᱠᱟᱣᱫᱤᱧᱟ᱾ ᱟᱪᱪᱷᱟ, ᱢᱟᱱᱮ ᱱᱤᱛ ᱦᱟᱹᱵᱤᱡ ᱦᱟᱱᱛᱮ ᱛᱤᱱᱟᱹᱜ ᱜᱟᱱ ᱠᱚ ᱡᱚᱢ ᱦᱚᱪᱚ ᱠᱟᱫᱮᱭᱟ, ᱧᱩ ᱦᱚᱪᱚ ᱠᱟᱫᱮᱭᱟ, ᱚᱱᱟ ᱵᱟᱵᱚᱱ ᱵᱟᱲᱟᱭᱟ ᱪᱮᱫ ᱦᱚᱸ᱾ ᱢᱮᱱᱠᱷᱟᱱ ᱜᱚᱲᱚᱢ ᱴᱷᱮᱡ ᱡᱟᱦᱟᱸᱭ ᱞᱟᱹᱭ ᱟᱠᱟᱫᱼᱟ ᱡᱮ 400 ᱴᱟᱠᱟ ᱢᱮᱱᱫᱚ 400 ᱴᱟᱠᱟ ᱠᱚ ᱮᱢ ᱟᱠᱟᱫᱮᱭᱟ ᱟᱨ ᱚᱲᱟᱜ ᱠᱚ ᱟᱹᱜᱩ ᱦᱚᱴᱚ ᱠᱟᱫᱮᱭᱟ᱾ ᱟᱨ ᱢᱟᱱᱮ ᱢᱟᱥ ᱨᱮ ᱵᱟᱝᱢᱟ 6000 ᱠᱟᱛᱮ ᱠᱚ ᱮᱢᱟᱭᱟ, ᱢᱟᱥ ᱨᱮ᱾ ᱚᱱᱠᱟ ᱠᱚ ᱞᱟᱹᱭ ᱟᱠᱟᱫᱼᱟ? ᱚᱱᱠᱟ ᱠᱚ ᱞᱟᱹᱭ ᱟᱠᱟᱫᱟ ᱵᱟᱝᱢᱟ ᱟᱠᱚ᱾ ᱚᱱᱟ ᱛᱟᱦᱚᱞᱮ ᱛᱚ ᱯᱚᱨᱮᱨ ᱢᱟᱥ ᱠᱷᱚᱡ ᱫᱚ 6000 ᱠᱟᱛᱮ ᱢᱟᱱᱮ ᱤᱱᱠᱟᱢᱟ ᱥᱮ ᱴᱟᱠᱟᱭ ᱛᱟᱯᱮᱭᱟᱭ ᱦᱟᱸᱜ? ᱪᱤᱠᱟᱹᱭᱟᱭ, ᱚᱱᱟ ᱫᱚ ᱟᱞᱮ ᱫᱚ ᱪᱤᱠᱟᱹ ᱛᱮᱞᱮ ᱞᱟᱹᱭ ᱫᱟᱲᱮᱭᱟᱜ ᱠᱟᱱᱟ ᱦᱟᱸᱜ ᱮᱠᱷᱚᱱ᱾ ᱟᱪᱪᱷᱟ᱾ ᱦᱳᱭ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱱᱚᱝᱠᱟᱱᱟᱜ ᱠᱷᱚᱵᱚᱨ ᱠᱟᱱᱟ, ᱱᱚᱝᱠᱟᱱᱟᱜ ᱨᱤᱯᱳᱨᱴ ᱠᱟᱱᱟ᱾ ᱢᱮᱱᱠᱷᱟᱱ ᱱᱩᱭ ᱵᱤᱴᱤ ᱜᱤᱫᱽᱨᱟᱹ ᱡᱟᱛᱮ ᱟᱜᱟᱢᱤ ᱫᱤᱱ ᱨᱮ ᱟᱭᱟᱜ ᱡᱟᱦᱟᱸ ᱛᱟᱲᱟᱢ ᱰᱟᱦᱟᱨ, ᱟᱭᱟᱜ ᱡᱟᱦᱟᱸ ᱡᱤᱭᱚᱱ ᱰᱷᱚᱸᱜᱟ ᱱᱟᱯᱟᱭ ᱛᱮᱭ ᱠᱷᱟᱸᱰᱟᱣ ᱢᱟ, ᱜᱟᱨᱡᱮᱱ ᱠᱚᱣᱟᱜ ᱟᱸᱜᱤᱵᱷᱟᱨ ᱨᱮ ᱛᱟᱦᱮᱸ ᱠᱟᱛᱮᱫ ᱟᱡ ᱡᱮᱢᱚᱱᱮ ᱛᱟᱦᱮᱸ ᱫᱟᱲᱮᱭᱟᱜ ᱢᱟ᱾ ᱟᱨ ᱥᱟᱶᱛᱟ ᱮᱵᱷᱮᱱ ᱦᱚᱸ ᱢᱮᱢᱮᱱ ᱠᱟᱱᱟ ᱡᱟᱛᱮ ᱜᱟᱨᱡᱮᱱ ᱠᱚᱦᱚᱸ ᱫᱟᱭᱤᱛᱛᱚ ᱠᱚ ᱦᱟᱛᱟᱣ ᱢᱟ, ᱦᱟᱯᱮᱱ ᱫᱤᱱ ᱨᱮ ᱟᱭᱟᱜ ᱦᱚᱨ ᱨᱮ ᱵᱤᱨ ᱨᱮ ᱫᱩᱠ ᱵᱤᱯᱚᱫ ᱟᱞᱚ ᱦᱩᱭᱩᱜ ᱛᱟᱭ ᱢᱟ᱾ ᱟᱨ ᱟᱡ ᱡᱩᱫᱤ ᱱᱚᱣᱟ ᱮᱱᱮᱡ ᱥᱮᱨᱮᱧ ᱛᱟᱞᱟ ᱛᱮᱜᱮ ᱡᱩᱫᱤ ᱟᱡ ᱦᱟᱨᱟ ᱵᱩᱨᱩᱜ ᱥᱟᱱᱟᱭᱮ ᱠᱟᱱᱟ, ᱚᱱᱟ ᱨᱮᱦᱚᱸ ᱥᱤᱥᱴᱮᱢ ᱠᱮ ᱛᱟᱞᱟ ᱟᱡ ᱱᱚᱣᱟ ᱨᱮ ᱤᱱᱵᱷᱚᱞᱵᱚᱜ ᱢᱟ, ᱢᱮᱱᱠᱷᱟᱱ ᱟᱱᱞᱤᱜᱮᱞ ᱵᱷᱟᱵᱮ ᱫᱚ ᱵᱟᱝ, ᱱᱚᱝᱠᱟ ᱞᱚᱴᱚᱯᱚᱴᱚ ᱠᱟᱛᱮᱫ ᱫᱚ ᱵᱟᱝ᱾ ᱛᱚ ᱡᱟᱭᱦᱳᱠ, ᱱᱤᱛᱚᱜ ᱟᱵᱚ ᱵᱚᱱ ᱟᱞᱳᱪᱚᱱᱟᱭᱟ ᱡᱟᱦᱟᱸ ᱠᱟᱛᱷᱟ᱾ ᱦᱚᱸ, ᱜᱚᱢᱠᱮ ᱢᱟ ᱡᱚᱦᱟᱨ ᱜᱮ᱾ ᱦᱮᱸ, ᱡᱚᱦᱟᱨ ᱜᱮ᱾ ᱯᱨᱚᱛᱤᱢᱟ ᱥᱟᱞᱟᱜ ᱢᱟᱥᱮ᱾ ᱦᱚᱸ, ᱟᱫᱚ ᱚᱲᱟᱜ ᱵᱮᱱ ᱥᱮᱴᱮᱨᱮᱱᱟ? ᱦᱚᱸ, ᱚᱲᱟᱜ ᱞᱤᱧ ᱥᱮᱴᱮᱨ ᱟᱠᱟᱱᱟ᱾ ᱟᱪᱪᱷᱟ, ᱴᱷᱤᱠ ᱜᱮᱭᱟ, ᱢᱟᱥᱮ ᱯᱨᱚᱛᱤᱢᱟ ᱵᱤᱴᱤ ᱛᱷᱚᱲᱟ ᱯᱷᱳᱱ ᱮᱢᱟᱭ ᱵᱤᱱ᱾ ᱦᱳᱭ, ᱮᱢᱟᱭ ᱠᱟᱱᱟᱞᱤᱧ᱾ ᱦᱮᱞᱳ᱾ ᱦᱚᱸ, ᱵᱤᱴᱤ ᱢᱟᱥᱮ ᱚᱲᱟᱜ ᱨᱮᱜᱮ? ᱦᱳᱭ᱾ ᱚ, ᱱᱟᱯᱟᱭ ᱜᱮᱭᱟᱢ? ᱦᱚᱸ᱾ ᱟᱪᱪᱷᱟ, ᱟᱨ ᱜᱚᱜᱚ ᱛᱟᱠᱚ ᱩᱱᱠᱩ ᱚᱲᱟᱜ ᱨᱮᱜᱮ? ᱦᱚᱸ᱾ ᱟᱪᱪᱷᱟ, ᱟᱪᱪᱷᱟ, ᱦᱳᱭ, ᱟᱫᱚ ᱤᱧ ᱫᱚ ᱦᱟᱸᱜ ᱥᱟᱶᱛᱟ ᱮᱵᱷᱮᱱ ᱤᱭᱩᱴᱤᱭᱩᱵ ᱪᱮᱱᱮᱞ ᱠᱷᱚᱱ ᱤᱧ ᱨᱚᱨᱚᱲ ᱠᱟᱱᱟ, ᱟᱨ ᱵᱟᱹᱠᱤ ᱱᱚᱣᱟ ᱨᱮᱱ ᱠᱮᱢᱮᱨᱟ ᱯᱟᱨᱥᱮᱱ ᱠᱟᱱᱛᱚ ᱦᱮᱢᱵᱨᱚᱢ ᱜᱚᱢᱠᱮ ᱢᱮᱱᱟᱭᱟ, ᱟᱨ ᱤᱧᱟᱹᱜ ᱧᱩᱛᱩᱢ ᱨᱟᱢᱞᱟᱞ ᱢᱟᱱᱰᱤ, ᱟᱞᱮ ᱫᱚ ᱦᱟᱸᱜ ᱵᱟᱸᱠᱩᱲᱟ ᱡᱮᱞᱟ, ᱴᱷᱤᱠᱟ? ᱟᱪᱪᱷᱟ᱾ ᱟᱫᱚ ᱮᱱ ᱦᱤᱞᱳᱜ ᱞᱮ ᱪᱟᱞᱟᱣ ᱞᱮᱱᱟ, ᱡᱟᱹᱱᱤᱡ ᱮᱢ ᱧᱮᱞ ᱟᱠᱟᱫᱟ ᱵᱷᱤᱰᱤᱭᱳ ᱠᱚᱨᱮ ᱫᱚ, ᱟᱯᱮ ᱴᱷᱮᱱ ᱞᱮ ᱪᱟᱞᱟᱣ ᱞᱮᱱᱟ, ᱜᱚᱜᱚ ᱛᱟᱹᱠᱤᱱ ᱦᱚᱸᱠᱤᱱ ᱞᱟᱹᱭᱟᱢ ᱠᱟᱱ ᱜᱮᱭᱟ ᱦᱚᱭᱛᱳ᱾ ᱦᱳᱭ, ᱱᱚᱴᱚ ᱯᱚᱴᱚ ᱜᱮ᱾ ᱦᱳᱭ, ᱦᱳᱭ, ᱟᱫᱚ ᱚᱱᱟᱴᱟᱜ ᱮᱢ ᱧᱮᱞ ᱟᱠᱟᱫ ᱞᱮᱭᱟ, ᱟᱞᱮ ᱚᱱᱟ ᱵᱷᱤᱰᱤᱭᱳᱢ ᱧᱮᱞ ᱟᱠᱟᱫᱟ? ᱦᱚᱸ᱾ ᱴᱷᱤᱠ, ᱴᱷᱤᱠ, ᱦᱳᱭ, ᱟᱫᱚ ᱩᱱᱠᱩ ᱠᱟᱱᱟᱞᱮ ᱟᱞᱮ ᱫᱚ᱾ ᱟᱪᱪᱷᱟ᱾ ᱟᱫᱚ ᱚᱱᱟᱜᱮ ᱢᱟᱥᱮ ᱠᱟᱹᱴᱤᱡ ᱤᱧ ᱠᱩᱞᱤ ᱥᱮ ᱨᱚᱯᱚᱲ ᱥᱟᱱᱟ ᱠᱟᱱᱟ ᱟᱢ ᱥᱟᱞᱟᱜ᱾ ᱛᱤᱥᱮᱢ ᱨᱩᱣᱟᱹᱲᱮᱱ ᱛᱟᱵᱚᱱᱟ ᱦᱟᱱᱛᱮ ᱠᱷᱚᱡ ᱫᱚ? ᱡᱟᱦᱟᱸ ᱨᱮ ᱮᱞᱵᱟᱢ ᱥᱩᱴᱤᱝ ᱮᱢ ᱪᱟᱞᱟᱣ ᱞᱮᱱ ᱫᱚ? ᱦᱳᱭ᱾ ᱛᱤᱥᱮᱢ ᱨᱩᱣᱟᱹᱲᱮᱱᱟ ᱚᱱᱛᱮ ᱠᱷᱚᱡ? ᱚᱱᱛᱮ ᱠᱷᱚᱱ ᱩᱱᱠᱩ ᱛᱤᱥ ᱠᱚ ᱦᱮᱡ ᱞᱮᱱᱟ? ᱛᱟᱨ ᱯᱚᱨᱮᱨ ᱫᱤᱱ ᱜᱮ᱾ 16 ᱛᱟᱹᱨᱤᱠᱷ ᱮᱢ ᱦᱮᱡ ᱟᱠᱟᱱᱟ, 16 ᱛᱟᱹᱨᱤᱠᱷ᱾ ᱤᱧ ᱫᱚ 16 ᱛᱟᱹᱨᱤᱠᱷ ᱤᱧ ᱦᱮᱡ ᱟᱠᱟᱱᱟ᱾ ᱚ, ᱟᱪᱪᱷᱟ, ᱟᱪᱪᱷᱟ, ᱴᱷᱤᱠ, ᱴᱷᱤᱠ, ᱦᱳᱭ᱾ ᱟᱫᱚ ᱯᱨᱚᱛᱤᱢᱟ ᱵᱤᱴᱤ, ᱢᱤᱫᱴᱮᱱ ᱤᱧ ᱠᱩᱞᱤᱭᱮᱫ ᱢᱮᱭᱟ, ᱢᱮᱱᱫᱟᱹᱧ, ᱟᱢᱟᱜ ᱧᱩᱛᱩᱢ ᱛᱮ ᱤᱭᱩᱴᱤᱭᱩᱵ ᱨᱮ ᱢᱤᱫᱴᱮᱱ ᱪᱮᱱᱮᱞ ᱡᱷᱤᱡ ᱢᱮᱱᱟᱜᱼᱟ, ᱡᱟᱦᱟᱸ ᱫᱚ ᱯᱨᱚᱛᱤᱢᱟ ᱦᱟᱸᱥᱫᱟ ᱧᱩᱛᱩᱢ ᱛᱮ, ᱦᱮᱸ? ᱚᱱᱠᱟᱱ ᱪᱮᱱᱮᱞ ᱟᱹᱰᱤ ᱜᱟᱱ ᱠᱚ ᱞᱟᱲᱟ ᱟᱠᱟᱫᱟ᱾ ᱦᱳᱭ, ᱟᱫᱚ ᱤᱧ ᱦᱚᱸᱧ ᱞᱟᱹᱭ ᱯᱩᱨᱟᱹᱣ ᱞᱮᱜᱮ, ᱤᱧ ᱞᱟᱹᱭ ᱯᱩᱨᱟᱹᱣ ᱞᱮᱜᱮ᱾ ᱤᱧᱟᱹᱜ ᱪᱮᱱᱮᱞ ᱨᱮᱱᱟᱜ ᱧᱩᱛᱩᱢ ᱫᱚ ᱦᱚᱪᱪᱷᱮ ᱠᱟᱠᱚᱞᱤ ᱦᱟᱸᱥᱫᱟ᱾ ᱚ, ᱠᱟᱠᱚᱞᱤ ᱦᱟᱸᱥᱫᱟ ᱢᱟ ᱟᱢ ᱜᱚᱜᱚᱣᱟᱜ ᱧᱩᱛᱩᱢ ᱠᱟᱱ ᱫᱚ᱾ ᱦᱳᱭ, ᱟᱨ ᱚᱱᱟ ᱛᱮᱫᱚ ᱩᱱᱤ ᱜᱳᱵᱤᱱᱫᱟ ᱵᱚᱞᱮ ᱠᱚᱲᱟ ᱜᱤᱫᱽᱨᱟᱹᱢ ᱪᱤᱱᱦᱟᱹᱣ ᱜᱮᱭᱟ? ᱜᱳᱵᱤᱱᱫᱟ, ᱱᱤᱭᱟᱹ ᱢᱩᱦᱩᱨᱛᱚ ᱨᱮ ᱵᱟᱹᱧ ᱫᱤᱥᱟᱹᱭ ᱠᱟᱱᱟ, ᱯᱟᱞᱮᱱᱤᱧ ᱪᱤᱱᱦᱟᱹᱣ ᱠᱟᱱ ᱫᱚ, ᱚᱠᱟ ᱞᱮᱠᱟ ᱨᱮ ᱵᱟᱹᱧ ᱵᱩᱡᱽ ᱫᱟᱲᱮᱭᱟᱜ ᱠᱟᱱᱟ ᱩᱱᱤ ᱫᱚ ᱦᱟᱸᱜ ᱪᱤᱱᱦᱟᱹᱣ ᱫᱚ᱾ ᱟᱫᱚ ᱤᱧ ᱪᱮᱫ ᱤᱧ ᱢᱮᱱᱫᱟ, ᱞᱟᱦᱟᱛᱮ ᱟᱸᱡᱚᱢ ᱞᱤᱛᱤᱧ ᱢᱮ, ᱦᱮᱸ? ᱯᱨᱚᱛᱤᱢᱟ ᱦᱟᱸᱥᱫᱟ ᱧᱩᱛᱩᱢ ᱛᱮ ᱪᱮᱱᱮᱞ ᱡᱷᱤᱡ ᱢᱮᱱᱟᱜᱼᱟ, ᱡᱟᱦᱟᱸ ᱫᱚ ᱟᱢ ᱮᱞᱵᱟᱢ ᱥᱩᱴᱤᱝ ᱮᱢ ᱪᱟᱞᱟᱣ ᱞᱮᱱᱟ, ᱩᱱ ᱥᱚᱢᱚᱭ ᱡᱟᱦᱟᱸ ᱴᱷᱮᱡ ᱵᱟᱠᱚ ᱥᱮᱨᱮᱧᱟ ᱥᱴᱩᱰᱤᱭᱳ ᱨᱮ? ᱦᱳᱭ᱾ ᱚᱱᱟ ᱡᱟᱦᱟᱸ ᱪᱷᱚᱵᱤ ᱢᱮᱱᱟᱜ ᱛᱟᱢᱟ ᱡᱮ ᱟᱢ ᱥᱟᱢᱟᱝ ᱨᱮ ᱡᱟᱦᱟᱸ ᱢᱟᱭᱤᱠ ᱢᱮᱱᱟᱜᱼᱟ, ᱦᱳᱭ, ᱚᱱᱟ ᱪᱷᱚᱵᱤ᱾ ᱚᱱᱟ ᱞᱟᱜᱟᱣ ᱢᱮᱱᱟᱜᱼᱟ, ᱡᱟᱦᱟᱸ ᱫᱚ ᱟᱢᱟᱜ ᱡᱟᱦᱟᱸ ᱠᱚ ᱞᱟᱜᱟᱣ ᱠᱟᱜᱼᱟ ᱟᱭᱰᱤ ᱠᱟᱱ ᱛᱟᱢᱟ, ᱡᱟᱦᱟᱸ ᱯᱷᱮᱥᱵᱩᱠ ᱨᱮᱦᱚᱸ ᱟᱨ ᱡᱟᱦᱟᱸ ᱟᱢᱟᱜ ᱤᱭᱩᱴᱤᱭᱩᱵ ᱨᱮᱦᱚᱸ, ᱚᱱᱟ ᱠᱤᱱᱛᱩ ᱞᱟᱜᱟᱣ ᱢᱮᱱᱟᱜᱼᱟ᱾ ᱟᱫᱚ ᱧᱩᱛᱩᱢ ᱢᱮᱱᱟᱜᱼᱟ ᱡᱮ ᱵᱟᱝᱢᱟ ᱯᱨᱚᱛᱤᱢᱟ ᱦᱟᱸᱥᱫᱟ ᱧᱩᱛᱩᱢ ᱛᱮ ᱤᱭᱩᱴᱤᱭᱩᱵ ᱪᱮᱱᱮᱞ ᱟᱨ ᱯᱷᱮᱥᱵᱩᱠ ᱦᱚᱸ ᱯᱨᱚᱛᱤᱢᱟ ᱦᱟᱸᱥᱫᱟ ᱧᱩᱛᱩᱢ ᱛᱮ᱾ ᱱᱚᱣᱟ ᱠᱤᱱ ᱠᱤ ᱟᱢᱟᱜ ᱠᱟᱱᱟ? ᱦᱳᱭ᱾ ᱟᱪᱪᱷᱟ, ᱟᱫᱚ ᱚᱱᱟ ᱠᱤᱱ ᱫᱚ ᱟᱢ ᱛᱤᱥᱮᱢ ᱡᱷᱤᱡ ᱠᱮᱫᱟ? ᱟᱢ ᱠᱚ ᱤᱫᱤ ᱠᱮᱫ ᱢᱮᱭᱟ, ᱟᱫᱚ ᱚᱸᱰᱮᱢ ᱡᱷᱤᱡ ᱟᱠᱟᱫᱟ? ᱦᱳᱭ᱾ ᱵᱟᱝ, ᱜᱳᱵᱤᱱᱫᱟ ᱜᱮ ᱞᱟᱲᱟᱣ᱾ ᱚᱠᱚᱭ ᱜᱳᱵᱤᱱᱫᱟ? ᱩᱱᱤ ᱫᱚ ᱚᱠᱟᱨᱮᱱ ᱠᱟᱱᱟᱭ? ᱩᱱᱤ ᱫᱚ ᱟᱞᱮ ᱚᱲᱟᱜ ᱥᱩᱨ ᱨᱤᱱᱤᱡ ᱜᱮ᱾ ᱚ, ᱟᱪᱪᱷᱟ, ᱟᱪᱪᱷᱟ᱾ ᱟᱫᱚ ᱩᱱᱤ ᱫᱚ, ᱩᱱᱤ ᱦᱚᱸ ᱢᱟᱱᱮ ᱤᱫᱤ ᱜᱚᱲᱚᱭ ᱥᱮᱱ ᱞᱮᱱᱟ ᱥᱮ ᱪᱮᱫ ᱟᱢ ᱥᱟᱞᱟᱜ? ᱵᱟᱝ ᱜᱮ᱾ ᱞᱟᱲᱟᱣ ᱠᱟᱜᱼᱟᱭ ᱠᱩᱢᱵᱽᱲᱩ ᱠᱟᱛᱮ᱾ ᱟᱡ ᱠᱩᱢᱵᱽᱲᱩᱭ ᱜᱮᱭᱟ ᱵᱷᱤᱰᱤᱭᱳ ᱠᱚ᱾ ᱟᱪᱪᱷᱟ, ᱟᱫᱚ ᱦᱚᱸᱜᱼᱚᱭ, ᱩᱱᱤ ᱫᱚ ᱟᱯᱮ ᱨᱮᱱ ᱵᱟᱠᱷᱳᱞ ᱨᱮᱱ ᱠᱟᱱ ᱜᱮ ᱫᱟᱫᱟ ᱦᱚᱲ, ᱵᱟᱝ? ᱵᱟᱝ, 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 ᱵᱟᱝ᱾ ᱩᱱᱤ ᱫᱚ ᱚᱠᱟ ᱨᱮᱱ ᱠᱟᱱᱟᱭ? ᱚᱠᱟ ᱟᱛᱳ ᱨᱮᱱ ᱠᱟᱱᱟᱭ? ᱟᱥᱚᱞᱮ ᱚᱱᱟ ᱟᱞᱮ ᱥᱟᱭᱤᱰ ᱨᱮ ᱢᱤᱫᱴᱮᱡ ᱟᱛᱳ ᱦᱮᱱᱟᱜᱼᱟ᱾ ᱦᱮᱸ᱾ ᱚᱱᱟ ᱟᱛᱳ ᱥᱩᱨ ᱨᱤᱱᱤᱡ ᱠᱟᱱᱟᱭ, ᱡᱟᱦᱟᱸ ᱜᱮ ᱵᱷᱤᱰᱤᱭᱳ ᱠᱚᱨᱟᱭᱟᱭ ᱱᱩᱭ ᱢᱟᱹᱭ᱾ ᱦᱮᱸ᱾ ᱚᱱᱟ ᱠᱚ ᱡᱷᱚᱛᱚ ᱟᱡ ᱠᱩᱢᱵᱽᱲᱟᱹᱭ ᱛᱮ ᱡᱷᱚᱛᱚ ᱟᱡ ᱮ ᱟᱲᱟᱜᱮᱜᱼᱟ ᱟᱨᱠᱤ᱾ ᱟᱡ ᱜᱮ, ᱟᱪᱪᱷᱟ, ᱟᱪᱪᱷᱟ, ᱟᱪᱪᱷᱟ᱾ ᱟᱡ ᱜᱮ ᱯᱨᱚᱛᱷᱚᱢ ᱫᱚᱭ ᱦᱟᱛᱟᱣᱟᱭ, ᱟᱡ ᱜᱮ ᱯᱨᱚᱛᱷᱚᱢᱮ ᱦᱟᱛᱟᱣ ᱛᱮ ᱟᱡ ᱜᱮ ᱢᱚᱴᱟᱢᱩᱴᱤ ᱞᱟᱦᱟ ᱟᱨᱠᱤ ᱟᱯᱟᱛᱚᱛᱚ ᱠᱚ ᱤᱭᱟᱹᱭ ᱜᱮᱭᱟ᱾ ᱟᱪᱪᱷᱟ, ᱟᱫᱚ ᱚᱱᱟᱴᱟᱜ ᱜᱮ ᱠᱟᱛᱷᱟ ᱦᱩᱭᱩᱜ ᱠᱟᱱᱟ, ᱡᱟᱦᱟᱸ ᱯᱨᱚᱛᱤᱢᱟ ᱵᱤᱴᱤ ᱛᱟᱠᱚ ᱡᱟᱦᱟᱸ ᱮᱞᱵᱟᱢ ᱠᱚ ᱥᱩᱴᱤᱝ ᱠᱮᱫᱟ ᱥᱮ, ᱟᱫᱚ ᱚᱱᱟ ᱨᱮᱱᱟᱜ ᱜᱮ ᱵᱷᱤᱰᱤᱭᱳ ᱡᱟᱦᱟᱸ ᱫᱚ ᱟᱞᱮ ᱞᱮ ᱧᱮᱞ ᱠᱮᱫᱟ, ᱟᱲᱟᱜ ᱮᱱᱟ ᱢᱤᱫᱴᱮᱱ ᱫᱚ ᱟᱠᱚᱣᱟᱜ ᱡᱟᱦᱟᱸ ᱪᱮᱱᱮᱞ ᱠᱟᱱ ᱛᱟᱠᱚᱣᱟ, ᱦᱳᱭᱛᱳ ᱡᱟᱦᱟᱸ ᱨᱮ ᱦᱳᱭᱛᱳ ᱦᱤᱡᱩᱜ ᱞᱟᱹᱜᱤᱫ, ᱡᱟᱦᱟᱸ ᱫᱚ ᱥᱟᱨ ᱯᱨᱚᱰᱟᱠᱥᱚᱱ, ᱦᱮᱸ ᱥᱮ᱾ ᱟᱫᱚ ᱚᱱᱟ ᱨᱮᱞᱮ ᱧᱮᱞ ᱠᱮᱫᱟ ᱡᱮ ᱵᱟᱝ ᱵᱷᱤᱰᱤᱭᱳ ᱟᱲᱟᱜ ᱟᱠᱟᱱᱟ᱾ 1 ᱜᱷᱚᱱᱴᱟ ᱞᱟᱦᱟ ᱟᱞᱮ ᱩᱱ ᱥᱚᱢᱚᱭ ᱤᱧ ᱥᱠᱨᱤᱱᱥᱚᱴ ᱠᱮᱫᱟ, ᱟᱨ ᱟᱢᱟᱜ ᱪᱮᱱᱮᱞ ᱨᱮ ᱡᱟᱦᱟᱸ ᱯᱨᱚᱛᱤᱢᱟ ᱦᱟᱸᱥᱫᱟ, ᱚᱱᱟ ᱨᱮᱦᱚᱸᱧ ᱧᱮᱞ ᱠᱮᱫᱟ ᱡᱮ 31 ᱢᱤᱱᱤᱴ ᱞᱟᱦᱟ ᱵᱷᱤᱰᱤᱭᱳ ᱟᱲᱟᱜ ᱮᱱᱟ, ᱢᱟᱱᱮ ᱩᱱ ᱥᱚᱢᱚᱭ 84ᱴᱤ ᱵᱷᱤᱭᱩ ᱠᱚ ᱛᱟᱦᱮᱸ ᱠᱟᱱᱟ᱾ ᱟᱫᱚᱧ ᱢᱮᱱᱫᱟ ᱯᱨᱚᱛᱤᱢᱟ ᱵᱤᱴᱤ ᱢᱟ ᱩᱱᱟᱹᱜ ᱜᱟᱱ ᱜᱷᱟᱱᱴᱟ ᱵᱟᱭ ᱵᱟᱲᱟᱭᱟ, ᱛᱟᱦᱞᱮ ᱟᱭᱟᱜ ᱪᱮᱱᱮᱞ ᱫᱚ ᱚᱠᱚᱭᱮ ᱪᱟᱹᱞᱩᱭᱮᱫᱟ? ᱟᱨ ᱥᱮ ᱟᱡ ᱫᱚᱠᱚ ᱠᱩᱢᱵᱽᱲᱩ ᱟᱠᱟᱫ ᱛᱟᱭᱟ, ᱯᱷᱮᱠ ᱟᱭᱰᱤ ᱠᱟᱱᱟ᱾ ᱟᱫᱚ ᱚᱱᱟᱛᱤᱧ ᱠᱩᱞᱤᱭᱮᱫ ᱢᱮᱭᱟ, ᱟᱢ ᱴᱷᱮᱡ ᱠᱤ ᱞᱟᱹᱴᱩ ᱯᱷᱳᱱ, ᱥᱢᱟᱨᱴ ᱯᱷᱳᱱ ᱢᱮᱱᱟᱜᱼᱟ? ᱦᱮᱱᱟᱜᱼᱟ᱾ ᱦᱮᱱᱟᱜᱼᱟ᱾ ᱦᱳᱭ, ᱟᱫᱚ ᱟᱢ ᱱᱚᱣᱟ ᱡᱟᱦᱟᱸ ᱯᱨᱚᱛᱤᱢᱟ ᱦᱟᱸᱥᱫᱟ ᱧᱩᱛᱩᱢ ᱛᱮ ᱡᱟᱦᱟᱸ ᱢᱤᱫᱴᱮᱱ ᱪᱮᱱᱮᱞ ᱡᱷᱤᱡ ᱟᱠᱟᱱᱟ, 1800 ᱞᱮᱠᱟ ᱥᱟᱵᱥᱠᱨᱟᱭᱵᱟᱨ, ᱱᱚᱣᱟᱴᱟᱜ ᱟᱢᱮᱢ ᱪᱟᱹᱞᱩᱭᱮᱫᱟ ᱥᱮ ᱩᱱᱤ ᱤᱭᱟᱹᱭ ᱪᱟᱹᱞᱩᱭᱮᱫᱟ, ᱡᱟᱦᱟᱸᱭᱮᱢ ᱞᱟᱹᱭ ᱠᱮᱫ? ᱵᱟ, ᱤᱧᱟᱹᱜ ᱫᱚ ᱢᱟᱱᱮ ᱨᱤᱭᱮᱞ ᱟᱭᱰᱤ ᱫᱚ ᱦᱚᱪᱪᱷᱮ ᱟᱞᱟᱫᱟ, 4000᱾ ᱟᱪᱪᱷᱟ, ᱟᱪᱪᱷᱟ, ᱠᱟᱠᱚᱞᱤ ᱦᱟᱸᱥᱫᱟ ᱧᱩᱛᱩᱢ ᱛᱮ ᱢᱮᱱᱟᱜ ᱛᱟᱢᱟ? ᱦᱳᱭ᱾ ᱵᱟᱱᱟᱱ ᱞᱟᱹᱭ ᱢᱮᱥᱮ᱾ 7245, ᱚᱱᱟ ᱫᱚ ᱤᱧᱟᱹᱜ ᱟᱭᱰᱤ ᱠᱟᱱᱟ᱾ ᱟᱨ ᱧᱩᱛᱩᱢ ᱪᱮᱫ ᱢᱮᱱᱟᱜᱼᱟ ᱪᱮᱱᱮᱞ ᱨᱮ? ᱵᱟᱝ, ᱱᱚᱣᱟ ᱫᱚ ᱤᱧᱟᱹᱜ ᱟᱭᱰᱤ ᱠᱟᱱᱟ ᱥᱮ᱾ ᱠᱟᱠᱚᱞᱤ ᱦᱟᱸᱥᱫᱟ᱾ ᱠᱟᱠᱚᱞᱤ ᱦᱟᱸᱥᱫᱟ᱾ ᱟᱫᱚ ᱪᱮᱫ, ᱚᱱᱟ ᱫᱚ ᱤᱭᱩᱴᱤᱭᱩᱵ ᱨᱮ ᱛᱚ? ᱵᱟᱝ, ᱤᱱᱥᱴᱟᱜᱨᱟᱢ᱾ ᱤᱱᱥᱴᱟᱜᱨᱟᱢ ᱨᱮ᱾ ᱟᱨ ᱯᱷᱮᱥᱵᱩᱠ ᱢᱮᱱᱟᱜ ᱛᱟᱢᱟ, ᱯᱷᱮᱥᱵᱩᱠ? ᱦᱚᱸ᱾ ᱯᱷᱮᱥᱵᱩᱠ ᱫᱚ ᱪᱮᱫ ᱧᱩᱛᱩᱢ ᱛᱮ ᱢᱮᱱᱟᱜ ᱛᱟᱢᱟ? ᱤᱧ ᱫᱚ ᱯᱟᱯᱟ ᱠᱤ ᱯᱟᱨᱤ᱾ ᱟᱪᱪᱷᱟ, ᱯᱟᱯᱟ ᱠᱤ ᱯᱟᱨᱤ ᱧᱩᱛᱩᱢ ᱛᱮ᱾ ᱟᱨ ᱡᱟᱦᱟᱸᱭ ᱯᱨᱚᱛᱤᱢᱟ ᱦᱟᱸᱥᱫᱟ ᱧᱩᱛᱩᱢ ᱛᱮ ᱡᱟᱦᱟᱸ ᱵᱮᱱᱟᱣ ᱟᱠᱟᱫᱟ ᱠᱚ, ᱛᱟᱦᱞᱮ ᱱᱚᱣᱟ ᱫᱚ ᱟᱢ ᱫᱚ ᱵᱟᱢ ᱵᱮᱱᱟᱣ ᱟᱠᱟᱫᱟ ᱵᱟᱝ? ᱵᱟᱝ ᱜᱮ᱾ ᱟᱨ ᱦᱳᱭᱛᱳ ᱚᱱᱮ ᱟᱢ ᱞᱩᱛᱩᱨ ᱨᱮ ᱤᱭᱟᱹᱢ ᱥᱟᱵᱟᱣ ᱟᱠᱟᱫᱟ, ᱢᱟᱱᱮ ᱡᱟᱦᱟᱸ ᱠᱚ ᱥᱮᱨᱮᱧ ᱥᱚᱢᱚᱭ ᱡᱟᱦᱟᱸ ᱠᱚ ᱞᱟᱜᱟᱣ ᱟᱠᱚᱣᱟ, ᱟᱨ ᱚᱱᱟ ᱥᱩᱨ ᱨᱮᱢ ᱛᱤᱸᱜᱩ ᱟᱠᱟᱱᱟ, ᱚᱱᱟ ᱪᱷᱚᱵᱤ ᱠᱚ ᱞᱟᱜᱟᱣ ᱟᱠᱟᱫᱟ ᱯᱷᱮᱥᱵᱩᱠ ᱨᱮ, ᱱᱚᱣᱟ ᱫᱚ ᱛᱟᱦᱚᱞᱮ ᱮᱴᱟᱜ ᱦᱚᱲ ᱠᱚ ᱠᱩᱢᱵᱽᱲᱩ ᱟᱠᱟᱫ ᱛᱟᱢᱟ? ᱦᱳᱭ᱾ ᱪᱮᱫ ᱧᱩᱛᱩᱢ ᱛᱟᱭ ᱩᱱᱤᱭᱟᱜ ᱫᱚ? ᱚᱱᱟ ᱫᱚ ᱵᱟᱹᱧ ᱵᱟᱲᱟᱭᱟ, ᱟᱹᱰᱤ ᱦᱚᱲ ᱠᱚ ᱠᱩᱢᱵᱽᱲᱩ ᱟᱠᱟᱫᱼᱟ, ᱟᱹᱰᱤ ᱦᱚᱲᱟᱜ ᱰᱷᱤᱯᱤ ᱨᱮᱜᱮ ᱤᱧᱟᱹᱜ ᱯᱷᱳᱴᱳ ᱠᱚᱠᱚ ᱫᱚᱦᱚ ᱟᱠᱟᱫᱼᱟ᱾ ᱦᱮᱸ ᱛᱚ, ᱟᱫᱚ ᱦᱚᱸᱜᱼᱚᱭ ᱡᱮ ᱯᱨᱚᱛᱤᱢᱟ ᱦᱟᱸᱥᱫᱟ ᱧᱩᱛᱩᱢ ᱛᱮ ᱢᱤᱫᱴᱮᱱ ᱤᱭᱩᱴᱤᱭᱩᱵ ᱪᱮᱱᱮᱞ ᱠᱚ ᱡᱷᱤᱡ ᱠᱮᱜᱼᱟ, 1800 ᱞᱮᱠᱟ ᱥᱟᱵᱥᱠᱨᱟᱭᱵᱟᱨ, ᱟᱫᱚ ᱱᱚᱣᱟ ᱛᱚ ᱟᱢ ᱧᱩᱛᱩᱢ ᱛᱮ ᱢᱤᱫᱴᱮᱱ ᱵᱤᱡᱽᱱᱮᱥ ᱞᱮᱠᱟ ᱠᱚ ᱠᱷᱩᱞᱟᱹᱣ ᱟᱠᱟᱫᱼᱟ, ᱢᱟᱱᱮ ᱟᱢ ᱠᱚ ᱟᱨ ᱮᱴᱟᱜ ᱦᱚᱲ ᱯᱚᱭᱥᱟ ᱠᱚ ᱨᱳᱡᱽᱜᱟᱨ ᱡᱚᱱᱟᱜ ᱠᱟᱱᱟ᱾ ᱦᱚᱸ, ᱚᱱᱟ ᱢᱟᱧ ᱵᱟᱲᱟᱭ᱾ ᱢᱤᱫ ᱠᱟᱛᱷᱟ ᱨᱮ ᱱᱚᱣᱟ ᱤᱧ ᱢᱮᱛᱟᱢᱟ, ᱚᱱᱟ ᱫᱚ ᱵᱟᱥᱛᱚᱵ ᱠᱟᱛᱷᱟ ᱠᱟᱱᱟ᱾ ᱧᱮᱞ ᱠᱚᱣᱟᱢ ᱛᱚ ᱟᱹᱛᱩ ᱟᱹᱛᱩ ᱟᱹᱰᱤ ᱫᱤᱱ ᱜᱟᱹᱲᱤ ᱠᱚ ᱵᱟᱱᱟ ᱠᱚᱠᱚ ᱤᱫᱤᱭᱮᱫ ᱠᱚ ᱛᱟᱦᱮᱱᱟ ᱮᱱᱮᱡ᱾ ᱦᱳᱭ᱾ ᱟᱫᱚ ᱚᱱᱮ ᱚᱱᱠᱟ ᱟᱢ ᱠᱚ ᱮᱱᱮᱡ ᱦᱚᱪᱚᱭᱮᱫ ᱢᱮᱭᱟ, ᱚᱱᱟ ᱰᱟᱝ ᱪᱮᱛᱟᱱ ᱛᱮ ᱫᱚᱱ ᱜᱚᱫ ᱠᱟᱜ ᱢᱮ, ᱟᱢ ᱫᱚ ᱛᱟᱨ ᱛᱟᱨ ᱛᱮ ᱛᱟᱲᱟᱢ ᱢᱮ, ᱟᱨ ᱟᱛᱟᱝᱟᱭ ᱚᱠᱚᱭ? ᱢᱟᱹᱞᱤᱠ ᱯᱚᱭᱥᱟᱭ ᱟᱛᱟᱝᱟ᱾ ᱟᱫᱚ ᱚᱱᱮ ᱚᱱᱠᱟᱭᱮᱫ ᱢᱮᱭᱟ ᱠᱚ, ᱱᱚᱣᱟ ᱟᱞᱮ ᱠᱷᱟᱨᱟᱯ ᱞᱮ ᱵᱩᱡᱮᱜᱼᱟ ᱫᱤᱥᱚᱢ ᱦᱚᱲ, ᱴᱷᱤᱠᱟ? ᱟᱫᱚᱧ ᱪᱤᱠᱟᱹᱭᱟ? ᱟᱫᱚ ᱚᱱᱟᱜᱮ ᱟᱢ ᱠᱚᱥᱴᱚᱢ ᱵᱩᱡ ᱮᱫᱟ ᱥᱮ ᱵᱟᱝ? ᱵᱟᱝ᱾ ᱠᱚᱥᱴᱚ ᱵᱟᱢ ᱵᱩᱡ ᱮᱫᱟ? ᱪᱮᱫ ᱠᱚᱥᱴᱚ ᱫᱚᱧ ᱵᱩᱡᱮᱫ? ᱯᱚᱭᱥᱟ ᱠᱚ ᱤᱭᱟᱹ ᱠᱚᱠᱚ ᱦᱟᱛᱟᱣᱮᱫ ᱛᱟᱢ ᱫᱚ ᱱᱟ, ᱪᱷᱚᱵᱤ ᱠᱚ ᱜᱟᱹᱲᱤ ᱞᱮᱠᱟ ᱠᱚ ᱫᱚᱱ ᱦᱚᱪᱚᱭᱮᱫ ᱢᱮᱭᱟ᱾ ᱟᱠᱚ ᱠᱚ ᱦᱟᱛᱟᱣᱮᱫ ᱛᱟᱢᱟ ᱥᱮ? ᱵᱟᱝ, ᱟᱭᱟᱜ ᱯᱷᱮᱥᱵᱩᱠ, ᱤᱭᱩᱴᱤᱭᱩᱵ ᱪᱮᱱᱮᱞ ᱪᱮᱫ ᱢᱮᱱᱟᱜ ᱛᱟᱭᱟ? ᱟᱭᱟᱜ ᱤᱭᱩᱴᱤᱭᱩᱵ ᱨᱮ ᱪᱮᱱᱮᱞ ᱢᱮᱱᱟᱜᱼᱟ ᱥᱮ ᱵᱟᱹᱱᱩᱜᱼᱟ ᱱᱤᱡᱮᱨᱟᱜ ᱟᱭᱰᱤ ᱛᱮ? ᱟᱢ ᱫᱚᱢ ᱮᱱᱮᱡ ᱮᱫᱟ, ᱴᱷᱤᱠ ᱜᱮᱭᱟ, ᱟᱢᱮᱢ ᱮᱱᱮᱡ ᱮᱫᱟ, ᱟᱠᱚ ᱠᱚ ᱤᱭᱟᱹᱭᱮᱫᱟ᱾ ᱦᱚᱸᱜᱼᱚᱭ ᱡᱮ ᱤᱭᱩᱴᱤᱭᱩᱵ ᱪᱮᱱᱮᱞ ᱠᱚ ᱡᱷᱤᱡ ᱠᱮᱫᱟ ᱯᱨᱚᱛᱤᱢᱟ ᱦᱟᱸᱥᱫᱟ ᱧᱩᱛᱩᱢ ᱛᱮ, ᱠᱤᱱᱛᱩ ᱯᱨᱚᱛᱤᱢᱟ ᱦᱟᱸᱥᱫᱟ ᱫᱚ ᱟᱢ ᱜᱚᱜᱚ ᱟᱨ ᱟᱢ ᱵᱟᱵᱟ ᱠᱤᱱ ᱧᱩᱛᱩᱢ ᱟᱠᱟᱫ ᱢᱮᱭᱟ, ᱦᱮᱸ ᱥᱮ? ᱟᱨ ᱩᱱᱠᱤᱱ ᱨᱮᱱ ᱜᱤᱫᱽᱨᱟᱹ ᱠᱟᱱᱟᱢ᱾ ᱟᱨ ᱱᱤᱛᱚᱜ ᱟᱢ ᱡᱟᱦᱟᱸ ᱞᱮᱠᱟ ᱠᱟᱛᱮᱫ ᱜᱮᱢ ᱵᱷᱟᱭᱨᱟᱞ ᱟᱠᱟᱱ, ᱢᱮᱱᱠᱷᱟᱱ ᱟᱢ ᱜᱚᱜᱚ ᱨᱮᱱ ᱜᱤᱫᱽᱨᱟᱹ, ᱟᱢ ᱵᱟᱵᱟ ᱨᱮᱱ ᱜᱤᱫᱽᱨᱟᱹ ᱦᱩᱭ ᱠᱟᱛᱮᱫ ᱮᱴᱟᱜ ᱦᱚᱲ ᱢᱤᱫᱴᱮᱱ ᱪᱮᱱᱮᱞ ᱮ ᱡᱷᱤᱡ ᱠᱮᱫᱟ ᱟᱢᱟᱜ ᱧᱩᱛᱩᱢ ᱛᱮ ᱟᱨ ᱟᱢᱟᱜ ᱯᱷᱳᱴᱳᱭ ᱞᱟᱜᱟᱣ ᱮᱫᱟ, ᱟᱨ ᱩᱱᱤ ᱯᱚᱭᱥᱟᱭ ᱨᱳᱡᱽᱜᱟᱨ ᱡᱚᱱᱟᱜ ᱠᱟᱱᱟ, ᱚᱛᱷᱚᱪᱚ ᱟᱢ ᱫᱚ ᱵᱟᱭ ᱮᱢᱟᱢ ᱠᱟᱱᱟ ᱢᱤᱫ ᱴᱟᱠᱟ ᱦᱚᱸ, ᱟᱨ ᱟᱢ ᱫᱚ ᱵᱟᱲᱟᱭ ᱦᱚᱸ ᱵᱟᱢ ᱵᱟᱲᱟᱭᱟ᱾ ᱛᱟᱦᱚᱞᱮ ᱢᱤᱫ ᱠᱟᱛᱷᱟ ᱨᱮᱫᱚ ᱚᱱᱟ ᱜᱮᱛᱚ, ᱡᱟᱦᱟᱸᱭ ᱦᱟᱹᱛᱤ ᱠᱚᱠᱚ ᱤᱫᱤ ᱠᱚᱣᱟ, ᱟᱨ ᱚᱱᱟ ᱪᱟᱣᱞᱮ ᱠᱚ ᱥᱮ ᱦᱩᱲᱩ ᱠᱚᱭ ᱛᱟᱯᱟᱜ ᱟᱫᱮ ᱜᱮ, ᱟᱨ ᱡᱟᱦᱟᱸ ᱛᱤᱱᱟᱹᱜ ᱯᱚᱭᱥᱟ ᱠᱚ ᱦᱩᱭᱩᱜ ᱠᱟᱱᱟ, ᱚᱱᱟ ᱫᱚ ᱢᱟᱹᱞᱤᱠᱮ ᱦᱟᱛᱟᱣᱟ᱾ ᱜᱟᱹᱲᱤ ᱠᱚᱠᱚ ᱤᱫᱤ ᱠᱚᱣᱟ ᱮᱱᱮᱡ, ᱪᱚᱴ ᱪᱚᱴ ᱛᱮ ᱚᱱᱟ ᱴᱷᱮᱸᱜᱟ ᱪᱚᱴ ᱛᱮᱠᱚ ᱫᱚᱱ ᱦᱚᱪᱚᱭᱮᱭᱟ, ᱟᱨ ᱯᱚᱭᱥᱟ ᱫᱚ ᱢᱟᱹᱞᱤᱠᱮ ᱦᱟᱛᱟᱣᱟ᱾ ᱚᱱᱠᱟ ᱜᱮᱛᱚ ᱦᱩᱭᱩᱜ ᱠᱟᱱᱟ, ᱟᱢ ᱢᱟᱠᱚ ᱵᱮᱵᱚᱦᱟᱨᱮᱫ ᱢᱮᱭᱟ ᱥᱮ᱾ ᱟᱫᱚ ᱡᱩᱫᱤ ᱠᱚ ᱠᱚᱢᱲᱚᱭ ᱠᱷᱟᱱ, ᱟᱫᱚ ᱤᱧ ᱫᱚᱧ ᱪᱤᱠᱟᱹᱭᱟ? ᱚᱱᱟ ᱫᱚ ᱟᱢ ᱫᱚ ᱵᱟᱢ ᱪᱤᱠᱟᱹ ᱫᱟᱲᱮᱭᱟᱜᱼᱟ, ᱠᱤᱱᱛᱩ ᱵᱟᱝ ᱜᱚᱝᱠᱮ, ᱟᱫᱚ ᱱᱚᱣᱟᱴᱟᱝ ᱦᱚᱸᱛᱚ ᱦᱩᱭᱩᱜᱼᱟ, ᱟᱢᱟᱜ ᱤᱭᱩᱴᱩᱵ ᱢᱮᱱᱟᱜ ᱛᱟᱢᱟ, ᱤᱭᱩᱴᱩᱵ ᱪᱮᱱᱮᱞ ᱢᱮᱱᱟᱜ ᱛᱟᱢᱟ, ᱤᱱᱥᱴᱟᱜᱨᱟᱢ ᱫᱚ ᱵᱟᱝ? ᱟᱞᱚᱢ ᱜᱷᱟᱱᱴᱟ, ᱟᱞᱚᱢ ᱜᱷᱟᱱᱴᱟ, ᱵᱟᱝ ᱵᱩᱡᱷᱟᱹᱜ ᱠᱟᱱᱟ᱾ ᱤᱭᱩᱴᱩᱵ ᱨᱮ ᱪᱮᱱᱮᱞ ᱢᱮᱱᱟᱜ ᱛᱟᱢᱟ? ᱚᱱᱟ ᱛᱚᱵᱩ ᱚᱱᱠᱟᱜ ᱠᱟᱱᱟ᱾ ᱠᱟᱱᱛᱚ ᱜᱚᱝᱠᱮ, ᱟᱢᱟᱜ ᱰᱤᱥᱴᱟᱵ ᱮᱫ ᱛᱟᱵᱮᱱᱟ᱾ ᱵᱷᱟᱜᱮ ᱴᱷᱤᱠ ᱠᱟᱛᱷᱟ ᱞᱟᱹᱭ ᱵᱤᱱ, ᱵᱟᱝ ᱵᱩᱡᱷᱟᱹᱜ ᱠᱟᱱᱟ᱾ ᱞᱟᱹᱭ ᱫᱟᱞᱤᱧ ᱡᱮ ᱤᱭᱩᱴᱩᱵ ᱪᱮᱱᱮᱞ ᱢᱮᱱᱟᱜ ᱟᱠᱟᱫᱟ ᱱᱤᱡᱮᱨᱟᱜ ᱟᱭᱰᱤ ᱛᱮ, ᱱᱤᱡᱮᱨᱟᱜ ᱤᱢᱮᱞ ᱛᱮ? ᱦᱚᱸ᱾ ᱟᱫᱚ ᱚᱱᱟᱨᱮ ᱛᱚ ᱟᱢ ᱱᱚᱝᱠᱟ ᱫᱟᱲᱮᱭᱟᱜ ᱟᱢ, ᱵᱷᱤᱰᱤᱭᱳ ᱵᱮᱱᱟᱣ ᱢᱮ ᱡᱮ ᱤᱧᱟᱹᱜ ᱧᱩᱛᱩᱢ ᱛᱮ ᱡᱟᱦᱟᱸ ᱢᱤᱫᱴᱮᱱ ᱯᱨᱚᱛᱤᱢᱟ ᱦᱟᱸᱥᱫᱟ ᱧᱩᱛᱩᱢ ᱛᱮ ᱡᱟᱦᱟᱸ ᱢᱤᱫᱴᱮᱱ ᱤᱭᱩᱴᱩᱵ ᱪᱮᱱᱮᱞ ᱪᱟᱞᱟᱜ ᱠᱟᱱᱟ, ᱱᱚᱣᱟ ᱫᱚ ᱤᱧᱟᱹᱜ ᱪᱮᱱᱮᱞ ᱫᱚ ᱵᱟᱝ ᱠᱟᱱᱟ, ᱱᱚᱣᱟ ᱫᱚ ᱫᱤᱥᱚᱢ ᱦᱚᱲ ᱟᱯᱮ ᱢᱤᱫᱴᱮᱱ ᱱᱚᱣᱟ ᱫᱚ ᱯᱷᱮᱠ ᱟᱭᱰᱤ ᱠᱚ ᱵᱮᱱᱟᱣ ᱠᱟᱫᱟ, ᱱᱚᱝᱠᱟ ᱟᱢᱟᱜ ᱡᱩᱫᱤ ᱤᱭᱩᱴᱩᱵ ᱪᱮᱱᱮᱞ ᱢᱮᱱᱟᱜ ᱛᱟᱢᱟ, ᱚᱱᱟᱨᱮ ᱟᱢᱮᱢ ᱞᱟᱹᱭ ᱫᱟᱲᱮᱭᱟᱜᱼᱟ, ᱮᱱᱠᱷᱟᱱ ᱫᱚ ᱫᱤᱥᱚᱢ ᱦᱚᱲ ᱠᱚ ᱵᱩᱡᱟ, ᱤᱱᱟᱹᱠᱷᱟᱱ ᱫᱚ ᱚᱱᱟ ᱪᱮᱱᱮᱞ ᱵᱟᱝ ᱠᱚ ᱥᱟᱵᱥᱠᱨᱟᱭᱤᱵᱟ, ᱵᱩᱡᱷᱟᱹᱣ ᱠᱮᱫᱟᱢ? ᱟᱪᱪᱷᱟ᱾ ᱢᱟᱱᱮ ᱱᱚᱣᱟ ᱞᱮ ᱢᱮᱱ ᱦᱚᱪᱚᱭᱮᱫᱟ, ᱜᱚᱜᱚ ᱦᱚᱸ, ᱫᱤᱫᱤ ᱟᱢ ᱥᱟᱭᱤᱰ ᱨᱮ ᱢᱮᱱᱟᱜ ᱢᱮᱭᱟ ᱛᱚ? ᱦᱳᱭ᱾ ᱞᱟᱣᱩᱰ ᱥᱯᱤᱠᱟᱨ ᱠᱟᱛᱮ ᱟᱸᱡᱚᱢ ᱯᱮ, ᱵᱟᱵᱟ ᱦᱚᱸᱭ ᱟᱸᱡᱚᱢ ᱦᱚᱪᱚᱣᱟᱱ᱾ ᱠᱟᱛᱷᱟ ᱦᱩᱭᱩᱜ ᱠᱟᱱᱟ, ᱯᱨᱚᱛᱤᱢᱟ ᱦᱟᱸᱥᱫᱟ ᱧᱩᱛᱩᱢ ᱛᱮ ᱢᱤᱫᱴᱮᱱ ᱪᱮᱱᱮᱞ ᱠᱚ ᱡᱷᱤᱡ ᱟᱠᱟᱫᱟ ᱤᱭᱩᱴᱤᱭᱩᱵ ᱨᱮ᱾ ᱟᱪᱪᱷᱟ᱾ ᱱᱤᱛᱚᱜ ᱛᱚ ᱴᱨᱮᱱᱰᱤᱝ ᱨᱮ ᱢᱮᱱᱟᱭᱟ, ᱡᱚᱛᱚ ᱦᱚᱲ ᱠᱚ ᱧᱮᱞᱮ ᱠᱟᱱᱟ᱾ ᱦᱮᱸ᱾ ᱟᱫᱚ ᱚᱱᱟ ᱧᱩᱛᱩᱢ ᱛᱮ, ᱯᱨᱚᱛᱤᱢᱟ ᱦᱟᱸᱥᱫᱟ ᱧᱩᱛᱩᱢ ᱛᱮ ᱪᱮᱱᱮᱞ ᱡᱷᱤᱡ ᱢᱮᱱᱟᱜᱼᱟ, ᱠᱤᱱᱛᱩ ᱯᱨᱚᱛᱤᱢᱟ ᱵᱤᱴᱤᱭ ᱢᱮᱱ ᱠᱮᱫᱟ ᱱᱚᱣᱟ ᱫᱚ ᱟᱭᱟᱜ ᱫᱚ ᱵᱟᱝ ᱠᱟᱱ ᱛᱟᱭᱟ, ᱟᱭᱟᱜ ᱡᱟᱦᱟᱸ ᱪᱮᱱᱮᱞ ᱚᱱᱟ ᱫᱚ ᱠᱟᱠᱚᱞᱤ ᱦᱟᱸᱥᱫᱟ ᱧᱩᱛᱩᱢ ᱛᱮ ᱢᱮᱱᱟᱜ ᱛᱟᱭᱟ᱾ ᱦᱮᱸ᱾ ᱟᱫᱚ ᱦᱚᱸᱜᱼᱚᱭ ᱡᱮ ᱯᱨᱚᱛᱤᱢᱟ ᱦᱟᱸᱥᱫᱟ ᱧᱩᱛᱩᱢ ᱛᱮ ᱮᱴᱟᱜ ᱦᱚᱲ ᱠᱚ ᱡᱷᱤᱡ ᱮᱫᱟ ᱟᱨ ᱮᱴᱟᱜ ᱦᱚᱲ ᱵᱷᱤᱰᱤᱭᱳ ᱠᱚ ᱟᱲᱟᱜ ᱮᱫᱟ, ᱱᱩᱭᱟᱜ ᱯᱷᱳᱴᱳ ᱠᱚᱠᱚ ᱞᱟᱜᱟᱣᱮᱫᱼᱟ, ᱟᱨ ᱩᱱᱤ ᱜᱮᱛᱚ ᱯᱚᱭᱥᱟ ᱫᱚᱭ ᱧᱟᱢᱟ, ᱢᱮᱱᱠᱷᱟᱱ ᱯᱨᱚᱛᱤᱢᱟ ᱦᱟᱸᱥᱫᱟ ᱫᱚ 5 ᱴᱟᱠᱟ ᱦᱚᱸ ᱵᱟᱠᱚ ᱮᱢᱟᱭ ᱠᱟᱱᱟ, ᱥᱮ ᱩᱱᱤ ᱴᱷᱮᱱ ᱯᱟᱨᱢᱤᱥᱚᱱ ᱦᱚᱸ ᱵᱟᱠᱚ ᱦᱟᱛᱟᱣᱮᱫᱼᱟ᱾ ᱱᱚᱝᱠᱟᱱᱟᱜ ᱪᱮᱱᱮᱞ ᱵᱮᱱᱟᱣ ᱞᱟᱹᱜᱤᱫ, ᱱᱚᱝᱠᱟᱱᱟᱜ ᱯᱷᱳᱴᱳ ᱟᱯᱞᱳᱰ ᱞᱟᱹᱜᱤᱫ ᱠᱳᱱᱳ ᱯᱟᱨᱢᱤᱥᱚᱱ ᱵᱟᱠᱚ ᱦᱟᱛᱟᱣᱮᱫᱼᱟ᱾ ᱦᱮᱸ᱾ ᱟᱫᱚ ᱦᱳᱭᱛᱳ ᱵᱮᱥ ᱵᱮᱥᱟᱜ ᱯᱷᱳᱴᱳ ᱦᱚᱛᱮᱡ ᱛᱮ ᱴᱷᱤᱠ ᱜᱮᱭᱟ, ᱢᱟ ᱟᱯᱞᱳᱰ ᱠᱮᱫᱟ ᱠᱚ, ᱟᱠᱚ ᱯᱚᱭᱥᱟ ᱠᱚ ᱠᱟᱢᱟᱣᱮᱫᱼᱟ, ᱢᱮᱱᱠᱷᱟᱱ ᱡᱩᱫᱤ ᱚᱱᱠᱟᱱᱟᱜ ᱪᱷᱚᱵᱤ ᱠᱚ ᱵᱟᱹᱲᱤᱡ ᱠᱤᱪᱷᱩ ᱵᱮᱱᱟᱣ ᱠᱟᱛᱮ ᱠᱚ ᱟᱯᱞᱳᱰᱟ, ᱛᱚᱠᱷᱚᱱ ᱫᱚ ᱛᱚ ᱥᱚᱢᱚᱥᱥᱟ ᱢᱮᱱᱟᱜᱼᱟ᱾ ᱦᱳᱭ, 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 ᱥᱚᱢᱚᱥᱥᱟ ᱛᱟᱦᱚᱞᱮ ᱢᱮᱱᱟᱜᱼᱟ᱾ ᱩᱱ ᱥᱚᱢᱚᱭ ᱛᱚ ᱱᱤᱛ ᱫᱚ ᱦᱳᱭᱛᱳ ᱯᱨᱚᱛᱤᱢᱟ ᱵᱤᱴᱤᱭ ᱢᱮᱱᱫᱟ, "ᱪᱮᱫ ᱪᱤᱠᱟᱹᱜᱼᱟ, ᱪᱤᱠᱟᱹ ᱠᱚᱣᱟᱹᱧ", ᱠᱤᱱᱛᱩ ᱡᱩᱫᱤ ᱵᱟᱹᱲᱤᱡ ᱠᱤᱪᱷᱩ, ᱮᱠᱷᱚᱱ AI ᱡᱩᱜᱽ ᱦᱮᱡ ᱟᱠᱟᱱᱟ, ᱟᱢᱟᱜ ᱵᱚᱦᱚᱜ ᱠᱚ ᱞᱟᱜᱟᱣ ᱠᱮᱫ ᱜᱮ, ᱟᱨ ᱚᱠᱚᱭ ᱰᱟᱝᱨᱤᱭᱟᱜ ᱦᱚᱲᱢᱚ ᱠᱚ ᱞᱟᱜᱟᱣᱟᱜ ᱛᱟᱢ ᱜᱮ ᱛᱟᱭᱚᱢ ᱥᱮᱫ, ᱠᱤᱝᱵᱟ ᱚᱠᱚᱭᱟᱜ ᱠᱚ ᱞᱟᱜᱟᱣᱟᱜ ᱛᱟᱢ ᱜᱮ ᱟᱨ ᱠᱚ ᱟᱲᱟᱜ ᱠᱟᱛᱟᱢᱟ, ᱩᱱ ᱥᱚᱢᱚᱭ ᱵᱟᱹᱲᱤᱡ ᱮᱢ ᱵᱩᱡᱟ ᱥᱮ ᱵᱟᱝ? ᱦᱮᱸ, ᱦᱮᱸ᱾ ᱯᱨᱚᱛᱤᱢᱟ ᱵᱤᱴᱤ, ᱵᱩᱡᱷᱟᱹᱜ ᱠᱟᱱᱟ? ᱦᱚᱸ᱾ ᱚᱱᱟ ᱠᱟᱛᱷᱟ ᱜᱤᱧ ᱢᱮᱱᱫᱟ᱾ ᱟᱫᱚ ᱟᱢ ᱱᱤᱡᱮᱨᱮᱱ ᱟᱵᱚ ᱥᱟᱶᱛᱟ ᱨᱮᱱ ᱦᱚᱲ ᱞᱮᱠᱟᱛᱮ ᱟᱢ ᱫᱟᱫᱟ ᱟᱛᱮᱢ ᱢᱮᱛᱟᱫᱤᱧ, ᱠᱟᱠᱩ ᱟᱛᱮᱢ ᱢᱮᱛᱟᱫᱤᱧ, ᱡᱮᱦᱮᱛᱩ ᱟᱢ ᱫᱚᱢ ᱡᱩᱱᱤᱭᱟᱨ ᱜᱮᱭᱟ, 13 ᱵᱚᱪᱷᱚᱨ ᱮᱡᱽ ᱛᱟᱢ, ᱴᱷᱤᱠᱟ? ᱚᱱᱟ ᱦᱤᱥᱟᱹᱵ ᱛᱮ ᱟᱢᱟᱜ ᱵᱮᱥ ᱞᱟᱹᱜᱤᱫ ᱜᱮ ᱟᱞᱮ ᱞᱮ ᱨᱚᱲ ᱠᱟᱱᱟ, ᱚᱱᱟ ᱠᱷᱟᱹᱛᱤᱨ ᱜᱮᱞᱮ ᱪᱟᱞᱟᱣ ᱮᱱᱟ ᱟᱭᱳ ᱵᱟᱵᱟ ᱴᱷᱮᱱ, ᱡᱟᱛᱮ ᱟᱢᱟᱜ ᱟᱜᱟᱢᱤ ᱫᱤᱱ ᱨᱮ ᱱᱚᱝᱠᱟ ᱥᱚᱢᱚᱥᱥᱟ ᱵᱟᱝ ᱦᱩᱭᱩᱜᱼᱟ᱾ ᱟᱫᱚ ᱚᱱᱟ ᱛᱮᱞᱮ ᱠᱩᱞᱤᱭᱮᱫ ᱢᱮᱭᱟ, ᱯᱨᱚᱛᱤᱢᱟ ᱦᱟᱸᱥᱫᱟ ᱧᱩᱛᱩᱢ ᱛᱮ ᱡᱟᱦᱟᱸ ᱪᱮᱱᱮᱞ ᱢᱮᱱᱟᱜᱼᱟ, ᱱᱚᱣᱟ ᱟᱢᱟᱜ ᱠᱟᱱᱟ ᱥᱮ ᱵᱟᱝ ᱠᱟᱱᱟ? ᱟᱫᱚ ᱚᱱᱟ ᱫᱚ ᱤᱭᱩᱴᱩᱵᱽ ᱠᱚᱨᱮ ᱯᱮ ᱵᱷᱟᱭᱨᱟᱞ ᱵᱟᱲᱟ ᱟᱠᱟᱫ ᱵᱟᱝ? ᱚᱱᱟᱴᱟᱜ ᱫᱚ ᱵᱟᱝ, ᱡᱟᱦᱟᱸ ᱯᱨᱚᱛᱤᱢᱟ ᱦᱟᱸᱥᱫᱟ ᱧᱩᱛᱩᱢ ᱛᱮ ᱡᱟᱦᱟᱸ ᱪᱮᱱᱮᱞ ᱡᱷᱤᱡ ᱟᱠᱟᱱᱟ, ᱱᱚᱣᱟ ᱚᱠᱚᱭᱟᱜ ᱠᱟᱱᱟ, ᱟᱢᱟᱜ ᱥᱮ ᱮᱴᱟᱜ ᱦᱚᱲᱟᱜ? ᱤᱧᱟᱹᱜ ᱜᱮ᱾ ᱚᱠᱚᱭ ᱞᱟᱲᱟ ᱠᱟᱫᱟ ᱠᱚ? ᱚ, ᱚᱱᱟ ᱠᱟᱛᱷᱟᱭ ᱞᱟᱹᱭ᱾ ᱜᱳᱵᱤᱱᱫᱟ᱾ ᱛᱟᱦᱚᱞᱮ ᱮᱴᱟᱜ ᱦᱚᱲ ᱠᱚ ᱞᱟᱲᱟ ᱠᱟᱫᱟ ᱱᱚᱣᱟ ᱫᱚ᱾ ᱟᱫᱚ ᱚᱱᱟ ᱫᱚ ᱟᱢᱜᱮ, ᱢᱟᱱᱮ ᱚᱱᱟ ᱫᱚ ᱟᱢ ᱫᱚ ᱛᱚ ᱵᱟᱢ ᱪᱟᱹᱞᱩᱭᱮᱫᱟ ᱥᱮ? ᱵᱟᱝ᱾ ᱱᱚᱜᱼᱚᱭ ᱡᱮ ᱛᱤᱦᱤᱧ ᱢᱤᱫᱴᱮᱱ ᱵᱷᱤᱰᱤᱭᱳ ᱟᱯᱞᱳᱰ ᱮᱱᱟ ᱡᱮ ᱯᱟᱯᱟ ᱠᱤ ᱯᱟᱨᱤ ᱵᱷᱚᱫᱨᱚ ᱪᱷᱟᱯᱨᱤ ᱧᱩᱛᱩᱢ ᱛᱮ ᱱᱤᱭᱩ ᱥᱟᱱᱛᱟᱞᱤ ᱥᱚᱝ ᱢᱤᱫᱴᱮᱱ ᱦᱤᱡᱩᱜ ᱠᱟᱱ ᱛᱟᱯᱮᱭᱟ, ᱡᱟᱦᱟᱸ ᱯᱨᱳᱢᱳ ᱵᱷᱤᱰᱤᱭᱳ, ᱱᱚᱣᱟ ᱱᱤᱛᱚᱜ ᱦᱳᱭᱛᱳ 1.5 ᱜᱷᱚᱱᱴᱟ ᱜᱟᱱ ᱦᱳᱭᱛᱳ ᱦᱩᱭᱱᱟ, ᱤᱧ ᱫᱚ 31 ᱢᱤᱱᱤᱴ ᱞᱟᱦᱟᱨᱮ ᱚᱱᱟᱧ ᱧᱮᱞ ᱟᱠᱟᱫᱟ᱾ ᱛᱤᱦᱤᱧ ᱠᱤ ᱟᱢ ᱵᱷᱤᱰᱤᱭᱳᱢ ᱟᱲᱟᱜ ᱟᱠᱟᱫᱟ? ᱛᱤᱦᱤᱧ ᱟᱢ ᱵᱷᱤᱰᱤᱭᱳᱢ ᱟᱲᱟᱜ ᱟᱠᱟᱫᱟ? ᱦᱮᱸ? ᱛᱤᱦᱤᱧ ᱟᱢ ᱵᱷᱤᱰᱤᱭᱳᱢ ᱟᱲᱟᱜ ᱟᱠᱟᱫᱟ ᱱᱚᱣᱟ ᱯᱨᱚᱛᱤᱢᱟ ᱦᱟᱸᱥᱫᱟ ᱤᱭᱩᱴᱩᱵᱽ ᱪᱮᱱᱮᱞ ᱨᱮ? ᱚᱱᱟ ᱛᱮᱫᱚ ᱵᱟᱝᱟ, ᱟᱞᱮ ᱞᱮ ᱟᱲᱟᱜ ᱟᱠᱟᱫᱟ ᱯᱟᱯᱟ ᱠᱤ ᱯᱚᱨᱤ ᱧᱩᱛᱩᱢ ᱛᱮ᱾ ᱦᱮᱸ, ᱦᱮᱸ, ᱯᱟᱯᱟ ᱠᱤ ᱯᱟᱹᱨᱤ ᱧᱩᱛᱩᱢ ᱛᱮ᱾ ᱦᱳᱭ᱾ ᱡᱟᱦᱟᱸ, ᱟᱫᱚ ᱚᱱᱟ ᱫᱚ ᱱᱚᱣᱟ ᱡᱟᱦᱟᱸ ᱯᱨᱚᱛᱤᱢᱟ ᱦᱟᱸᱥᱫᱟ ᱪᱮᱱᱮᱞ ᱨᱮ ᱟᱲᱟᱜ ᱢᱮᱱᱟᱜ, ᱡᱟᱦᱟᱸ ᱤᱧ ᱛᱤᱦᱤᱧ ᱧᱮᱞᱮᱫ ᱛᱟᱦᱮᱸ ᱠᱟᱱᱟ, 31 ᱢᱤᱱᱤᱴ ᱞᱟᱦᱟᱨᱮ ᱤᱧ ᱦᱟᱸᱜ ᱤᱧ ᱧᱮᱞ ᱟᱠᱟᱫᱟ, ᱡᱚᱠᱷᱚᱱ 84ᱴᱤ ᱦᱚᱲ ᱠᱚ ᱧᱮᱞ ᱟᱠᱟᱫᱟ, 84 ᱵᱷᱤᱭᱩᱡᱽ, ᱩᱱ ᱥᱚᱢᱚᱭ ᱥᱮᱛᱟᱜ ᱥᱮᱛᱟᱜ ᱠᱤᱢ ᱟᱯᱞᱳᱰ ᱟᱠᱟᱫᱟ? ᱵᱟᱝ᱾ ᱟᱢ ᱫᱚ ᱵᱟᱢ ᱟᱯᱞᱳᱰ ᱟᱠᱟᱫᱟ? ᱟᱫᱚ ᱚᱱᱟᱜᱤᱧ ᱠᱩᱞᱤᱭᱮᱫ ᱢᱮᱭᱟ ᱡᱮ ᱚᱠᱚᱭᱮ ᱟᱯᱞᱳᱰ ᱠᱮᱫᱟ, ᱚᱱᱟ ᱠᱷᱟᱹᱛᱤᱨ ᱜᱮ ᱱᱚᱣᱟ ᱥᱟᱞᱟᱜ ᱯᱷᱳᱱ, ᱡᱮ ᱟᱢᱟᱜ ᱧᱩᱛᱩᱢ ᱛᱮ ᱦᱚᱲ ᱫᱚᱠᱚ ᱵᱟᱲᱟᱭᱟ ᱡᱮ ᱵᱟᱝᱢᱟ ᱯᱨᱚᱛᱤᱢᱟ ᱵᱤᱴᱤᱭᱟᱜ ᱪᱮᱱᱮᱞ ᱠᱟᱱᱟ, ᱯᱨᱚᱛᱤᱢᱟ ᱵᱤᱴᱤ ᱜᱮ ᱡᱚᱛᱚ ᱠᱤᱪᱷᱩᱭ ᱵᱟᱲᱟᱭᱟ, ᱟᱨ ᱱᱚᱣᱟ ᱤᱫᱤ ᱠᱟᱛᱮ ᱟᱡ ᱴᱷᱮᱡ ᱯᱟᱨᱢᱤᱥᱚᱱ ᱟᱛᱮ ᱟᱡ ᱥᱟᱞᱟᱜ ᱜᱟᱞᱢᱟᱨᱟᱣ ᱠᱟᱛᱮ ᱜᱮ ᱱᱚᱣᱟ ᱠᱚ ᱠᱟᱹᱢᱤ ᱠᱟᱱᱟ᱾ ᱟᱞᱮ ᱫᱚ ᱥᱮ ᱫᱤᱥᱚᱢ ᱦᱚᱲ ᱫᱚ ᱱᱚᱣᱟ ᱠᱚ ᱵᱩᱡᱽ ᱮᱫᱟ᱾ ᱠᱤᱱᱛᱩ ᱦᱚᱸᱜᱼᱚᱭ ᱵᱩᱡᱽ ᱮᱱᱟ ᱡᱮ ᱟᱢ ᱫᱚ ᱵᱟᱢ ᱟᱯᱞᱳᱰ ᱟᱠᱟᱫᱟ ᱥᱮ ᱟᱢ ᱴᱷᱮᱡ ᱚᱱᱟ ᱪᱮᱱᱮᱞ ᱵᱟᱹᱱᱩᱜᱼᱟ᱾ ᱟᱢᱟᱜ ᱯᱷᱳᱱ ᱨᱮ ᱯᱨᱚᱛᱤᱢᱟ ᱦᱟᱸᱥᱫᱟ ᱧᱩᱛᱩᱢ ᱛᱮ ᱪᱮᱱᱮᱞ ᱡᱷᱤᱡ ᱢᱮᱱᱟᱜᱼᱟ ᱠᱤ? ᱵᱟᱹᱱᱩᱜᱼᱟ ᱛᱚ, ᱟᱢᱮᱢ ᱢᱮᱱ ᱠᱮᱫᱟ᱾ ᱵᱟᱝ ᱮ ᱵᱩᱡᱷᱟᱹᱣ ᱫᱟᱲᱮᱭᱟᱜ ᱠᱟᱱᱟᱭ᱾ ᱵᱩᱡᱷᱟᱹᱣ ᱫᱟᱲᱮᱭᱟᱜ ᱠᱟᱱ ᱠᱷᱟᱱ ᱪᱮᱫ ᱵᱟᱢ ᱵᱩᱡᱷᱟᱹᱣᱟ? ᱵᱟᱢ ᱵᱩᱡᱷᱟᱹᱣ ᱫᱟᱲᱮᱭᱟᱜ ᱠᱟᱱᱟ ᱦᱚᱭᱛᱚ᱾ ᱡᱟᱦᱟᱸ ᱯᱨᱚᱛᱤᱢᱟ ᱦᱟᱸᱥᱫᱟ ᱧᱩᱛᱩᱢ ᱛᱮ ᱪᱮᱱᱮᱞ ᱢᱤᱫᱴᱮᱱ ᱡᱷᱤᱡ ᱟᱠᱟᱱᱟ ᱤᱭᱩᱴᱩᱵᱽ ᱨᱮ, ᱴᱷᱤᱠ ᱜᱮᱭᱟ? ᱟᱢᱟᱜ ᱧᱩᱛᱩᱢ ᱢᱮᱱᱟᱜᱼᱟ, ᱟᱢᱟᱜ ᱯᱷᱳᱴᱳ ᱢᱮᱱᱟᱜᱼᱟ᱾ ᱚᱠᱚᱭ ᱡᱩᱫᱤ ᱟᱢᱟᱜ ᱯᱷᱳᱴᱳ ᱠᱚ ᱵᱮᱵᱚᱦᱟᱨ ᱮᱫᱟ, ᱚᱱᱟ ᱫᱚ ᱢᱤᱫᱴᱮᱱ ᱟᱞᱟᱫᱟ ᱵᱮᱯᱟᱨ ᱠᱟᱱᱟ, ᱢᱮᱱᱠᱷᱟᱱ ᱟᱢᱟᱜ ᱯᱷᱳᱴᱳ ᱥᱟᱶᱛᱮ ᱟᱢᱟᱜ ᱧᱩᱛᱩᱢ ᱛᱮ ᱢᱤᱫᱴᱮᱱ ᱪᱮᱱᱮᱞ ᱠᱚ ᱵᱮᱱᱟᱣ ᱟᱠᱟᱫᱼᱟ, ᱠᱷᱩᱞᱟᱹᱣ ᱟᱠᱟᱫᱼᱟ᱾ ᱟᱫᱚ ᱡᱩᱫᱤ ᱠᱚ ᱠᱷᱩᱞᱟᱹᱭᱟ, ᱤᱧ ᱫᱚᱧ ᱪᱤᱠᱟᱹᱭᱟ? ᱟᱫᱚ ᱟᱢ ᱛᱚ ᱚᱱᱟ ᱠᱟᱛᱮ, ᱚᱱᱠᱟ ᱠᱟᱛᱮ ᱠᱚ ᱪᱟᱹᱞᱩᱭᱮᱫᱟ ᱛᱚ ᱨᱮ ᱠᱷᱤᱯᱤ, ᱵᱟᱢ ᱵᱩᱡᱷᱟᱹᱣ ᱮᱫᱟ? ᱵᱚᱦᱚᱜ ᱠᱷᱟᱨᱟᱯ᱾ ᱞᱟᱹᱭ ᱫᱟᱞᱤᱧ, ᱟᱪᱪᱷᱟ, ᱟᱹᱵᱤᱱ ᱜᱮ ᱞᱟᱹᱭ ᱵᱤᱱ, ᱱᱚᱣᱟ ᱡᱩᱫᱤ ᱟᱠᱚ ᱠᱚ ᱪᱟᱹᱞᱩ ᱠᱟᱫᱟ, ᱴᱷᱤᱠ ᱜᱮᱭᱟ, ᱮᱵᱟᱨᱮ ᱛᱚ ᱠᱚᱨᱟᱨ ᱠᱤᱪᱷᱩ ᱵᱟᱹᱱᱩᱜ, ᱱᱚᱣᱟᱴᱟᱜ ᱵᱚᱱᱫᱚ ᱵᱟᱝ ᱜᱟᱱᱚᱜᱼᱟ? ᱟᱫᱚ ᱚᱠᱚᱭ ᱚᱱᱟ ᱜᱮ ᱟᱞᱮ ᱞᱮ ᱪᱮᱥᱴᱟᱭᱮᱫᱟ, ᱚᱱᱟ ᱜᱮ ᱟᱞᱮ ᱞᱮ ᱪᱮᱥᱴᱟᱭᱮᱫᱟ ᱡᱮ ᱯᱨᱚᱛᱤᱢᱟ ᱵᱤᱴᱤ ᱡᱮᱦᱮᱛᱩᱭ ᱦᱩᱰᱤᱧ ᱜᱮᱭᱟ, ᱟᱵᱮᱱ ᱫᱚ ᱵᱩᱡᱽ ᱫᱚᱨᱠᱟᱨ ᱡᱮ ᱩᱱᱤ ᱤᱫᱤ ᱠᱟᱛᱮ ᱡᱟᱦᱟᱱᱟᱜ ᱯᱷᱮᱠ, ᱛᱮᱦᱮᱧ ᱦᱚᱭᱛᱳ ᱟᱡ ᱱᱚᱣᱟ ᱪᱮᱱᱮᱞ ᱨᱮ ᱱᱚᱣᱟᱭ ᱟᱲᱟᱜ ᱠᱮᱫᱟ, ᱜᱟᱯᱟ ᱫᱤᱱ ᱨᱮ ᱯᱟᱥᱮᱡ ᱡᱟᱦᱟᱱᱟᱜ ᱵᱟᱹᱲᱤᱡ ᱠᱤᱪᱷᱩᱭ ᱟᱲᱟᱜᱟ, ᱟᱫᱚ ᱠᱚ ᱫᱳᱥᱮᱭᱟ ᱡᱮ ᱯᱨᱚᱛᱤᱢᱟ ᱵᱤᱴᱤ ᱜᱮ ᱟᱲᱟᱜ ᱟᱠᱟᱫᱟ᱾ ᱦᱮᱸ᱾ ᱡᱩᱫᱤ ᱵᱟᱹᱲᱤᱡ ᱠᱤᱪᱷᱩ ᱟᱲᱟᱜᱚᱜᱼᱟ, ᱚᱱᱠᱟᱱᱟᱜ ᱡᱟᱦᱟᱸ ᱫᱚ ᱥᱚᱢᱟᱡᱽ ᱞᱟᱹᱜᱤᱫ ᱥᱮ ᱡᱟᱦᱟᱸ ᱟᱭᱟᱜ ᱞᱟᱹᱜᱤᱫ ᱡᱩᱫᱤ ᱠᱷᱚᱛᱤ ᱠᱤᱪᱷᱩ ᱟᱲᱟᱜᱚᱜᱼᱟ, ᱟᱫᱚ ᱠᱚ ᱢᱮᱱᱟ ᱛᱚᱠᱷᱚᱱ ᱯᱨᱚᱛᱤᱢᱟ ᱵᱤᱴᱤ ᱜᱮ ᱟᱲᱟᱜ ᱠᱮᱫᱟ᱾ ᱦᱟᱯᱮ, ᱟᱸᱡᱚᱢ ᱢᱮ᱾ ᱚᱱᱟ ᱡᱤᱱᱤᱥᱤᱧ ᱢᱮᱱ ᱦᱚᱪᱚᱭᱮᱫᱟ, ᱡᱮᱢᱚᱱ ᱟᱹᱰᱤ ᱩᱛᱟᱹᱨ ᱡᱟᱭᱜᱟ ᱨᱮ ᱱᱚᱝᱠᱟᱜ ᱠᱟᱱᱟ, ᱮᱴᱟᱜ ᱦᱚᱲ ᱠᱚ ᱠᱩᱢᱵᱽᱲᱩ ᱠᱟᱜ ᱠᱟᱱᱟ ᱟᱭᱰᱤ, ᱱᱚᱜᱼᱚᱭ ᱡᱮᱢᱚᱱ ᱟᱡ ᱴᱷᱮᱡ ᱵᱟᱹᱱᱩᱜᱼᱟ, ᱚᱱᱟᱨᱮ ᱱᱚᱝᱠᱟᱭ ᱟᱲᱟᱜ ᱠᱟᱫᱟ ᱡᱮ ᱵᱟᱝᱢᱟ ᱤᱧ ᱫᱚ ᱟᱹᱰᱤ ᱫᱩᱠ ᱨᱮ ᱢᱤᱱᱟᱹᱧᱟ, ᱟᱹᱰᱤ ᱡᱟᱞᱟ ᱨᱮ ᱢᱤᱱᱟᱹᱧᱟ, ᱠᱤᱱᱛᱩ ᱯᱨᱚᱛᱤᱢᱟ ᱫᱚ ᱟᱫᱚ ᱵᱟᱭ ᱵᱟᱲᱟᱭᱟ᱾ ᱛᱟᱦᱞᱮ ᱫᱤᱥᱚᱢ ᱦᱚᱲ ᱠᱚ ᱵᱩᱡᱟ ᱡᱮ ᱵᱟᱝᱢᱟ ᱯᱨᱚᱛᱤᱢᱟ ᱫᱚ ᱪᱮᱫ ᱪᱚᱝ ᱪᱤᱱᱛᱟᱹ ᱨᱮ ᱢᱮᱱᱟᱭᱟ᱾ ᱜᱟᱯᱟ ᱫᱤᱱ ᱨᱮ ᱵᱟᱹᱫᱽ ᱥᱮᱫ ᱨᱮ ᱧᱟᱢ ᱠᱟᱛᱮ ᱠᱚ ᱫᱟᱞ ᱠᱮᱫᱮᱭᱟ, ᱟᱫᱚ ᱠᱚ ᱢᱮᱱᱟ, ᱦᱮᱸ, ᱯᱟᱥᱮᱡ ᱪᱚᱝ ᱚᱱᱠᱟ ᱜᱮ ᱟᱡ ᱦᱚᱸᱭ ᱥᱚᱫᱚᱨ ᱞᱮᱫᱟ, ᱫᱩᱠ ᱨᱮᱭ ᱛᱟᱦᱮᱸ ᱠᱟᱱᱟ, ᱠᱤᱱᱛᱩ ᱟᱫᱚ ᱱᱚᱣᱟ ᱫᱚ ᱯᱞᱮᱱᱤᱝ ᱠᱟᱱ ᱛᱟᱠᱚᱣᱟ᱾ ᱟᱪᱪᱷᱟ᱾ ᱱᱚᱣᱟ ᱫᱚ ᱟᱡ ᱫᱚ ᱵᱟᱭ ᱚᱱᱠᱟ ᱟᱠᱟᱫᱟ᱾ ᱦᱚᱸᱜᱼᱚ ᱱᱟ ᱡᱤᱱᱤᱥ ᱯᱨᱚᱛᱤᱢᱟ ᱵᱩᱡᱷᱟᱹᱣ ᱫᱚᱨᱠᱟᱨ ᱠᱟᱱ ᱛᱟᱭᱟ᱾ ᱢᱮᱱᱫᱟ, ᱤᱧ ᱫᱚ ᱪᱮᱫ ᱤᱧ ᱪᱤᱠᱟᱹᱭᱟ? ᱪᱤᱠᱟ ᱫᱚ ᱵᱟᱢ ᱪᱤᱠᱟᱹᱭᱟ, ᱟᱢᱮᱢ ᱪᱤᱠᱟ ᱞᱮᱱᱠᱷᱟᱱ ᱚᱱᱟ ᱨᱮᱱᱟᱜ ᱯᱨᱚᱴᱮᱠᱥᱚᱱ ᱞᱟᱹᱜᱤᱫ ᱞᱮ ᱢᱮᱱᱮᱫᱼᱟ, ᱴᱷᱤᱠᱟ? ᱤᱧ ᱫᱚ ᱪᱟᱜ ᱠᱟᱹᱱᱟᱹᱧ, ᱵᱚᱦᱚᱜ ᱠᱷᱟᱨᱟᱯ᱾ ᱱᱤᱛᱮᱢ ᱵᱩᱡᱽ ᱠᱮᱫᱟ? ᱦᱳᱭ, ᱟᱫᱚ ᱴᱷᱤᱠ ᱜᱮᱭᱟ, ᱢᱟ ᱚᱱᱟ ᱠᱚᱫᱚ ᱟᱫᱚ ᱢᱤᱫᱴᱮᱱ ᱠᱟᱛᱷᱟ, ᱯᱨᱚᱛᱤᱢᱟ ᱵᱤᱴᱤ ᱠᱟᱹᱴᱤᱡ ᱯᱷᱳᱱ ᱮᱢᱟᱭ ᱢᱮᱥᱮ᱾ ᱟᱸᱡᱚᱢᱮᱫ ᱜᱮᱭᱟ ᱵᱟᱝ? ᱳᱭ ᱯᱨᱚᱛᱤᱢᱟ, ᱟᱭ ᱪᱚᱞ ᱟᱭ, ᱪᱚᱞ ᱟᱭ, ᱪᱚᱞ ᱟᱭ᱾ ᱩᱱᱤ ᱮᱠᱞᱟ ᱨᱮᱱᱟᱜ ᱠᱟᱛᱷᱟ ᱫᱚ ᱵᱟᱭ ᱞᱟᱹᱭᱫᱟ, ᱟᱡ ᱞᱟᱹᱭ, ᱮᱠᱷᱚᱱ ᱪᱮᱫ ᱞᱟᱹᱭᱫᱟ ᱟᱢ ᱟᱸᱡᱚᱢᱟᱢ ᱛᱚ, ᱟᱢ ᱟᱸᱡᱚᱢ ᱛᱮ ᱞᱟᱹᱭ ᱵᱤᱱ᱾ ᱦᱮᱸ᱾ ᱟᱞᱚᱢ ᱜᱷᱟᱱᱴᱟᱭᱟ᱾ ᱦᱮᱸ, ᱦᱮᱞᱳ᱾ ᱞᱟᱹᱭ ᱢᱮ᱾ ᱦᱮᱸ, ᱢᱮᱱᱮᱫ ᱟᱹᱧ, ᱦᱚᱸᱜᱼᱚᱭ ᱡᱮᱢ ᱨᱩᱣᱟᱹᱲ ᱮᱱᱟ, ᱟᱨᱚ ᱠᱤ ᱱᱮᱠᱥᱴ ᱡᱟᱦᱟᱸ ᱛᱤᱥᱮᱢ ᱪᱟᱞᱟᱜᱼᱟ ᱢᱮᱱᱛᱮ ᱠᱚ ᱞᱟᱹᱭ ᱟᱠᱟᱫ ᱢᱮᱭᱟ ᱡᱮ ᱟᱨᱚ ᱮᱴᱟᱜ ᱚᱱᱠᱟ ᱮᱞᱵᱟᱢ ᱥᱩᱴ ᱞᱟᱹᱜᱤᱫ ᱢᱮᱱᱟᱜ ᱛᱟᱯᱮᱭᱟ? ᱦᱳᱭ, ᱯᱷᱳᱱ ᱫᱟᱠᱚ, ᱪᱟᱞᱟᱜ ᱦᱩᱭᱩᱜᱼᱟ ᱨᱤᱢᱤ ᱥᱚᱨᱮᱱ ᱛᱟᱠᱚ ᱴᱷᱮᱱ᱾ ᱟᱵᱟᱨ ᱚᱸᱰᱮ ᱪᱮᱫ ᱱᱟᱰᱮ ᱜᱮᱠᱚ ᱯᱷᱳᱱ ᱫᱟ, ᱞᱟᱹᱭ ᱢᱮ ᱮᱠᱷᱚᱱ ᱟᱹᱣᱨᱤ, ᱤᱧ ᱵᱟ ᱛᱟᱹᱠᱤᱱ ᱟᱹᱣᱨᱤ ᱠᱤᱱ ᱞᱟᱹᱭ ᱛᱮ ᱤᱧ ᱫᱚ ᱵᱟᱹᱧ ᱪᱟᱞᱟᱜᱼᱟ᱾ ᱤᱧ ᱵᱟ ᱤᱧ ᱡᱚᱠᱷᱚᱱ ᱵᱟᱹᱠᱤᱱ ᱞᱟᱹᱭ ᱠᱟᱫ ᱛᱮ ᱠᱚᱫᱚ ᱵᱟᱹᱧ ᱪᱟᱞᱟᱣ ᱠᱟᱱᱟ᱾ ᱟᱪᱪᱷᱟ, ᱟᱫᱚ ᱦᱚᱸᱜᱼᱚᱭ ᱡᱟᱦᱟᱸ ᱨᱮᱢ ᱠᱚᱨᱟᱣ ᱟᱹᱜᱩ ᱠᱮᱫᱟ, ᱚᱱᱟ ᱨᱮᱫᱚ ᱯᱚᱭᱥᱟ ᱯᱟᱹᱛᱤ ᱠᱚ ᱛᱤᱱᱟᱹᱜ ᱜᱟᱱ ᱠᱚ ᱮᱢ ᱠᱟᱣᱟᱫ ᱢᱮᱭᱟ ᱥᱮ ᱵᱟᱠᱚ ᱮᱢᱟᱫ ᱢᱮᱭᱟ ᱥᱮ ᱪᱮᱫ ᱞᱮᱠᱟ? 2000 ᱴᱟᱠᱟ ᱠᱚ ᱮᱢ ᱦᱟᱛᱟᱲ ᱠᱟᱭ ᱫᱮᱭᱟ ᱟᱯᱟᱛᱚᱛᱚ, ᱞᱟᱹᱭ ᱫᱟᱠᱚ᱾ ᱟᱪᱪᱷᱟ, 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 ᱴᱷᱤᱠ, ᱴᱷᱤᱠ, ᱴᱷᱤᱠ᱾ ᱞᱟᱹᱭ ᱫᱟᱠᱚ 2000 ᱴᱟᱠᱟ ᱜᱟᱱ ᱮᱠᱷᱚᱱ ᱟᱯᱟᱛᱚᱛᱚ ᱱᱮ, ᱟᱨᱚ ᱮᱢᱚᱜ ᱟᱹᱞᱤᱧ ᱦᱟᱸᱜ᱾ ᱟᱪᱪᱷᱟ, ᱦᱳᱭ, ᱟᱫᱚ ᱵᱤᱴᱤ ᱠᱟᱹᱴᱤᱡ ᱤᱧ ᱠᱩᱞᱤ ᱢᱮᱭᱟ, ᱱᱚᱜᱼᱚᱭ ᱡᱟᱦᱟᱸ, ᱠᱟᱨᱚᱱ ᱠᱩᱞᱤ ᱛᱤᱧ ᱵᱟᱫᱽᱫᱷᱚᱜ ᱠᱟᱱᱟ, ᱟᱞᱮ ᱫᱚ ᱥᱩᱫᱷᱩ ᱟᱢ ᱞᱟᱹᱜᱤᱫ ᱫᱚ ᱦᱟᱸᱜ ᱵᱟᱝ, ᱟᱢ ᱞᱮᱠᱟᱱ ᱠᱚ ᱟᱨᱚ ᱡᱟᱦᱟᱸ ᱛᱤᱱᱟᱹᱜ ᱵᱤᱴᱤ ᱜᱤᱫᱽᱨᱟᱹ ᱢᱮᱱᱟᱜ ᱠᱚᱣᱟ ᱥᱮ ᱦᱟᱯᱮᱱ ᱫᱤᱱ ᱨᱮᱱ ᱟᱞᱮ ᱨᱮᱱ ᱱᱤᱡᱮ ᱨᱮᱱ ᱦᱚᱸ, ᱚᱱᱠᱟᱱᱟᱜ ᱠᱟᱛᱷᱟ ᱠᱚᱜᱮ ᱞᱮ ᱢᱮᱛᱟ ᱠᱚᱣᱟ, ᱡᱟᱦᱟᱸ ᱫᱚ ᱟᱢ ᱜᱚᱜᱚ ᱛᱟᱹᱠᱤᱱ ᱞᱮ ᱢᱮᱛᱟᱜ ᱠᱤᱱᱟ᱾ ᱟᱫᱚ ᱱᱚᱜᱼᱚᱭ ᱡᱮ ᱟᱢ ᱠᱟᱹᱴᱤᱡ ᱤᱧ ᱠᱩᱞᱤ ᱢᱮᱭᱟ ᱡᱮ ᱯᱟᱯᱟ ᱠᱤ ᱯᱟᱹᱨᱤ ᱡᱟᱦᱟᱸ ᱠᱟᱛᱷᱟ ᱠᱟᱱᱟ, ᱱᱚᱣᱟ ᱨᱮᱱᱟᱜ ᱢᱟᱱᱮ ᱪᱮᱫ ᱠᱟᱱᱟ, ᱟᱢᱮᱢ ᱵᱟᱲᱟᱭᱟ ᱯᱟᱯᱟ ᱠᱤ ᱯᱟᱹᱨᱤ ᱨᱮᱱᱟᱜ ᱢᱟᱱᱮ ᱪᱮᱫ? ᱵᱟᱠᱷᱟᱡ ᱪᱮᱫ? ᱵᱟᱰᱟᱭ ᱛᱮᱜᱮ ᱛᱤᱧ ᱞᱟᱹᱭ ᱠᱟᱜᱼᱟ᱾ ᱟᱪᱪᱷᱟ, ᱞᱟᱹᱭ ᱢᱮ ᱛᱟᱦᱞᱮ ᱪᱮᱫ ᱮᱢ ᱦᱳᱭ, ᱦᱳᱭ, ᱟᱫᱚ ᱚᱱᱟ ᱜᱮ ᱜᱚᱜᱚ ᱢᱮᱱᱟᱭᱟ ᱥᱟᱢᱟᱝ ᱨᱮ, ᱢᱟᱥᱮ ᱠᱟᱹᱴᱤᱡ ᱞᱟᱹᱭ ᱛᱟᱵᱚᱱ ᱢᱮ, ᱯᱟᱯᱟ ᱠᱤ ᱯᱟᱹᱨᱤ ᱢᱟᱱᱮ ᱪᱮᱫ? ᱩᱱᱟᱹᱜ ᱫᱚ ᱵᱟᱹᱧ ᱵᱩᱡᱷᱟᱹᱣᱟ᱾ ᱟᱪᱪᱷᱟ, ᱢᱟ ᱞᱟᱹᱭ ᱢᱮ, ᱯᱟᱯᱟ ᱠᱤ ᱯᱟᱹᱨᱤ ᱢᱟᱱᱮ ᱪᱮᱫ? ᱯᱟᱯᱟ ᱠᱤ ᱯᱟᱹᱨᱤ ᱢᱟᱱᱮ ᱫᱤᱫᱤ, ᱟᱵᱮᱱ ᱦᱚᱸ ᱠᱩᱞᱤᱭᱮ ᱵᱮᱱ, ᱞᱟᱹᱭ ᱦᱚᱪᱚᱭᱮ ᱵᱮᱱ, ᱯᱟᱯᱟ ᱠᱤ ᱯᱟᱹᱨᱤ ᱢᱟᱱᱮ ᱪᱮᱫ? ᱢᱟ ᱞᱟᱹᱭ ᱢᱮ᱾ ᱦᱮᱸ, ᱪᱮᱫ? ᱞᱟᱹᱭ ᱢᱮ, ᱟᱢ ᱜᱮᱢ ᱞᱟᱹᱭ ᱠᱟᱫᱟ ᱯᱟᱯᱟ ᱠᱤ ᱯᱟᱹᱨᱤ ᱢᱟᱱᱮ ᱯᱟᱯᱟᱭ ᱟᱫᱚᱨᱮᱨ ᱜᱤᱫᱽᱨᱟᱹ᱾ ᱦᱮᱸ᱾ ᱛᱚ ᱟᱫᱚᱨᱮᱨ ᱜᱤᱫᱽᱨᱟᱹ ᱠᱟᱱᱟᱢ ᱡᱩᱫᱤ, ᱟᱢ ᱠᱤ ᱵᱷᱩᱞᱟᱹᱣ ᱟᱫᱚᱨᱮᱨ ᱠᱟᱹᱢᱤ ᱞᱮᱠᱟᱢ ᱠᱟᱹᱢᱤ ᱠᱟᱱᱟ? ᱜᱩᱞᱵᱷᱟᱞᱮᱢ ᱠᱟᱹᱢᱤ ᱠᱟᱱᱟ᱾ ᱦᱟᱯᱮ, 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 ᱟᱞᱚᱵᱮᱱ ᱢᱮᱛᱟᱭᱟ᱾ ᱟᱹᱞᱤᱧ ᱞᱤᱧ ᱠᱩᱞᱤᱭᱮ ᱠᱟᱱᱟ, ᱯᱟᱯᱟ ᱠᱤ ᱯᱟᱨᱤ ᱢᱟᱱᱮ ᱚᱱᱟᱜᱮ ᱡᱟᱦᱟᱸ ᱞᱮᱠᱟᱢ ᱵᱩᱡᱽ ᱠᱟᱜᱼᱟ ᱮᱱ ᱦᱤᱞᱳᱜ, ᱚᱱᱟ ᱛᱮᱜᱮ ᱤᱧ ᱢᱮᱱ ᱠᱟᱜᱼᱟ ᱡᱮ ᱢᱤᱫᱴᱮᱱ ᱵᱟᱵᱟ ᱨᱮᱱ ᱥᱚᱦᱟᱜᱽ ᱥᱟᱫᱮᱨ ᱢᱤᱫᱴᱮᱡ ᱫᱩᱞᱟᱹᱲ ᱵᱤᱴᱤ, ᱦᱮᱸ ᱥᱮ? ᱚᱱᱟ ᱫᱚᱢ ᱵᱩᱡᱽ ᱠᱮᱜᱼᱟ, ᱚᱱᱟ ᱫᱚᱢ ᱵᱩᱡᱽ ᱠᱮᱜᱼᱟ᱾ ᱯᱟᱯᱟ ᱠᱤ ᱯᱟᱨᱤ ᱱᱚᱣᱟ ᱞᱟᱹᱜᱤᱫ ᱟᱭᱢᱟ ᱵᱷᱟᱜᱮ, ᱡᱮ ᱡᱚᱛᱚ ᱦᱚᱲ ᱜᱮ ᱚᱱᱠᱟ ᱠᱩᱲᱤ ᱜᱤᱫᱽᱨᱟᱹ ᱦᱩᱭᱩᱜ ᱫᱚᱨᱠᱟᱨ, ᱟᱡ ᱵᱟᱵᱟ ᱥᱟᱞᱟᱜ ᱚᱱᱠᱟ ᱥᱟᱹᱜᱟᱹᱭ ᱟᱛᱮ ᱛᱟᱦᱮᱱ ᱠᱷᱟᱱ ᱟᱹᱰᱤ ᱵᱮᱥᱚᱜᱼᱟ᱾ ᱟᱫᱚ ᱱᱚᱜᱼᱚᱭ ᱡᱮ ᱯᱟᱯᱟ ᱠᱤ ᱯᱟᱨᱤ ᱦᱟᱹᱵᱤᱡ ᱫᱚ ᱴᱷᱤᱠ ᱜᱮᱭᱟ, ᱢᱮᱱᱠᱷᱟᱱ ᱵᱷᱚᱫᱨᱚ ᱢᱟᱱᱮ ᱪᱮᱫ? ᱞᱟᱹᱭ ᱢᱮᱥᱮ, ᱵᱷᱚᱫᱨᱚ᱾ ᱵᱷᱚᱫᱨᱚ ᱢᱟᱱᱮ ᱤᱧ ᱫᱚ ᱯᱨᱳᱜᱨᱟᱢ ᱠᱷᱟᱡ ᱜᱤᱧ ᱠᱚᱢ ᱡᱟᱭᱜᱟ ᱨᱮ ᱵᱷᱚᱫᱨᱚ ᱴᱟᱭᱤᱯ ᱛᱤᱸᱜᱩ ᱠᱚ, ᱤᱧ ᱵᱟᱹᱧ ᱮᱱᱮᱡ ᱜᱮᱭᱟ᱾ ᱚᱱᱟ ᱠᱚ ᱞᱟᱹᱭᱟ ᱵᱷᱚᱫᱨᱚ᱾ ᱟᱨ ᱪᱷᱟᱯᱲᱤ ᱴᱟᱜ ᱫᱚ? ᱟᱨ ᱪᱷᱟᱯᱲᱤ ᱦᱚᱪᱪᱷᱮ, ᱵᱷᱚᱫᱨᱚ ᱪᱷᱟᱯᱲᱤ ᱦᱚᱪᱪᱷᱮ, ᱤᱧ ᱫᱚ ᱪᱷᱟᱯᱲᱤ ᱠᱟᱹᱱᱟᱹᱧ, ᱠᱤᱱᱛᱩ ᱠᱚᱢ ᱡᱟᱭᱜᱟ ᱨᱮ ᱯᱨᱳᱜᱨᱟᱢ ᱤᱧ ᱪᱟᱞᱟᱜ ᱜᱮᱭᱟ, ᱚᱱᱠᱟ ᱥᱮ? ᱦᱟᱯᱮ, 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 ᱦᱟᱯᱮ᱾ ᱤᱧ ᱠᱟᱹᱡ ᱫᱚ ᱞᱟᱸᱫᱟ ᱦᱚᱪᱚᱧ ᱠᱟᱱᱟ᱾ ᱤᱧ ᱠᱟᱹᱡ ᱫᱚ ᱞᱟᱸᱫᱟ᱾ ᱤᱱᱟᱹᱛᱮ ᱟᱪᱪᱷᱟ, ᱵᱷᱚᱫᱨᱚ ᱯᱨᱚᱛᱤᱢᱟ ᱵᱤᱴᱤ ᱠᱟᱹᱴᱤᱡ ᱞᱟᱹᱭ ᱞᱮᱜᱮ᱾ ᱯᱨᱚᱛᱤᱢᱟ ᱵᱤᱴᱤ ᱠᱟᱹᱴᱤᱡ ᱞᱟᱹᱭ ᱞᱮᱜᱮ, ᱢᱮᱱᱫᱟ, ᱵᱤᱴᱤ ᱟᱸᱡᱚᱢ ᱢᱮ᱾ ᱪᱮᱫ? ᱵᱷᱚᱫᱨᱚ ᱢᱟᱱᱮ ᱪᱮᱫ ᱞᱮᱠᱟᱢ ᱞᱟᱹᱭ ᱠᱮᱜᱼᱟ ᱡᱮ ᱤᱧ ᱫᱚ ᱛᱤᱸᱜᱩ ᱠᱟᱛᱮ ᱤᱧ ᱧᱮᱞ ᱵᱟᱲᱟᱭᱟ ᱯᱨᱳᱜᱨᱟᱢ, ᱚᱱᱠᱟ ᱥᱮ ᱵᱟᱹᱧ ᱨᱚᱲ ᱵᱟᱲᱟᱭᱟ? ᱵᱷᱚᱫᱨᱚ ᱢᱟᱱᱮ ᱦᱩᱭᱩᱜ ᱠᱟᱱᱟ, ᱵᱷᱚᱫᱨᱚ ᱢᱟᱱᱮ ᱦᱩᱭᱩᱜ ᱠᱟᱱᱟ ᱱᱚᱣᱟ, ᱡᱟᱦᱟᱸᱭ ᱫᱚ ᱟᱭᱟᱜ ᱨᱚᱲ ᱨᱮ, ᱟᱭᱟᱜ ᱵᱮᱵᱚᱦᱟᱨ ᱨᱮ, ᱟᱭᱟᱜ ᱪᱟᱞ ᱪᱚᱞᱚᱱ ᱨᱮ, ᱟᱭᱟᱜ ᱢᱤᱫᱴᱮᱱ ᱡᱟᱦᱟᱸ ᱠᱚ ᱧᱮᱞ ᱛᱟᱭᱟ ᱯᱟᱨᱥᱚᱱᱟᱞᱤᱴᱤ ᱥᱮ, ᱟᱢ ᱡᱚᱛᱚ ᱦᱚᱲ ᱟᱢ ᱚᱱᱟ ᱡᱟᱭᱜᱟ ᱨᱮ ᱟᱢ ᱧᱮᱞ ᱠᱟᱛᱮ ᱵᱟᱹᱲᱤᱡᱟᱜ ᱜᱮ ᱵᱟᱭ ᱩᱭᱦᱟᱹᱨ ᱫᱟᱲᱮᱭᱟᱜᱼᱟ ᱡᱮ ᱱᱩᱭ ᱫᱚ ᱨᱚᱲ ᱦᱚᱸᱛᱟᱭ ᱟᱹᱰᱤ ᱢᱚᱡᱽ᱾ ᱱᱚᱜᱼᱚᱭ ᱡᱮ ᱟᱢᱨᱮᱱ ᱵᱟᱵᱟ ᱨᱮᱱ ᱫᱩᱞᱟᱹᱲ ᱥᱟᱫᱷᱮᱨ ᱵᱤᱴᱤ ᱠᱟᱱᱟᱢ, ᱱᱩᱭᱟᱜ ᱨᱚᱲ ᱞᱟᱸᱫᱟ ᱡᱚᱛᱚ ᱜᱮᱛᱟᱭ ᱟᱹᱰᱤ ᱢᱚᱡᱽ᱾ ᱢᱟᱨᱟᱝ ᱠᱚᱦᱚᱸ ᱢᱟᱱᱟᱣ ᱠᱚᱣᱟᱭ, ᱦᱩᱰᱤᱧ ᱠᱚᱦᱚᱸ ᱟᱡ ᱞᱮᱠᱟᱛᱮ ᱟᱹᱭᱩᱨ ᱠᱚᱣᱟᱭ, ᱥᱮ ᱯᱟᱨᱤᱯᱟᱨᱥᱤᱠ ᱡᱟᱦᱟᱸᱭ ᱫᱤᱥᱚᱢ ᱦᱚᱲ ᱠᱚᱦᱚᱸ ᱚᱱᱠᱟ ᱞᱮᱠᱟᱛᱮ ᱢᱟᱱᱟᱣ ᱜᱩᱱᱟᱹᱣ ᱠᱟᱛᱮ ᱟᱡ ᱢᱤᱫᱴᱮᱱ ᱱᱟᱯᱟᱭᱟᱜ ᱮ ᱠᱟᱹᱢᱤᱭᱟ᱾ ᱟᱭᱟᱜ ᱨᱚᱲ ᱨᱮ, ᱟᱭᱟᱜ ᱚᱞᱚᱜ ᱯᱟᱲᱦᱟᱣ ᱨᱮ ᱡᱚᱛᱚ ᱜᱮ ᱱᱟᱯᱟᱭ, ᱟᱭᱟᱜ ᱦᱚᱨᱚᱜ ᱵᱟᱸᱫᱮ ᱨᱮ, ᱢᱮᱱᱠᱷᱟᱱ ᱚᱥᱞᱤᱞ ᱡᱤᱱᱤᱥ ᱵᱟᱭ ᱨᱚᱲᱟ, ᱚᱱᱠᱟᱱᱟᱜ ᱵᱟᱹᱲᱤᱡ ᱡᱟᱦᱟᱸ ᱡᱟᱭᱜᱟ ᱠᱚᱨᱮ ᱵᱟᱭ ᱛᱟᱦᱮᱱᱟ, ᱚᱱᱠᱟ ᱟᱡ ᱵᱟᱭ ᱜᱩᱲᱫᱟᱹᱝ ᱵᱟᱲᱟᱭᱟ, ᱵᱟᱭ ᱛᱷᱚᱠᱚ ᱵᱚᱠᱚ ᱵᱟᱲᱟᱭᱟ᱾ ᱢᱮᱱᱠᱷᱟᱱ ᱡᱟᱦᱟᱸ ᱪᱷᱟᱹᱯᱨᱤ ᱠᱟᱱᱟ, ᱢᱮᱱᱠᱷᱟᱱ ᱱᱤᱛᱚᱜ ᱤᱧ ᱠᱩᱞᱤ ᱢᱮᱭᱟ, ᱪᱷᱟᱹᱯᱨᱤ ᱢᱟᱱᱮ ᱪᱮᱫ? ᱯᱮ ᱵᱷᱟᱵᱟ ᱠᱟᱹᱧᱟ, ᱞᱚᱥᱚᱫ ᱨᱮ ᱜᱩᱲᱫᱚᱢ ᱪᱷᱟᱹᱯᱨᱤ ᱠᱟᱹᱱᱟᱹᱧ ᱥᱮ ᱥᱩᱠᱨᱤ ᱠᱟᱹᱱᱟᱹᱧ? ᱟᱫᱚ ᱚᱱᱟᱜᱤᱧ ᱠᱩᱞᱤᱭᱮᱫ ᱢᱮᱭᱟ, ᱪᱷᱟᱹᱯᱨᱤ ᱢᱟᱱᱮ ᱪᱮᱫ? ᱪᱷᱟᱹᱯᱨᱤ ᱢᱟᱱᱮ ᱚᱱᱮ ᱛᱚ ᱵᱷᱚᱫᱨᱚ᱾ ᱪᱷᱟᱹᱯᱨᱤ ᱢᱟᱱᱮ ᱵᱷᱚᱫᱨᱚ? ᱪᱷᱟᱹᱯᱨᱤ ᱢᱟᱱᱮ ᱫᱚ ᱚᱠᱟᱨᱮ ᱯᱨᱳᱜᱨᱟᱢ ᱠᱚᱢ ᱪᱟᱞᱟᱣ ᱵᱟᱲᱟᱜᱼᱟ, ᱚᱱᱟ ᱠᱚᱜᱮ ᱛᱚ ᱪᱷᱟᱹᱯᱨᱤ᱾ ᱠᱟᱹᱴᱤᱡ ᱮᱢ ᱮᱱᱮᱡᱟ᱾ ᱪᱷᱟᱹᱯᱨᱤ ᱢᱟᱱᱮ ᱯᱨᱳᱜᱨᱟᱢ ᱠᱚᱢ ᱪᱟᱞᱟᱣ ᱵᱟᱲᱟᱜᱼᱟ ᱟᱨ ᱵᱷᱟᱭᱨᱟᱞ ᱞᱮᱠᱷᱟᱱ ᱜᱮ ᱪᱷᱟᱹᱯᱨᱤ ᱵᱮᱥ᱾ ᱟᱪᱪᱷᱟ, ᱟᱪᱪᱷᱟ᱾ ᱟᱯᱮ ᱛᱚ ᱤᱧ ᱠᱷᱚᱱᱟᱜ ᱵᱚᱭᱮᱥ ᱵᱮᱥᱤ, ᱱᱤᱭᱟᱹ ᱴᱩᱠᱩ ᱵᱟᱯᱮ ᱵᱩᱡᱷᱟᱹᱣ ᱫᱟᱲᱮᱭᱟᱜ ᱠᱟᱱᱟ᱾ ᱚᱱᱟ ᱛᱮᱜᱮ ᱟᱢ ᱞᱮ ᱥᱤᱠᱷᱟᱹᱣᱟᱢ ᱠᱟᱱᱟ᱾ ᱟᱸᱡᱚᱢ ᱢᱮ, ᱡᱩᱫᱤ ᱟᱢ ᱵᱟᱵᱟᱧ ᱛᱟᱦᱮᱸ ᱠᱚᱜᱼᱟ ᱥᱮ, ᱞᱩᱛᱩᱨ ᱯᱟᱸᱠ ᱠᱟᱛᱮ ᱚᱱᱮᱧ ᱞᱟᱹᱭᱟᱢ ᱠᱮᱢᱟ, ᱢᱮᱱᱠᱷᱟᱱ ᱱᱤᱛᱚᱜ ᱦᱚᱸ ᱵᱷᱟᱜᱮ ᱢᱚᱱᱮ ᱠᱟᱛᱮᱧ ᱞᱟᱹᱭᱟᱢ ᱠᱟᱱᱟ, ᱟᱢ ᱵᱟᱵᱟ ᱛᱟᱹᱠᱤᱱ ᱦᱚᱸ ᱱᱤᱛᱚᱜ ᱦᱚᱸ ᱜᱟᱹᱰᱤ ᱥᱴᱟᱨᱴ ᱠᱟᱛᱮᱧ ᱪᱟᱞᱟᱣ ᱫᱟᱲᱮᱭᱟᱜᱼᱟ, ᱛᱚᱵᱮ ᱠᱟᱛᱷᱟ ᱵᱩᱡᱽ ᱞᱮᱢ᱾ ᱡᱩᱫᱤ ᱟᱢ ᱵᱟᱵᱟᱧ ᱦᱩᱭ ᱠᱚᱜᱼᱟ ᱥᱮ ᱟᱢ ᱫᱟᱫᱟᱧ ᱦᱩᱭ ᱠᱮᱜᱼᱟ, ᱞᱩᱛᱩᱨ ᱯᱟᱸᱠ ᱠᱟᱛᱮᱧ ᱞᱟᱹᱭᱟᱢ ᱠᱮᱢᱟ᱾ ᱚᱱᱟᱛᱮ ᱰᱟᱣᱩᱱ ᱵᱚᱭ, ᱨᱚᱲ ᱥᱮᱬᱟᱭ ᱢᱮ, ᱤᱧ ᱫᱚ ᱞᱟᱹᱴᱩ ᱜᱤᱭᱟᱹᱧ, ᱴᱷᱤᱠᱟ? ᱟᱫᱚ ᱚᱱᱟᱜᱮ ᱠᱟᱹᱴᱤᱡ ᱤᱧ ᱞᱟᱹᱭᱟᱢ ᱠᱟᱱᱟ, ᱡᱟᱦᱟᱸ ᱪᱷᱟᱯᱨᱤ ᱠᱟᱛᱷᱟ ᱠᱟᱱᱟ ᱥᱮ, ᱱᱚᱣᱟ ᱨᱮ ᱡᱟᱦᱟᱸ ᱟᱢᱮᱢ ᱥᱚᱫᱚᱨ ᱟᱠᱟᱱᱟ ᱡᱮ ᱟᱢᱮᱢ ᱜᱩᱲᱫᱟᱹᱝ ᱵᱟᱲᱟᱭ ᱠᱟᱱᱟ, ᱞᱚᱥᱚᱫ ᱨᱮᱯᱮ ᱛᱷᱚᱠᱚ ᱵᱚᱠᱚ ᱵᱟᱲᱟᱭ ᱠᱟᱱᱟ, ᱨᱟᱦᱩᱞ ᱨᱟᱦᱩᱞᱚᱜ ᱠᱟᱱᱟᱢ, ᱟᱢ ᱜᱚᱜᱚᱭ ᱵᱟᱲᱟᱭᱟ ᱨᱟᱦᱩᱞ ᱫᱚ ᱚᱠᱚᱭ ᱠᱟᱱᱟᱭ? ᱞᱟᱹᱭ ᱠᱟᱣᱫᱮᱭᱟᱢ? ᱟᱯᱮ ᱤᱧᱟᱹᱜ ᱠᱟᱛᱷᱟ ᱟᱸᱡᱚᱢ ᱢᱮ, ᱟᱨ ᱢᱤᱫᱴᱤᱡ ᱫᱚ ᱪᱷᱟᱯᱨᱤ ᱛᱟᱠᱟᱭ ᱯᱩᱡᱟ, ᱩᱱᱤ ᱫᱚ ᱪᱮᱫᱟᱜ ᱵᱟᱯᱮ ᱥᱟᱥᱚᱱ ᱞᱮᱫᱮᱭᱟ? ᱤᱧ ᱯᱮ ᱥᱟᱥᱚᱱᱤᱧ ᱠᱟᱱᱟ᱾ ᱟᱫᱚ ᱟᱸᱡᱚᱢ ᱢᱮ, ᱟᱢ ᱞᱮ ᱥᱟᱥᱚᱱᱮᱫ ᱢᱮᱭᱟ ᱡᱟᱛᱮ ᱟᱢᱟᱜ ᱵᱷᱚᱵᱤᱥᱥᱚᱛ ᱵᱟᱝ ᱚᱱᱫᱷᱚᱠᱟᱨᱚᱜ ᱢᱟ᱾ ᱫᱤᱥᱚᱢ ᱫᱩᱱᱤᱭᱟᱹ ᱨᱮ ᱦᱚᱲ ᱟᱹᱰᱤ ᱜᱟᱱ ᱠᱚ ᱵᱟᱧᱪᱟᱜ ᱠᱟᱱᱟ, ᱟᱹᱰᱤ ᱜᱟᱱ ᱠᱚ ᱜᱩᱡᱩᱜ ᱠᱟᱱᱟ, ᱟᱢ ᱫᱚ ᱵᱟᱧᱪᱟᱜ ᱥᱟᱱᱟᱭᱮᱫ ᱢᱮᱭᱟ ᱥᱮ ᱜᱩᱡᱩᱜ ᱥᱟᱱᱟᱭᱮᱫ ᱢᱮᱭᱟ? ᱟᱢ ᱦᱚᱲ ᱡᱩᱫᱤ ᱜᱩᱡᱩᱜᱼᱟ, ᱩᱱᱤ ᱧᱮᱞᱛᱮ ᱟᱢᱮᱢ ᱜᱩᱡᱩᱜᱼᱟ ᱠᱤ? ᱤᱧ ᱠᱤ ᱡᱚᱢᱟᱜ ᱵᱟᱹᱧ ᱧᱟᱢ ᱮᱫᱟ, ᱜᱩᱡᱩᱜ ᱫᱟᱹᱧ? ᱚᱱᱟ ᱫᱚ ᱵᱟᱝ, ᱚᱱᱟ ᱛᱮᱜᱤᱧ ᱢᱮᱛᱟᱢ ᱠᱟᱱᱟ, ᱦᱚᱲ ᱫᱚ ᱵᱚᱦᱩᱛ ᱨᱚᱠᱚᱢ ᱫᱤᱥᱚᱢ ᱨᱮ ᱜᱷᱚᱴᱟᱜ ᱠᱟᱱᱟ, ᱠᱤᱱᱛᱩ ᱟᱢᱟᱜ ᱵᱷᱟᱜᱮᱢ ᱠᱷᱚᱡᱚᱜᱼᱟ ᱥᱮ ᱵᱟᱹᱲᱤᱡ ᱮᱢ ᱠᱷᱚᱡᱚᱜᱼᱟ? ᱟᱢ ᱜᱚᱜᱚ ᱥᱟᱢᱟᱝ ᱨᱮ ᱢᱮᱱᱟᱭᱟ, ᱟᱢ ᱞᱟᱹᱭ ᱢᱮᱥᱮ, ᱵᱟᱠᱷᱟᱱ ᱟᱞᱮ ᱛᱤᱦᱤᱧ ᱞᱮ ᱪᱟᱞᱟᱜ ᱠᱟᱱᱟ ᱠᱟᱱᱛᱚ ᱜᱚᱝᱠᱮ ᱛᱟᱞᱮ, ᱟᱢ ᱠᱟᱠᱩᱢ ᱢᱚᱱᱮ ᱫᱟᱲᱮᱭᱟᱜᱼᱟ, ᱫᱟᱫᱟᱢ ᱢᱚᱱᱮ ᱫᱟᱲᱮᱭᱟᱜᱼᱟ, ᱜᱟᱯᱟ ᱟᱢ ᱞᱮ ᱜᱟᱞᱢᱟᱨᱟᱣ ᱟᱢ ᱠᱟᱱᱟ᱾ ᱟᱢ ᱵᱟᱧᱪᱟᱣ ᱮᱢ ᱠᱷᱚᱡᱚᱜ ᱠᱟᱱᱟ ᱥᱮ ᱜᱩᱡᱩᱜ ᱮᱢ ᱠᱷᱚᱡᱚᱜ ᱠᱟᱱᱟ? ᱤᱧ ᱫᱚ ᱥᱤᱠᱷᱟᱹᱣ ᱵᱟᱝ ᱦᱩᱭᱩᱜ ᱛᱟᱯᱮᱭᱟ᱾ ᱥᱤᱠᱷᱟᱹᱣ ᱫᱚ ᱵᱟᱝ, ᱟᱸᱡᱚᱢ ᱢᱮ, ᱟᱨ ᱱᱚᱣᱟ ᱤᱫᱤ ᱠᱟᱛᱮ ᱟᱢ ᱜᱚᱜᱚ ᱛᱟᱹᱠᱤᱱ ᱠᱤᱱᱛᱩ ᱥᱚᱢᱚᱥᱥᱟ ᱨᱮᱠᱤᱱ ᱧᱩᱨᱩᱜᱼᱟ᱾ ᱟᱢ ᱧᱮᱞᱛᱮ ᱡᱟᱦᱟᱸ ᱡᱟᱭᱜᱟ ᱨᱮ ᱥᱟᱵ ᱠᱟᱜ ᱢᱮ ᱥᱮᱸᱜᱮᱞ ᱨᱮ ᱟᱵᱚ ᱪᱮᱫᱟᱜ ᱵᱚᱱ ᱧᱩᱨᱩᱜᱼᱟ ᱨᱟᱵᱟᱝ ᱫᱤᱱ? ᱡᱚᱠᱷᱚᱱ ᱚᱱᱟ ᱥᱮᱸᱜᱮᱞ ᱞᱚᱞᱚᱜᱼᱟ, ᱠᱚ ᱠᱩᱢᱲᱩ ᱟᱹᱪᱩᱨᱮᱫ ᱛᱟᱢᱟ ᱟᱭᱰᱤ ᱠᱚ, ᱟᱢ ᱡᱮ ᱵᱷᱩᱞ ᱵᱷᱟᱞ ᱞᱟᱜᱟᱭ ᱫᱟᱠᱚ ᱮᱢᱱᱤᱛᱮ᱾ ᱢᱟᱱᱮ ᱵᱟᱯᱞᱟ ᱮᱢᱱᱤ ᱥᱩᱨ ᱥᱩᱨ ᱥᱩᱴᱤᱝ ᱛᱤᱧ ᱪᱟᱞᱟᱣ ᱞᱮᱱᱟ, ᱢᱤᱫᱴᱤᱡ ᱠᱚᱲᱟ ᱜᱤᱫᱽᱨᱟᱹ ᱥᱩᱨ ᱨᱮ ᱛᱤᱸᱜᱩ ᱞᱮᱱᱟ, ᱧᱮᱞ ᱠᱟᱫᱮᱭᱟᱢ ᱛᱚ? ᱚᱱᱟ ᱵᱟᱯᱞᱟ ᱨᱮᱱᱟᱜ ᱵᱷᱤᱰᱤᱭᱳ ᱠᱚ ᱟᱲᱟᱜ ᱠᱟᱫᱟ, ᱟᱢ ᱠᱤ ᱵᱟᱯᱞᱟ ᱨᱮᱱᱟᱜ ᱵᱷᱤᱰᱤᱭᱳ ᱚᱸᱰᱮ ᱠᱚ ᱦᱩᱭ ᱞᱮᱱ ᱛᱟᱯᱮ? ᱵᱟᱝ ᱦᱩᱭ ᱠᱟᱱᱟ᱾ ᱱᱚᱜᱼᱚᱭ ᱡᱮ ᱫᱤᱥᱚᱢ ᱦᱚᱲ ᱞᱮ ᱪᱟᱞᱟᱜ ᱠᱟᱱᱟ, ᱫᱤᱫᱤ ᱟᱸᱡᱚᱢ ᱢᱮ, ᱱᱚᱜᱼᱚᱭ ᱡᱮ ᱫᱤᱥᱚᱢ ᱦᱚᱲ ᱞᱮ ᱪᱟᱞᱟᱜ ᱠᱟᱱᱟ, ᱩᱱᱤ ᱵᱤᱴᱤᱭᱟᱜ ᱡᱟᱦᱟᱸ ᱠᱟᱹᱢᱤ ᱦᱚᱨᱟ ᱧᱮᱞᱛᱮ ᱡᱮ ᱵᱟᱝᱢᱟ ᱦᱟᱹᱱᱤ ᱨᱟᱦᱩᱞ, ᱱᱩᱭ ᱨᱟᱦᱩᱞ, ᱱᱚᱝᱠᱟ ᱠᱟᱛᱷᱟᱭ ᱢᱮᱱᱮᱜᱼᱟ, ᱟᱢᱟᱜ ᱵᱚᱭᱮᱥ ᱛᱤᱱᱟᱹᱜ ᱛᱟᱢ? ᱱᱚᱣᱟ ᱨᱮ ᱟᱢ ᱨᱟᱦᱩᱞ ᱞᱮᱠᱟᱱᱟᱜ ᱠᱟᱛᱷᱟ ᱡᱟᱦᱟᱸᱢ ᱥᱚᱫᱚᱨ ᱮᱫᱟ, ᱟᱢ ᱜᱮᱛᱚᱢ ᱞᱟᱹᱭ ᱠᱮᱫᱟ, ᱟᱢ ᱡᱟᱦᱟᱸ ᱜᱮᱢ ᱠᱚᱨᱟᱣ ᱠᱮᱫ, ᱠᱤᱱᱛᱩ ᱟᱢ ᱫᱚ ᱥᱩᱴᱤᱝ ᱫᱟᱢ ᱠᱤᱝᱵᱟ ᱠᱮᱢᱨᱟ ᱪᱟᱹᱞᱩ ᱦᱮᱱᱟᱜᱼᱟ, ᱛᱟ ᱥᱚᱛᱛᱮᱣ ᱟᱢ ᱦᱟᱸᱰᱮ ᱚᱱᱠᱟ ᱨᱟᱦᱩᱞᱮᱢ ᱞᱟᱹᱭ ᱠᱮᱫᱟ, ᱟᱢ ᱜᱮᱛᱚᱢ ᱞᱟᱹᱭ ᱠᱮᱫᱟ ᱥᱮ? ᱨᱟᱦᱩᱞ ᱴᱤ ᱫᱚ ᱮᱴᱟᱜ ᱦᱚᱲ ᱫᱚ ᱵᱟᱠᱚ ᱞᱟᱹᱭ ᱠᱟᱫᱟ, ᱨᱟᱦᱩᱞ ᱫᱚ ᱱᱩᱭ ᱠᱟᱱ ᱛᱤᱧᱟᱹ, ᱦᱟᱹᱱᱤ ᱠᱟᱱ ᱛᱤᱧᱟᱹ᱾ ᱥᱩᱨ ᱨᱮ ᱦᱮᱱᱟᱭ ᱛᱮ ᱟᱢ ᱛᱮᱭᱟᱝᱟᱜ ᱪᱷᱚᱵᱤ ᱠᱚ ᱮᱢ ᱠᱟᱜ ᱛᱮ ᱦᱟᱱᱟ ᱠᱚ ᱞᱟᱹᱭ ᱫᱟ ᱨᱟᱦᱩᱞ ᱠᱟᱱᱟᱭ, ᱦᱮᱸ? ᱠᱤᱱᱛᱩ ᱟᱢ ᱛᱮᱭᱟᱝᱟᱜ ᱪᱷᱚᱵᱤ ᱮᱢ ᱥᱟᱶ ᱟᱞᱮ ᱞᱮ ᱠᱷᱚᱡᱚᱜ ᱠᱟᱱᱟ ᱵᱤᱴᱤ, ᱟᱞᱮ ᱞᱮ ᱠᱷᱚᱡᱚᱜ ᱠᱟᱱᱟ, ᱟᱸᱡᱚᱢ ᱢᱮ, ᱢᱤᱫᱴᱮᱱ ᱜᱟᱨᱡᱮᱱ ᱟᱢ ᱜᱚᱜᱚ ᱛᱟᱹᱠᱤᱱ ᱡᱟᱦᱟᱸ ᱛᱤᱱᱟᱹᱜ ᱠᱤᱱ ᱩᱭᱦᱟᱹᱨ ᱟᱠᱟᱫᱼᱟ, ᱚᱱᱟ ᱢᱟᱠᱤᱱ ᱩᱭᱦᱟᱹᱨ ᱟᱠᱟᱫ, ᱟᱞᱮ ᱦᱚᱸᱞᱮ ᱠᱷᱚᱡᱚᱜ ᱠᱟᱱᱟ ᱟᱢ ᱱᱟᱯᱟᱭ ᱛᱮ ᱯᱟᱲᱦᱟᱜ ᱢᱮ, ᱟᱢ ᱦᱤᱨᱳᱭᱤᱱ ᱮᱢ ᱵᱮᱱᱟᱜ ᱠᱷᱟᱡ ᱵᱮᱱᱟᱜ ᱢᱮ, ᱮᱱᱮᱡ ᱠᱷᱟᱡ ᱫᱚᱢ ᱮᱱᱮᱡ ᱢᱮ, ᱢᱮᱱᱠᱷᱟᱱ ᱥᱤᱥᱴᱮᱢ ᱠᱮ ᱥᱟᱛ, ᱮᱴᱟᱜ ᱦᱚᱲ ᱥᱩᱠᱨᱤ ᱠᱚ ᱵᱟᱠᱚ ᱞᱚᱥᱟᱜ ᱫᱟᱲᱮᱭᱟᱢ ᱢᱟ᱾ ᱟᱢ ᱡᱮ ᱯᱨᱳᱜᱨᱟᱢ ᱨᱮᱢ ᱪᱟᱞᱟᱜ ᱠᱟᱱᱟ, ᱠᱚ ᱛᱷᱟᱯᱟ ᱵᱟᱲᱟᱭᱮᱫ ᱢᱮᱭᱟ, ᱪᱮᱴᱟᱜ ᱵᱟᱲᱟᱭᱮᱫ ᱢᱮᱭᱟ, ᱢᱚᱡᱽ ᱜᱮᱢ ᱵᱩᱡᱽ ᱫᱟ? ᱛᱷᱟᱯᱟ ᱞᱮᱫ ᱢᱮᱭᱟ ᱠᱚ, ᱩᱭᱦᱟᱹᱨ ᱦᱮᱱᱟᱜ, ᱚᱱᱟ ᱠᱚᱠᱚ ᱨᱟᱠᱟᱵ ᱠᱟᱫᱟ᱾ ᱚᱱᱟ ᱵᱷᱤᱰᱤᱭᱳ ᱠᱞᱤᱯ ᱠᱤ ᱟᱞᱮ ᱞᱮ ᱠᱩᱞ ᱟᱢᱟ ᱡᱮ ᱱᱚᱣᱟ ᱨᱮᱠᱚ ᱪᱮᱴᱟᱣ ᱵᱟᱲᱟᱭᱮᱫ ᱢᱮᱭᱟ, ᱦᱟᱹᱱᱤ ᱱᱟᱹᱭ ᱠᱚ ᱚᱨ ᱵᱟᱲᱟᱭᱮᱫ ᱢᱮᱭᱟ, ᱴᱷᱤᱠ ᱜᱮᱢ ᱵᱩᱡᱽ ᱮᱫᱟ? ᱱᱚᱣᱟ ᱠᱤ ᱥᱚᱵᱷᱚ ᱨᱮᱱᱟᱜ ᱠᱟᱹᱢᱤ ᱠᱟᱱᱟ? ᱟᱢ ᱵᱷᱚᱫᱨᱚᱢ ᱞᱟᱹᱭᱮᱫ ᱫᱚ, ᱟᱢ ᱜᱚᱜᱚ ᱛᱚ ᱢᱮᱱᱟᱭᱟ ᱯᱟᱥᱮ ᱨᱮ᱾ ᱢᱤᱫᱴᱟᱝ ᱠᱟᱛᱷᱟ ᱞᱟᱹᱴᱩ ᱞᱟᱹᱴᱩ ᱫᱚ ᱟᱞᱚᱢ ᱠᱟᱛᱷᱟᱭᱟ, ᱴᱷᱤᱠ ᱜᱮᱭᱟ? ᱟᱢ ᱵᱟᱵᱟ ᱡᱩᱫᱤ ᱦᱩᱭ ᱠᱮᱭᱟ ᱵᱟᱝ, ᱚᱱᱮᱧ ᱞᱟᱹᱭᱟ, ᱞᱩᱛᱩᱨᱤᱧ ᱢᱚᱪᱲᱟᱣ ᱠᱟᱢᱟ ᱱᱤᱛ ᱜᱮ᱾ ᱟᱨ ᱚᱱᱟ ᱞᱟᱹᱜᱤᱫ ᱟᱢ ᱵᱟᱵᱟ ᱦᱚᱸ ᱪᱮᱫ ᱦᱚᱸ ᱵᱟᱭ ᱢᱮᱱ ᱫᱟᱲᱮᱭᱟᱜᱼᱟ᱾ ᱚᱱᱟ ᱞᱟᱹᱜᱤᱫ ᱟᱢ ᱵᱟᱵᱟ ᱜᱮ ᱠᱚ ᱮᱜᱮᱨᱮᱭᱟ, ᱠᱟᱨᱚᱱ ᱢᱤᱫᱴᱮᱡ ᱜᱤᱫᱽᱨᱟᱹ ᱟᱛᱳ ᱴᱚᱞᱟ ᱨᱮᱠᱚ ᱜᱟᱛᱮᱜ ᱛᱟᱵᱚᱱᱟ, ᱦᱟᱱᱟ ᱚᱲᱟᱜ ᱱᱚᱣᱟ ᱚᱲᱟᱜ, ᱟᱢ ᱧᱮᱞ ᱛᱮᱫᱚ ᱟᱨᱚ ᱵᱟᱹᱠᱤ ᱟᱢᱨᱮᱱ ᱵᱳᱱ ᱦᱚᱸᱛᱚᱭ ᱢᱮᱱᱟ ᱡᱮ ᱤᱧ ᱦᱚᱸ ᱟᱢ ᱞᱮᱠᱟᱧ ᱜᱩᱲᱫᱟᱹᱝᱚᱜᱼᱟ᱾ ᱟᱢᱨᱮᱱ ᱵᱳᱱ ᱢᱮᱱᱟᱭ ᱥᱮ ᱵᱟᱹᱱᱩᱭᱟ? ᱟᱢᱨᱮᱱ ᱵᱳᱱ ᱵᱟᱭ ᱥᱮᱬᱟᱭᱟ ᱡᱮ ᱫᱤᱫᱤ ᱜᱩᱲᱫᱟᱹᱝ ᱠᱟᱛᱮ ᱦᱟᱱᱟ ᱮᱞᱵᱟᱢ ᱨᱮ ᱪᱟᱱᱥ ᱮ ᱧᱟᱢ ᱠᱮᱫᱟ, ᱛᱟᱦᱞᱮ ᱤᱧ ᱦᱚᱸᱧ ᱜᱩᱲᱫᱟᱹᱝᱚᱜᱼᱟ, ᱤᱧ ᱦᱚᱸ ᱛᱟᱦᱞᱮᱧ ᱨᱟᱹᱦᱩᱞ ᱨᱟᱹᱦᱩᱞᱚᱜᱼᱟ᱾ ᱛᱟᱦᱞᱮ ᱟᱢ ᱜᱚᱜᱚ ᱟᱢ ᱵᱟᱵᱟᱣᱟᱜ ᱥᱚᱢᱢᱟᱱ ᱫᱚ ᱚᱠᱟᱨᱮ ᱛᱟᱦᱮᱱᱟ? ᱵᱩᱡᱽ ᱪᱮᱥᱴᱟᱭ ᱢᱮ᱾ ᱟᱞᱮ ᱫᱷᱚᱢᱠᱟᱣ ᱞᱮᱭᱟᱢ ᱱᱚᱣᱟ ᱫᱚ ᱵᱟᱝ ᱠᱟᱱᱟ᱾ ᱟᱢ ᱜᱚᱜᱚ ᱟᱢ ᱵᱟᱵᱟ ᱡᱟᱛᱮ ᱟᱢᱟᱜ ᱥᱚᱢᱚᱥᱥᱟ, ᱟᱢᱟᱜ ᱠᱟᱹᱢᱤ ᱛᱟᱞᱟᱛᱮ ᱟᱢ ᱜᱚᱜᱚ ᱛᱟᱹᱠᱤᱱ ᱥᱟᱨᱦᱟᱣ ᱠᱤᱱ ᱧᱟᱢ ᱢᱟ, ᱟᱢ ᱜᱚᱜᱚ ᱛᱟᱹᱠᱤᱱ ᱠᱚᱲᱟᱢ ᱯᱷᱩᱞᱟᱹᱣ ᱠᱟᱛᱮ ᱠᱤᱱ ᱫᱟᱬᱟ ᱵᱟᱲᱟ ᱫᱟᱲᱮᱭᱟᱜ ᱢᱟ, ᱦᱟᱯᱮᱱ ᱫᱤᱱ ᱚᱱᱠᱟᱱᱟᱜ ᱱᱟᱯᱟᱭ ᱚᱲᱟᱜ ᱨᱮᱞᱮ ᱜᱚᱝ ᱫᱟᱲᱮᱭᱟᱢ ᱢᱟ, ᱚᱱᱟ ᱟᱞᱮᱭᱟᱜ ᱩᱭᱦᱟᱹᱨ ᱫᱚ᱾ ᱢᱮᱱᱠᱷᱟᱱ ᱟᱞᱮ ᱜᱮ ᱡᱩᱫᱤᱢ ᱫᱟᱵᱟᱣ ᱞᱮᱭᱟ, ᱱᱚᱣᱟ ᱫᱚ ᱩᱪᱤᱛ ᱵᱟᱝ ᱠᱟᱱ ᱛᱟᱢᱟ᱾ ᱟᱠᱚ ᱡᱮᱦᱮᱛᱩ ᱟᱠᱚ ᱠᱚ ᱢᱤᱰᱤᱭᱟ ᱠᱟᱱᱟ ᱠᱚ, ᱴᱷᱤᱠ ᱜᱮᱭᱟ, ᱟᱠᱚ ᱪᱮᱛᱟᱱ ᱨᱮ ᱠᱟᱛᱷᱟᱢ ᱞᱟᱹᱭ ᱢᱟ, ᱟᱢ ᱪᱮᱛᱟᱱ ᱨᱮ ᱟᱢ ᱠᱷᱩᱫ ᱠᱟᱛᱷᱟ ᱞᱟᱹᱭ ᱫᱚ ᱟᱠᱚ ᱫᱚ ᱫᱮᱨᱤ ᱵᱟᱝ ᱞᱟᱜᱟᱜᱼᱟ ᱥᱮ ᱵᱟᱝ? ᱠᱟᱛᱷᱟ ᱵᱩᱡᱷᱟᱹᱣ ᱢᱮ᱾ ᱚᱱᱟ ᱛᱮᱜᱮ ᱥᱚᱵ ᱥᱚᱢᱚᱭ ᱵᱤᱴᱤᱭᱟᱹ ᱛᱮᱜᱮᱧ ᱢᱮᱛᱟᱢ ᱠᱟᱱᱟ, ᱵᱟᱠᱷᱟᱱ ᱫᱚ ᱟᱵᱚᱣᱟᱜ ᱫᱚ ᱪᱮᱫ ᱥᱟᱹᱜᱟᱹᱭ ᱢᱮᱱᱟᱜᱼᱟ? ᱤᱧ ᱚᱠᱟ ᱫᱤᱥᱚᱢ ᱨᱮᱱ ᱦᱚᱲ, ᱢᱮᱱᱠᱷᱟᱱ ᱥᱟᱱᱛᱟᱲ ᱢᱟᱱᱮ ᱜᱮ ᱯᱮᱲᱟ, ᱟᱨ ᱟᱵᱚᱣᱟᱜ ᱥᱟᱱᱛᱟᱲ ᱥᱟᱶᱛᱟ ᱨᱮ ᱥᱟᱵ ᱠᱟᱜ ᱢᱮ, ᱢᱚᱱᱮ ᱠᱟᱜ ᱢᱮ ᱢᱤᱫᱴᱮᱱ ᱱᱟᱹᱣᱠᱟᱹ ᱨᱮᱵᱚᱱ ᱫᱮᱡ ᱟᱠᱟᱱᱟ, ᱟᱫᱚ ᱡᱚᱛᱚ ᱦᱚᱲ ᱵᱚᱱ ᱛᱟᱵᱚᱜ ᱠᱟᱱᱟ, ᱟᱨ ᱟᱢ ᱫᱚ ᱚᱱᱟ ᱱᱟᱹᱣᱠᱟᱹᱢ ᱵᱚᱜᱚᱡ ᱮᱫᱟ᱾ ᱟᱫᱚ ᱟᱞᱮ ᱫᱚ ᱠᱤ ᱞᱮ ᱵᱚᱜᱚᱡ ᱦᱚᱪᱚ ᱟᱢᱟ? ᱚᱱᱟ ᱵᱚᱜᱚᱡ ᱞᱮᱠᱷᱟᱱ ᱟᱢ ᱫᱚᱢ ᱢᱮᱱᱟ, "ᱤᱧ ᱫᱚ ᱜᱩᱡᱩᱜ ᱥᱟᱱᱟᱧ ᱠᱟᱱᱟ, ᱤᱧ ᱫᱚᱧ ᱵᱚᱜᱚᱡᱟ", ᱟᱫᱚ ᱟᱞᱮ ᱛᱚ ᱜᱩᱡᱩᱜ ᱵᱟᱝ ᱥᱟᱱᱟᱭᱮᱫ ᱞᱮᱭᱟ, ᱛᱟᱦᱞᱮ ᱟᱢ ᱥᱟᱶᱛᱮ ᱫᱚ ᱟᱞᱮ ᱦᱚᱸᱛᱚᱢ ᱰᱩᱵᱩᱡ ᱛᱚᱨᱟ ᱞᱮᱭᱟ᱾ ᱚᱱᱟ ᱠᱷᱟᱹᱛᱤᱨ ᱜᱮ ᱥᱟᱱᱛᱟᱲ ᱥᱟᱶᱛᱟ ᱨᱮ ᱢᱮᱱᱟᱜ ᱵᱚᱱᱟ ᱢᱤᱫ ᱛᱮ᱾ ᱠᱟᱛᱷᱟ ᱞᱮᱠᱟ ᱠᱟᱛᱷᱟ ᱞᱟᱹᱭ ᱢᱮ᱾ ᱦᱳᱭ, ᱚᱱᱟ ᱱᱟᱹᱣᱠᱟᱹ ᱡᱚᱠᱷᱚᱱ ᱵᱚᱱ ᱫᱮᱡᱚᱜᱼᱟ᱾ ᱠᱟᱛᱷᱟ ᱴᱷᱤᱠ ᱢᱚᱛᱚ ᱵᱟᱢ ᱵᱩᱡᱷᱟᱹᱣ᱾ ᱟᱢ ᱵᱷᱤᱰᱤᱭᱳ ᱠᱚᱨᱟᱣ ᱫᱟᱢ ᱴᱷᱤᱠ ᱜᱮᱭᱟ, ᱠᱚᱨᱟᱣ ᱛᱮ ᱠᱷᱚᱛᱤ ᱵᱟᱹᱱᱩᱜᱼᱟ᱾ ᱟᱢ ᱡᱮ ᱱᱚᱜᱼᱚᱭ ᱵᱷᱩᱞ ᱵᱷᱟᱞ ᱟᱠᱚ ᱠᱚ ᱤᱭᱟᱹᱭᱮᱫᱟ, ᱟᱢ ᱛᱚ ᱵᱟᱢ ᱞᱟᱹᱭ ᱠᱟᱜ ᱠᱚᱣᱟ, ᱟᱠᱚ ᱜᱮᱛᱚ ᱠᱚ ᱠᱚᱨᱟᱣ ᱮᱫᱟ, ᱠᱤᱱᱛᱩ ᱚᱱᱟ ᱢᱚᱫᱽᱫᱷᱮ ᱜᱮᱛᱚ ᱠᱷᱟᱨᱟᱯ ᱩᱰᱩᱝᱚᱜ ᱠᱟᱱᱟ ᱥᱮ᱾ ᱟᱢ ᱱᱚᱣᱟ ᱦᱚᱸ ᱟᱢ ᱵᱟᱵᱟ ᱛᱟᱠᱚ ᱥᱟᱛᱮ ᱜᱟᱞᱢᱟᱨᱟᱣ ᱦᱩᱭ ᱟᱠᱟᱱᱟ ᱡᱮ ᱨᱟᱦᱩᱞ ᱥᱟᱞᱟᱜ ᱥᱤᱭᱳᱨ ᱜᱮᱭᱟᱢ ᱡᱮ ᱩᱱᱤ ᱥᱟᱞᱟᱜ ᱵᱟᱯᱞᱟᱜ ᱜᱮᱭᱟ ᱢᱮᱱᱛᱮ? ᱛᱤᱱᱟᱹᱜ ᱵᱚᱭᱮᱥ ᱦᱩᱭ ᱠᱟᱱ ᱛᱟᱵᱮᱱᱟ ᱟᱵᱮᱱᱟᱜ ᱱᱚᱣᱟ? ᱨᱟᱦᱩᱞᱟᱜ ᱧᱩᱛᱩᱢ ᱪᱮᱫᱟᱜ ᱮᱢ ᱞᱟᱹᱭ ᱠᱮᱫᱟ? ᱚᱠᱚᱭ ᱨᱟᱦᱩᱞ ᱠᱟᱱᱟ? ᱟᱢ ᱛᱟᱦᱞᱮ, ᱟᱢ ᱛᱚ ᱨᱟᱦᱩᱞ ᱮᱢ ᱞᱟᱹᱭ ᱠᱮᱫᱟ ᱥᱮ? ᱚᱠᱚᱭ ᱜᱮ? ᱨᱟᱦᱩᱞ, ᱛᱟᱦᱞᱮ ᱟᱢ ᱜᱟᱯᱟ ᱞᱟᱹᱭ ᱦᱚᱪᱚᱭᱮᱢ ᱥᱮ ᱡᱮ ᱱᱩᱭ ᱤᱧ ᱨᱮᱱ ᱜᱟᱨᱞᱯᱷᱨᱮᱱᱰ ᱠᱟᱱᱟᱭ᱾ ᱨᱟᱦᱩᱞ ᱮ ᱢᱮᱱ, ᱟᱨ ᱜᱟᱯᱟ ᱟᱢ ᱜᱚ ᱛᱟᱹᱠᱤᱱ, ᱟᱢ ᱵᱟ ᱛᱟᱹᱠᱤᱱ ᱚᱲᱟᱜ ᱨᱮ ᱟᱹᱜᱩᱭᱮᱢ᱾ ᱜᱟᱯᱟ ᱟᱢ ᱵᱟ ᱛᱟᱹᱠᱤᱱ ᱚᱲᱟᱜ ᱨᱮ ᱟᱹᱜᱩᱭᱮᱢ ᱟᱨ ᱞᱟᱹᱭ ᱢᱮ᱾ ᱛᱚ ᱞᱟᱹᱭᱟᱭ ᱢᱮ, ᱨᱟᱦᱩᱞ ᱚᱠᱚᱭ ᱠᱟᱱᱟᱭ, ᱞᱟᱹᱭᱟᱭ ᱢᱮ᱾ ᱜᱟᱯᱟ ᱟᱢ ᱜᱚ ᱟᱢ ᱵᱟ ᱛᱟᱹᱠᱤᱱ ᱴᱷᱮᱱ ᱥᱚᱫᱚᱨᱮᱢ ᱨᱟᱦᱩᱞ ᱚᱠᱚᱭ ᱠᱟᱱᱟᱭ, ᱵᱟᱠᱷᱟᱱ ᱦᱟᱯᱮᱱ ᱫᱤᱱ ᱦᱤᱞᱳᱜ ᱟᱢ ᱥᱚᱢᱚᱥᱥᱟ ᱨᱮᱢ ᱧᱩᱨᱩᱜᱼᱟ᱾ ᱥᱚᱫᱚᱨ? ᱤᱧ ᱢᱟᱧ ᱩᱫᱩᱜ ᱟᱠᱟᱫ ᱠᱚᱣᱟ ᱚᱠᱚᱭ ᱨᱟᱦᱩᱞ ᱠᱟᱱᱟᱭ, ᱮᱡᱮ ᱠᱟᱱᱟᱭ ᱩᱱᱤ ᱫᱚ᱾ ᱚᱱᱟᱜᱮ ᱟᱨ ᱫᱤᱥᱚᱢ ᱦᱚᱲ ᱦᱚᱸ ᱞᱟᱹᱭ ᱟᱞᱮ ᱢᱮ, ᱤᱱᱟᱹ ᱠᱷᱟᱱ ᱞᱮ ᱧᱮᱞ ᱴᱷᱤᱠ ᱠᱟᱭᱟ᱾ ᱠᱟᱨᱚᱱ ᱟᱢ ᱫᱚ ᱟᱢ ᱜᱚ ᱟᱢ ᱵᱟ ᱥᱩᱢᱩᱝ ᱫᱚ ᱵᱟᱢ ᱞᱟᱹᱭ ᱠᱟᱜ ᱠᱟᱱᱟ, ᱫᱤᱥᱚᱢ ᱦᱚᱲᱮᱢ ᱞᱟᱹᱭ ᱟᱠᱚ ᱠᱟᱱᱟ᱾ ᱚᱠᱚᱭ ᱠᱟᱱᱟ? ᱟᱢ ᱧᱮᱞᱛᱮ ᱟᱨᱚ ᱵᱟᱹᱠᱤ ᱠᱩᱲᱤ ᱜᱤᱫᱽᱨᱟᱹ ᱦᱚᱸ ᱚᱱᱠᱟ ᱠᱚ ᱞᱟᱹᱭᱟ᱾ ᱦᱤᱨᱳᱭᱤᱱ ᱢᱟ ᱩᱫᱩᱜ ᱠᱟᱜ ᱫᱚ᱾ ᱛᱚ ᱚᱱᱟ ᱜᱮᱛᱚᱢ ᱞᱟᱹᱭᱟ᱾ ᱛᱟᱦᱞᱮ ᱟᱢᱮᱢ ᱞᱟᱹᱭᱮᱫ ᱫᱚ ᱵᱷᱩᱞ ᱵᱷᱟᱞ ᱟᱢ ᱡᱮ ᱨᱟᱦᱩᱞ ᱱᱩᱭ ᱠᱟᱱᱟᱭ, ᱨᱟᱦᱩᱞ ᱦᱮᱱᱟᱭ ᱛᱮᱜᱮ ᱪᱮᱫ ᱢᱤᱫᱴᱟᱝ ᱮᱢ ᱞᱟᱹᱭ ᱞᱮᱫᱟ ᱥᱮ ᱯᱷᱳᱱ ᱨᱮ? ᱦᱮᱸ᱾ ᱟᱢᱟᱜ 13 ᱵᱚᱪᱷᱚᱨ, ᱟᱢ ᱞᱟᱹᱭ ᱢᱮ᱾ ᱟᱸᱡᱚᱢ ᱢᱮ, 13 ᱵᱚᱪᱷᱚᱨ 1 ᱢᱟᱥ ᱵᱚᱭᱚᱥ ᱛᱟᱢ, ᱟᱢᱮᱢ ᱵᱟᱲᱟᱭᱟ ᱥᱚᱝᱥᱟᱨ ᱪᱮᱫ ᱠᱟᱱᱟ? ᱟᱢᱮᱢ ᱵᱟᱲᱟᱭᱟ ᱡᱟᱦᱟᱸ ᱟᱵᱮᱱ ᱡᱩᱫᱤ ᱨᱟᱦᱩᱞ ᱥᱟᱞᱟᱜ ᱜᱮ ᱥᱟᱹᱜᱟᱹᱭ ᱛᱟᱵᱮᱱ, ᱦᱳᱭᱛᱳ ᱫᱩᱞᱟᱹᱲ ᱥᱟᱹᱜᱟᱹᱭ ᱠᱟᱱᱟ, ᱤᱧ ᱫᱚ ᱢᱟᱱᱮ ᱢᱤᱫᱴᱮᱱ ᱫᱟᱫᱟ ᱞᱮᱠᱟᱢ ᱢᱚᱱᱮ ᱫᱟᱲᱮᱭᱟᱹᱧᱟ ᱥᱮ ᱡᱟᱦᱟᱸ ᱜᱮᱢ ᱢᱚᱱᱮ ᱫᱟᱲᱮᱭᱟᱹᱧᱟ, ᱟᱵᱚ ᱵᱚᱱ ᱠᱞᱤᱭᱟᱨᱮᱜᱼᱟ, ᱢᱮᱱᱠᱷᱟᱱ ᱫᱩᱞᱟᱹᱲ ᱪᱮᱫ ᱠᱚ ᱢᱮᱛᱟᱜᱼᱟ ᱚᱱᱟᱢ ᱵᱟᱲᱟᱭᱟ? ᱟᱢ ᱜᱚᱜᱚ ᱥᱟᱢᱟᱝ ᱨᱤᱧ ᱠᱩᱞᱤᱭᱮᱫ ᱢᱮᱭᱟ, ᱫᱩᱞᱟᱹᱲ ᱪᱮᱫ ᱠᱚ ᱢᱮᱛᱟᱜᱼᱟ ᱚᱱᱟ ᱞᱟᱹᱭ ᱢᱮᱥᱮ ᱢᱟ, ᱪᱮᱫ ᱠᱚ ᱢᱮᱛᱟᱜᱼᱟ? ᱩᱱᱤ ᱦᱚᱸᱛᱚᱭ ᱢᱮᱛᱟᱢᱟ, ᱦᱟᱴ ᱯᱟᱛᱟ ᱨᱮᱢ ᱦᱤᱴᱤ ᱦᱤᱴᱤ ᱥᱤᱴᱤ ᱥᱤᱴᱤ ᱵᱟᱲᱟᱭᱟ, ᱦᱟᱹᱱᱤᱭ ᱛᱷᱟᱯᱟ ᱢᱮᱭᱟ, ᱦᱟᱸᱰᱮᱢ ᱜᱩᱲᱫᱟᱹᱝᱚᱜᱼᱟ, ᱱᱩᱭᱮᱢ ᱜᱩᱲᱫᱟᱹᱝᱚᱜᱼᱟ᱾ ᱟᱢᱨᱮᱱ ᱡᱩᱫᱤ ᱨᱟᱦᱩᱞ ᱴᱷᱮᱱ ᱜᱮ ᱡᱩᱫᱤᱢ ᱵᱟᱯᱞᱟᱜᱼᱟ ᱜᱟᱯᱟ ᱦᱤᱞᱳᱜ, ᱟᱢᱨᱮᱱ ᱦᱟᱱᱦᱟᱨ ᱦᱚᱧᱦᱟᱨ ᱡᱟᱦᱟᱸᱭ ᱢᱮᱱᱟᱜ ᱠᱚᱣᱟ, ᱱᱩᱠᱩ ᱫᱚᱠᱚ ᱢᱮᱛᱟᱢᱟ, ᱩᱱᱤ ᱦᱟᱴ ᱯᱟᱛᱟ ᱨᱮᱱ ᱪᱷᱟᱯᱨᱤ ᱠᱟᱱᱟᱭ, ᱦᱟᱸᱰᱮᱭ ᱜᱩᱲᱫᱟᱹᱝᱚᱜᱼᱟ, ᱱᱚᱸᱰᱮᱭ ᱜᱩᱲᱫᱟᱹᱝᱚᱜᱼᱟ, ᱦᱟᱹᱱᱤ ᱥᱟᱛᱮ ᱱᱩᱭ ᱥᱟᱛᱮ ᱱᱚᱝᱠᱟ ᱧᱮᱞ ᱵᱟᱲᱟ, ᱢᱟᱱᱮ ᱥᱤᱴᱤ ᱥᱤᱴᱤ ᱵᱟᱲᱟᱭᱟᱠᱚ, ᱫᱚᱱ ᱵᱟᱲᱟᱭᱟᱠᱚ᱾ ᱱᱩᱭ ᱚᱠᱟ ᱞᱮᱠᱟ ᱵᱟᱹᱦᱩ ᱠᱤᱢᱤᱱ ᱦᱚᱲᱟᱜ ᱢᱤᱫᱴᱮᱱ ᱨᱩᱯ ᱪᱮᱫ ᱞᱮᱠᱟ ᱦᱩᱭ ᱫᱟᱲᱮᱭᱟᱜᱼᱟ? ᱢᱤᱫᱴᱮᱱ ᱟᱭᱳ ᱵᱟᱵᱟ ᱛᱟᱠᱚ ᱟᱡ ᱚᱠᱟ ᱞᱮᱠᱟ ᱵᱷᱟᱵᱮ ᱡᱚᱛᱚᱱ ᱠᱚᱣᱟᱭ, ᱚᱠᱟ ᱞᱮᱠᱟ ᱵᱷᱟᱵᱮ ᱨᱮᱥᱯᱮᱠᱴ ᱠᱚᱣᱟᱭ, ᱱᱚᱣᱟ ᱠᱚ ᱟᱥᱟᱜᱼᱟ ᱡᱚᱛᱚ ᱜᱚᱜᱚ ᱵᱟᱵᱟ ᱛᱟᱠᱚ᱾ ᱦᱟᱯᱮᱱ ᱫᱤᱱ ᱦᱤᱞᱳᱜ ᱟᱢᱨᱮᱱ ᱡᱚᱠᱷᱚᱱ ᱜᱤᱫᱽᱨᱟᱹ ᱠᱚ ᱦᱩᱭᱩᱜᱼᱟ ᱥᱮ, ᱟᱢ ᱦᱚᱸ ᱚᱱᱠᱟᱱᱤᱡ ᱠᱤᱢᱤᱱ ᱜᱮᱢ ᱠᱷᱚᱡᱚᱜᱼᱟ, ᱟᱢᱨᱮᱱ ᱡᱩᱫᱤ ᱠᱚᱲᱟ ᱜᱤᱫᱽᱨᱟᱹᱭ ᱦᱩᱭᱩᱜᱼᱟ᱾ ᱚᱱᱟ ᱦᱟᱹᱵᱤᱡ ᱤᱧ ᱞᱟᱹᱭᱟᱢ ᱠᱟᱱᱟ᱾ ᱚᱱᱟ ᱠᱷᱟᱹᱛᱤᱨ ᱪᱮᱛᱟᱱ ᱟᱣᱟᱡ ᱠᱟᱛᱮ ᱟᱞᱚᱢ ᱨᱚᱲᱟ᱾ ᱟᱞᱮ ᱞᱮ ᱪᱮᱥᱴᱟᱭᱟ ᱟᱢᱟᱜ ᱵᱷᱚᱵᱤᱥᱥᱚᱛ ᱵᱟᱝ ᱚᱱᱫᱷᱚᱠᱟᱨᱚᱜ ᱢᱟ᱾ ᱟᱢᱤᱧ ᱮᱠᱥᱯᱞᱮᱱ ᱮᱫ ᱢᱮᱭᱟ, ᱯᱟᱯᱟ ᱠᱤ ᱯᱟᱨᱤᱢ ᱞᱟᱹᱭ ᱠᱮᱭᱟ ᱴᱷᱤᱠ ᱜᱮᱭᱟ, ᱵᱷᱚᱫᱨᱚᱢ ᱞᱟᱹᱭ ᱠᱮᱭᱟ ᱴᱷᱤᱠ ᱜᱮᱭᱟ, ᱢᱮᱱᱠᱷᱟᱱ ᱪᱷᱟᱯᱨᱤ ᱵᱟᱹᱱᱩᱜ ᱠᱮᱭᱟ᱾ ᱟᱨ ᱪᱷᱟᱯᱨᱤᱭᱟᱜ ᱞᱟᱵᱷ ᱪᱮᱫ ᱠᱟᱱᱟ? ᱟᱢ ᱢᱤᱫᱴᱮᱱ ᱠᱟᱛᱷᱟ ᱞᱟᱹᱭᱟᱹᱧ ᱢᱮᱥᱮ, ᱯᱨᱚᱛᱤᱢᱟ ᱵᱤᱴᱤ, ᱟᱢ ᱞᱟᱹᱭ ᱢᱮᱥᱮ ᱡᱮ ᱪᱷᱟᱯᱨᱤ ᱵᱮᱱᱟᱣ ᱠᱟᱛᱮ ᱞᱟᱵᱷ ᱪᱮᱫ ᱠᱟᱱᱟ? ᱢᱤᱫᱴᱮᱱ ᱜᱟᱱ ᱟᱢ ᱞᱟᱵᱷ ᱞᱟᱹᱭᱟᱹᱧ ᱢᱮ ᱡᱮ ᱱᱚᱣᱟ ᱫᱚ ᱪᱷᱟᱯᱨᱤ ᱵᱮᱱᱟᱣ ᱞᱮᱠᱷᱟᱱ ᱱᱚᱣᱟ ᱞᱟᱵᱷ ᱦᱩᱭᱩᱜ ᱛᱤᱧᱟᱹ, ᱤᱧ ᱴᱟᱠᱟ ᱥᱮ ᱵᱤᱞᱰᱤᱝ ᱥᱮ ᱜᱟᱹᱰᱤ ᱜᱷᱚᱲᱟᱧ ᱵᱮᱱᱟᱣ ᱠᱮᱭᱟ, ᱥᱮ ᱱᱤᱱᱟᱹᱜ ᱜᱟᱱ ᱢᱤᱫᱴᱮᱱ ᱮᱣᱟᱨᱰ ᱠᱚ ᱥᱚᱢᱢᱟᱱ ᱠᱚ ᱤᱢᱟᱹᱧᱟ, ᱥᱮ ᱱᱚᱝᱠᱟ ᱠᱚ, ᱟᱢ ᱢᱤᱫᱴᱮᱱ ᱞᱟᱵᱷ ᱞᱟᱹᱭᱟᱹᱧ ᱢᱮ ᱢᱟ᱾ ᱪᱷᱟᱯᱨᱤᱢ ᱵᱮᱱᱟᱣ ᱚᱱᱟ ᱪᱮᱫ ᱞᱟᱵᱷ ᱦᱩᱭᱮᱱ ᱛᱟᱢᱟ? ᱟᱢ ᱫᱚ ᱟᱹᱰᱤ ᱨᱟᱹᱥᱠᱟᱹᱢ ᱞᱟᱹᱭᱟ, ᱯᱟᱯᱟ ᱠᱤ ᱯᱟᱨᱤ ᱵᱷᱚᱫᱨᱚ ᱪᱷᱟᱯᱨᱤ ᱠᱟᱹᱱᱟᱹᱧ, ᱢᱮᱱᱠᱷᱟᱱ ᱪᱷᱟᱯᱨᱤ ᱟᱠᱟᱱᱟᱢ ᱴᱷᱤᱠ ᱜᱮᱭᱟ, ᱢᱮᱱᱠᱷᱟᱱ ᱚᱱᱟ ᱞᱟᱵᱷ ᱪᱮᱫ ᱠᱟᱱᱟ ᱞᱟᱹᱭ ᱢᱮᱥᱮ? ᱟᱪᱪᱷᱟ ᱫᱤᱫᱤ, ᱟᱵᱮᱱ ᱵᱮᱱ ᱟᱸᱡᱚᱢᱮᱫᱼᱟ ᱛᱚ? ᱦᱮᱸ, ᱦᱮᱸ᱾ ᱟᱹᱞᱤᱧ ᱠᱤ ᱵᱷᱩᱞ ᱞᱤᱧ ᱢᱮᱱᱟ? ᱵᱟᱠᱷᱟᱱ ᱟᱵᱮᱱ ᱵᱮᱱ ᱢᱮᱱ ᱫᱟᱲᱮᱭᱟᱜᱼᱟ ᱡᱮ ᱟᱵᱮᱱ ᱴᱷᱤᱠ ᱜᱮᱭᱟ᱾ ᱱᱚᱝᱠᱟ ᱵᱷᱩᱞᱮᱢ ᱞᱟᱹᱭ᱾ ᱢᱟᱱᱮ ᱵᱟᱝᱟ, ᱴᱷᱤᱠ ᱜᱮᱭᱟ᱾ ᱯᱟᱯᱟ ᱠᱤ ᱯᱟᱨᱤ ᱴᱷᱤᱠ ᱜᱮ ᱞᱟᱹᱭ ᱠᱮᱫᱟᱭ, ᱮᱭ ᱵᱷᱚᱫᱨᱚ ᱦᱚᱸ ᱴᱷᱤᱠ ᱜᱮᱭᱟ, ᱠᱤᱱᱛᱩ ᱪᱷᱟᱯᱲᱤ ᱴᱟ ᱞᱟᱹᱭ ᱫᱚ ᱩᱪᱤᱛ ᱵᱟᱝ ᱠᱟᱱᱟ᱾ ᱦᱳᱭ, ᱟᱫᱚ ᱱᱚᱣᱟ ᱡᱩᱫᱤ ᱵᱟᱵᱚᱱ ᱥᱟᱢᱴᱟᱣ ᱮᱭᱟ, ᱫᱤᱥᱚᱢ ᱡᱟᱠ ᱨᱮᱱ ᱦᱚᱲ ᱟᱵᱮᱱ ᱟᱭᱳ ᱵᱟᱵᱟ ᱦᱩᱭ ᱠᱟᱛᱮ ᱠᱚ ᱪᱷᱤ ᱛᱷᱩ ᱟᱵᱮᱱᱟ᱾ ᱪᱮᱫᱟᱜ ᱞᱤᱧ ᱢᱮᱱᱟ, ᱦᱚᱸᱜᱼᱚᱭ ᱡᱮᱢᱚᱱ ᱥᱟᱨᱠᱟᱥ ᱠᱚᱨᱮ ᱵᱚᱱ ᱧᱮᱞ ᱠᱚᱣᱟ, ᱢᱤᱫᱴᱮᱱ ᱛᱟᱹᱨᱩᱵ ᱢᱤᱫᱴᱮᱱ ᱦᱟᱹᱛᱤ ᱵᱚᱱ ᱵᱚᱥ ᱫᱟᱲᱮᱭᱟᱠᱚ ᱠᱟᱱᱟ, ᱦᱮᱸ ᱥᱮ ᱵᱟᱝ? ᱟᱨ ᱱᱩᱭ ᱢᱟ ᱚᱲᱟᱜ ᱨᱮᱱ ᱜᱤᱫᱽᱨᱟᱹ ᱠᱟᱱᱟᱭ, ᱱᱤᱡᱮ ᱵᱮᱱ ᱡᱟᱱᱟᱢ ᱟᱠᱟᱫᱮ, ᱱᱩᱭ ᱪᱤᱠᱟᱛᱮ ᱵᱟᱭ ᱵᱚᱥᱚᱜ ᱠᱟᱱᱟ? ᱛᱟᱦᱞᱮ ᱟᱵᱮᱱ ᱵᱟᱠᱚ ᱪᱷᱤ ᱛᱷᱩ ᱟᱵᱮᱱᱟ? ᱦᱳᱭ, ᱦᱳᱭ ᱛᱚ, ᱞᱟᱹᱭᱟᱜ ᱞᱤᱧ ᱵᱟᱠᱷᱟᱡ ᱫᱚ᱾ ᱚᱱᱟ ᱜᱮᱛᱚ ᱩᱱᱤ ᱜᱤᱫᱽᱨᱟᱹ ᱞᱤᱧ ᱵᱩᱡᱷᱟᱹᱣᱮ ᱠᱟᱱᱟ ᱡᱮ ᱟᱪᱪᱷᱟ, ᱠᱚᱨᱟᱣ ᱫᱟᱢ, ᱡᱟᱦᱟᱱᱟᱜ ᱜᱮ ᱠᱚᱨᱟᱣ ᱫᱟᱭ ᱴᱷᱤᱠ ᱜᱮᱭᱟ, ᱠᱤᱱᱛᱩ ᱢᱤᱫᱴᱟᱝ ᱢᱟᱱᱮ ᱴᱷᱤᱠ ᱢᱚᱛᱚ ᱠᱚᱨᱟᱣ ᱢᱮᱥᱮ, ᱚᱱᱠᱟ ᱵᱷᱩᱞ ᱵᱷᱟᱞ ᱤᱭᱟᱹ ᱞᱮᱠᱷᱟᱡ ᱠᱤ ᱟᱨ ᱦᱩᱭᱩᱜᱼᱟ? ᱵᱤᱨ ᱜᱟᱡᱟᱲ ᱠᱷᱚᱱ ᱥᱟᱵ ᱠᱟᱛᱮ ᱵᱟᱱᱟ ᱠᱚ ᱮᱱᱮᱡ ᱦᱚᱪᱚᱭᱮᱫ ᱠᱚᱣᱟ, ᱦᱟᱹᱛᱤ ᱠᱚ ᱢᱮᱛᱟᱭᱟ, "ᱫᱩᱲᱩᱵ ᱛᱮ ᱫᱩᱲᱩᱵ, ᱥᱩᱨ ᱛᱤᱸᱜᱩᱭ ᱢᱮ, ᱦᱟᱸᱰᱨᱚᱠ ᱢᱮ", ᱩᱱᱤ ᱦᱟᱸᱰᱨᱚᱜ ᱠᱮᱫᱟ᱾ ᱟᱨ ᱟᱢ ᱢᱟ ᱱᱤᱡᱮᱨᱮᱱ ᱜᱤᱫᱽᱨᱟᱹ ᱦᱩᱭ ᱠᱟᱛᱮ ᱟᱢ ᱩᱱᱠᱤᱱ ᱵᱟᱢ ᱢᱟᱱᱟᱣᱮᱫ ᱠᱤᱱᱟ, ᱛᱟᱦᱞᱮ ᱟᱢ ᱜᱚ ᱟᱢ ᱵᱟᱵᱟ ᱵᱚᱫᱱᱟᱢ ᱵᱟᱝ ᱦᱩᱭᱩᱜ ᱠᱟᱱᱟ? ᱪᱷᱟᱯᱨᱤ ᱧᱩᱛᱩᱢ ᱛᱮ ᱢᱤᱫᱴᱮᱱ ᱱᱚᱝᱠᱟ ᱵᱟᱲᱟᱭ ᱠᱟᱱᱟᱢ᱾ ᱚᱱᱟ ᱩᱱᱟᱹᱜ ᱜᱟᱱ ᱵᱟᱹᱧ ᱢᱮᱱ ᱠᱮᱭᱟ, ᱢᱮᱱᱠᱷᱟᱱ ᱵᱚᱭᱚᱥ ᱠᱚᱢ ᱜᱮᱛᱟᱢᱟ, ᱟᱱᱰᱟᱨ 18 ᱞᱟᱛᱟᱨ ᱨᱮᱱ ᱜᱤᱫᱽᱨᱟᱹ, ᱟᱱᱰᱟᱨ 18 ᱠᱟᱱᱟᱢ, ᱚᱱᱟ ᱠᱷᱟᱹᱛᱤᱨ ᱡᱟᱦᱟᱸ ᱥᱟᱶᱛᱟ ᱞᱮᱠᱟᱛᱮ ᱢᱮᱱ ᱫᱚᱨᱠᱟᱨ, ᱟᱢ ᱜᱚ ᱟᱢ ᱵᱟᱵᱟ ᱛᱟᱹᱠᱤᱱᱟᱜ ᱱᱚᱣᱟ ᱨᱚᱲ ᱠᱟᱱᱟ, ᱠᱤᱱᱛᱩ ᱤᱧ ᱵᱟᱫᱽᱫᱷᱚ ᱛᱮᱢ ᱨᱚᱲ ᱦᱚᱪᱚᱧ ᱠᱟᱱᱟ᱾ ᱮᱠᱷᱚᱱᱳ ᱥᱩᱫᱷᱟᱹᱨᱚᱜ ᱢᱮ, ᱱᱟᱯᱟᱭ ᱡᱤᱱᱫᱮᱜᱤ ᱵᱮᱱᱟᱣ ᱢᱮ᱾ ᱟᱢ ᱡᱩᱫᱤ ᱮᱱᱮᱡ ᱥᱮᱨᱮᱧ ᱞᱟᱹᱜᱤᱫ ᱜᱚᱲᱚ ᱢᱮᱱᱟᱜ ᱛᱟᱢᱟ, ᱟᱞᱮ ᱫᱤᱥᱚᱢ ᱦᱚᱲ ᱟᱭᱢᱟ ᱜᱟᱱ ᱦᱚᱲᱞᱮ ᱜᱚᱲᱚ ᱟᱠᱟᱫ ᱠᱚᱣᱟ, ᱟᱢ ᱦᱚᱸᱞᱮ ᱜᱚᱲᱚ ᱟᱢᱟ᱾ ᱟᱨ ᱟᱭᱳ ᱵᱟᱵᱟ ᱛᱟᱹᱠᱤᱱ ᱦᱚᱸᱞᱮ ᱥᱟᱯᱳᱨᱴ ᱠᱤᱱᱟ, ᱢᱟ ᱟᱵᱮᱱ ᱚᱱᱟ ᱞᱟᱭᱤᱱ ᱛᱮᱜᱮ ᱟᱵᱮᱱ ᱯᱟᱲᱦᱟᱣ ᱵᱮᱱ, ᱥᱤᱠᱷᱟᱹᱣ ᱵᱮᱱ, ᱡᱩᱫᱤ ᱯᱨᱳᱜᱨᱟᱢ ᱨᱮ ᱥᱩᱴᱤᱝ ᱮ ᱪᱟᱞᱟᱜᱼᱟ ᱚᱸᱰᱮ ᱦᱚᱸ ᱜᱚᱲᱚᱣᱟᱭ ᱵᱮᱱ, ᱚᱱᱟ ᱞᱟᱹᱜᱤᱫ ᱚᱰᱤᱥᱚᱱ ᱮᱢ ᱦᱚᱪᱚᱭᱮ ᱵᱮᱱ, ᱚᱱᱟ ᱠᱚᱦᱚᱸ ᱞᱮ ᱢᱮᱛᱟᱢᱟ, ᱟᱞᱮ ᱵᱟᱞᱮ ᱟᱴᱚᱠ ᱢᱮᱭᱟ᱾ ᱢᱤᱫᱴᱮᱱ ᱜᱤᱫᱽᱨᱟᱹ ᱡᱟᱦᱟᱸᱴᱟᱜ ᱛᱮ ᱦᱟᱨᱟ ᱵᱩᱨᱩᱜ ᱥᱟᱱᱟᱭᱮ ᱠᱟᱱᱟ ᱥᱮ ᱚᱱᱟᱴᱟᱜ ᱛᱮᱜᱮ ᱦᱟᱨᱟ ᱵᱩᱨᱩ ᱦᱚᱪᱚᱣᱟᱱ, ᱢᱮᱱᱠᱷᱟᱱ ᱟᱡ ᱚᱱᱟᱨᱮ ᱵᱟᱭ ᱵᱚᱫᱱᱟᱢᱚᱜ ᱢᱟ ᱥᱮ ᱵᱟᱭ ᱠᱨᱟᱭᱤᱢ ᱢᱟ, ᱚᱱᱟᱞᱮ ᱠᱷᱚᱡᱚᱜᱼᱟ᱾ ᱟᱪᱪᱷᱟ᱾ ᱟᱫᱚ ᱟᱢ ᱵᱟᱵᱟ ᱟᱭᱳ ᱞᱮᱠᱟ ᱫᱚ ᱟᱞᱚᱢ ᱢᱚᱱᱮ ᱠᱟᱜᱼᱟ ᱡᱮ ᱱᱩᱠᱤᱱ ᱴᱷᱮᱡ ᱤᱧ ᱡᱤᱡ ᱮᱫᱟ, ᱱᱩᱠᱤᱱ ᱫᱚᱧ ᱮᱜᱮᱨ ᱛᱮᱜᱮᱧ ᱫᱷᱚᱢᱠᱟᱣ ᱛᱮᱜᱮᱧ ᱤᱭᱟᱹ ᱠᱤᱱᱟ᱾ ᱟᱞᱮ ᱛᱚ ᱚᱱᱠᱟᱱ ᱦᱚᱲ ᱫᱚᱞᱮ ᱵᱟᱝ ᱠᱟᱱ ᱫᱚ᱾ ᱟᱭᱳ ᱵᱟᱵᱟᱢ ᱧᱟᱢ ᱠᱟᱜ ᱞᱮᱭᱟ᱾ ᱟᱭᱳ ᱵᱟᱵᱟ ᱴᱷᱮᱱ ᱫᱚ ᱚᱱᱮ ᱮᱱᱦᱤᱞᱳᱜ ᱤᱧ ᱞᱟᱹᱭ ᱦᱚᱴᱚ ᱠᱟᱫᱟ, ᱜᱚᱜᱚ ᱵᱟᱵᱟ ᱛᱟᱹᱠᱤᱱ ᱛᱤᱱᱟᱹᱜ ᱠᱚᱥᱴᱚ ᱠᱤᱱ ᱧᱟᱢ ᱮᱫᱟ ᱚᱱᱟ ᱟᱢ ᱵᱟᱢ ᱵᱩᱡᱽ ᱫᱟᱲᱮᱭᱟᱜ ᱠᱟᱱᱟ᱾ ᱟᱭᱳ ᱵᱟᱵᱟᱣᱟᱜ ᱡᱟᱦᱟᱸ ᱫᱤᱞ ᱠᱟᱱᱟ ᱥᱮ ᱡᱟᱦᱟᱸ ᱦᱨᱤᱫᱚᱭ ᱠᱟᱱᱟ, ᱚᱱᱟ ᱫᱚ ᱱᱟᱲᱠᱮᱞ ᱞᱮᱠᱟᱱᱟᱜ ᱠᱟᱱᱟ᱾ ᱟᱢ ᱡᱮ ᱚᱱᱮ ᱜᱚᱜᱚᱭ ᱢᱮᱛᱟᱢ ᱠᱟᱱᱟ, ᱦᱟᱯᱮ ᱢᱤᱫᱴᱮᱱ ᱢᱩᱪᱟᱹᱫ ᱨᱤᱧ ᱞᱟᱹᱭ ᱮᱫᱟ᱾ ᱱᱟᱥᱮᱱᱟᱜ ᱢᱩᱪᱟᱹᱫ ᱨᱤᱧ ᱞᱟᱹᱭ ᱮᱫᱟ, ᱱᱟᱥᱮᱱᱟᱜ᱾ ᱦᱮᱸ, ᱦᱮᱸ᱾ ᱮᱱᱦᱤᱞᱳᱜ ᱯᱨᱚᱛᱤᱢᱟ ᱵᱤᱴᱤ ᱟᱸᱡᱚᱢᱮᱫ ᱠᱷᱟᱡ ᱫᱚ, ᱮᱱᱦᱤᱞᱳᱜ ᱱᱚᱣᱟ ᱦᱚᱸᱧ ᱞᱟᱹᱭ ᱦᱚᱴᱚ ᱠᱟᱫᱟ, ᱜᱚᱜᱚ ᱛᱟᱹᱠᱤᱱ ᱟᱢ ᱵᱟᱹᱠᱤᱱ ᱠᱩᱥᱤᱭᱟᱢ ᱠᱟᱱ ᱛᱮᱠᱤᱱ ᱥᱤᱧ ᱮᱫ ᱢᱮᱭᱟ᱾ ᱛᱟᱹᱣ ᱨᱮᱦᱚᱸ ᱟᱹᱠᱤᱱ ᱠᱤᱱ ᱫᱩᱞᱟᱹᱲᱟᱢ ᱛᱮ, ᱜᱚᱨᱚᱡᱟᱢ ᱛᱮ, ᱛᱟᱹᱣ ᱨᱮᱦᱚᱸ ᱩᱠᱩ ᱫᱟᱱᱟᱝ ᱫᱟᱠᱟ ᱠᱤᱱ ᱞᱩ ᱟᱢᱟ᱾ ᱪᱮᱫᱟᱜ? ᱟᱢ ᱫᱚ ᱡᱮᱦᱮᱛᱩ ᱩᱱᱠᱤᱱ ᱡᱟᱱᱟᱢ ᱜᱤᱫᱽᱨᱟᱹ ᱠᱟᱱᱟᱢ, ᱩᱱᱠᱤᱱᱟᱜ ᱢᱟᱭᱟᱝ ᱛᱮᱢ ᱵᱮᱱᱟᱣ ᱟᱠᱟᱱᱟ, ᱟᱢ ᱚᱠᱟ ᱞᱮᱠᱟᱨᱮ ᱵᱟᱹᱲᱤᱡ ᱨᱮᱦᱚᱸᱢ, ᱥᱚᱛᱚᱢ ᱵᱟᱹᱲᱤᱡ ᱨᱮᱦᱚᱸ, ᱩᱱᱠᱤᱱ ᱫᱚᱠᱤᱱ ᱟᱯᱱᱟᱨ ᱢᱮᱭᱟ᱾ ᱢᱮᱱᱠᱷᱟᱱ ᱟᱢ ᱛᱚ ᱵᱩᱡᱽ ᱦᱩᱭᱩᱜ ᱛᱟᱢᱟ, ᱤᱧ ᱜᱚᱜᱚ ᱛᱟᱹᱠᱤᱱ ᱡᱮᱢᱚᱱ ᱤᱧ ᱠᱤᱱ ᱫᱩᱞᱟᱹᱲᱤᱧ ᱠᱟᱱᱟ, ᱤᱧ ᱦᱚᱸᱧ ᱫᱩᱞᱟᱹᱲ ᱠᱤᱱᱟ᱾ ᱚᱠᱟᱭᱮᱱᱟᱭ ᱯᱨᱚᱛᱤᱢᱟ ᱵᱤᱴᱤ? ᱵᱚᱞᱵᱤ ᱛᱚ ᱠᱤᱪᱷᱩ᱾ ᱪᱮᱫ ᱤᱧ ᱞᱟᱹᱭᱟ ᱤᱧ ᱫᱚ? ᱵᱷᱟᱥᱚᱱ ᱠᱚ ᱮᱢ ᱞᱟᱜᱟᱣ ᱠᱟᱱᱟ, ᱟᱸᱡᱚᱢ ᱢᱮ᱾ ᱪᱩᱯ ᱛᱟᱲᱟ, ᱮᱠᱷᱟᱱ ᱛᱷᱮᱠᱮ ᱯᱟᱞᱟ ᱫᱮᱠᱷᱤ᱾ ᱴᱷᱤᱠ ᱜᱮᱭᱟ, ᱜᱚᱝᱠᱮ᱾ ᱴᱷᱤᱠ ᱜᱮᱭᱟ᱾ ᱦᱮᱸ, ᱞᱟᱹᱭ ᱵᱤᱱ᱾ ᱦᱮᱸ᱾ ᱦᱳᱭ, ᱟᱫᱚ ᱴᱷᱤᱠ ᱜᱮᱭᱟ, ᱟᱸᱡᱚᱢ ᱵᱮᱱ᱾ ᱟᱵᱮᱱ ᱨᱮᱱ ᱜᱤᱫᱽᱨᱟᱹ ᱠᱟᱱᱟᱭ, ᱫᱤᱥᱚᱢ ᱦᱚᱲ ᱧᱮᱞᱮᱜᱼᱟ ᱠᱚ ᱱᱚᱣᱟ᱾ ᱱᱚᱣᱟ ᱫᱚ ᱠᱤᱱᱛᱩ ᱯᱩᱨᱟᱹ ᱢᱤᱫᱴᱮᱱ ᱥᱚᱢᱟᱡᱽ ᱞᱮᱠᱟᱛᱮ ᱦᱩᱭᱩᱜ ᱥᱮ ᱟᱵᱮᱱ ᱨᱮᱱ ᱜᱤᱫᱽᱨᱟᱹ ᱦᱚᱸ ᱦᱟᱯᱮᱱ ᱫᱟᱨᱟᱢ ᱡᱟᱛᱮ ᱥᱚᱢᱚᱥᱥᱟ ᱵᱟᱝ ᱦᱩᱭᱩᱜ ᱛᱟᱭ, ᱱᱚᱣᱟ ᱞᱟᱹᱜᱤᱫ ᱟᱞᱮ ᱫᱚ ᱵᱷᱩᱞ ᱫᱚ ᱵᱟᱞᱮ ᱨᱚᱲᱮᱜᱼᱟ᱾ ᱵᱟᱝ, ᱱᱚᱣᱟ ᱠᱚ ᱪᱤᱠᱟᱹᱭᱟᱵᱤᱱ, ᱜᱤᱫᱽᱨᱟᱹ ᱵᱟᱭ ᱵᱩᱡᱷᱟᱹᱣ ᱫᱟ ᱮᱠᱷᱚᱱ, ᱴᱷᱤᱠ ᱜᱮᱭᱟ᱾ ᱟᱨ ᱪᱮᱫ ᱦᱚᱸ ᱟᱞᱚᱵᱤᱱ ᱢᱚᱱᱮᱭᱟ ᱠᱟᱹᱴᱤᱡ᱾ ᱴᱷᱤᱠ, ᱴᱷᱤᱠ᱾ ᱟᱫᱚ ᱚᱱᱟᱜᱮ ᱫᱤᱥᱚᱢ ᱦᱚᱲ ᱠᱚ ᱵᱩᱡᱽ ᱢᱟ ᱡᱮ ᱟᱡ ᱜᱚ ᱟᱡ ᱵᱟ ᱠᱤᱱ ᱪᱮᱥᱴᱟᱭᱮᱫᱟ᱾ ᱠᱟᱱᱟ ᱡᱮ ᱵᱚᱭᱮᱥ ᱠᱚᱢ ᱜᱮᱛᱟᱭᱟ᱾ ᱚ, ᱟᱹᱞᱤᱧ ᱱᱤᱛᱚᱜ ᱫᱚ ᱵᱟᱭ ᱵᱩᱡᱽ ᱫᱟᱲᱮᱭᱟᱜᱼᱟ᱾ ᱵᱩᱡᱷᱟᱹᱣ ᱨᱮᱱᱟᱜ ᱞᱤᱧ ᱪᱮᱥᱴᱟᱭᱮᱫᱟ᱾ ᱱᱚᱜᱼᱚᱭ ᱡᱮ ᱱᱤᱛᱚᱜ ᱤᱧ ᱢᱮᱛᱟᱭ ᱠᱟᱱᱟ, ᱱᱩᱠᱩ ᱪᱮᱛᱟᱱ ᱨᱮ ᱠᱟᱛᱷᱟ ᱟᱞᱚᱢ ᱞᱟᱹᱭᱟ, ᱟᱡ ᱦᱚᱸ ᱵᱚᱠᱚᱲ ᱵᱚᱠᱚᱲᱮ ᱞᱟᱜᱟᱣ ᱠᱟᱱᱟᱭ᱾ ᱟᱨ ᱦᱚᱸᱜᱼᱚᱭ ᱡᱮ ᱤᱱᱰᱟᱥᱴᱨᱤ ᱨᱮᱱ ᱩᱱ ᱢᱟᱨᱟᱝ ᱦᱟᱹᱛᱤ ᱞᱮᱠᱟᱱ ᱦᱚᱲ ᱠᱚᱠᱚ ᱤᱫᱤ ᱠᱮᱫᱮᱭᱟ, ᱱᱩᱠᱩ ᱱᱚᱣᱟ ᱠᱚ ᱵᱩᱡᱷᱟᱹᱣ ᱞᱮᱫᱮᱭᱟ ᱥᱮ ᱵᱟᱝ? ᱡᱩᱫᱤ ᱠᱚ ᱵᱩᱡᱷᱟᱹᱣ ᱠᱮᱭᱟ ᱥᱮ, ᱡᱮᱦᱮᱛᱩ ᱚᱱᱠᱟᱱ ᱡᱟᱭᱜᱟ ᱨᱮ ᱪᱟᱞᱟᱣ ᱠᱟᱱᱟ᱾ ᱟᱸᱡᱚᱢ ᱵᱤᱱ, ᱞᱟᱹᱭ ᱫᱟᱞᱤᱧ ᱵᱩᱡᱷᱟᱹᱣ ᱠᱟᱫᱮᱭᱟ ᱠᱚ, ᱟᱥᱚᱞᱮ ᱱᱩᱭ ᱠᱩᱲᱤ ᱜᱤᱫᱽᱨᱟᱹ ᱵᱟᱭ ᱵᱩᱡᱷᱟᱹᱣ ᱮᱫᱟ, ᱪᱮᱫᱟᱜ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ? ᱟᱠᱚ ᱟᱹᱞᱤᱧ ᱦᱚᱸᱠᱚ ᱞᱟᱹᱭ ᱠᱟᱜ ᱞᱤᱧᱟ, ᱟᱹᱞᱤᱧ ᱦᱚᱸᱠᱚ ᱢᱮᱛᱟᱞᱤᱧ ᱠᱟᱱᱟ ᱡᱮ ᱟᱞᱮ ᱞᱮ ᱢᱮᱛᱟᱭ ᱠᱟᱱᱟ ᱡᱮ ᱟᱞᱚᱢ ᱫᱟᱬᱟᱱᱟ, ᱚᱞᱚᱜ ᱯᱟᱲᱦᱟᱜ ᱢᱮ, ᱦᱚᱲ ᱥᱟᱶ ᱟᱞᱚᱢ ᱜᱟᱛᱮᱜᱼᱟ᱾ ᱦᱮᱸ, ᱟᱨ ᱢᱮᱛᱟᱭ ᱜᱮᱭᱟ ᱠᱚ, ᱟᱹᱞᱤᱧ ᱦᱚᱸᱞᱤᱧ ᱟᱸᱡᱚᱢ ᱠᱟᱫᱟ, ᱟᱹᱞᱤᱧ ᱦᱚᱸᱠᱚ ᱞᱟᱹᱭ ᱠᱟᱜ ᱞᱤᱧᱟ, ᱟᱹᱞᱤᱧ ᱦᱚᱸᱠᱚ ᱞᱟᱹᱭ ᱠᱟᱜ ᱞᱤᱧᱟ ᱡᱮ ᱚᱠᱟ ᱛᱮᱦᱚᱸ ᱟᱞᱚᱵᱤᱱ ᱠᱩᱞᱮᱭᱟ᱾ ᱟᱨ ᱱᱚᱜᱼᱚᱭ ᱡᱮ ᱯᱟᱛᱟ ᱯᱚᱨᱚᱵᱽ ᱦᱩᱭᱩᱜ ᱠᱟᱱᱟ, ᱟᱫᱚ ᱟᱞᱚᱵᱤᱱ ᱠᱩᱞᱮᱭᱟ, ᱡᱟᱦᱟᱸ ᱜᱮ ᱡᱟ ᱪᱟᱞᱟᱣ ᱠᱟᱱᱟᱭ, ᱪᱟᱞᱟᱣ ᱠᱟᱱᱟᱭ, ᱟᱫᱚ ᱟᱞᱚᱵᱤᱱ ᱠᱩᱞᱮᱭᱟ᱾ ᱡᱩᱫᱤᱭᱳ ᱮᱵᱚᱝ ᱪᱟᱞᱟᱜᱼᱟᱭ, ᱵᱩᱡᱷᱟᱹᱣᱮᱭᱟ, ᱟᱹᱵᱤᱱ ᱥᱟᱝᱛᱮ ᱵᱤᱱ ᱪᱟᱞᱟᱜᱼᱟ, ᱢᱤᱫ ᱵᱟᱨ ᱜᱷᱟᱹᱲᱤᱡ ᱯᱮ ᱛᱟᱦᱮᱱᱟ, ᱢᱤᱫ ᱵᱟᱨ ᱜᱷᱚᱱᱴᱟ ᱜᱟᱱ, ᱫᱤᱭᱟ ᱟᱫᱚ ᱟᱹᱜᱩᱭᱮᱯᱮ᱾ ᱟᱠᱚ ᱦᱚᱸᱠᱚ ᱞᱟᱹᱭ ᱠᱟᱜ ᱞᱤᱧᱟ, ᱟᱨᱚ ᱯᱟᱲᱦᱟᱣ ᱨᱮᱱᱟᱜ ᱫᱟᱭᱤᱛᱛᱚ ᱟᱠᱚ ᱵᱟᱠᱚ ᱦᱟᱛᱟᱣ ᱠᱟᱫᱟ, ᱴᱷᱤᱠ ᱜᱮ, ᱠᱤᱱᱛᱩ ᱟᱠᱚ ᱠᱚ ᱞᱟᱹᱭᱟᱫ ᱞᱤᱧ ᱛᱟᱦᱮᱸᱫ, ᱴᱷᱤᱠ ᱜᱮ, ᱡᱮ ᱯᱟᱲᱦᱟᱣᱮᱵᱤᱱ ᱠᱩᱲᱤ ᱜᱤᱫᱽᱨᱟᱹ, ᱟᱞᱚᱵᱤᱱ ᱚᱠᱟ ᱛᱮᱦᱚᱸ ᱟᱞᱚᱵᱤᱱ ᱠᱩᱞᱮᱭᱟ ᱱᱚᱝᱠᱟ, ᱟᱨ ᱦᱚᱲ ᱥᱟᱶ ᱟᱞᱚᱵᱤᱱ ᱜᱟᱛᱮ ᱦᱚᱪᱚᱭᱟ, ᱟᱨ ᱫᱟᱬᱟ ᱟᱞᱚᱯᱮ ᱩᱰᱩᱝᱮᱭᱟ᱾ ᱮᱭ ᱠᱚ ᱟᱠᱚ ᱦᱚᱸᱠᱚ ᱵᱩᱡᱷᱟᱹᱣ ᱠᱟᱫᱮᱭᱟ, ᱟᱹᱞᱤᱧ ᱦᱚᱸᱠᱚ ᱞᱟᱹᱭ ᱠᱟᱜ ᱞᱤᱧᱟ, ᱠᱤᱱᱛᱩ ᱩᱱᱤ ᱜᱤᱫᱽᱨᱟᱹ ᱵᱟᱭ ᱵᱩᱡᱷᱟᱹᱜ ᱠᱟᱱᱟ, ᱪᱮᱫᱟᱜ ᱪᱚ ᱠᱤ ᱡᱟᱹᱱᱤ᱾ ᱦᱳᱭ, ᱟᱫᱚ ᱱᱚᱣᱟ ᱴᱷᱤᱠ ᱜᱮᱭᱟ, ᱚᱱᱮ ᱟᱹᱞᱤᱧ ᱞᱤᱧ ᱢᱮᱱᱮᱫ, ᱟᱭᱳ ᱵᱟᱵᱟ ᱛᱟᱠᱚ ᱫᱚ ᱥᱚᱵ ᱥᱚᱢᱚᱭ ᱜᱤᱫᱽᱨᱟᱹ ᱥᱟᱞᱟᱜ ᱜᱟᱛᱮ ᱞᱮᱠᱟ ᱜᱮ ᱛᱟᱦᱮᱸ ᱫᱚᱨᱠᱟᱨ ᱠᱟᱱ ᱛᱟᱵᱚᱱᱟ, ᱤᱱᱟᱹ ᱠᱷᱟᱡ ᱩᱱᱠᱩᱣᱟᱜ ᱠᱟᱛᱷᱟ ᱠᱚᱵᱚᱱ ᱵᱩᱡᱽ ᱫᱟᱲᱮᱭᱟᱜᱼᱟ, ᱪᱮᱫ ᱚᱵᱚᱥᱛᱷᱟ ᱨᱮ ᱢᱮᱱᱟᱭᱟ, ᱪᱮᱫ ᱨᱮ ᱵᱟᱹᱱᱩᱭᱟ᱾ ᱟᱫᱚ ᱦᱚᱸᱜᱼᱚ ᱱᱟ ᱠᱚ ᱡᱟᱛᱮ ᱟᱵᱮᱱ ᱵᱮᱱ ᱵᱩᱡᱽ ᱮᱫᱟ, ᱟᱨ ᱟᱵᱮᱱ ᱤᱱᱟᱹ ᱠᱷᱟᱡ ᱵᱮᱱ ᱜᱟᱭᱤᱰ ᱫᱟᱲᱮᱭᱟᱭᱟ ᱡᱮ ᱵᱤᱴᱤ ᱫᱚ ᱱᱤᱛᱚᱜ ᱱᱚᱣᱟ ᱰᱟᱦᱟᱨ ᱛᱮᱭ ᱛᱟᱲᱟᱢ ᱮᱫᱟ, ᱦᱟᱯᱮ ᱱᱚᱣᱟᱴᱟᱜ ᱫᱚ ᱟᱹᱞᱤᱧ ᱞᱤᱧ ᱢᱮᱱ ᱧᱚᱜ ᱟᱭᱟ ᱥᱮᱞᱤᱧ ᱢᱟᱱᱟ ᱧᱚᱜᱮᱭᱟ᱾ ᱟᱫᱚ ᱚᱱᱟ ᱠᱷᱟᱹᱛᱤᱨ ᱟᱵᱮᱱ ᱜᱟᱛᱮ ᱞᱮᱠᱟ ᱛᱟᱦᱮᱱ ᱵᱮᱱ, ᱢᱮᱱᱠᱷᱟᱱ ᱜᱟᱭᱤᱰ ᱮᱵᱮᱱ ᱡᱟᱦᱟᱸᱴᱟᱜ ᱵᱟᱹᱲᱤᱡ ᱵᱟᱝ ᱦᱩᱭᱩᱜ ᱢᱟ, ᱚᱥᱩᱵᱤᱫᱷᱟ ᱵᱟᱝ ᱦᱩᱭᱩᱜ ᱛᱟᱭ ᱢᱟ, ᱦᱮᱸ ᱥᱮ ᱵᱟᱝ? ᱦᱳᱭ᱾ ᱚᱱᱟ ᱛᱮᱜᱮ ᱵᱟᱹᱲᱤᱡ ᱡᱟᱛᱮ ᱵᱟᱝ ᱦᱩᱭᱩᱜᱼᱟ᱾ ᱟᱹᱞᱤᱧ ᱦᱚᱞᱟ ᱜᱮ ᱟᱫᱚᱞᱤᱧ ᱢᱮᱛᱟᱭ ᱠᱟᱱᱟ, ᱟᱢ ᱡᱩᱫᱤ ᱱᱚᱣᱟ ᱛᱮᱜᱮ ᱡᱩᱫᱤᱢ ᱛᱳᱭᱨᱤᱭᱟ, ᱱᱚᱝᱠᱟ ᱜᱮ ᱡᱩᱫᱤᱢ ᱛᱮᱭᱟᱨᱟ, ᱪᱟᱞᱟᱣ ᱦᱤᱡᱩᱜ ᱟᱢ, ᱛᱟᱦᱞᱮ ᱟᱞᱟᱫᱟ ᱠᱟᱛᱮ ᱢᱤᱫᱴᱟᱝ ᱤᱭᱟᱹ ᱞᱟᱲᱟᱭ ᱢᱮ, ᱟᱨ ᱪᱮᱫ ᱟᱭᱰᱤ ᱥᱮ ᱪᱮᱫ ᱠᱚᱠᱚ ᱞᱟᱹᱭᱟ, ᱟᱹᱞᱤᱧ ᱫᱚ ᱵᱟᱹᱞᱤᱧ ᱵᱟᱲᱟᱭᱟ᱾ ᱟᱡ ᱧᱩᱛᱩᱢ ᱛᱮᱭ ᱵᱮᱱᱟᱣ ᱦᱚᱪᱚᱣᱟᱱ ᱥᱮ, ᱟᱡ ᱧᱩᱛᱩᱢ ᱛᱮ ᱱᱤᱛᱚᱜ ᱪᱮᱱᱮᱞ ᱮ ᱵᱮᱱᱟᱣ ᱦᱚᱪᱚᱣᱟᱱ, ᱱᱤᱛᱚᱜ ᱡᱟᱦᱟᱸᱭ ᱢᱮᱱᱫᱟ ᱯᱨᱚᱛᱤᱢᱟ ᱦᱟᱸᱥᱫᱟ ᱧᱩᱛᱩᱢ ᱛᱮ ᱡᱟᱦᱟᱸ ᱢᱮᱱᱟᱜᱼᱟ, ᱚᱱᱟ ᱫᱚᱭ ᱢᱮᱱᱫᱟ ᱤᱧᱟᱹᱜ ᱵᱟᱝ ᱠᱟᱱᱟ, ᱮᱴᱟᱜ ᱦᱚᱲᱟᱜ ᱠᱟᱱᱟ᱾ ᱦᱮᱸ᱾ ᱟᱢᱟᱜ ᱧᱩᱛᱩᱢ ᱛᱮᱭ ᱵᱮᱱᱟᱣ ᱦᱚᱪᱚᱣᱟᱱ ᱡᱮ ᱱᱩᱭ ᱫᱚ ᱤᱧ ᱜᱚᱜᱚᱣᱟᱜ ᱧᱩᱛᱩᱢ ᱛᱮ ᱪᱮᱱᱮᱞ ᱤᱧ ᱵᱮᱱᱟᱣ ᱠᱮᱫᱟ, ᱠᱤᱝᱵᱟ ᱟᱯᱮ ᱯᱮ ᱦᱚᱲᱟᱜ ᱜᱮ ᱧᱩᱛᱩᱢ ᱞᱟᱜᱟᱣᱟᱫ ᱯᱮ ᱥᱮ, ᱟᱨ ᱢᱮᱱ ᱢᱮ ᱤᱧ ᱫᱚ ᱱᱚᱣᱟ ᱛᱮᱜᱤᱧ ᱠᱟᱹᱢᱤᱭᱟ ᱟᱨ ᱱᱚᱣᱟ ᱧᱮᱞ ᱛᱤᱧ ᱯᱮ, ᱥᱟᱯᱳᱨᱴ ᱛᱤᱧ ᱯᱮ, ᱵᱚᱨᱪᱚᱝ ᱱᱤᱡᱮ ᱪᱟᱞᱟᱣ ᱠᱟᱛᱮ ᱥᱟᱶᱛᱟ ᱮᱵᱷᱮᱱ ᱥᱮᱱ ᱠᱟᱛᱮ ᱞᱟᱹᱭ ᱦᱚᱴᱚ ᱠᱟᱜᱼᱟᱭ ᱡᱮ ᱯᱨᱚᱛᱤᱢᱟ ᱵᱤᱴᱤᱭᱟᱜ ᱱᱚᱣᱟ ᱪᱮᱱᱮᱞ ᱠᱟᱱᱟ, ᱟᱫᱚ ᱱᱚᱝᱠᱟᱱᱟᱜ ᱚᱥᱞᱤᱞ, ᱚᱥᱚᱵᱷᱚ ᱥᱮ ᱥᱩᱠᱨᱤ ᱞᱮᱠᱟ ᱞᱚᱴᱚᱯᱚᱴᱚ ᱵᱟᱭ ᱠᱟᱹᱢᱤᱭᱟ, ᱱᱤᱛᱚᱜ ᱵᱷᱟᱜᱮ ᱰᱟᱦᱟᱨ ᱛᱮᱭ ᱛᱟᱲᱟᱢ ᱛᱟᱵᱚᱱᱟ᱾ ᱱᱚᱜᱼᱚᱭ ᱵᱚᱱ ᱥᱤᱠᱷᱟᱹᱣ ᱠᱮᱫᱮᱭᱟ, ᱱᱚᱣᱟᱛᱮ ᱟᱡ ᱤᱭᱩᱴᱩᱵᱽ ᱪᱮᱱᱮᱞ ᱨᱮ ᱛᱤᱱᱟᱹᱜ ᱜᱟᱱ ᱦᱚᱲ ᱠᱚ ᱜᱟᱹᱲᱤ ᱵᱟᱹᱲᱤᱭ ᱫᱟᱠᱚ, ᱵᱮᱞᱰᱤᱝ ᱫᱟᱠᱚ᱾ ᱛᱟᱦᱚᱞᱮ ᱟᱢ ᱚᱱᱟ ᱴᱮᱞᱮᱱᱴ ᱢᱮᱱᱟᱜ ᱛᱟᱢᱟ, ᱡᱩᱫᱤ ᱚᱱᱟ ᱟᱛᱮ ᱠᱟᱹᱢᱤ ᱢᱮᱥᱮ, ᱚᱠᱚᱭᱮ ᱢᱟᱱᱟᱭᱮᱫ ᱢᱮᱭᱟ? ᱢᱮᱱᱠᱷᱟᱱ ᱟᱢ ᱡᱮ ᱡᱟᱦᱟᱸᱢ ᱠᱟᱹᱢᱤ ᱠᱟᱱᱟ, ᱟᱢ ᱧᱮᱞᱛᱮ ᱟᱨ ᱢᱤᱫᱴᱮᱱ ᱜᱤᱫᱽᱨᱟᱹ ᱟᱢ ᱞᱮᱠᱟ ᱜᱮ ᱩᱱᱤ ᱦᱚᱸ ᱵᱮᱱᱟᱜ ᱥᱟᱱᱟᱭᱮᱭᱟ᱾ ᱚᱱᱮ ᱛᱮᱞᱤᱧ ᱞᱟᱹᱭᱟᱫ ᱵᱮᱱᱟ, ᱟᱡ ᱨᱮᱱ ᱡᱟᱦᱟᱸᱭ ᱦᱩᱰᱤᱧᱤᱡ ᱢᱮᱱᱟᱭ ᱛᱟᱭᱟ, ᱪᱮᱫ ᱧᱩᱛᱩᱢ ᱛᱟᱭ ᱩᱱᱤ ᱵᱤᱴᱤᱭᱟᱜ ᱦᱩᱰᱤᱧᱤᱡ? ᱥᱚᱥᱛᱤᱠᱟ᱾ ᱛᱟᱦᱚᱞᱮ ᱥᱚᱥᱛᱤᱠᱟ ᱦᱚᱸᱭ ᱢᱮᱱᱟ, ᱫᱤᱫᱤ ᱫᱚᱵᱮᱱ ᱟᱲᱟᱜ ᱠᱟᱫᱮᱭᱟ ᱦᱟᱴ ᱯᱟᱛᱟ, ᱩᱱᱤ ᱫᱚ ᱢᱚᱡᱽ ᱜᱮ ᱮᱞᱵᱟᱢ ᱨᱮ ᱪᱟᱱᱥ ᱮ ᱧᱟᱢ ᱠᱮᱫᱟ, ᱞᱚᱥᱚᱫ ᱨᱮ ᱜᱩᱲᱫᱟᱹᱱ ᱠᱟᱛᱮ, ᱤᱧ ᱫᱚ ᱵᱟᱵᱮᱱ ᱥᱮᱱ ᱦᱚᱪᱚᱣᱟᱹᱧ ᱠᱟᱱᱟ, ᱩᱱᱤ ᱢᱮᱱ ᱜᱮᱭᱟ᱾ ᱦᱳᱭ᱾ ᱟᱫᱚ ᱴᱷᱤᱠᱟ ᱫᱤᱫᱤ ᱢᱟ, ᱟᱫᱚ ᱟᱹᱞᱤᱧ ᱞᱤᱧ ᱵᱩᱡᱽ ᱠᱮᱜᱼᱟ, ᱠᱟᱨᱚᱱ ᱱᱩᱭ ᱫᱚ ᱠᱟᱹᱴᱤᱡ ᱜᱤᱫᱽᱨᱟᱹ ᱠᱟᱱᱟᱭ ᱟᱨ ᱩᱱᱟᱹᱜ ᱜᱟᱱ ᱫᱚ ᱵᱚᱭᱚᱥ ᱵᱟᱹᱱᱩᱜ ᱛᱟᱭᱟ᱾ ᱱᱚᱣᱟ ᱫᱚ ᱨᱟᱹᱜᱤ ᱟᱹᱲᱤᱥ ᱫᱚ ᱵᱟᱝ ᱠᱟᱱ ᱛᱟᱵᱚᱱᱟ, ᱱᱚᱣᱟ ᱫᱚ ᱟᱵᱚᱣᱟᱜ ᱥᱟᱥᱚᱱ ᱠᱟᱱ ᱛᱟᱵᱚᱱᱟ᱾ ᱞᱟᱹᱴᱩ ᱦᱚᱲ ᱱᱚᱝᱠᱟ ᱨᱩᱲ ᱦᱚᱸ ᱨᱩᱲᱚᱜ ᱦᱩᱭᱩᱜ ᱛᱟᱵᱚᱱᱟ, ᱢᱟᱱᱮ ᱥᱚᱠᱛᱚ ᱦᱚᱸ ᱨᱚᱲ ᱦᱩᱭᱩᱜ ᱛᱟᱵᱚᱱᱟ᱾ ᱦᱮᱸ, ᱦᱮᱸ, ᱟᱨ ᱟᱹᱞᱤᱧ ᱫᱚ ᱟᱹᱵᱤᱱᱟᱜ ᱠᱟᱛᱷᱟ ᱛᱮᱫᱚ ᱵᱟᱹᱞᱤᱧ ᱨᱟᱹᱜᱤ ᱠᱟᱱᱟ ᱡᱮ ᱜᱤᱫᱽᱨᱟᱹ ᱱᱚᱝᱠᱟ ᱵᱤᱱ ᱢᱮᱛᱟᱭ ᱠᱟᱱ ᱛᱟᱹᱞᱤᱧᱟ, ᱴᱷᱤᱠ ᱜᱮᱭᱟ, ᱟᱹᱞᱤᱧ ᱦᱳᱭ, ᱦᱳᱭ, ᱦᱳᱭ᱾ ᱢᱟᱱᱮ ᱟᱵᱚ ᱫᱚ ᱪᱮᱫ ᱞᱮᱠᱟ ᱜᱤᱫᱽᱨᱟᱹ ᱠᱚᱫᱚ ᱠᱷᱟᱨᱟᱯ ᱠᱤᱪᱷᱩ ᱵᱟᱵᱤᱱ ᱢᱮᱛᱟᱞᱤᱧ ᱠᱟᱱᱟ ᱡᱮ ᱟᱹᱵᱤᱱ ᱵᱷᱟᱜᱮ ᱞᱟᱹᱜᱤᱫ ᱜᱮᱵᱤᱱ ᱞᱟᱹᱭᱫᱟ, ᱴᱷᱤᱠ ᱜᱮᱭᱟ, ᱟᱹᱞᱤᱧ ᱫᱚ ᱵᱟᱹᱞᱤᱧ ᱠᱷᱚᱡᱚᱜ ᱠᱟᱱᱟ ᱡᱮ ᱟᱹᱵᱤᱱ ᱠᱷᱟᱨᱟᱯ ᱵᱤᱱ ᱞᱟᱹᱭᱫᱟ, ᱴᱷᱤᱠ ᱜᱮᱭᱟ, ᱟᱹᱞᱤᱧ ᱦᱚᱸ ᱵᱟᱹᱞᱤᱧ ᱞᱟᱹᱭᱫᱟ᱾ ᱮᱵᱚᱝ ᱴᱷᱤᱠ ᱜᱮᱵᱤᱱ ᱞᱟᱹᱭ ᱠᱟᱫᱟ ᱠᱟᱛᱷᱟ ᱫᱚ, ᱮᱵᱟᱨᱮ ᱠᱟᱹᱴᱤᱡ ᱜᱤᱫᱽᱨᱟᱹ ᱛᱚ ᱵᱟᱭ ᱵᱩᱡᱷᱟᱹᱣᱟ᱾ ᱦᱚᱸ, ᱵᱟᱝ, ᱟᱫᱚ ᱚᱱᱟᱜᱮ ᱟᱹᱞᱤᱧᱟᱜ ᱫᱚ ᱩᱱᱤ ᱤᱫᱤ ᱠᱟᱛᱮᱫ ᱫᱚ ᱪᱮᱫ ᱦᱚᱸ ᱵᱟᱝ, ᱩᱱᱤ ᱫᱚ ᱟᱹᱞᱤᱧ ᱦᱚᱸᱞᱤᱧ ᱪᱮᱥᱴᱟᱭᱮᱫᱟ ᱡᱟᱛᱮ ᱜᱤᱫᱽᱨᱟᱹ ᱵᱷᱟᱜᱮ ᱵᱩᱡᱷᱟᱹᱣ ᱢᱟᱭ᱾ ᱟᱹᱞᱤᱧ ᱵᱩᱡᱷᱟᱹᱣᱮ ᱠᱟᱱᱟᱞᱤᱧ, ᱟᱡ ᱮᱠᱟ ᱜᱮ ᱠᱷᱚᱡᱚᱜ ᱠᱟᱱᱟᱭ, ᱴᱷᱤᱠ ᱜᱮᱭᱟ, ᱡᱮ ᱟᱡ ᱱᱚᱣᱟ ᱨᱮ ᱮᱞᱵᱟᱢ ᱨᱮ ᱛᱟᱦᱮᱱᱟᱭ ᱛᱚ, ᱛᱟᱨ ᱡᱚᱱᱱᱚ ᱟᱹᱞᱤᱧ ᱟᱨᱚ ᱞᱤᱧ ᱞᱟᱹᱭᱫᱟ ᱡᱮ ᱪᱟᱞᱟᱣ ᱨᱮᱱᱟᱜ ᱫᱚᱨᱠᱟᱨ ᱵᱟᱹᱱᱩᱜ, ᱡᱩᱫᱤ ᱟᱹᱜᱩ ᱠᱚᱠᱚ ᱦᱤᱡᱩᱜ ᱠᱷᱟᱡ ᱠᱤᱝᱵᱟ ᱠᱟᱛᱷᱟ ᱵᱟᱛᱟ ᱟᱠᱚ ᱦᱚᱸᱠᱚ ᱞᱟᱹᱭᱫᱟ, ᱟᱹᱞᱤᱧ ᱟᱹᱣᱨᱤ ᱞᱤᱧ ᱠᱳᱞᱮᱭᱟ ᱮᱠᱷᱚᱱᱳ, ᱟᱠᱚ ᱦᱚᱸᱠᱚ ᱞᱟᱹᱭᱫᱟ ᱟᱫᱚ ᱯᱮ ᱠᱳᱞᱮᱭᱟ ᱥᱮ ᱵᱟᱝᱟ? ᱟᱨ ᱤᱧ ᱫᱚ ᱟᱪᱪᱷᱟ ᱴᱷᱤᱠ ᱜᱮᱭᱟ, ᱨᱚᱯᱚᱲ ᱞᱮᱱ ᱜᱮᱞᱮ, ᱞᱟᱹᱭᱟᱞᱮ᱾ ᱟᱫᱚᱞᱮ ᱢᱮᱛᱟᱭ ᱠᱟᱱᱟ ᱟᱢ ᱪᱟᱞᱟᱣ ᱨᱮᱱᱟᱜ ᱫᱚᱨᱠᱟᱨ ᱵᱟᱹᱱᱩᱜ, ᱡᱚᱠᱷᱚᱡ ᱪᱟᱞᱟᱣ ᱦᱩᱭᱩᱜᱼᱟ ᱴᱷᱤᱠ ᱜᱮ ᱪᱟᱞᱟᱣ ᱦᱩᱭᱩᱜᱼᱟ, ᱱᱤᱛᱚᱜ ᱫᱚ ᱟᱯᱟᱛᱚᱛᱚ ᱚᱲᱟᱜ ᱨᱮ ᱛᱮᱭᱟᱨ ᱞᱟᱹᱜᱤᱫ ᱟᱞᱟᱫᱟ ᱠᱟᱛᱮ ᱯᱷᱳᱱ ᱟᱹᱞᱤᱧᱟᱜ ᱢᱤᱫᱴᱟᱝ ᱟᱨ ᱢᱤᱫᱴᱟᱝ ᱛᱟᱦᱮᱸ ᱠᱟᱱ ᱛᱟᱹᱞᱤᱧᱟ, ᱦᱟᱱᱟ ᱞᱤᱧ ᱟᱹᱜᱩ ᱠᱟᱣᱫᱮᱭᱟ, ᱢᱮᱛᱟᱭ ᱠᱟᱱᱟᱞᱤᱧ ᱚᱲᱟᱜ ᱨᱮᱜᱮ ᱛᱮᱭᱟᱨ ᱦᱟᱛᱟᱲ ᱢᱮ ᱮᱠᱷᱚᱱ᱾ ᱴᱷᱤᱠ, ᱴᱷᱤᱠ, ᱴᱷᱤᱠ᱾ ᱚᱱᱟᱛᱮ ᱚᱲᱟᱜ ᱨᱮᱜᱮ ᱛᱮᱭᱟᱨ ᱠᱟᱭ, ᱠᱤᱱᱛᱩ ᱦᱚᱞᱟ ᱠᱷᱚᱡ ᱵᱷᱤᱰᱤᱭᱳ ᱟᱲᱟᱜ ᱟᱠᱟᱫᱟᱭ, ᱟᱲᱟᱜ ᱟᱠᱟᱫᱟᱭ, ᱟᱹᱞᱤᱧ ᱫᱚ ᱛᱮᱦᱮᱧ ᱮ ᱟᱲᱟᱜ ᱞᱮᱜᱼᱟ ᱥᱮᱛᱟᱜ ᱨᱮ, ᱠᱤᱱᱛᱩ ᱟᱞᱟᱫᱟ ᱤᱭᱟᱹ ᱨᱮᱞᱤᱧ ᱟᱲᱟᱜ ᱟᱠᱟᱫᱟ᱾ ᱟᱹᱞᱤᱧ ᱫᱚ ᱯᱨᱚᱛᱤᱢᱟ ᱤᱭᱟᱹᱴᱟᱜ ᱫᱚᱞᱤᱧ ᱢᱮᱛᱟᱭ ᱠᱟᱱᱟ ᱡᱮ ᱱᱚᱣᱟ ᱫᱚᱞᱤᱧ ᱵᱚᱱᱫᱚ ᱠᱟᱜᱼᱟ, ᱵᱟᱝᱠᱷᱟᱱ ᱯᱨᱚᱛᱤᱢᱟ ᱦᱟᱸᱥᱫᱟ᱾ ᱦᱳᱭ, ᱟᱫᱚ ᱟᱵᱮᱱ ᱵᱟᱠᱷᱟᱡ, ᱟᱵᱮᱱ ᱛᱚ ᱜᱟᱨᱡᱮᱱ ᱠᱟᱱᱟ ᱵᱮᱱ, ᱵᱩᱡᱽ ᱵᱮᱱ, ᱠᱟᱨᱚᱱ ᱟᱵᱮᱱ ᱨᱮᱱ ᱵᱤᱴᱤ ᱜᱤᱫᱽᱨᱟᱹᱣᱟᱜ ᱴᱮᱞᱮᱱᱴ ᱡᱩᱫᱤ ᱢᱮᱱᱟᱜ ᱛᱟᱭᱟ, ᱢᱮᱱᱠᱷᱟᱱ ᱩᱱᱤ ᱪᱮᱫᱟᱜ ᱦᱚᱲ ᱠᱚ ᱵᱞᱮᱠᱢᱮᱞᱮᱭᱟ? ᱚᱱᱮ ᱞᱤᱧ ᱢᱮᱱ ᱠᱮᱫ, ᱩᱱᱤᱭᱟᱜ ᱯᱷᱳᱴᱳ ᱠᱚ ᱞᱟᱜᱟᱣᱮᱫᱼᱟ, ᱩᱱᱤ ᱧᱩᱛᱩᱢ ᱛᱮ ᱱᱤᱛᱚᱜ 1000 ᱪᱮᱛᱟᱱ ᱥᱟᱵᱥᱠᱨᱟᱭᱵᱟᱨ ᱠᱚ ᱦᱩᱭᱮᱱᱟ, ᱢᱮᱱᱠᱷᱟᱱ ᱟᱭᱟᱜ ᱪᱮᱱᱮᱞ ᱫᱚ ᱵᱟᱝ ᱠᱟᱱ ᱛᱟᱭᱟ᱾ ᱢᱮᱱᱠᱷᱟᱱ ᱱᱚᱣᱟ ᱛᱚ ᱵᱞᱮᱠᱢᱮᱞ ᱦᱩᱭᱩᱜ ᱠᱟᱱᱟ ᱥᱮ? ᱟᱫᱚ ᱚᱱᱠᱟ ᱜᱮᱛᱚ ᱡᱮ ᱢᱤᱫᱴᱮᱱ ᱜᱟᱹᱰᱤᱢ ᱮᱱᱮᱡ ᱦᱚᱪᱚᱭᱮᱭᱟ, ᱢᱮᱱᱠᱷᱟᱱ ᱢᱟᱹᱞᱤᱠ ᱫᱚ ᱮᱴᱟᱜ ᱢᱮᱱᱟᱭᱟ, ᱟᱫᱚ ᱱᱩᱭ ᱫᱚ ᱜᱟᱹᱰᱤ ᱞᱮᱠᱟ ᱵᱟᱭ ᱦᱩᱭᱩᱜ ᱠᱟᱱᱟ᱾ ᱦᱳᱭ, ᱦᱳᱭ, ᱚᱱᱟ ᱫᱚ ᱟᱡ ᱜᱮ ᱵᱟᱭ ᱵᱩᱡᱷᱟᱹᱣ ᱫᱟ᱾ ᱟᱹᱵᱤᱱ ᱵᱤᱱ ᱞᱟᱹᱭ ᱫᱟ, ᱟᱡ ᱨᱟᱹᱜᱤᱜ ᱠᱟᱱᱟ, ᱞᱟᱹᱭ ᱫᱟ ᱜᱟᱹᱰᱤ ᱢᱮᱛᱟᱹᱧ ᱠᱟᱱᱟ ᱠᱚ᱾ ᱚᱱᱟ ᱫᱚ ᱟᱡ ᱫᱚ ᱵᱟᱭ ᱵᱩᱡᱷᱟᱹᱣ ᱫᱟ ᱡᱮ ᱪᱮᱫᱟᱜ ᱮ ᱢᱮᱛᱟᱢ ᱠᱟᱱᱟ, ᱡᱮ ᱟᱡ ᱫᱚ ᱟᱢ ᱫᱚ ᱵᱟᱢ ᱢᱮᱛᱟᱭ, ᱟᱡ ᱫᱚ ᱵᱟᱵᱤᱱ ᱢᱮᱛᱟᱭ ᱠᱟᱱᱟ, ᱴᱷᱤᱠ ᱜᱮᱭᱟ? ᱢᱟᱱᱮ ᱠᱟᱛᱷᱟ ᱨᱮ ᱠᱟᱱᱟ ᱱᱚᱣᱟᱴᱟᱜ, ᱡᱮ ᱡᱮᱢᱚᱱ ᱟᱵᱚ ᱡᱟᱦᱟᱸ ᱜᱮ ᱰᱟᱝᱨᱤ ᱠᱤ ᱢᱮᱨᱚᱢ ᱵᱚᱱ ᱟᱹᱥᱩᱞ ᱞᱮᱠᱚ ᱠᱷᱟᱡ ᱪᱮᱠᱟ ᱠᱚᱣᱟ ᱵᱚᱱ? ᱚᱱᱠᱟ ᱜᱮ ᱥᱮ, ᱱᱚᱣᱟ ᱦᱚᱸᱛᱚ ᱚᱱᱠᱟ ᱜᱮ ᱵᱩᱡᱷᱟᱹᱜ ᱠᱟᱱᱟ ᱡᱮ ᱤᱫᱤ ᱠᱤ ᱢᱤᱫᱴᱟᱝ ᱟᱠᱚᱣᱟᱜ ᱧᱩᱛᱩᱢ ᱛᱮ ᱤᱭᱟᱹᱭᱮᱫᱟᱭ, ᱱᱩᱭ ᱮᱱᱮᱡ ᱜᱩᱡᱩᱜ ᱠᱟᱱᱟ ᱟᱨ ᱦᱟᱱᱠᱩ ᱫᱚ ᱯᱚᱭᱥᱟ ᱠᱚ ᱦᱟᱛᱟᱣ ᱜᱩᱡᱩᱜ ᱠᱟᱱᱟ᱾ ᱛᱟᱦᱚᱞᱮ ᱟᱫᱚ ᱚᱱᱟ ᱜᱮᱞᱤᱧ ᱢᱮᱱᱟ, ᱜᱤᱫᱽᱨᱟᱹ ᱤᱫᱤ ᱠᱟᱛᱮ ᱫᱚ ᱚᱱᱠᱟ ᱜᱮ ᱟᱵᱚ, ᱟᱹᱞᱤᱧ ᱦᱚᱸ ᱡᱚᱛᱚ ᱠᱤᱪᱷᱩ ᱜᱮᱞᱤᱧ ᱵᱩᱡᱟ, ᱠᱟᱨᱚᱱ ᱢᱤᱫᱴᱮᱱ ᱜᱤᱫᱽᱨᱟᱹ ᱡᱚᱠᱷᱚᱱ ᱟᱵᱮᱱ ᱦᱚᱭᱛᱳ ᱡᱟᱸᱜᱟ ᱨᱮ ᱫᱟᱜ ᱥᱮᱫ ᱟᱫ ᱵᱮᱱᱟᱭ, ᱜᱚᱪᱷᱟ ᱨᱮ ᱫᱟᱜ ᱥᱮᱫ ᱟᱫ ᱵᱮᱱᱟ, ᱟᱵᱮᱱ ᱠᱤ ᱚᱱᱟ ᱡᱟᱸᱜᱟ ᱵᱮᱱ ᱜᱮᱫ ᱜᱤᱰᱤᱭᱟ? ᱚᱱᱟ ᱫᱚᱵᱮᱱ ᱟᱹᱨᱩᱵ ᱥᱟᱯᱷᱟ ᱠᱮᱫ ᱜᱮᱭᱟ, ᱵᱚᱨᱪᱚᱝ ᱟᱨᱚ ᱩᱱᱤ ᱵᱮᱱ ᱱᱟᱯᱟᱭᱟᱜ ᱵᱮᱱ ᱦᱚᱨᱚᱜ ᱟᱫᱮᱜᱮ᱾ ᱟᱫᱚ ᱚᱱᱠᱟ ᱜᱮ ᱡᱚᱠᱷᱚᱱ ᱟᱵᱚ ᱥᱟᱥᱚᱱ ᱫᱚᱨᱠᱟᱨ, ᱛᱚᱠᱷᱚᱱ ᱫᱚ ᱚᱱᱠᱟᱱᱟᱜ ᱡᱳᱨ ᱧᱚᱜ ᱢᱮᱱ ᱦᱩᱭᱩᱜ ᱛᱟᱵᱚᱱᱟ᱾ ᱟᱨ ᱡᱚᱠᱷᱚᱱ ᱩᱱᱤ ᱟᱯᱱᱟᱨ ᱫᱚᱨᱠᱟᱨ, ᱛᱚᱠᱷᱚᱱ ᱫᱚ ᱠᱚᱲᱟᱢ ᱛᱟᱞᱟᱨᱮ ᱚᱨ ᱥᱩᱨᱤ ᱦᱚᱸ ᱫᱚᱨᱠᱟᱨ ᱠᱟᱱᱟ᱾ ᱱᱚᱣᱟ ᱜᱮ ᱦᱩᱭᱩᱜ ᱠᱟᱱᱟ ᱜᱟᱨᱡᱮᱱᱟᱜ ᱩᱯᱨᱩᱢ ᱫᱚ, ᱴᱷᱤᱠ ᱟᱪᱷᱮ? ᱟᱫᱚ ᱴᱷᱤᱠᱟ ᱢᱟ, ᱟᱹᱞᱤᱧ ᱡᱩᱫᱤ ᱱᱚᱣᱟ ᱨᱮ ᱵᱷᱩᱞ ᱵᱷᱟᱱᱛᱤ ᱞᱤᱧ ᱢᱮᱱ ᱠᱮᱭᱟ, ᱟᱵᱤᱱ ᱵᱮᱱ ᱢᱮᱱ ᱫᱟᱲᱮᱭᱟᱞᱤᱧᱟ, ᱟᱹᱞᱤᱧ ᱤᱠᱟᱹ ᱞᱤᱧ ᱠᱷᱚᱡᱟ ᱡᱩᱫᱤ ᱵᱮᱱ ᱢᱮᱱ ᱠᱮᱫ ᱠᱷᱟᱱ, ᱡᱩᱫᱤ ᱞᱟᱹᱭᱟᱞᱤᱧ ᱵᱮᱱ ᱡᱮ ᱵᱮᱱ ᱵᱷᱩᱞ ᱠᱮᱭᱟ᱾ ᱵᱟᱝ, ᱵᱟᱝ, ᱵᱷᱩᱞ ᱫᱚ ᱵᱟᱵᱤᱱ ᱞᱟᱹᱭ ᱠᱮᱫᱟ, ᱴᱷᱤᱠ ᱜᱮᱭᱟ, ᱠᱤᱱᱛᱩ ᱟᱹᱞᱤᱧ ᱢᱤᱫᱴᱟᱝ ᱠᱟᱛᱷᱟ ᱱᱚᱣᱟ ᱞᱤᱧ ᱢᱮᱛᱟ ᱵᱤᱱᱟ, ᱮᱭ ᱡᱮ ᱱᱚᱝᱠᱟ ᱦᱩᱭᱩᱜ ᱠᱟᱱᱟ, ᱢᱟᱱᱮ ᱱᱚᱝᱠᱟ ᱠᱚ ᱤᱭᱟᱹᱭᱮᱫᱟ, ᱯᱨᱚᱛᱤᱢᱟ ᱧᱩᱛᱩᱢ ᱛᱮ ᱱᱚᱝᱠᱟ ᱟᱭᱰᱤ ᱠᱚᱠᱚ ᱞᱟᱲᱟ ᱟᱠᱟᱫᱟ, ᱤᱭᱟᱹᱭ ᱫᱟᱠᱚ, ᱱᱚᱣᱟᱴᱟᱜ ᱢᱟᱱᱮ ᱤᱭᱟᱹ ᱵᱟᱝ ᱜᱟᱱᱚᱜ, ᱢᱟᱱᱮ ᱪᱮᱧᱡᱽ ᱵᱟᱝ ᱜᱟᱱᱚᱜ? ᱚᱱᱟ ᱟᱹᱞᱤᱧ ᱟᱵᱮᱱ ᱯᱟᱨᱢᱤᱥᱚᱱ ᱮᱢᱟᱞᱤᱧ ᱵᱮᱱ, ᱡᱮ ᱚᱱᱟ ᱟᱞᱮ ᱱᱚᱣᱟ ᱡᱟᱦᱟᱸ ᱠᱟᱛᱷᱟ ᱠᱚ ᱠᱟᱱᱟ, ᱱᱚᱣᱟ ᱛᱟᱞᱟ ᱛᱮᱜᱮᱞᱤᱧ ᱵᱟᱲᱟᱭ ᱦᱚᱪᱚ ᱠᱚᱣᱟ ᱡᱮ ᱱᱚᱣᱟ ᱡᱟᱦᱟᱸ ᱯᱨᱚᱛᱤᱢᱟ ᱦᱟᱸᱥᱫᱟ ᱧᱩᱛᱩᱢ ᱛᱮ ᱤᱭᱩᱴᱤᱭᱩᱵ ᱡᱟᱦᱟᱸ ᱵᱮᱱᱟᱣ ᱟᱠᱟᱱᱟ ᱪᱮᱱᱮᱞ, 1000 ᱪᱮᱛᱟᱱ ᱥᱟᱵᱥᱠᱨᱟᱭᱵᱟᱨ, ᱟᱨ ᱡᱟᱦᱟᱸ ᱯᱷᱮᱥᱵᱩᱠ, ᱱᱚᱣᱟ ᱦᱚᱸ ᱠᱤᱱᱛᱩ ᱮᱴᱟᱜ ᱦᱚᱲ ᱠᱩᱢᱵᱽᱲᱩ ᱠᱟᱛᱮᱫ ᱠᱚ ᱵᱮᱱᱟᱣ ᱮᱫᱟ, ᱯᱨᱚᱛᱤᱢᱟ ᱢᱤᱫᱴᱮᱱ ᱠᱟᱛᱷᱟ ᱠᱚ ᱞᱟᱜᱟᱣ ᱠᱟᱱᱟ᱾ ᱦᱳᱭ, ᱟᱵᱮᱱ ᱢᱮᱛᱟᱞᱤᱧ ᱵᱮᱱ ᱡᱮ ᱦᱮᱸ, ᱟᱵᱮᱱ ᱱᱚᱣᱟ ᱞᱟᱹᱜᱤᱫ ᱞᱟᱹᱭ ᱟᱠᱚ ᱵᱮᱱ, ᱫᱤᱥᱚᱢ ᱦᱚᱲ ᱟᱹᱞᱤᱧ ᱞᱤᱧ ᱡᱟᱱᱟᱣ ᱠᱚᱣᱟ ᱱᱚᱣᱟ ᱛᱟᱞᱟ ᱛᱮᱜᱮ᱾ ᱚᱱᱟ ᱜᱟᱱᱚᱜᱼᱟ, ᱚᱱᱟ ᱜᱟᱱᱚᱜᱼᱟ, ᱟᱵᱚ ᱵᱚᱱ ᱵᱚᱱᱫᱚ ᱦᱚᱪᱚ ᱫᱟᱲᱮᱭᱟᱠᱚᱣᱟ᱾ ᱟᱨ ᱚᱱᱟ ᱪᱮᱱᱮᱞ ᱫᱚ ᱟᱫᱚ ᱵᱟᱠᱚ, ᱟᱵᱮᱱ ᱱᱚᱣᱟ ᱥᱚᱦᱚᱢᱚᱛ ᱢᱮᱱᱟᱜ ᱵᱮᱱᱟ ᱡᱮ ᱚᱱᱟ ᱟᱵᱚ ᱵᱚᱱ ᱫᱤᱥᱚᱢ ᱦᱚᱲ ᱴᱷᱮᱱ ᱵᱚᱱ ᱵᱟᱲᱟᱭ ᱦᱚᱪᱚ ᱠᱚᱣᱟ ᱡᱮ ᱱᱚᱣᱟ ᱫᱚ ᱮᱲᱮᱭᱟᱜ ᱠᱟᱱᱟ, ᱵᱷᱩᱞᱟᱜ ᱠᱟᱱᱟ, ᱯᱨᱚᱛᱤᱢᱟᱣᱟᱜ ᱫᱚ ᱵᱟᱝ ᱠᱟᱱᱟ ᱢᱮᱱᱛᱮ ᱱᱚᱣᱟ ᱵᱚᱱ ᱵᱟᱲᱟᱭ ᱦᱚᱪᱚ ᱠᱚᱣᱟ? ᱚᱱᱟ ᱞᱟᱦᱟ ᱨᱮᱜᱮ ᱮᱥᱴᱤ ᱨᱮ ᱱᱚᱣᱟ ᱠᱚ ᱠᱚᱨᱟᱣ ᱩᱛᱟᱹᱨ ᱞᱮᱫᱟ᱾ ᱤᱧᱟᱹᱜ ᱟᱭᱰᱤ ᱠᱚ, ᱟᱭᱟᱜ ᱟᱭᱰᱤ ᱜᱮ ᱚᱱᱟ ᱚᱞ ᱟᱠᱟᱫ, ᱡᱷᱚᱛᱚ ᱜᱮ ᱠᱟᱹᱴᱤᱡ ᱠᱟᱹᱴᱤᱡ ᱢᱮᱱᱟᱜᱼᱟ, ᱥᱩᱫᱷᱩ ᱟᱭᱟᱜ ᱟᱭᱰᱤ ᱨᱮᱱᱟᱜ ᱜᱮ ᱡᱷᱚᱛᱚ ᱤᱭᱟᱹ ᱟᱠᱟᱫ᱾ ᱩᱫᱩᱜ ᱠᱟᱜ ᱡᱮ ᱱᱚᱣᱟ ᱤᱧᱟᱹᱜ, ᱱᱚᱣᱟ ᱫᱚ ᱯᱨᱚᱛᱤᱢᱟ ᱟᱭᱰᱤ ᱠᱟᱱᱟ, ᱚᱱᱠᱟ ᱟᱲᱟᱜ ᱟᱠᱟᱫ᱾ ᱚ, ᱚᱠᱟᱨᱮᱱᱤᱡ ᱦᱚᱲ ᱠᱟᱱᱟᱭ? ᱚ, ᱪᱮᱫ ᱮ ᱞᱟᱹᱭᱫᱟᱭ ᱯᱨᱚᱛᱤᱢᱟ? ᱱᱚᱣᱟ ᱠᱚ ᱵᱷᱩᱞ ᱠᱟᱹᱢᱤ ᱛᱟᱭ᱾ ᱳᱭ ᱪᱟᱞᱟᱭ, ᱪᱟᱞᱟᱭ, ᱯᱨᱚᱛᱤᱢᱟ ᱠᱤᱴᱟ ᱵᱚᱞᱵᱤᱭᱟᱭ? ᱦᱟᱯᱮ, ᱦᱟᱯᱮ, ᱟᱞᱩᱭ ᱜᱮᱫ ᱮᱫᱟᱭ᱾ ᱢᱟᱱᱮ, ᱚᱱᱟᱴᱟᱜ ᱞᱟᱹᱭ ᱞᱮᱠᱷᱟᱡ ᱤᱭᱟᱹ ᱜᱟᱱᱚᱜᱼᱟ, ᱥᱮ ᱪᱮᱫ? ᱦᱳᱭ, ᱦᱚᱸᱜᱼᱚ ᱱᱟ ᱡᱟᱦᱟᱸ ᱟᱵᱚ ᱵᱚᱱ ᱜᱟᱞᱢᱟᱨᱟᱣᱮᱫᱼᱟ ᱥᱮ, ᱱᱚᱣᱟ ᱞᱟᱹᱭ ᱞᱮᱠᱷᱟᱡ ᱜᱮ ᱫᱤᱥᱚᱢ ᱦᱚᱲ ᱠᱚ ᱵᱩᱡᱟ᱾ ᱠᱟᱨᱚᱱ ᱦᱚᱸᱜᱼᱚᱭ ᱡᱮᱞᱮ ᱪᱟᱞᱟᱣ ᱞᱮᱱᱟ, ᱟᱯᱮᱭᱟᱜ ᱚᱲᱟᱜ ᱠᱚ ᱧᱮᱞ ᱠᱮᱫ ᱛᱟᱯᱮ, ᱢᱚᱴᱟᱢᱩᱴᱤ 2 ᱞᱟᱠᱷ ᱦᱚᱲ ᱪᱮᱛᱟᱱ ᱠᱚ ᱧᱮᱞ ᱠᱮᱫᱟ, ᱢᱟᱱᱮ ᱩᱱᱟᱹᱜ ᱜᱟᱱ ᱦᱚᱲ ᱯᱨᱚᱛᱤᱢᱟ ᱱᱤᱛᱚᱜ ᱠᱚ ᱯᱷᱚᱞᱳᱭᱮ ᱠᱟᱱᱟ᱾ ᱟᱫᱚ ᱱᱤᱛ ᱡᱩᱫᱤ ᱟᱡ ᱢᱚᱡᱽ ᱰᱟᱦᱟᱨ ᱛᱮ ᱛᱟᱲᱟᱢᱟ ᱥᱮ᱾ ᱚᱱᱟ ᱞᱟᱦᱟ ᱨᱮᱫᱚ ᱮᱥᱴᱤ ᱨᱮᱫᱚ ᱞᱟᱹᱭ ᱠᱷᱟᱡ ᱡᱮ ᱱᱚᱣᱟ ᱫᱚ ᱯᱨᱚᱛᱤᱢᱟ ᱟᱭᱰᱤ ᱠᱟᱱᱟ᱾ ᱟᱫᱚ ᱩᱱᱤ ᱦᱚᱸ ᱵᱟᱭ ᱵᱟᱲᱟᱭᱟ, ᱩᱱᱤ ᱵᱷᱩᱞ ᱛᱮᱭ ᱞᱟᱹᱭ ᱠᱟᱜᱼᱟ᱾ ᱵᱷᱩᱞ ᱫᱚ ᱵᱟᱝ᱾ ᱚᱱᱟ ᱜᱮᱵᱚᱱ ᱵᱷᱩᱞ ᱫᱚ ᱵᱟᱝ᱾ ᱤᱧᱟᱹᱜ ᱟᱭᱰᱤ ᱨᱮᱱᱟᱜ ᱯᱷᱳᱴᱳ ᱫᱚᱦᱚ ᱠᱟᱜᱼᱟᱭ, ᱢᱟᱱᱮ ᱟᱭᱟᱜ ᱟᱭᱰᱤ ᱨᱮᱱᱟᱜ᱾ ᱟᱪᱪᱷᱟ᱾ ᱤᱧ ᱛᱤᱱᱟᱹᱜ ᱜᱟᱱ ᱵᱷᱤᱰᱤᱭᱳᱧ ᱵᱮᱱᱟᱣᱟ, ᱡᱷᱚᱛᱚ ᱦᱚᱲ ᱟᱠᱚ ᱟᱭᱰᱤ ᱨᱮᱠᱚ ᱫᱚᱦᱚ᱾ ᱟᱢ ᱤᱱᱥᱴᱟᱜᱨᱟᱢ ᱨᱮ ᱪᱟᱜ ᱢᱮ, ᱧᱮᱞ ᱠᱚᱢᱮ, ᱚᱠᱚᱭ ᱤᱧᱟᱹᱜ ᱟᱭᱰᱤ ᱵᱷᱤᱰᱤᱭᱳ ᱵᱟᱠᱚ ᱫᱚᱦᱚ ᱠᱟᱜᱼᱟ᱾ ᱡᱷᱚᱛᱚ ᱤᱧᱟᱹᱜ ᱵᱷᱤᱰᱤᱭᱳ ᱠᱚ ᱫᱚᱦᱚ ᱠᱟᱜᱼᱟ, ᱟᱫᱚ ᱮᱥᱴᱤ ᱨᱮ ᱞᱟᱹᱭᱫᱟᱭ, ᱱᱚᱣᱟ ᱫᱚ ᱯᱨᱚᱛᱤᱢᱟ ᱨᱤᱭᱮᱞ ᱵᱷᱤᱰᱤᱭᱳ ᱠᱟᱱ ᱛᱟᱭᱟ, ᱢᱟᱱᱮ ᱨᱤᱭᱮᱞ ᱟᱭᱰᱤ ᱠᱟᱱ ᱛᱟᱭᱟ᱾ ᱛᱟ ᱤᱧ ᱫᱚ ᱡᱩᱫᱤ ᱞᱟᱹᱭᱟ, ᱚᱠᱟ ᱨᱮᱫᱚ ᱤᱧᱟᱹᱜ ᱠᱟᱛᱷᱟ ᱠᱚ ᱵᱤᱥᱥᱟᱹᱥᱚᱜᱼᱟ? ᱟᱪᱪᱷᱟ, ᱟᱫᱚ ᱚᱱᱟ ᱠᱟᱛᱷᱟ ᱵᱤᱥᱥᱟᱹᱥ ᱦᱚᱪᱚ ᱞᱟᱹᱜᱤᱫ ᱜᱮ ᱟᱞᱮ ᱞᱮᱠᱟᱱ ᱦᱚᱲ ᱠᱚ ᱫᱚᱨᱠᱟᱨ᱾ ᱟᱨ ᱟᱞᱮ ᱥᱟᱞᱟᱜ ᱫᱚ ᱜᱟᱛᱮ ᱜᱟᱯᱟᱛᱮ ᱠᱟᱛᱮ, ᱫᱟᱫᱟ ᱢᱚᱱᱮ ᱠᱟᱛᱮ, ᱠᱟᱠᱩ ᱢᱚᱱᱮ ᱠᱟᱛᱮ ᱟᱞᱮᱭᱟᱜ ᱠᱟᱛᱷᱟ ᱟᱸᱡᱚᱢ ᱛᱟᱞᱮ ᱢᱮ, ᱟᱨ ᱟᱢ ᱡᱟᱛᱮ ᱱᱟᱯᱟᱭ ᱰᱟᱦᱟᱨ ᱨᱮᱢ ᱛᱟᱦᱮᱱ ᱢᱟ, ᱱᱚᱣᱟ ᱞᱮ ᱪᱮᱥᱴᱟᱭᱟ᱾ ᱟᱢ ᱦᱚᱭᱛᱳ ᱠᱟᱹᱴᱤᱡ ᱜᱮᱭᱟᱢ, ᱵᱟᱠᱚ ᱵᱩᱡᱽ ᱫᱟ, ᱤᱧᱤᱧ ᱢᱮᱱᱟ, ᱤᱧ ᱱᱤᱡᱮᱧ ᱢᱮᱱᱟ ᱥᱮ ᱟᱞᱮ ᱞᱮ ᱢᱮᱱᱟ ᱡᱮ ᱯᱨᱚᱛᱤᱢᱟ ᱵᱤᱴᱤᱭᱟᱜ ᱡᱟᱦᱟᱸ ᱱᱚᱣᱟ ᱟᱭᱰᱤ ᱡᱟᱦᱟᱸ ᱵᱮᱱᱟᱣ ᱟᱠᱟᱱᱟ ᱥᱮ, ᱤᱭᱩᱴᱤᱭᱩᱵ ᱵᱮᱱᱟᱣ ᱟᱠᱟᱱᱟ, ᱯᱨᱚᱛᱤᱢᱟ ᱦᱟᱸᱥᱫᱟ ᱯᱷᱮᱥᱵᱩᱠ ᱵᱮᱱᱟᱣ ᱟᱠᱟᱱᱟ, ᱚᱱᱟ ᱫᱚ ᱵᱷᱩᱞ ᱜᱮᱭᱟ᱾ ᱱᱚᱣᱟ ᱫᱚ ᱩᱱᱤ ᱠᱚ ᱵᱞᱮᱠᱢᱮᱞᱮ ᱠᱟᱱᱟ, ᱱᱚᱣᱟ ᱫᱚ ᱯᱷᱮᱠ ᱟᱭᱰᱤ ᱠᱟᱱᱟ, ᱤᱧ ᱢᱮᱱᱮᱜᱼᱟ᱾ ᱟᱨ ᱱᱚᱣᱟ ᱠᱟᱛᱷᱟ ᱤᱧ ᱫᱤᱥᱚᱢ ᱦᱚᱲᱤᱧ ᱥᱚᱫᱚᱨ ᱟᱠᱚᱣᱟ᱾ ᱚᱠᱚᱭᱴᱟᱜ ᱛᱟᱨᱯᱚᱨᱮ ᱢᱮᱛᱟᱢ ᱠᱟᱱᱟ, ᱛᱟᱨᱯᱚᱨᱮ ᱦᱟᱸᱜ ᱤᱧᱮᱢ ᱞᱟᱹᱭᱟᱹᱧᱟ᱾ ᱴᱷᱤᱠ ᱜᱮᱭᱟ, ᱟᱨ ᱟᱢ ᱱᱤᱡᱮ ᱞᱮᱠᱟᱛᱮ ᱟᱢ ᱢᱤᱫᱴᱮᱱ ᱵᱮᱱᱟᱣ ᱢᱮ, ᱟᱢ ᱱᱤᱡᱮ ᱞᱮᱠᱟᱛᱮ ᱟᱭᱰᱤ ᱨᱮ ᱥᱠᱨᱤᱱᱥᱚᱴ ᱢᱟᱨᱟ ᱠᱟᱛᱮ ᱠᱩᱞᱟᱭ ᱢᱮ, ᱟᱡ ᱦᱟᱸᱰᱮ ᱵᱟᱱᱮ᱾ ᱴᱷᱤᱠ ᱜᱮᱭᱟ, ᱟᱞᱮ ᱫᱚ ᱚᱲᱟᱜ ᱦᱮᱡ᱾ ᱚ᱾ ᱚᱱᱟ ᱪᱮᱫ ᱞᱮᱫᱟ ᱟᱭᱰᱤ ᱪᱮᱛᱟ ᱮᱥᱴᱤ ᱪᱮᱫ? ᱦᱳᱭ, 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 ᱚᱱᱟ ᱥᱠᱨᱤᱱᱥᱚᱴ ᱵᱷᱮᱡᱟᱭ ᱵᱮᱱ᱾ ᱥᱠᱨᱤᱱᱥᱚᱴ ᱠᱟᱛᱮ ᱦᱳᱣᱟᱴᱥᱮᱯ ᱨᱤᱧ ᱠᱩᱞ ᱟᱯᱮᱭᱟ᱾ ᱦᱳᱭ, ᱦᱳᱭ᱾ ᱦᱳᱭ, ᱱᱚᱣᱟ ᱵᱷᱤᱰᱤᱭᱳ ᱛᱮ ᱚᱱᱟ ᱛᱮᱜᱮ ᱯᱷᱳᱴᱳ ᱠᱚ ᱵᱟᱹᱭᱥᱟᱹᱣ ᱟᱠᱟᱫᱼᱟ᱾ ᱚᱱᱟ ᱦᱳᱭ, ᱦᱳᱭ, ᱚᱱᱟ ᱟᱢ ᱦᱳᱣᱟᱴᱥᱮᱯ ᱨᱮ ᱠᱩᱞ ᱢᱮ, ᱦᱳᱣᱟᱴᱥᱮᱯ ᱨᱮ ᱠᱩᱞ ᱢᱮ ᱡᱮ ᱚᱠᱚᱭᱮ ᱢᱮᱱ ᱠᱟᱣᱟᱫ ᱢᱮᱭᱟ ᱱᱚᱣᱟ ᱟᱭᱟᱜ ᱨᱤᱭᱮᱞ ᱟᱭᱰᱤ ᱠᱟᱱᱟ, ᱚᱱᱟ ᱦᱳᱣᱟᱴᱥᱮᱯ ᱨᱮ ᱠᱩᱞᱟᱹᱧ ᱢᱮ᱾ ᱟᱨ ᱵᱤᱴᱤ, ᱥᱚᱵ ᱥᱚᱢᱚᱭ ᱟᱢ ᱪᱤᱱᱛᱟᱹᱭ ᱢᱮ, ᱤᱧ ᱫᱚ ᱟᱢ ᱡᱟᱛᱮ ᱱᱟᱯᱟᱭ ᱦᱩᱭᱩᱜ ᱛᱟᱢ ᱢᱟ, ᱚᱱᱟ ᱞᱟᱹᱜᱤᱫ ᱜᱮᱠᱚ ᱨᱚᱲᱟ᱾ ᱟᱨ ᱡᱟᱦᱟᱸᱭ ᱦᱚᱲ ᱟᱢᱟᱜ ᱵᱷᱟᱜᱮᱭ ᱠᱷᱚᱡᱚᱜᱼᱟ ᱥᱮ, ᱩᱱᱤ ᱜᱮ ᱵᱟᱨ ᱠᱟᱛᱷᱟᱭ ᱢᱮᱛᱟᱢᱟ, ᱵᱟᱠᱷᱟᱡ ᱮᱴᱟᱜ ᱦᱚᱲ ᱪᱮᱫᱟᱜ ᱠᱚ ᱢᱮᱛᱟᱢᱟ? ᱢᱮᱱᱟᱠᱚ, ᱪᱮᱫ ᱠᱚ ᱢᱮᱱᱟ ᱫᱤᱠᱩ ᱠᱟᱛᱷᱟ ᱫᱚ ᱟᱢ ᱦᱚᱸᱢ ᱵᱟᱲᱟᱭᱟ, ᱢᱮᱱᱟᱠᱚ, "ᱞᱳᱠᱮᱨ ᱪᱷᱮᱞᱮ ᱯᱚᱨᱢᱟᱱᱚᱱᱫᱚ, ᱡᱚᱛᱚ ᱯᱷᱩᱴᱵᱮ ᱛᱚᱛᱚ ᱟᱱᱚᱱᱫᱚ᱾" ᱪᱮᱫ ᱦᱚᱸ ᱵᱟᱝᱟ ᱱᱚᱣᱟ ᱠᱟᱹᱢᱤ ᱠᱚᱨᱟ᱾ ᱟᱡ ᱛᱚ ᱯᱚᱭᱥᱟ ᱟᱢᱟᱜ ᱛᱮᱜᱮ ᱦᱟᱛᱟᱣ ᱡᱚᱝ ᱠᱟᱱᱟ᱾ ᱵᱤᱥᱴᱩ ᱵᱟᱠᱩ ᱞᱟᱹᱭ ᱫᱟ, ᱮᱭ ᱠᱚᱫᱤᱱ ᱟᱜᱮ 6000 ᱴᱟᱠᱟ ᱛᱩᱞᱪᱷᱮ᱾ ᱛᱟᱦᱚᱞᱮ? 6000 ᱴᱟᱠᱟ ᱨᱟᱠᱟᱵ ᱠᱟᱫᱟᱭ᱾ ᱫᱤᱫᱤ, ᱟᱸᱡᱚᱢ ᱢᱮ᱾ ᱚᱱᱟ ᱤᱭᱟᱹ ᱠᱷᱚᱡ ᱯᱚᱭᱥᱟ ᱨᱟᱠᱟᱵ᱾ ᱟᱡ ᱢᱟ ᱞᱟᱹᱭ ᱫᱟᱭ ᱦᱟᱹᱴᱤᱧᱟᱹᱧ᱾ ᱟᱨ ᱡᱩᱫᱤ ᱵᱟᱭ ᱦᱟᱹᱴᱤᱧᱟ, ᱚᱱᱟ ᱛᱮᱜᱮ ᱛᱚ ᱩᱱᱤ ᱞᱟᱹᱭ ᱦᱩᱭᱩᱜ ᱠᱟᱱᱟ᱾ 6000 ᱴᱟᱠᱟ ᱠᱤ ᱠᱟᱹᱴᱤᱡ ᱠᱟᱹᱴᱤᱡ ᱯᱚᱭᱥᱟ? ᱞᱟᱹᱭ ᱫᱟᱭ ᱠᱚᱫᱤᱱ ᱟᱜᱮ ᱛᱩᱞᱪᱷᱮ, 6000 ᱴᱟᱠᱟ ᱛᱩᱞᱪᱷᱮ᱾ ᱫᱤᱫᱤ, ᱟᱸᱡᱚᱢ ᱢᱮ, ᱱᱤᱛᱚᱜ ᱡᱟᱦᱟᱸ ᱯᱚᱨᱤᱥᱛᱷᱤᱛᱤ ᱥᱮ, ᱡᱟᱦᱟᱸᱭ ᱦᱚᱭᱛᱳ ᱟᱯᱱᱟᱨᱚᱜ ᱥᱟᱱᱟᱭᱮ ᱠᱟᱱᱟ, ᱩᱱᱤ ᱜᱮ ᱮᱜᱮᱨᱟ᱾ ᱱᱚᱜᱼᱚᱭ ᱡᱮᱢᱚᱱ ᱜᱚᱜᱚ ᱵᱟᱵᱟ ᱛᱟᱹᱠᱤᱱ ᱠᱤᱱ ᱢᱟᱱᱟᱭᱮᱫ ᱢᱮᱭᱟ ᱥᱮ, ᱩᱱᱠᱤᱱ ᱠᱤᱱ ᱫᱩᱞᱟᱹᱲᱟ ᱢᱮᱱᱛᱮᱜᱮ᱾ ᱟᱫᱚ ᱚᱱᱟ ᱟᱥᱟ ᱠᱟᱛᱮᱫ ᱜᱮ ᱟᱞᱮ ᱦᱚᱸ ᱪᱮᱫᱟᱜ ᱞᱮ ᱢᱮᱛᱟᱢ ᱠᱟᱱᱟ, ᱟᱢᱟᱜ ᱮᱜᱮᱨᱮᱫ ᱢᱮᱭᱟ ᱞᱮ ᱥᱮ ᱞᱮ ᱨᱚᱲᱮᱫ ᱢᱮᱭᱟ, ᱚᱱᱟ ᱨᱮᱱᱟᱜ ᱠᱟᱨᱚᱱ ᱫᱚ ᱟᱢᱟᱜ ᱵᱷᱟᱜᱮ ᱞᱮ ᱠᱷᱚᱡᱚᱜ ᱠᱟᱱᱟ᱾ ᱟᱨ ᱵᱟᱠᱷᱟᱡ ᱮᱴᱟᱜ ᱦᱚᱲ ᱪᱮᱫ ᱠᱚ ᱢᱮᱱᱟ, ᱫᱤᱠᱩ ᱠᱟᱛᱷᱟ ᱟᱢ ᱦᱚᱸᱢ ᱵᱟᱲᱟᱭ ᱜᱮᱭᱟ᱾ ᱫᱤᱠᱩ ᱛᱮ ᱱᱚᱝᱠᱟ ᱠᱚ ᱢᱮᱱᱟ, ᱤᱧ ᱞᱟᱹᱭ ᱞᱮᱜᱤᱧ, ᱫᱤᱠᱩ ᱛᱮ ᱱᱚᱝᱠᱟ ᱠᱚ ᱢᱮᱱᱟ ᱡᱮ, "ᱞᱳᱠᱮᱨ ᱪᱷᱮᱞᱮ ᱯᱚᱨᱢᱟᱱᱚᱱᱫᱚ, ᱡᱚᱛᱚ ᱯᱷᱩᱴᱵᱮᱠ ᱛᱚᱛᱚ ᱟᱱᱚᱱᱫᱚ᱾" ᱥᱩᱫᱷᱩ ᱩᱱᱠᱩ ᱫᱚᱠᱚ ᱫᱚᱱ ᱵᱟᱲᱟᱭᱟ ᱫᱤᱥᱚᱢ ᱨᱮᱱ ᱦᱚᱲ᱾ ᱡᱟᱦᱟᱸ ᱨᱮᱠᱚ ᱧᱮᱞ ᱢᱮᱭᱟ, ᱜᱚᱴᱟ ᱠᱮᱢᱮᱨᱟ ᱨᱮᱠᱚ ᱥᱟᱢᱟᱝ ᱵᱟᱲᱟ ᱢᱮᱭᱟ᱾ ᱟᱢ ᱥᱩᱫᱷᱩ ᱵᱳᱨᱤᱝ ᱮᱢ ᱵᱩᱡᱟ᱾ ᱡᱟᱦᱟᱸ ᱨᱮᱜᱮᱢ ᱪᱟᱞᱟᱜᱼᱟ, ᱪᱷᱟᱯᱨᱤ ᱯᱨᱳᱜᱨᱟᱢ ᱦᱩᱭᱩᱜ, ᱡᱟᱦᱟᱱᱟᱜ ᱯᱨᱳᱜᱨᱟᱢ ᱦᱩᱭᱩᱜ, ᱜᱚᱴᱟ ᱠᱮᱢᱮᱨᱟ ᱛᱮᱠᱚ ᱧᱤᱨ ᱵᱟᱲᱟᱭᱟ ᱟᱢ ᱛᱟᱭᱚᱢ ᱛᱟᱭᱚᱢ ᱛᱮ᱾ ᱵᱷᱟᱜᱮᱢ ᱵᱩᱡᱟ? ᱩᱱᱠᱩ ᱟᱱᱚᱱᱫᱚ ᱨᱟᱹᱥᱠᱟᱹ ᱠᱚ ᱵᱩᱡᱟ᱾ ᱚᱠᱚᱭ ᱠᱚᱲᱟ ᱜᱤᱫᱽᱨᱟᱹ ᱩᱱᱤ ᱵᱷᱤᱰᱤᱭᱳ ᱠᱚᱢᱲᱚᱭ ᱛᱟᱭᱟᱭ, ᱩᱱᱤ ᱠᱚᱲᱟ ᱜᱤᱫᱽᱨᱟᱹ ᱜᱮ ᱟᱨᱚ ᱢᱮᱛᱟᱭ ᱠᱟᱱᱟ, ᱞᱟᱹᱭᱫᱟ, "ᱟᱢ ᱱᱚᱣᱟ ᱠᱟᱹᱢᱤ ᱠᱚᱨᱟᱣ ᱢᱮᱥᱮ, ᱱᱚᱝᱠᱟᱭ ᱢᱮ, ᱵᱷᱟᱜᱮ ᱜᱮᱭᱟ᱾" ᱟᱫᱚ ᱚᱱᱮ ᱵᱷᱟᱜᱮ ᱜᱮᱭᱟ ᱵᱚᱞᱛᱮ ᱢᱮᱛᱟᱭ ᱠᱟᱱᱟ, ᱛᱟᱨ ᱡᱚᱱᱱᱚ ᱛᱚ ᱯᱚᱭᱥᱟ ᱦᱟᱛᱟᱣᱮᱫ ᱛᱟᱭᱟᱭ᱾ ᱦᱮᱸ, ᱩᱱᱤ ᱠᱚᱨᱟᱣ ᱦᱚᱪᱚᱭᱮ ᱠᱟᱱᱟ, ᱚᱱᱟ ᱨᱮᱱᱟᱜ ᱯᱚᱭᱥᱟ ᱢᱟ ᱟᱡ ᱮ ᱧᱟᱢᱮᱫ᱾ ᱦᱮᱸ, ᱯᱚᱭᱥᱟᱭ ᱧᱟᱢᱮᱫᱼᱟᱭ ᱥᱮ, ᱟᱡ ᱡᱟᱛᱮ ᱠᱚᱨᱟᱣᱟᱭ, ᱛᱚᱛᱚ ᱛᱚ ᱟᱭᱟᱜ ᱞᱟᱵᱷ ᱦᱩᱭᱩᱜ ᱛᱟᱭᱟ ᱥᱮ᱾ ᱛᱟᱦᱚᱞᱮ? ᱚᱱᱟ ᱛᱮᱜᱮ ᱟᱡ ᱮ ᱢᱮᱛᱟᱭ ᱠᱟᱱᱟ, "ᱟᱢ ᱠᱚᱨᱟᱣ ᱢᱮ ᱥᱮ, ᱱᱚᱣᱟ ᱵᱷᱟᱜᱮ ᱜᱮᱭᱟ, ᱟᱢ ᱠᱚᱨᱟᱣ ᱟᱢ ᱛᱚ, ᱟᱞᱚᱢ ᱤᱭᱟᱹᱭᱟ, ᱠᱟᱛᱷᱟ ᱟᱞᱚᱢ ᱛᱮ, ᱟᱢ ᱱᱚᱝᱠᱟ ᱠᱚᱨᱟᱣ ᱢᱮ, ᱵᱷᱟᱜᱮ ᱜᱮᱭᱟ", ᱢᱮᱛᱟ ᱫᱮᱭᱟᱭ᱾ ᱫᱤᱭᱮ ᱦᱚᱭᱛᱚ ᱟᱡ ᱜᱮ ᱴᱟᱠᱟ ᱠᱚᱭ ᱨᱟᱠᱟᱵᱮᱫ ᱛᱟᱭᱟ, ᱟᱨ ᱩᱱᱤᱭᱟᱜ ᱛᱮᱜᱮ ᱛᱚ ᱵᱷᱤᱰᱤᱭᱳ ᱠᱚ ᱠᱚᱨᱟᱣ ᱠᱟᱫᱟᱭ᱾ ᱛᱟᱦᱚᱞᱮ? ᱟᱨ ᱢᱮᱱᱠᱷᱟᱱ ᱟᱡ ᱫᱚ 5 ᱴᱟᱠᱟ ᱜᱟᱱᱮ ᱮᱢ ᱠᱟᱣᱫᱮᱭᱟ, ᱟᱡ ᱩᱱᱤ ᱠᱚᱲᱟ ᱜᱤᱫᱽᱨᱟᱹ? ᱚᱱᱮ ᱞᱟᱹᱭ ᱠᱟᱭ ᱫᱮᱭᱟᱭ ᱪᱮᱛᱟ ᱮᱢᱟᱢᱟᱞᱟᱝ, ᱛᱚ ᱩᱠᱩᱨᱮ ᱮᱢᱟ ᱫᱮᱭᱟᱭ, ᱞᱟᱹᱭ ᱠᱟᱭ ᱫᱮᱭᱟᱭ ᱠᱤ? ᱩᱱᱤ ᱢᱟ ᱪᱩᱠᱩᱨᱮ ᱫᱟᱱᱟᱝ ᱨᱮᱜᱮ ᱢᱮᱱᱟᱭ᱾ ᱟᱫᱚ ᱱᱩᱭ ᱡᱟᱦᱟᱸ ᱠᱚ ᱧᱮᱞᱮ ᱠᱟᱱᱟ ᱫᱤᱥᱚᱢ ᱦᱚᱲ, ᱢᱮᱱᱠᱷᱟᱱ ᱚᱱᱠᱟ ᱞᱮᱠᱟ ᱛᱮᱜᱮ ᱛᱚ ᱦᱚᱲ ᱠᱚ, ᱢᱟᱱᱮ ᱵᱟᱹᱲᱤᱡ ᱞᱮᱠᱟ ᱡᱩᱫᱤ ᱠᱟᱹᱢᱤ ᱠᱷᱟᱱ ᱫᱚ ᱦᱚᱲ ᱵᱟᱹᱲᱤᱡ ᱠᱚ ᱢᱚᱱᱮᱭᱮᱭᱟ, ᱢᱮᱱᱠᱷᱟᱱ ᱯᱨᱚᱛᱤᱢᱟ ᱵᱤᱴᱤᱭᱟᱜ ᱜᱮᱥᱮ ᱠᱷᱟᱨᱟᱯ ᱦᱩᱭᱩᱜ ᱛᱟᱭᱟ᱾ ᱚᱱᱟ ᱜᱮ ᱟᱞᱮ ᱞᱮ ᱢᱮᱛᱟᱭ ᱠᱟᱱᱟ ᱡᱮ ᱱᱚᱝᱠᱟ ᱫᱚ ᱟᱢ ᱟᱞᱚᱢ ᱤᱭᱟᱹᱭᱟ, ᱡᱟ ᱦᱚᱵᱟᱨ ᱦᱩᱭ ᱠᱟᱱᱟ, ᱴᱷᱤᱠ ᱜᱮᱭᱟ᱾ ᱡᱟᱛᱮ ᱵᱷᱟᱜᱮ ᱵᱷᱟᱜᱮ ᱛᱮ ᱤᱭᱟᱹᱭ ᱢᱮ, ᱚᱲᱟᱜ ᱨᱮᱜᱮ ᱚᱱᱟ ᱞᱮ ᱢᱮᱛᱟᱭ ᱠᱟᱱᱟ, ᱟᱭᱰᱤ ᱢᱟᱭᱰᱤ ᱯᱟᱞᱴᱟᱭ ᱛᱟᱢ, ᱯᱟᱞᱴᱟ ᱠᱟᱛᱮ ᱚᱲᱟᱜ ᱨᱮᱜᱮ ᱥᱮᱭᱟᱨ ᱢᱮ, ᱚᱲᱟᱜ ᱨᱮᱜᱮ ᱛᱟᱦᱮᱸ ᱤᱭᱟᱹᱭ ᱢᱮ᱾ ᱫᱚᱨᱠᱟᱨ ᱦᱩᱭᱩᱜᱼᱟ, ᱟᱞᱮ ᱞᱮ ᱪᱟᱞᱟᱜᱼᱟ ᱢᱤᱫᱴᱮᱱ ᱟᱢ ᱜᱚᱜᱚ ᱟᱢ ᱵᱟᱵᱟ ᱥᱟᱢᱟᱝ ᱨᱮ ᱤᱭᱩᱴᱤᱭᱩᱵ ᱪᱮᱱᱮᱞ ᱞᱮ ᱡᱷᱤᱡ ᱦᱚᱴᱚ ᱟᱢᱟ, ᱟᱨ ᱞᱮ ᱞᱟᱹᱭᱟ ᱫᱤᱥᱚᱢ ᱦᱚᱲ ᱴᱷᱮᱱ, "ᱱᱚᱣᱟ ᱪᱮᱱᱮᱞ ᱡᱷᱤᱡ ᱦᱩᱭᱱᱟ, ᱵᱤᱴᱤ ᱱᱚᱣᱟ ᱨᱮ ᱠᱟᱹᱢᱤ ᱛᱟᱵᱚᱱᱟ᱾" ᱟᱨ ᱦᱟᱴ ᱯᱟᱛᱟ ᱫᱟᱬᱟᱱ ᱫᱚ ᱡᱚᱛᱚ ᱦᱚᱲ ᱠᱚ ᱠᱩᱥᱤᱭᱟᱜᱼᱟ, ᱤᱧ ᱦᱚᱸ ᱦᱟᱴ ᱯᱟᱛᱟ ᱧᱮᱧᱮᱞ ᱫᱚ ᱵᱟᱝ ᱥᱟᱱᱟᱧ ᱜᱮᱭᱟ, ᱤᱧ ᱫᱚ ᱠᱤ ᱵᱟᱝ ᱥᱟᱱᱟᱧᱟ? ᱢᱮᱱᱠᱷᱟᱱ ᱤᱧ ᱪᱮᱫ ᱞᱮᱠᱟ ᱵᱷᱟᱵᱮᱧ ᱧᱮᱞᱟ, ᱠᱤᱱᱛᱩ ᱟᱢ ᱫᱚ ᱚᱱᱠᱟ ᱵᱟᱢ ᱧᱮᱞᱮᱜᱼᱟ᱾ ᱜᱚᱜᱚ ᱛᱟᱹᱠᱤᱱ ᱵᱟᱵᱟ ᱛᱟᱹᱠᱤᱱ ᱦᱚᱸ ᱥᱚᱸᱜᱮ ᱠᱤᱱ ᱛᱟᱦᱮᱸ ᱦᱚᱪᱚᱣᱟᱱ, ᱟᱢ ᱡᱩᱫᱤ ᱮᱱᱮᱡ ᱥᱮᱨᱮᱧ ᱥᱟᱱᱟᱭᱮᱫ ᱢᱮᱭᱟ, ᱮᱱᱮᱡ ᱢᱮᱥᱮ, ᱜᱟᱛᱮ ᱠᱚ ᱥᱟᱞᱟᱜ ᱮᱱᱮᱡ ᱢᱮ᱾ ᱟᱢ ᱫᱚ ᱦᱚᱭᱛᱳ ᱚᱸᱰᱮ ᱜᱚᱜᱚ ᱛᱟᱹᱠᱤᱱ ᱠᱤᱱ ᱛᱟᱦᱮᱱᱟ, ᱠᱤᱝᱵᱟ ᱧᱮᱞ ᱵᱟᱲᱟ ᱠᱮᱫᱟᱢ, ᱦᱮᱡ ᱮᱱᱟᱢ᱾ ᱜᱚᱜᱚ ᱛᱟᱹᱠᱤᱱᱟᱜ ᱦᱚᱸ ᱩᱭᱦᱟᱹᱨ ᱢᱮᱱᱟᱜᱼᱟ ᱡᱮ ᱟᱢ ᱫᱚ ᱚᱲᱟᱜ ᱨᱮᱫᱚ ᱵᱟᱹᱠᱤᱱ ᱵᱟᱸᱫᱮ ᱠᱟᱢᱟ, ᱡᱮᱢᱚᱱ ᱫᱤᱫᱤ ᱠᱤᱱ ᱜᱚᱝ ᱠᱮᱫᱮᱭᱟ ᱥᱮ, ᱟᱢ ᱦᱚᱸ ᱢᱚᱡᱽ ᱚᱲᱟᱜ ᱧᱮᱞᱛᱮ, ᱱᱟᱯᱟᱭ ᱦᱚᱲ ᱧᱮᱞᱛᱮ ᱟᱢ ᱦᱟᱸᱜ ᱠᱤᱱ ᱜᱚᱝ ᱠᱟᱢᱟ᱾ ᱟᱢ ᱪᱟ ᱱᱤᱛ ᱠᱷᱚᱱ ᱟᱹᱴᱩ ᱯᱟᱹᱴᱩᱜ ᱠᱟᱱᱟ? ᱟᱢ ᱢᱟᱱᱮ ᱦᱟᱨᱟ ᱞᱮᱱ ᱢᱮ, ᱵᱩᱡᱽ ᱞᱮᱢ᱾ ᱢᱤᱫᱴᱮᱱ ᱡᱤᱱᱤᱥ ᱵᱟᱠᱚ ᱵᱟᱲᱟᱭᱟ, ᱵᱟᱢ ᱧᱮᱞ ᱢᱮ ᱡᱟᱦᱟᱱᱟᱜ ᱡᱤᱱᱤᱥ ᱵᱟᱝ, ᱢᱟᱱᱮ ᱟᱯᱮ ᱢᱟᱱᱛᱮ ᱦᱟᱥᱟ ᱯᱮ ᱠᱟᱛᱟ ᱥᱮ, ᱚᱱᱟ ᱡᱚᱠᱷᱚᱱ ᱠᱚ ᱠᱟᱛᱟ, ᱵᱟᱹᱭ ᱵᱟᱹᱭᱛᱮ ᱢᱤᱫᱴᱮᱱ ᱢᱤᱫᱴᱮᱱ ᱠᱚ ᱨᱟᱠᱟᱵ ᱤᱫᱤᱭᱟ ᱜᱳᱲ᱾ ᱟᱨ ᱟᱢ ᱡᱩᱫᱤ ᱢᱤᱫ ᱫᱤᱱ ᱨᱮ ᱦᱟᱥᱟᱢ ᱨᱟᱠᱟᱵ ᱜᱚᱫ ᱠᱟᱜᱼᱟ, ᱚᱱᱟ ᱫᱚ ᱠᱤᱱᱛᱩ ᱞᱟᱸᱫᱩᱠᱚᱜᱼᱟ, ᱜᱩᱲᱫᱟᱹᱝᱚᱜᱼᱟ᱾ ᱚᱱᱟ ᱠᱷᱟᱹᱛᱤᱨ ᱟᱢ ᱥᱚᱠᱛᱚ ᱥᱚᱠᱛᱚ ᱛᱮ ᱵᱟᱹᱭ ᱵᱟᱹᱭ ᱛᱮ ᱨᱟᱠᱟᱵ ᱢᱮ, ᱟᱢ ᱵᱚᱭᱚᱥ ᱵᱚᱭᱚᱥ ᱛᱮ ᱴᱷᱤᱠ ᱦᱟᱸᱜ ᱮᱢ ᱦᱩᱭᱩᱜᱼᱟ᱾ ᱟᱫᱚ ᱟᱢ ᱫᱚᱢ ᱪᱤᱠᱟᱹᱭᱫᱟ, ᱢᱤᱫ ᱫᱤᱱ ᱨᱮ ᱟᱢ ᱫᱚ ᱪᱚᱴ ᱦᱟᱹᱵᱤᱡ ᱨᱟᱠᱟᱵ ᱠᱟᱫᱟ ᱦᱟᱥᱟ ᱜᱳᱲ ᱟᱨ ᱞᱟᱫᱟ ᱞᱩᱫᱟᱹᱢ ᱧᱩᱨᱩᱜᱼᱟ ᱦᱟᱸᱜ᱾ ᱱᱚᱝᱠᱟ ᱵᱟᱝ ᱦᱩᱭᱩᱜᱼᱟ᱾ ᱢᱤᱫ ᱫᱤᱱ ᱨᱮ ᱡᱟᱦᱟᱱᱟᱜ ᱵᱤᱞᱰᱤᱝ ᱠᱚ ᱵᱮᱱᱟᱣ ᱫᱟᱲᱮᱭᱟᱜᱼᱟ ᱠᱤ? ᱯᱨᱚᱛᱷᱚᱢ ᱵᱩᱱᱤᱭᱟᱹᱫ ᱠᱚ ᱞᱟᱭᱟ, ᱛᱟᱯᱚᱨᱮ ᱢᱤᱫᱴᱮᱱ ᱵᱟᱨᱭᱟ, ᱛᱟᱯᱚᱨᱮ ᱪᱚᱴ ᱠᱚ ᱨᱟᱠᱟᱵᱟ᱾ ᱢᱤᱫ ᱫᱤᱱ ᱨᱮᱠᱚ ᱨᱟᱠᱟᱵ ᱞᱮᱠᱷᱟᱱ ᱨᱟᱹᱯᱩᱫᱚᱜᱼᱟ᱾ ᱟᱫᱚ ᱟᱢ ᱫᱚ ᱚᱱᱮ ᱚᱱᱠᱟᱭᱮᱫᱟᱢ, ᱵᱚᱭᱚᱥ ᱠᱚᱢ ᱜᱮᱛᱟᱢᱟ, 13 ᱵᱚᱪᱷᱚᱨ ᱵᱚᱭᱚᱥ ᱛᱟᱢ, ᱟᱨ ᱩᱱ ᱢᱟᱨᱟᱝ ᱢᱤᱫᱴᱮᱱ ᱠᱟᱛᱷᱟ ᱫᱤᱥᱚᱢ ᱛᱟᱞᱟᱨᱮᱢ ᱞᱟᱹᱭ ᱫᱟᱲᱮᱭᱟᱜ ᱠᱟᱱᱟ᱾ ᱱᱚᱣᱟ ᱫᱚ ᱟᱹᱰᱤ ᱢᱟᱨᱟᱝ ᱢᱤᱫᱴᱮᱱ ᱞᱟᱡᱟᱣ ᱟᱱᱟᱜ ᱠᱟᱱᱟ᱾ ᱜᱚᱜᱚ ᱵᱟᱵᱟ ᱛᱟᱹᱠᱤᱱ ᱠᱤᱱ ᱞᱟᱡᱟᱜ ᱠᱟᱱᱟ, ᱦᱮᱸ ᱥᱮ ᱵᱟᱝ? ᱤᱧ ᱵᱟᱹᱧ ᱵᱩᱡᱽ ᱫᱟᱲᱮᱭᱟᱜ ᱠᱟᱱᱟ, ᱤᱧ ᱠᱤᱱᱛᱩ ᱞᱟᱡᱟᱜ ᱫᱚᱨᱠᱟᱨ᱾ ᱴᱷᱤᱠ ᱜᱮᱭᱟ, ᱢᱟ ᱟᱵᱚ ᱛᱟᱞᱟᱨᱮ ᱡᱟᱦᱟᱱᱟᱜ ᱜᱮ ᱢᱤᱫ ᱫᱤᱱ ᱥᱚᱢᱚᱭ ᱠᱟᱛᱮ ᱦᱤᱡᱩᱜ ᱵᱤᱱ᱾ ᱱᱤᱦᱟᱹᱛᱤ ᱥᱚᱢᱚᱭ ᱠᱟᱛᱮ ᱞᱤᱧ ᱪᱟᱞᱟᱜᱼᱟ, ᱟᱨ ᱱᱚᱜᱼᱚᱭ ᱡᱟᱦᱟᱸ ᱵᱚᱱ ᱨᱚᱯᱚᱲᱮᱱᱟ, ᱱᱚᱣᱟ ᱛᱟᱞᱟᱛᱮ ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ, ᱥᱚᱫᱚᱨ ᱦᱩᱭᱩᱜᱼᱟ ᱡᱮ ᱱᱩᱭ ᱫᱚ ᱟᱞᱮ ᱞᱮ ᱨᱚᱯᱚᱲᱮᱱᱟ, ᱜᱚᱜᱚ ᱛᱟᱹᱠᱤᱱ ᱦᱚᱸ ᱱᱚᱣᱟ ᱨᱮ ᱤᱱᱴᱟᱨᱮᱥᱴ ᱢᱮᱱᱟᱜ ᱠᱤᱱᱟ ᱟᱹᱠᱤᱱ ᱨᱮᱱ ᱜᱤᱫᱽᱨᱟᱹ ᱵᱟᱜᱟᱣ ᱞᱟᱹᱜᱤᱫ, ᱟᱨ ᱯᱨᱚᱛᱤᱢᱟ ᱵᱤᱴᱤ ᱚᱠᱟ ᱞᱮᱠᱟᱛᱮ ᱦᱟᱨᱟ ᱵᱩᱨᱩᱜᱼᱟ, ᱱᱚᱣᱟ ᱟᱵᱚ ᱨᱟᱥᱛᱟ ᱵᱚᱱ ᱵᱟᱪᱷᱟᱣᱟᱭᱟ᱾ ᱱᱚᱣᱟ ᱟᱭᱟᱜ ᱵᱷᱩᱞ ᱵᱟᱝ ᱦᱩᱭᱩᱜ ᱢᱟ᱾ ᱟᱨ ᱡᱟᱦᱟᱸᱭ ᱠᱚᱠᱚ ᱢᱮᱛᱟᱭ ᱠᱟᱱᱟ, ᱩᱛᱥᱟᱦᱚᱭ ᱠᱟᱱᱟ ᱠᱚ, ᱦᱟᱴ ᱯᱟᱛᱟ ᱨᱮ ᱱᱚᱝᱠᱟ ᱜᱮ ᱫᱚᱱ ᱵᱟᱲᱟᱭ ᱢᱮ, ᱦᱟᱱᱟ ᱵᱟᱲᱟᱭ ᱢᱮ, ᱱᱚᱣᱟ ᱫᱚ ᱠᱤᱱᱛᱩ ᱩᱱᱠᱩ ᱯᱚᱭᱥᱟ ᱠᱟᱢᱟᱣ ᱠᱤᱝᱵᱟ ᱱᱩᱭᱟᱜ ᱤᱢᱮᱡᱽ ᱱᱚᱥᱴᱚ ᱞᱟᱹᱜᱤᱫ᱾ ᱦᱟᱯᱮᱱ ᱫᱤᱱ ᱦᱤᱞᱳᱜ ᱡᱚᱠᱷᱚᱱ ᱵᱟᱹᱦᱩ ᱠᱤᱢᱤᱱ ᱨᱩᱯ ᱛᱮ ᱡᱟᱦᱟᱸᱭ ᱠᱚ ᱦᱟᱛᱟᱣᱮᱭᱟ ᱥᱮ, ᱩᱱ ᱥᱚᱢᱚᱭ ᱥᱚᱢᱚᱥᱥᱟᱜᱼᱟ᱾ ᱱᱤᱛᱚᱜ ᱨᱟᱦᱩᱞ ᱜᱮ ᱡᱩᱫᱤ ᱟᱯᱱᱟᱨ ᱢᱮᱭᱟ, ᱠᱤᱱᱛᱩ ᱨᱟᱦᱩᱞ ᱨᱮᱱ ᱟᱡ ᱜᱚ ᱟᱡ ᱵᱟᱵᱟ ᱠᱤᱱᱛᱩ ᱵᱟᱹᱠᱤᱱ ᱟᱯᱱᱟᱨ ᱢᱮᱭᱟ᱾ ᱩᱱᱠᱤᱱ ᱜᱮ ᱢᱮᱱᱟ, "ᱦᱟᱹᱨ, ᱱᱚᱝᱠᱟ ᱱᱚᱝᱠᱟ ᱵᱮᱯᱟᱨ ᱛᱟᱭ᱾" ᱤᱡᱤ ᱠᱟᱱᱟᱭ ᱨᱟᱦᱩᱞ᱾ ᱟᱪᱪᱷᱟ, ᱩᱱᱠᱩ ᱜᱮ ᱩᱫᱩᱜ ᱟᱭ ᱢᱮ, ᱡᱚᱠᱷᱚᱱ ᱦᱤᱡᱩᱜ ᱟᱭ ᱥᱮ ᱦᱤᱨᱳ ᱠᱟᱱᱟᱭ, ᱮᱡᱮ᱾ ᱮᱡᱮ ᱜᱮ ᱠᱟᱱᱟᱭ ᱨᱟᱦᱩᱞ ᱫᱚ? ᱵᱟᱠᱷᱟᱡ ᱪᱮᱫ? ᱩᱱᱤᱭᱟᱜ ᱧᱩᱛᱩᱢ ᱜᱮ ᱪᱮᱛᱟ ᱞᱟᱹᱭ ᱠᱟᱫᱟᱭ᱾ ᱮᱡᱮ ᱵᱚᱞᱛᱮ ᱚᱠᱚᱭᱴᱟᱜ ᱮᱡᱮ, ᱞᱟᱹᱭ ᱢᱮᱥᱮ ᱵᱤᱴᱤ? ᱩᱱᱤ ᱯᱩᱡᱟ ᱥᱟᱝ ᱦᱮᱱᱟᱭ ᱫᱚ᱾ ᱯᱩᱡᱟ ᱥᱟᱞᱟᱜ ᱥᱩᱴᱤᱝ ᱜᱮ ᱫᱚ ᱮᱡᱮ᱾ ᱤ ᱵᱟᱵᱟ, ᱩᱱᱤ ᱠᱟᱱ ᱛᱟᱢᱟᱭ ᱟᱢᱨᱮᱱ ᱵᱚᱭᱯᱷᱨᱮᱱᱰ? ᱮᱢᱱᱤ ᱵᱟᱝ ᱠᱟᱱᱟ ᱩᱱᱤ ᱫᱚ᱾ ᱧᱩᱛᱩᱢᱮ ᱞᱟᱹᱭ ᱞᱮᱫ ᱛᱟᱭᱟ, ᱧᱩᱛᱩᱢᱮ ᱩᱱᱤᱭᱟᱜ ᱰᱟᱠ ᱧᱩᱛᱩᱢ ᱛᱟᱭ ᱮᱡᱮ᱾ ᱟᱪᱪᱷᱟ, ᱟᱪᱪᱷᱟ, ᱚᱱᱟ ᱢᱟᱧ ᱵᱩᱡᱽ ᱠᱮᱫ, ᱩᱱᱤ ᱢᱟ ᱮᱡᱮ ᱜᱮᱛᱟᱭ ᱧᱩᱛᱩᱢ, ᱠᱤᱱᱛᱩ ᱯᱨᱳᱜᱨᱟᱢ ᱴᱟᱺᱰᱤ ᱨᱮᱢ ᱞᱟᱹᱭᱮᱫ ᱫᱚ, ᱡᱮ ᱟᱢ ᱛᱤᱸᱜᱩ ᱠᱟᱱᱟᱢ, ᱧᱮᱞᱮᱫ ᱢᱮᱭᱟ, ᱟᱫᱚ ᱢᱮᱱᱫᱟ, "ᱦᱟᱹᱱᱤ, ᱦᱟᱹᱱᱤ ᱦᱟᱹᱨᱩ ᱨᱟᱦᱩᱞ, ᱦᱟᱹᱱᱤ ᱩᱱᱤ ᱢᱟᱞᱟᱭ ᱦᱚᱨᱚᱜ ᱦᱚᱴᱚ ᱟᱹᱫᱤᱧᱟ᱾" ᱦᱮᱸ, ᱴᱷᱤᱠ ᱠᱟᱛᱷᱟ᱾ ᱟᱫᱚ ᱞᱟᱹᱭᱟᱢ ᱟᱫᱚ ᱩᱱᱤ ᱫᱚ ᱚᱠᱚᱭᱴᱟᱜ ᱨᱟᱦᱩᱞ ᱠᱟᱱᱟᱭ? ᱤᱧ ᱡᱚᱛᱚᱧ ᱧᱮᱞ ᱟᱠᱟᱫ ᱛᱟᱢᱟ᱾ ᱠᱤᱴᱟ ᱵᱚᱞᱪᱩ, ᱠᱮᱱ ᱵᱚᱞᱪᱩ, ᱮᱴᱟ ᱛᱚ ᱵᱚᱞᱵᱤ᱾ ᱪᱮᱫᱟᱜ ᱮᱢ ᱞᱟᱹᱭ ᱞᱮᱭᱟ ᱚᱱᱟ ᱠᱟᱛᱷᱟᱴᱟ? ᱨᱟᱦᱩᱞ ᱪᱮᱫ ᱵᱟᱭ ᱦᱚᱨᱚᱜ ᱦᱚᱪᱚᱧ ᱢᱮᱭᱟ? ᱪᱮᱫ, ᱚᱱᱟ ᱫᱚ ᱵᱟᱹᱧ ᱞᱟᱹᱭ ᱫᱟ, ᱤᱧ ᱞᱟᱹᱭᱫᱟᱹᱧ ᱚᱠᱚᱭ ᱪᱚ ᱢᱟᱞᱟ ᱦᱚᱨᱚᱜ ᱦᱚᱴᱚ ᱠᱟᱭ ᱫᱮ᱾ ᱦᱟᱱᱮ ᱤᱭᱟᱹ, ᱪᱮᱫ ᱛᱟᱭ ᱧᱩᱛᱩᱢ? ᱠᱮᱲᱟ ᱞᱩᱜᱤ ᱩᱱᱤ ᱤᱭᱟᱹ ᱟᱠᱚ ᱵᱷᱟᱭ᱾ ᱜᱳᱵᱤᱱᱫᱟ ᱥᱟᱞᱟ ᱜᱟᱛᱮ᱾ ᱛᱟᱯᱚᱨᱮ ᱢᱮᱱᱫᱟ ᱦᱟᱹᱱᱤ ᱨᱟᱦᱩᱞ, ᱟᱫᱚ ᱯᱨᱳᱜᱨᱟᱢ ᱨᱮᱫᱚ, ᱚᱱᱟ ᱯᱨᱳᱜᱨᱟᱢ ᱴᱟᱺᱰᱤ ᱨᱮᱫᱚ ᱠᱤ ᱮᱡᱮ ᱫᱚᱭ ᱦᱮᱡ ᱞᱮᱱᱟ ᱩᱱ ᱥᱚᱢᱚᱭ ᱫᱚ? ᱵᱟᱝ᱾ ᱛᱟᱦᱞᱮ ᱩᱱᱠᱩ ᱫᱚ ᱩᱱᱠᱩ ᱠᱮᱢᱮᱨᱟ ᱨᱮᱫᱚ ᱠᱚ ᱚᱠᱟᱭᱮᱱᱟ ᱨᱟᱦᱩᱞ? ᱟᱫᱚᱧ ᱞᱟᱹᱭᱟ ᱦᱟᱹᱱᱤ, ᱦᱟᱹᱱᱤ, ᱟᱫᱚ ᱚᱱᱠᱟᱧ ᱩᱫᱩᱜ ᱠᱮᱫᱟ᱾ ᱚ, ᱢᱟᱱᱮ ᱱᱚᱣᱟ ᱫᱚ ᱛᱟᱦᱞᱮ ᱨᱟᱦᱩᱞ ᱫᱚ ᱵᱟᱭ ᱛᱟᱦᱮᱸ ᱠᱟᱱᱟ? ᱵᱟᱝ ᱜᱮ, ᱩᱱᱤ ᱮᱡᱮ ᱰᱟᱠ ᱧᱩᱛᱩᱢ ᱛᱟᱭ ᱨᱟᱦᱩᱞ᱾ ᱟᱪᱪᱷᱟ, ᱟᱨ ᱛᱟᱦᱞᱮ ᱩᱱᱤᱭᱟᱜ ᱚᱲᱟᱜ ᱮᱢ ᱞᱟᱹᱭ ᱟᱠᱟᱫ ᱛᱟᱭ ᱫᱚ ᱚᱠᱟᱨᱮ ᱢᱮᱱᱟᱜ ᱛᱟᱭᱟ ᱚᱲᱟᱜ, ᱯᱩᱨᱟᱹ ᱰᱤᱴᱮᱞᱥ ᱮᱢ ᱞᱟᱹᱭ ᱠᱮᱫ ᱛᱟᱭ? ᱴᱷᱤᱠ, ᱚᱱᱟ ᱫᱚ ᱮᱲᱮ ᱠᱟᱛᱷᱟ᱾ ᱡᱚᱛᱚ ᱥᱚᱛᱭᱚ ᱠᱟᱛᱷᱟ ᱞᱟᱹᱭ ᱠᱤ ᱵᱷᱟᱜᱮ? ᱦᱚᱸ, ᱢᱟᱥᱮ, ᱢᱟᱥᱮ ᱚᱱᱟ ᱜᱮ ᱞᱟᱹᱭ ᱢᱮ, ᱦᱚᱲ ᱥᱩᱫᱷᱟᱹᱢ ᱟᱸᱫᱟᱜ ᱛᱟᱣᱟᱜ ᱦᱚᱪᱚ ᱠᱚᱫᱚ ᱵᱤᱴᱤ ᱚᱱᱠᱟ ᱨᱮᱫᱚ᱾ ᱦᱚᱲ ᱫᱚ ᱡᱟᱦᱟᱸ ᱟᱹᱛᱩ ᱧᱩᱛᱩᱢᱮᱢ ᱞᱟᱹᱭ ᱠᱮᱭᱟ, ᱢᱮᱱᱫᱟᱢ ᱱᱚᱣᱟ ᱟᱹᱛᱩ, ᱡᱟᱦᱟᱸ ᱢᱤᱫᱴᱮᱱᱮ ᱠᱩᱞᱤᱭᱮᱫ ᱢᱮᱭᱟ, ᱟᱨ ᱩᱱᱤ ᱨᱤᱯᱳর্ᱴᱟᱨ ᱦᱚᱸ ᱡᱟᱦᱟᱸᱭ ᱠᱩᱞᱤᱭᱮᱫ ᱢᱮᱭᱟ, ᱢᱮᱛᱟᱢ ᱠᱟᱱᱟᱭ, "ᱟᱪᱪᱷᱟ ᱵᱤᱴᱤ", ᱥᱮ "ᱟᱪᱪᱷᱟ ᱠᱤ", ᱢᱮᱛᱟᱢ ᱠᱟᱱᱟ ᱡᱮ, "ᱟᱢᱨᱮᱱ ᱜᱟᱨᱞᱯᱷᱨᱮᱱᱰ ᱟᱜ ᱧᱩᱛᱩᱢ ᱞᱟᱹᱭ ᱢᱮᱥᱮ", ᱢᱟᱱᱮ ᱚᱵᱟᱠ ᱠᱟᱛᱷᱟ ᱠᱟᱱᱟ᱾ ᱟᱢ ᱡᱮᱢ ᱞᱟᱹᱭ ᱠᱮᱫ ᱫᱚ ᱛᱟᱦᱚᱞᱮ᱾ ᱦᱳᱭ, ᱟᱢ ᱩᱱ ᱥᱚᱢᱚᱭ ᱟᱢᱮᱢ ᱞᱟᱹᱭ ᱠᱮᱫᱟ, ᱠᱤᱱᱛᱩ ᱩᱱᱤ ᱠᱩᱞᱤ ᱨᱮᱱᱟᱜ ᱫᱚᱨᱠᱟᱨ ᱛᱟᱦᱮᱸ ᱠᱟᱱ ᱛᱟᱭᱟ ᱟᱢᱨᱮᱱ ᱵᱚᱭᱯᱷᱨᱮᱱᱰ ᱟᱜ ᱠᱟᱛᱷᱟ, ᱠᱤᱱᱛᱩ ᱩᱱᱤ ᱜᱟᱨᱞᱯᱷᱨᱮᱱᱰ ᱮ ᱞᱟᱹᱭ ᱟᱠᱟᱫᱟ, ᱵᱟᱝ ᱫᱚ ᱵᱷᱩᱞ ᱛᱮ, ᱵᱟᱝ ᱫᱚ ᱪᱮᱫ ᱛᱮ, ᱠᱤᱱᱛᱩ ᱟᱢ ᱩᱱ ᱥᱚᱢᱚᱭ ᱟᱹᱛᱩ ᱧᱩᱛᱩᱢᱮᱢ ᱞᱟᱹᱭ ᱠᱮᱫᱟ, ᱚᱱᱟ ᱞᱮ ᱧᱮᱞ ᱟᱠᱟᱫ ᱛᱟᱢᱟ᱾ ᱟᱫᱚ ᱮᱲᱮ ᱠᱟᱛᱷᱟ ᱫᱚ ᱵᱟᱢ ᱞᱟᱹᱭᱟ, ᱡᱚᱛᱚ ᱡᱩᱫᱤ ᱥᱚᱛᱭᱚ ᱠᱟᱛᱷᱟᱢ ᱞᱟᱹᱭᱟ᱾ ᱦᱳᱭ, ᱟᱫᱚ ᱚᱱᱟ ᱫᱚ ᱟᱞᱮ ᱢᱟ ᱯᱚᱨᱮ ᱞᱮ ᱵᱟᱲᱟᱭᱟ ᱮᱲᱮ ᱠᱟᱛᱷᱟ᱾ ᱟᱫᱚ ᱤᱧ ᱟᱲᱟᱜ ᱟᱠᱟᱫ ᱫᱚᱠᱚ, ᱚᱱᱟ ᱫᱚ ᱮᱲᱮ ᱠᱟᱛᱷᱟ, ᱟᱢ ᱫᱚ ᱮᱲᱮ ᱠᱟᱛᱷᱟ ᱜᱮ ᱪᱮᱫᱟᱜ ᱮᱢ ᱞᱟᱹᱭᱟ ᱚᱱᱠᱟ ᱥᱟᱡᱟᱣ ᱠᱟᱛᱮ? ᱟᱫᱚ ᱚᱱᱟ ᱛᱮᱜᱮ ᱛᱚ ᱦᱚᱲ ᱛᱷᱚᱲᱟ ᱵᱟᱹᱲᱤᱡ ᱠᱚ ᱢᱚᱱᱮᱭᱮᱫ ᱢᱮᱭᱟ᱾ ᱛᱚᱵᱮ ᱤᱧ ᱱᱤᱛᱚᱜ ᱜᱚᱨᱚᱵᱽ ᱠᱟᱛᱮᱧ ᱢᱮᱱ ᱫᱟᱲᱮᱭᱟᱜᱼᱟ ᱡᱮ ᱯᱨᱚᱛᱤᱢᱟ ᱵᱤᱴᱤ ᱫᱚ ᱦᱟᱺᱰᱤ ᱯᱟᱹᱣᱨᱟᱹ ᱵᱟᱭ ᱧᱩᱭᱟ, ᱯᱨᱚᱛᱤᱢᱟ ᱵᱤᱴᱤ ᱨᱮᱱ ᱫᱚ ᱵᱚᱭᱯᱷᱨᱮᱱᱰ ᱦᱚᱸ ᱵᱟᱹᱱᱩᱜ ᱠᱚᱛᱟᱭᱟ, ᱟᱨ ᱨᱟᱦᱩᱞ ᱢᱚᱦᱩᱞ ᱡᱟᱦᱟᱸᱭ ᱢᱮᱱᱫᱟ ᱱᱚᱣᱟ ᱫᱚ ᱮᱲᱮ ᱠᱟᱛᱷᱟ ᱠᱟᱱᱟ, ᱥᱮ ᱡᱟᱦᱟᱸ ᱟᱛᱳ ᱴᱚᱞᱟᱭ ᱢᱮᱱ ᱞᱮᱜᱼᱟ ᱱᱚᱣᱟ ᱦᱚᱸ ᱮᱲᱮ ᱠᱟᱛᱷᱟ ᱠᱟᱱᱟ, ᱱᱚᱝᱠᱟ ᱤᱧᱤᱧ ᱞᱟᱹᱭ ᱫᱟᱲᱮᱭᱟᱜᱼᱟ, ᱛᱚᱵᱮ ᱛᱚ ᱱᱚᱣᱟ ᱫᱤᱥᱚᱢ ᱦᱚᱲ ᱠᱚ ᱵᱩᱡᱟ᱾ ᱵᱟᱠᱷᱟᱡ ᱟᱢ ᱢᱟᱠᱚ ᱵᱚᱫᱱᱟᱢ ᱢᱮ ᱫᱚ, ᱢᱮᱱᱟᱠᱚ ᱦᱟᱹᱨ ᱱᱩᱭ ᱫᱚ ᱱᱚᱝᱠᱟᱱᱤᱡ ᱠᱩᱲᱤ ᱜᱤᱫᱽᱨᱟᱹ ᱠᱟᱱᱟᱭ᱾ ᱟᱲᱟᱜ ᱞᱮᱠᱷᱟᱱ ᱛᱚᱵᱮ ᱛᱚ ᱡᱷᱚᱛᱚ ᱫᱤᱥᱚᱢ ᱦᱚᱲ ᱠᱚ ᱧᱮᱞᱟ, ᱛᱟᱦᱚᱞᱮ ᱛᱚ ᱚᱱᱟ ᱢᱟ ᱵᱟᱰᱟᱭᱚᱜ᱾ ᱟᱪᱪᱷᱟ, ᱛᱟᱦᱚᱞᱮ ᱟᱢᱨᱮᱱ ᱫᱚ ᱱᱤᱛ ᱦᱟᱹᱵᱤᱡ ᱛᱮ ᱵᱚᱭᱯᱷᱨᱮᱱᱰ ᱠᱚ ᱥᱟᱹᱨᱤ ᱜᱮ ᱟᱢ ᱜᱚᱜᱚ ᱢᱮᱱᱟᱭᱟ? ᱡᱟᱦᱟᱱᱟᱜ ᱜᱮ ᱤᱧ ᱠᱩᱞᱤᱭᱮᱫ ᱢᱮᱭᱟ, ᱱᱚᱣᱟ ᱠᱤᱱᱛᱩ ᱟᱵᱚ ᱜᱟᱛᱮ ᱞᱮᱠᱟ ᱠᱟᱛᱮ ᱦᱚᱭᱛᱳ ᱱᱤᱛᱚᱜ ᱟᱢ ᱡᱮᱦᱮᱛᱩ ᱡᱚᱛᱚ ᱡᱤᱱᱤᱥᱮᱢ ᱞᱟᱹᱭ ᱫᱟᱲᱮᱭᱟᱜ ᱠᱟᱱᱟ ᱥᱳᱥᱟᱞ ᱢᱤᱰᱤᱭᱟ ᱨᱮ, ᱥᱟᱹᱨᱤ ᱜᱮ ᱟᱢᱨᱮᱱ ᱢᱮᱱᱟᱜ ᱠᱚᱣᱟ ᱥᱮ ᱵᱟᱹᱱᱩᱜ ᱠᱚᱣᱟ, ᱠᱟᱹᱴᱤᱡ ᱞᱟᱹᱭ ᱢᱮᱥᱮ᱾ ᱵᱟᱝ᱾ ᱚ, ᱛᱟᱦᱚᱞᱮ ᱡᱟᱭᱦᱳᱠ, ᱜᱚᱜᱚ ᱛᱟᱹᱠᱤᱱ ᱦᱚᱸ ᱱᱟᱥᱮᱱᱟᱜ ᱠᱞᱤᱭᱟᱨ ᱧᱚᱜᱚᱜᱼᱟ ᱠᱤᱱ, ᱵᱩᱡᱽ ᱟᱹᱠᱤᱱ ᱵᱤᱴᱤ ᱜᱤᱫᱽᱨᱟᱹ ᱚᱠᱟᱨᱮ ᱢᱮᱱᱟᱭᱟ ᱵᱟᱹᱱᱩᱭᱟ᱾ ᱛᱟᱦᱚᱞᱮ ᱟᱢᱨᱮᱱ ᱫᱚ ᱠᱳᱱᱳ ᱵᱚᱭᱯᱷᱨᱮᱱᱰ ᱵᱟᱹᱱᱩᱜ ᱠᱚᱛᱟᱢᱟ ᱱᱤᱛ ᱫᱷᱟᱹᱵᱤᱡ ᱛᱮ? ᱵᱟᱝ᱾ ᱡᱮ ᱱᱚᱝᱠᱟ ᱟᱢ ᱩᱱᱠᱩ ᱥᱟᱞᱟᱜ ᱥᱚᱢᱯᱚᱨᱠᱚ ᱨᱮ ᱢᱮᱱᱟᱜ ᱢᱮᱭᱟ, ᱥᱮ ᱦᱟᱯᱮᱱ ᱫᱤᱱᱮᱢ ᱢᱚᱱᱮ ᱠᱟᱜᱼᱟ ᱡᱮ ᱤᱧ ᱫᱚ ᱱᱩᱭ ᱜᱤᱧ ᱵᱟᱯᱞᱟᱭᱮᱭᱟ, ᱱᱚᱝᱠᱟ ᱠᱳᱱᱳ ᱢᱚᱱᱮ ᱫᱚ ᱵᱟᱹᱱᱩᱜ ᱛᱟᱢᱟ ᱱᱤᱛ ᱦᱟᱹᱵᱤᱡ ᱛᱮ? ᱪᱷᱤ, ᱵᱟᱹᱱᱩᱜ᱾ ᱛᱟᱦᱚᱞᱮ ᱪᱷᱤ ᱛᱷᱩ ᱦᱚᱸᱜᱼᱚ ᱱᱚᱝᱠᱟ ᱢᱮᱱ ᱫᱚᱨᱠᱟᱨ ᱛᱟᱢ᱾ ᱟᱨ ᱚᱸᱰᱮ ᱯᱩᱨᱟᱹᱢ ᱞᱟᱹᱭᱫᱟ ᱦᱟᱱᱟ ᱥᱳᱥᱟᱞ ᱢᱤᱰᱤᱭᱟ ᱨᱮ, ᱪᱷᱟᱫᱽ ᱪᱚᱴ ᱨᱮ ᱫᱮᱡ ᱠᱟᱛᱮ ᱞᱮ ᱧᱮᱞᱮᱫ ᱢᱮᱭᱟ᱾ ᱟᱪᱪᱷᱟ, ᱚᱱᱟ ᱯᱮᱲᱟ ᱚᱲᱟᱜ ᱡᱮᱢ ᱪᱟᱞᱟᱣ ᱞᱮᱱᱟ, ᱯᱮᱲᱟ ᱚᱲᱟᱜ ᱠᱷᱚᱱ ᱨᱩᱣᱟᱹᱲ ᱠᱟᱛᱮ ᱤᱥᱠᱩᱞᱮᱢ ᱪᱟᱜ ᱠᱟᱱᱟ ᱥᱮ ᱵᱟᱝ? ᱦᱚᱸ᱾ ᱪᱟᱜ ᱠᱟᱱᱟᱢ ᱛᱚ? ᱦᱚᱸ᱾ ᱦᱳᱭ, ᱤᱥᱠᱩᱞ ᱫᱚ ᱪᱟᱜ ᱢᱮ, ᱦᱮᱸ? ᱦᱳᱭ᱾ ᱮᱱᱦᱤᱞᱳᱜ ᱟᱢ ᱵᱟᱵᱟ ᱟᱨ ᱟᱢ ᱡᱩ ᱞᱮ ᱞᱟᱹᱭ ᱦᱚᱴᱚ ᱟᱠᱟᱫ ᱠᱤᱱᱟᱹ, ᱟᱞᱮ ᱞᱮ ᱪᱟᱞᱟᱣ ᱞᱮᱱᱟ᱾ ᱤᱥᱠᱩᱞ ᱢᱟ ᱫᱤᱱ ᱜᱤᱧ ᱪᱟᱞᱟᱜ ᱜᱮᱭᱟ᱾ ᱟᱪᱪᱷᱟ᱾ ᱤᱥᱠᱩᱞ ᱦᱳᱭ, ᱪᱟᱞᱟᱜ ᱢᱮ᱾ ᱱᱚᱰᱮ ᱪᱷᱩᱴᱤ᱾ ᱤᱥᱠᱩᱞ ᱚᱞᱚᱜ ᱢᱟᱲᱟᱝ ᱥᱮᱬᱟ ᱞᱮᱢ, ᱵᱩᱡᱷᱟᱹᱣ? ᱪᱷᱟᱯᱨᱤ ᱜᱟᱹᱰᱤ ᱫᱚ ᱯᱚᱨᱮ᱾ ᱵᱤᱴᱤ, ᱟᱸᱡᱚᱢ ᱢᱮ, ᱚᱱᱮ ᱡᱮᱢ ᱪᱟᱞᱟᱣ ᱮᱱᱟ, ᱡᱟᱦᱟᱸ ᱛᱤᱱᱟᱹᱜ ᱪᱷᱟᱯᱨᱤ ᱫᱚᱨᱠᱟᱨ, ᱠᱤᱱᱛᱩ ᱯᱟᱲᱦᱟᱣ ᱫᱚ ᱞᱟᱜᱟᱣ ᱜᱮ ᱛᱟᱦᱮᱱᱟ᱾ ᱦᱳᱭ, ᱟᱨ ᱟᱢᱟᱜ ᱯᱟᱲᱦᱟᱣ ᱡᱚᱠᱷᱚᱱ ᱜᱮᱢ ᱥᱮᱬᱟᱭᱟ ᱥᱮ, ᱩᱱ ᱥᱚᱢᱚᱭ ᱜᱮᱢ ᱵᱩᱡᱟ ᱥᱚᱵᱷᱚ ᱚᱠᱟᱴᱟᱜ ᱠᱚ ᱢᱮᱛᱟᱜᱼᱟ, ᱚᱥᱚᱵᱷᱚ ᱚᱠᱟᱴᱟᱜ ᱠᱚ ᱢᱮᱛᱟᱜᱼᱟ᱾ ᱩᱱ ᱥᱚᱢᱚᱭ ᱚᱱᱠᱟᱱᱟᱜ ᱦᱚᱨᱚᱜ ᱵᱟᱸᱫᱮ, ᱚᱱᱠᱟᱱᱟᱜ ᱨᱚᱲ ᱞᱟᱸᱫᱟ, ᱟᱢᱟᱜ ᱥᱢᱟᱨᱴᱱᱮᱥ ᱛᱟᱦᱮᱱ ᱛᱟᱢᱟ᱾ ᱤᱧ ᱫᱚ ᱚᱠᱚᱭ ᱤᱧ ᱥᱟᱶ ᱪᱮᱫ ᱞᱮᱠᱟ ᱵᱮᱵᱷᱟᱨ ᱜᱮᱭᱟ, ᱤᱧ ᱫᱚ ᱚᱱᱠᱟ ᱜᱮ ᱩᱞᱴᱟᱹᱧ ᱡᱚᱵᱟᱵ ᱮᱢᱟᱭ ᱜᱮᱭᱟ᱾ ᱟᱢᱟᱜ ᱡᱟᱦᱟᱸ ᱱᱤᱛᱚᱜ ᱵᱚᱭᱚᱥ ᱛᱟᱢ, ᱟᱢ ᱴᱷᱤᱠ ᱴᱷᱟᱠ ᱯᱟᱲᱦᱟᱣ ᱢᱮᱥᱮ᱾ ᱰᱟᱠᱛᱟᱨ ᱤᱧᱡᱤᱱᱤᱭᱟᱨ ᱠᱚ ᱞᱟᱭᱤᱱᱟ ᱦᱟᱸᱜ, ᱟᱢ ᱜᱚ ᱛᱟᱹᱠᱤᱱᱟᱜ ᱚᱲᱟᱜ ᱠᱚ ᱞᱚᱥᱚᱫᱟ ᱡᱟᱢᱟᱭ ᱞᱟᱹᱜᱤᱫ᱾ ᱱᱤᱛᱚᱜ ᱨᱟᱦᱩᱞ ᱯᱟᱦᱩᱞ ᱫᱚ ᱵᱟᱫ ᱠᱟᱜ ᱢᱮ᱾ ᱮᱱᱟ ᱟᱢ ᱡᱟᱦᱟᱸ ᱢᱟᱨᱟᱝ ᱦᱤᱨᱳ ᱥᱟᱶ ᱤᱧᱤᱧ ᱵᱟᱯᱞᱟᱜᱼᱟ᱾ ᱪᱷᱤ᱾ ᱛᱟᱦᱚᱞᱮ ᱟᱢ ᱜᱚᱜᱚ ᱛᱟᱹᱠᱤᱱ ᱡᱟᱦᱟᱸ ᱠᱤᱱ ᱢᱮᱱᱫᱟ, ᱥᱟᱢᱟᱝ ᱨᱤᱧ ᱜᱟᱞᱢᱟᱨᱟᱣ ᱟᱢ ᱠᱟᱱᱟ, ᱟᱢ ᱱᱤᱛᱚᱜ ᱢᱚᱸᱡᱽ ᱛᱮ ᱯᱟᱲᱦᱟᱜ ᱢᱮ᱾ ᱟᱢ ᱢᱚᱸᱡᱽ ᱛᱮ ᱡᱩᱫᱤ ᱵᱷᱟᱜᱤ ᱚᱱᱠᱟᱱ ᱠᱤᱪᱷᱩ ᱟᱢᱟᱜ ᱡᱟᱸᱜᱟ ᱛᱮᱢ ᱛᱤᱸᱜᱩ ᱫᱟᱲᱮᱭᱟᱜᱼᱟ ᱥᱮ, ᱰᱟᱠᱛᱟᱨ ᱤᱧᱡᱤᱱᱤᱭᱟᱨ ᱟᱢ ᱴᱷᱮᱱ ᱠᱚ ᱞᱟᱭᱤᱱᱟ ᱡᱮ ᱟᱞᱮ ᱫᱚ ᱵᱤᱴᱤ ᱮᱢᱟ ᱞᱮᱯᱮ᱾ ᱟᱢ ᱜᱚᱜᱚ ᱛᱟᱹᱠᱤᱱ ᱠᱚ ᱢᱮᱛᱟ ᱠᱤᱱᱟ ᱡᱮ ᱦᱚᱯᱚᱱ ᱮᱨᱟ ᱫᱚ ᱮᱢᱟ ᱞᱮᱯᱮ, ᱱᱚᱝᱠᱟ ᱟᱞᱮ ᱞᱮ ᱢᱮᱱᱮᱫᱼᱟ ᱠᱤᱢᱤᱱ ᱨᱩᱯ ᱛᱮ᱾ ᱱᱚᱝᱠᱟ ᱠᱚᱨᱟᱣ ᱢᱮᱥᱮ᱾ ᱪᱮᱫ ᱫᱚ ᱵᱟᱝ, ᱚᱱᱟ ᱞᱚᱥᱚᱫ ᱠᱚᱨᱮ ᱜᱟᱲᱫᱟᱝ ᱜᱩᱲᱫᱟᱹᱝ᱾ ᱟᱫᱚ ᱪᱟᱜ ᱵᱟᱹᱧ ᱢᱮᱱᱟ, ᱥᱩᱠᱨᱤ ᱞᱮᱠᱟ, ᱥᱩᱠᱨᱤ ᱫᱚ ᱜᱩᱲᱫᱟᱹᱝ ᱛᱮᱜᱤᱧ ᱢᱮᱱ ᱮᱫᱟ᱾ ᱦᱟᱯᱮ, ᱦᱟᱯᱮ ᱠᱟᱹᱴᱤᱡ, ᱤᱧ ᱫᱚ ᱵᱟᱵᱟᱣᱟᱜ ᱯᱷᱳᱱ ᱤᱧ ᱵᱟᱱᱟᱭ ᱠᱟᱱᱟ, ᱵᱟᱵᱟᱣᱟᱜ ᱯᱷᱳᱱ ᱨᱮ ᱵᱮᱥᱤ ᱯᱷᱳᱱ ᱪᱟᱨᱡᱽ᱾ ᱤᱧ ᱵᱟᱵᱟᱣᱟᱜ ᱴᱷᱤᱠ ᱜᱮᱭᱟ, ᱟᱨ ᱵᱟᱠᱤ ᱟᱸᱡᱚᱢ ᱢᱮ, ᱪᱮᱫ ᱠᱚ ᱢᱮᱛᱟᱭᱟ? ᱵᱟᱵᱟ ᱞᱟᱹᱭ ᱦᱮᱸ? ᱠᱟᱠᱚᱞᱤ ᱫᱤ᱾ ᱦᱮᱸ, ᱞᱟᱹᱭ ᱵᱤᱱ᱾ ᱛᱟᱦᱚᱞᱮ ᱮᱱᱠᱟ ᱜᱮᱵᱚᱱ ᱨᱚᱯᱚᱲ ᱠᱟᱱᱟ, ᱟᱨ ᱟᱞᱮ ᱱᱚᱣᱟ ᱞᱮ ᱥᱚᱫᱚᱨ ᱮᱫᱟ, ᱟᱨ ᱟᱞᱮ ᱫᱤᱥᱚᱢ ᱦᱚᱲ ᱞᱮ ᱵᱟᱲᱟᱭ ᱦᱚᱪᱚ ᱠᱚᱣᱟ ᱡᱮ ᱯᱨᱚᱛᱤᱢᱟ ᱤᱫᱤ ᱠᱟᱛᱮ ᱵᱞᱮᱠᱢᱮᱞ ᱪᱟᱹᱞᱩᱜ ᱠᱟᱱᱟ, ᱯᱷᱮᱠ ᱟᱭᱰᱤ ᱠᱚ ᱵᱮᱱᱟᱣ ᱮᱫᱟ, ᱮᱴᱟᱜ ᱦᱚᱲ ᱯᱚᱭᱥᱟ ᱠᱚ ᱠᱟᱢᱟᱣ ᱡᱚᱱᱟᱜ ᱠᱟᱱᱟ, ᱱᱚᱣᱟ ᱠᱚ ᱵᱩᱡᱽ ᱢᱮ᱾ ᱟᱨ ᱯᱨᱚᱛᱤᱢᱟ ᱵᱤᱴᱤ, ᱟᱢᱤᱧ ᱞᱟᱹᱭᱟᱢ ᱠᱟᱱᱟ᱾ ᱵᱟᱝᱟ, ᱵᱟᱝᱠᱷᱟᱱ ᱩᱱᱠᱩ ᱫᱚ ᱤᱭᱟᱹᱭ ᱫᱟᱠᱚ ᱥᱮ, ᱩᱥᱠᱟᱹᱭ ᱦᱚᱲ ᱠᱚ ᱚᱱᱠᱟ ᱠᱚ ᱤᱭᱟᱹᱭ ᱠᱟᱫᱟ᱾ ᱵᱞᱮᱠᱢᱮᱞ ᱫᱚ ᱟᱞᱚᱯᱮ ᱞᱟᱹᱭᱟ᱾ ᱵᱞᱮᱠᱢᱮᱞ ᱜᱮᱛᱚ ᱠᱚ ᱞᱟᱹᱭᱟ, ᱪᱮᱫ ᱫᱚᱠᱚ ᱞᱟᱹᱭᱟ ᱚᱱᱟ ᱫᱚ ᱛᱟᱦᱚᱞᱮ? ᱠᱳᱢᱲᱳᱢ ᱞᱟᱹᱭᱟ? ᱟᱨᱮ ᱵᱤᱴᱤ, ᱚᱱᱟᱜᱮ ᱤᱝᱞᱤᱥ ᱛᱮᱫᱚ ᱵᱞᱮᱠᱢᱮᱞ ᱠᱚ ᱢᱮᱛᱟᱜᱼᱟ᱾ ᱚᱱᱟ ᱛᱮᱜᱮ ᱚᱱᱟ ᱢᱟ ᱤᱧ ᱵᱟᱰᱟᱭᱟ, ᱵᱞᱮᱠᱢᱮᱞ ᱢᱟᱱᱮ ᱠᱷᱟᱨᱟᱯ ᱦᱚᱸ ᱦᱩᱭ ᱫᱟᱲᱮᱭᱟᱜᱼᱟ, ᱵᱟᱲᱟᱭ ᱯᱮ᱾ ᱯᱷᱤᱨ ᱚᱠᱚᱭ ᱪᱚ ᱞᱟᱹᱭ ᱠᱟᱫ ᱢᱮ, ᱟᱢ ᱴᱷᱮᱱ ᱪᱟᱞᱟᱜ ᱜᱟᱯᱟ ᱵᱟᱨ ᱯᱮ ᱫᱤᱱ ᱯᱟᱲᱦᱟᱣ ᱤᱧ ᱢᱮᱥᱮ, ᱵᱞᱮᱠᱢᱮᱞ ᱨᱮᱱᱟᱜ ᱢᱟᱱᱮ ᱪᱮᱫ? ᱵᱞᱮᱠᱢᱮᱞ ᱢᱟᱱᱮ? ᱵᱞᱮᱠᱢᱮᱞ ᱢᱟᱱᱮ ᱱᱚᱣᱟ ᱠᱟᱱᱟ, ᱵᱞᱮᱠᱢᱮᱞ ᱢᱟᱱᱮ ᱱᱚᱣᱟ ᱠᱟᱱᱟ, ᱟᱢ ᱴᱷᱮᱱ ᱵᱤᱱᱟᱹ ᱯᱟᱨᱢᱤᱥᱚᱱ᱾ ᱤᱧ ᱵᱟᱰᱟᱭ ᱜᱮ, ᱵᱟᱰᱟᱭ ᱜᱮ᱾ ᱟᱪᱪᱷᱟ, ᱢᱟ ᱞᱟᱹᱭ ᱢᱮ᱾ ᱤᱧᱤᱧ ᱞᱟᱹᱭ ᱫᱟ, ᱟᱸᱡᱚᱢ ᱯᱮ᱾ ᱦᱮᱸ᱾ ᱵᱞᱮᱠᱢᱮᱞ ᱢᱟᱱᱮ ᱫᱚ ᱢᱮᱛᱟᱭ ᱠᱟᱹᱱᱟᱹᱧ, ᱢᱮᱛᱟᱹᱧ ᱠᱟᱱᱟᱭ, ᱵᱷᱟᱜᱮ ᱦᱚᱸ ᱵᱞᱮᱠᱢᱮᱞ ᱛᱟᱦᱮᱱ ᱜᱮᱭᱟ, ᱠᱷᱟᱨᱟᱯ ᱦᱚᱸ ᱵᱞᱮᱠᱢᱮᱞ᱾ ᱦᱚᱭᱛᱳ ᱢᱮ ᱤᱧ ᱡᱩ᱾ ᱧᱟᱢ, ᱦᱚᱭᱛᱳ ᱤᱧ ᱡᱩ ᱯᱚᱭᱥᱟ ᱠᱩᱢᱲᱩ ᱠᱟᱜᱼᱟᱭ᱾ ᱢᱮᱛᱟᱭ ᱠᱟᱹᱱᱟᱹᱧ, ᱤᱧ ᱦᱚᱸ ᱠᱟᱹᱴᱤᱡ ᱯᱚᱭᱥᱟ ᱤᱢᱟᱹᱧ ᱢᱮ, ᱵᱟᱠᱷᱟᱱ ᱫᱚ ᱡᱷᱚᱛᱚ ᱦᱚᱲᱤᱧ ᱞᱟᱹᱭ ᱪᱟᱵᱟ ᱟᱠᱚᱣᱟ᱾ ᱚᱱᱟ ᱠᱚ ᱞᱟᱹᱭᱟ ᱵᱞᱮᱠᱢᱮᱞ᱾ ᱵᱟᱠᱷᱟᱡ᱾ ᱟᱨ ᱚᱠᱟᱴᱟᱜ ᱫᱚ ᱟᱞᱮ ᱡᱟᱦᱟᱸ ᱵᱞᱮᱠᱢᱮᱞ ᱞᱮ ᱢᱮᱱᱫᱟ, ᱚᱱᱟ ᱫᱚ ᱚᱠᱟᱴᱟᱜ ᱠᱟᱱᱟ? ᱵᱞᱮᱠᱢᱮᱞ ᱢᱟᱱᱮ ᱦᱟᱹᱱᱤ ᱫᱚ ᱞᱟᱹᱭᱟᱹᱧ ᱠᱟᱱᱟ ᱵᱷᱤᱰᱤᱭᱳ ᱵᱟᱱᱟᱭ ᱢᱮ᱾ ᱤᱧ ᱫᱚ ᱚᱱᱟ ᱵᱞᱮᱠᱢᱮᱞ ᱜᱮ ᱵᱟᱝ ᱵᱩᱡᱷᱟᱹᱣ ᱠᱟᱱᱟ᱾ ᱟᱸᱡᱚᱢ ᱢᱮ, ᱟᱸᱡᱚᱢ ᱢᱮ, ᱡᱟᱦᱟᱸ ᱟᱢ ᱠᱟᱛᱷᱟᱢ ᱞᱟᱹᱭ ᱠᱮᱫᱟ ᱵᱟᱝ, ᱱᱚᱣᱟ ᱞᱟᱹᱜᱤᱫ ᱟᱢ 100% ᱤᱧ ᱥᱟᱯᱳᱨᱴ ᱢᱮᱭᱟ᱾ ᱚᱱᱮ ᱡᱮ ᱟᱢ ᱜᱚᱜᱚ ᱛᱟᱹᱠᱤᱱ ᱮᱢ ᱵᱞᱮᱠᱢᱮᱞ ᱠᱮᱫ ᱠᱤᱱᱟ, ᱯᱚᱭᱥᱟ ᱮᱢ ᱢᱮᱱᱛᱮ᱾ ᱵᱟᱠᱷᱟᱡ ᱤᱧ ᱡᱩ ᱦᱚᱭᱛᱳ ᱯᱚᱭᱥᱟ ᱠᱩᱢᱲᱩ ᱠᱟᱜᱼᱟ, ᱤᱧᱤᱧ ᱢᱮᱛᱟᱭ ᱠᱟᱱᱟ, ᱦᱟᱯ ᱯᱚᱭᱥᱟ ᱤᱧ ᱦᱚᱸ ᱫᱮ, ᱵᱟᱠᱷᱟᱱ ᱡᱷᱚᱛᱚ ᱦᱚᱲᱤᱧ ᱞᱟᱹᱭ ᱪᱟᱵᱟ ᱟᱠᱚᱣᱟ᱾ ᱦᱮᱸ, ᱚᱱᱟ ᱵᱞᱮᱠᱢᱮᱞ ᱠᱟᱱᱟ᱾ ᱞᱟᱣᱩᱰ ᱥᱯᱤᱠᱟᱨ ᱠᱚᱢ ᱢᱮ, ᱞᱟᱣᱩᱰ ᱥᱯᱤᱠᱟᱨ ᱠᱚᱢ ᱢᱮ᱾ ᱞᱟᱣᱩᱰ ᱥᱯᱤᱠᱟᱨ ᱨᱮᱜᱮ ᱨᱚᱲ ᱫᱟᱞᱮ ᱡᱷᱚᱛᱚ ᱦᱚᱲ, ᱵᱟᱠᱷᱟᱱ ᱟᱸᱡᱚᱢ ᱚᱱᱟ ᱛᱮᱜᱮ ᱮᱠᱳᱜ ᱠᱟᱱᱟ, ᱮᱠᱳᱜ ᱠᱟᱱᱟ᱾ ᱴᱷᱤᱠ ᱜᱮᱭᱟ ᱢᱟ᱾ ᱟᱪᱪᱷᱟ, ᱟᱫᱚ ᱚᱱᱟᱜᱮ ᱠᱟᱱᱛᱚ ᱜᱚᱢᱠᱮ, ᱪᱮᱠᱟᱛᱮ ᱮᱠᱳᱜ ᱠᱟᱱᱟ? ᱟᱠᱚ ᱠᱚ ᱥᱯᱤᱠᱟᱨ ᱠᱟᱣᱫᱟ ᱠᱚ᱾ ᱴᱷᱤᱠ ᱜᱮᱭᱟ᱾ ᱠᱟᱛᱷᱟ ᱦᱩᱭᱩᱜ ᱠᱟᱱᱟ, ᱚᱱᱟ ᱡᱟᱦᱟᱸ ᱜᱚᱜᱚ ᱡᱮᱢᱚᱱᱮᱢ ᱵᱞᱮᱠᱢᱮᱞ ᱠᱮᱫᱮᱭᱟ ᱥᱮ, ᱩᱱᱤ ᱦᱚᱸ ᱚᱱᱠᱟ ᱜᱮᱭ ᱢᱮᱛᱟᱢ ᱠᱟᱱᱟ, ᱢᱮᱛᱟᱢ ᱠᱟᱱᱟ, "ᱱᱚᱝᱠᱟᱭ ᱢᱮ, ᱵᱷᱟᱜᱮ ᱦᱩᱭᱩᱜᱼᱟ", ᱠᱤᱱᱛᱩ ᱯᱚᱭᱥᱟ ᱢᱟ ᱵᱟᱭ ᱮᱢᱟᱢ ᱠᱟᱱ᱾ ᱛᱟᱦᱞᱮ ᱟᱢ ᱫᱚ ᱵᱞᱮᱠᱢᱮᱞ ᱠᱮᱫ ᱢᱮᱭᱟ᱾ ᱛᱚ ᱤᱧ ᱜᱚᱜᱚ ᱛᱟᱹᱠᱤᱱ ᱡᱩᱫᱤ ᱡᱟᱦᱟᱱᱟᱜ ᱠᱟᱹᱢᱤ ᱠᱤᱱ ᱪᱟᱞᱟᱜᱼᱟ, ᱡᱟᱦᱟᱸᱭ ᱦᱚᱭᱛᱳ ᱦᱟᱥᱟ ᱠᱟᱹᱢᱤ ᱦᱩᱭᱩᱜ, ᱡᱟᱦᱟᱱᱟᱜ ᱦᱩᱲᱩ ᱨᱚᱦᱚᱭ ᱦᱩᱭᱩᱜ, ᱢᱮᱱᱠᱷᱟᱱ ᱯᱚᱭᱥᱟ ᱵᱟᱠᱚ ᱮᱢᱟ ᱠᱤᱱᱟ ᱟᱨ ᱠᱚ ᱠᱟᱹᱢᱤ ᱦᱚᱪᱚ ᱠᱤᱱᱟ, ᱚᱱᱟ ᱫᱚ ᱵᱞᱮᱠᱢᱮᱞ ᱠᱟᱱᱟ᱾ ᱟᱫᱚ ᱟᱢ ᱛᱚ ᱚᱱᱠᱟ ᱟᱠᱟᱫ ᱢᱮᱭᱟ᱾ ᱱᱤᱛ ᱜᱮᱛᱚ ᱚᱱᱟ ᱨᱮᱱᱟᱜ ᱩᱫᱟᱦᱚᱨᱚᱱ ᱤᱧ ᱮᱢᱟᱢ ᱠᱟᱱᱟ᱾ ᱟᱢ ᱜᱚᱜᱚ ᱡᱩᱫᱤ ᱜᱟᱯᱟ ᱦᱩᱲᱩ ᱠᱷᱮᱛ ᱚᱸᱰᱮ ᱞᱟᱝ ᱧᱮᱞ ᱠᱮᱫᱟ, ᱟᱯᱮᱭᱟᱜ ᱨᱟᱪᱟ ᱥᱩᱨ ᱨᱮᱜᱮ ᱢᱮᱱᱟᱜᱼᱟ, ᱚᱸᱰᱮ ᱦᱩᱲᱩᱭ ᱨᱚᱦᱚᱭᱟ ᱡᱟᱦᱟᱸᱭ ᱢᱟᱹᱞᱤᱠ ᱟᱨ ᱯᱚᱭᱥᱟ ᱵᱟᱠᱚ ᱮᱢᱟᱭᱟ, ᱵᱞᱮᱠᱢᱮᱞ᱾ ᱥᱟᱯᱷᱟ ᱠᱟᱛᱷᱟ᱾ ᱟᱢ ᱜᱮ ᱚᱱᱠᱟ ᱜᱮ ᱚᱱᱠᱟ ᱮᱱᱮᱡ ᱦᱚᱪᱚᱭᱮᱫ ᱢᱮᱭᱟ, ᱪᱤᱠᱟ ᱦᱚᱪᱚᱭᱮᱫ ᱢᱮᱭᱟ, ᱟᱨ ᱢᱮᱱᱫᱟ ᱵᱷᱟᱞᱤ ᱦᱩᱭᱩᱜᱼᱟ, ᱱᱤᱛ ᱫᱷᱟᱹᱵᱤᱡ ᱛᱮ ᱠᱳᱱᱳ 5 ᱴᱟᱠᱟ ᱯᱚᱭᱥᱟ ᱵᱟᱭ ᱮᱢ ᱠᱟᱫ ᱢᱮᱭᱟ᱾ ᱟᱨ ᱟᱢᱟᱜ ᱡᱟᱦᱟᱸ ᱵᱤᱦᱮᱵᱤᱭᱟᱨ ᱱᱚᱣᱟ ᱫᱤᱥᱚᱢ ᱛᱟᱞᱟᱨᱮ ᱥᱚᱫᱚᱨ ᱠᱟᱫᱟ, ᱱᱚᱣᱟ ᱢᱟ ᱪᱷᱟᱯᱨᱤ ᱢᱟᱪᱚᱝ ᱢᱤᱫᱴᱮᱱ ᱵᱟᱹᱲᱤᱡ ᱞᱮᱠᱟ ᱵᱩᱡᱷᱟᱹᱜ ᱠᱟᱱᱟ᱾ ᱚᱱᱟ ᱜᱮᱛᱚ ᱵᱞᱮᱠᱢᱮᱞ ᱮ ᱞᱟᱹᱭᱟᱢ ᱠᱟᱱᱟ᱾ ᱦᱮᱸ᱾ ᱟᱨ ᱟᱢ ᱡᱩᱫᱤᱢ ᱢᱚᱱᱮᱭᱮᱫᱟ ᱟᱨᱚ ᱵᱷᱟᱹᱜᱤ ᱢᱟᱱᱮ ᱠᱚᱢ ᱵᱟᱲᱟᱭ ᱫᱚᱨᱠᱟᱨ, ᱟᱢ ᱴᱷᱮᱱ ᱪᱟᱞᱟᱣ ᱠᱟᱛᱮ 10 ᱫᱤᱱ ᱜᱟᱱ ᱞᱮ ᱛᱤᱸᱜᱩ ᱥᱮᱱᱚᱜᱼᱟ᱾ ᱴᱷᱤᱠ ᱜᱮᱭᱟ, ᱟᱫᱚ ᱫᱤᱫᱤ, ᱟᱨ ᱯᱨᱚᱛᱤᱢᱟ ᱵᱤᱴᱤ, ᱟᱸᱡᱚᱢ ᱢᱮ᱾ ᱵᱟᱵᱟ, ᱦᱮᱸ? ᱟᱭᱰᱤ ᱟᱢᱟᱜ ᱯᱷᱳᱱ ᱛᱮ ᱵᱷᱤᱰᱤᱭᱳ ᱢᱮ᱾ ᱟᱢᱟᱜ ᱯᱷᱳᱱ ᱨᱮ ᱵᱮᱥᱤ ᱯᱷᱚᱞᱳ᱾ ᱟᱭᱰᱤ ᱪᱮᱫ ᱵᱤᱱ ᱞᱟᱹᱭ ᱫᱟ? ᱦᱳᱭ, ᱚᱱᱟ ᱜᱮᱞᱤᱧ ᱢᱮᱱᱮᱫᱼᱟ᱾ ᱨᱟᱢᱞᱟᱞ ᱜᱚᱢᱠᱮ᱾ ᱦᱮᱸ᱾ ᱱᱩᱭᱟᱜ ᱤᱭᱟᱹ ᱨᱮ, ᱟᱲᱟᱝ ᱨᱮ ᱡᱟ ᱵᱩᱡᱩᱜ ᱠᱟᱱᱟ, ᱥᱢᱟᱨᱴ ᱜᱮᱭᱟᱭ᱾ ᱟᱫᱚ ᱱᱚᱣᱟ ᱫᱚ ᱩᱱᱤ ᱟᱢ ᱡᱩᱭ ᱥᱟᱵ ᱠᱟᱫᱟ ᱥᱮ ᱚᱠᱚᱭ ᱥᱟᱵ ᱠᱟᱫᱟ ᱯᱷᱳᱱ? ᱤᱧ ᱡᱩ ᱛᱟᱠᱚ ᱥᱟᱶ ᱨᱚᱲ ᱯᱮ, 9:30 ᱵᱟᱡᱟᱣ ᱠᱟᱱᱟ, ᱤᱥᱠᱩᱞᱤᱧ ᱪᱟᱞᱟᱜᱼᱟ᱾ ᱦᱳᱭ, ᱦᱳᱭ᱾ ᱴᱷᱤᱠ ᱜᱮᱭᱟ, ᱟᱢ ᱡᱚᱞᱫᱤ ᱪᱟᱞᱟᱜ ᱢᱮ ᱟᱨ ᱡᱚᱛᱚ ᱠᱞᱟᱥ ᱠᱚᱨᱟᱣ ᱠᱟᱛᱮ ᱦᱤᱡᱩᱜ ᱢᱮ᱾ ᱦᱮᱸ, ᱞᱟᱹᱭ ᱵᱤᱱ᱾ ᱩᱱᱤ ᱠᱟᱹᱴᱤᱡ ᱜᱟᱭᱤᱰ ᱵᱮᱱ, ᱚᱱᱟ ᱤᱥᱠᱩᱞ, ᱢᱚᱴᱟᱢᱩᱴᱤ ᱴᱤᱭᱩᱥᱚᱱ ᱠᱚ ᱟᱵᱮᱱ ᱵᱮᱵᱚᱥᱛᱷᱟᱣᱟᱭ ᱵᱮᱱ, ᱦᱮᱸ᱾ ᱦᱮᱸ᱾ ᱵᱩᱫᱽᱫᱷᱤ ᱢᱮᱱᱟᱜ ᱛᱟᱭᱟ, ᱵᱩᱫᱽᱫᱷᱤ ᱢᱮᱱᱟᱜ ᱛᱟᱭᱟ᱾ ᱚᱱᱮ ᱠᱟᱹᱴᱤᱡ ᱟᱵᱮᱱ ᱡᱳᱨ ᱧᱚᱜ ᱛᱮ ᱠᱟᱹᱴᱤᱡ ᱜᱟᱭᱤᱰ ᱵᱮᱱ, ᱥᱟᱥᱚᱱ ᱵᱮᱱ ᱦᱟᱸᱜ, ᱩᱱᱤ ᱯᱟᱲᱦᱟᱣ ᱫᱟᱲᱮᱭᱟᱜᱼᱟᱭ ᱴᱷᱤᱠ᱾ ᱵᱟᱝᱟ, ᱯᱟᱲᱦᱟᱣ ᱠᱚᱫᱚ ᱥᱮ ᱫᱚᱢᱮ ᱵᱷᱟᱜᱮ ᱛᱟᱦᱮᱸ ᱠᱟᱱᱟᱭ, ᱱᱮᱛᱟᱨ ᱠᱟᱹᱴᱤᱡ ᱮ ᱜᱚᱵᱷᱮᱴ ᱟᱠᱟᱱᱟ ᱮᱭ ᱥᱚᱵ ᱪᱟᱞᱟᱣ ᱠᱟᱛᱮ ᱜᱮ᱾ ᱦᱳᱭ, ᱵᱟᱠᱷᱟᱱ ᱟᱫᱚ ᱚᱱᱟ ᱯᱟᱲᱦᱟᱣ ᱠᱚᱨᱮ ᱫᱚ ᱡᱟᱹᱥᱛᱤ ᱡᱩᱫᱤ ᱢᱚᱴᱟᱢᱩᱴᱤ ᱟᱞᱮ ᱪᱟᱞᱟᱜᱼᱟᱭ᱾ ᱥᱟᱹᱨᱤ ᱠᱟᱛᱷᱟ ᱞᱟᱹᱭᱛᱮ, ᱟᱹᱞᱤᱧ ᱫᱚ ᱴᱤᱭᱩᱥᱤᱱᱤ ᱫᱚ ᱵᱟᱹᱞᱤᱧ ᱮᱢ ᱠᱮᱭᱟ, ᱞᱟᱦᱟ ᱞᱤᱧ ᱮᱢ ᱠᱮᱭᱟ ᱢᱟᱹᱭ ᱢᱤᱫ ᱡᱟᱭᱜᱟ ᱨᱮ ᱴᱤᱭᱩᱥᱤᱱᱤ, ᱟᱫᱚ ᱵᱟᱭ ᱪᱟᱞᱟᱣ ᱠᱚᱜᱼᱟᱭ, ᱪᱟᱞᱟᱣ ᱠᱚᱜᱼᱟ ᱥᱟᱺᱜᱤᱧ ᱫᱟᱨᱟᱭ ᱛᱮ ᱵᱟᱭ ᱪᱟᱞᱟᱣ ᱞᱮᱱᱟ, ᱠᱚᱫᱤᱱ ᱪᱟᱞᱟᱣ ᱵᱟᱲᱟ ᱞᱮᱱᱛᱮ, ᱡᱮ ᱚᱲᱟᱜ ᱨᱮᱜᱮ ᱟᱡ ᱵᱟ ᱠᱟᱹᱴᱤᱡ ᱮ ᱫᱩᱲᱩᱵ, ᱵᱟᱭ ᱵᱷᱟᱜᱮ ᱵᱟᱭ ᱩᱫᱩᱜ ᱟᱠᱚ ᱜᱮᱭᱟ᱾ ᱵᱟᱝᱠᱷᱟᱱ ᱟᱡ ᱱᱤᱡᱮ ᱛᱮᱜᱮ ᱢᱚᱴᱟᱢᱩᱴᱤ ᱤᱝᱨᱮᱡᱤ ᱦᱳᱠ ᱵᱟᱝᱞᱟ ᱦᱳᱠ, ᱟᱡ ᱱᱤᱡᱮ ᱛᱮᱜᱮ ᱯᱟᱲᱦᱟᱣ ᱠᱟᱛᱮ ᱱᱤᱡᱮ ᱜᱮ ᱢᱩᱠᱷᱚᱥᱛᱚᱭ ᱛᱟᱭᱟ᱾ ᱞᱟᱦᱟ ᱫᱚ ᱨᱳᱞ ᱮ ᱵᱷᱟᱜᱮ ᱠᱚᱨᱟᱣ ᱞᱮᱫ, ᱱᱤᱭᱟᱹ ᱫᱷᱟᱣ ᱫᱚ ᱯᱚᱨᱤᱠᱠᱷᱟ ᱴᱟ ᱦᱩᱭᱱᱟ, ᱠᱟᱹᱴᱤᱡ ᱵᱟᱭ ᱫᱟᱲᱮ ᱠᱟᱭᱫᱟ᱾ ᱠᱟᱠᱚᱞᱤ ᱫᱤ᱾ ᱦᱮᱸ᱾ ᱤᱧ ᱢᱤᱫᱴᱮᱱ ᱡᱤᱱᱤᱥ ᱤᱧ ᱞᱟᱹᱭᱟᱢ ᱠᱟᱱᱟ, ᱱᱚᱜᱼᱚᱭ ᱡᱟᱦᱟᱸ ᱜᱤᱫᱽᱨᱟᱹ ᱢᱮᱱᱟᱭ ᱛᱟᱵᱮᱱᱟ ᱥᱮ, ᱱᱩᱭ ᱫᱚ ᱟᱹᱰᱤ ᱪᱮᱦᱨᱟᱭ ᱯᱟᱲᱦᱟᱣ ᱫᱟᱲᱮᱭᱟᱜᱼᱟ, ᱠᱟᱨᱚᱱ ᱟᱭᱟᱜ ᱵᱚᱛᱚᱨ ᱦᱚᱸ ᱵᱮᱥᱤ ᱵᱟᱹᱱᱩᱜ ᱛᱟᱭᱟ᱾ ᱟᱨ ᱨᱚᱲ ᱦᱚᱸᱭ ᱨᱚᱲ ᱫᱟᱲᱮᱭᱟᱜᱼᱟ᱾ ᱟᱨ ᱦᱚᱸᱜᱼᱚ ᱱᱚᱝᱠᱟᱱ ᱜᱤᱫᱽᱨᱟᱹ ᱜᱮ ᱵᱷᱟᱜᱮ ᱠᱚ, ᱡᱟᱦᱟᱸᱭᱟᱜ ᱢᱟᱭᱤᱱᱰ ᱮ ᱧᱤᱨ ᱛᱟᱭᱟ᱾ ᱠᱟᱹᱴᱤᱡ ᱜᱤᱫᱽᱨᱟᱹ ᱧᱮᱞ ᱠᱚᱢ, ᱦᱟᱱᱟ ᱠᱚ ᱫᱩᱥᱴᱩᱭᱟ, ᱱᱚᱣᱟ ᱠᱚ ᱫᱩᱥᱴᱩᱭᱟ, ᱢᱮᱱᱠᱷᱟᱱ ᱡᱟᱦᱟᱸ ᱠᱚ ᱫᱩᱥᱴᱩᱭᱮᱫᱟ ᱥᱮ, ᱟᱡ ᱢᱟᱱᱮ ᱦᱟᱱᱟ ᱱᱚᱣᱟ ᱠᱚᱨᱟᱣ ᱥᱟᱱᱟᱭᱮ ᱠᱟᱱᱟ, ᱟᱫᱚ ᱵᱚᱦᱚᱜ ᱧᱤᱨᱟᱜ ᱠᱟᱱᱟ᱾ ᱦᱮᱸ, ᱟᱫᱚ ᱚᱱᱟ ᱥᱚᱢᱚᱭ ᱟᱵᱮᱱ ᱚᱱᱟ ᱧᱤᱨ ᱡᱟᱦᱟᱸᱭ ᱧᱤᱨᱟᱜ ᱠᱟᱱᱟ, ᱚᱱᱟ ᱥᱚᱴᱷᱤᱠ ᱟᱹᱴ ᱛᱮ, ᱥᱚᱴᱷᱤᱠ ᱰᱟᱦᱟᱨ ᱛᱮ ᱧᱤᱨ ᱦᱩᱭᱩᱜ ᱛᱟᱵᱮᱱᱟ᱾ ᱟᱨ ᱡᱟᱦᱟᱸᱭ ᱵᱟᱭ ᱨᱚᱲᱟ, ᱡᱟᱦᱟᱸᱭ ᱵᱚᱛᱚᱨᱚᱜᱼᱟ, ᱡᱟᱦᱟᱸᱭ ᱛᱷᱚᱛᱞᱚ ᱜᱮᱭᱟ, ᱩᱱᱤᱭᱟᱜ ᱵᱚᱨᱪᱚᱝ ᱵᱟᱝ ᱦᱩᱭᱩᱜ ᱛᱟᱭᱟ᱾ ᱱᱩᱭ ᱫᱚ ᱨᱚᱲ ᱦᱚᱸᱭ ᱨᱚᱲ ᱫᱟᱲᱮᱭᱟᱜ ᱠᱟᱱᱟ, ᱵᱩᱫᱽᱫᱷᱤ ᱦᱚᱸᱭ ᱠᱷᱟᱴᱟᱣ ᱮᱫᱟ, ᱢᱮᱱᱠᱷᱟᱱ ᱱᱚᱣᱟ ᱵᱩᱫᱽᱫᱷᱤ ᱜᱮ ᱠᱟᱡᱮ ᱞᱟᱜᱟᱜ ᱛᱟᱭᱟ, ᱢᱮᱱᱠᱷᱟᱱ ᱟᱵᱮᱱ ᱠᱟᱹᱴᱤᱡ ᱜᱟᱭᱤᱰ ᱮ ᱵᱮᱱ᱾ ᱡᱟᱦᱟᱸᱭ ᱛᱤᱱᱟᱹᱜ ᱪᱚᱧᱪᱚᱞ ᱮ ᱛᱟᱦᱮᱱᱟ, ᱛᱤᱱᱟᱹᱜ ᱮ ᱨᱚᱲ ᱵᱟᱲᱟᱭᱟ, ᱚᱱᱠᱟᱱ ᱜᱤᱫᱽᱨᱟᱹ ᱵᱚᱨᱪᱚᱝ ᱪᱟᱲ ᱛᱮ ᱦᱩᱭᱩᱜ ᱛᱟᱠᱚᱣᱟ᱾ ᱦᱳᱭ, ᱢᱟᱱᱮ ᱚᱱᱟ ᱟᱭᱟᱜ ᱵᱩᱫᱽᱫᱷᱤᱴᱟ ᱥᱚᱴᱷᱤᱠ ᱡᱟᱭᱜᱟ ᱨᱮ ᱠᱟᱹᱢᱤ ᱵᱟᱭ ᱞᱟᱜᱟᱣ ᱫᱟᱲᱮᱭᱟᱜ ᱠᱟᱱᱟ᱾ ᱟᱫᱚ ᱚᱱᱟ ᱰᱟᱦᱟᱨ ᱠᱤᱱᱛᱩ ᱟᱵᱮᱱ ᱩᱱᱤ ᱠᱟᱹᱴᱤᱡ ᱥᱟᱥᱚᱱ ᱠᱟᱛᱮ ᱠᱟᱹᱴᱤᱡ ᱟᱵᱮᱱ ᱡᱩᱫᱤ ᱵᱮᱱ ᱤᱭᱟᱹᱣᱟᱭᱟ ᱥᱮ ᱵᱟᱝ, ᱱᱩᱭᱟᱜ ᱞᱟᱭᱤᱯᱷ ᱜᱮ ᱪᱮᱧᱡᱽ ᱩᱛᱟᱹᱨᱚᱜ ᱛᱟᱭᱟ᱾ ᱚᱱᱟ ᱛᱮᱜᱮ ᱛᱚ ᱞᱤᱧ ᱞᱟᱹᱭᱫᱟ, ᱢᱟᱱᱮ ᱤᱭᱟᱹ ᱨᱮ ᱟᱹᱰᱤ ᱥᱢᱟᱨᱴ ᱜᱮᱭᱟᱭ᱾ ᱢᱟᱱᱮ ᱤᱥᱠᱩᱞ ᱟᱞᱮ ᱫᱚ ᱴᱤᱭᱩᱥᱤᱱᱤ ᱫᱚ ᱵᱟᱹᱞᱤᱧ ᱮᱢ ᱠᱟᱫᱮᱭᱟ ᱩᱱᱤ ᱫᱚ᱾ ᱟᱡ ᱱᱤᱡᱮ ᱛᱮᱜᱮ, ᱩᱱᱤ ᱢᱟᱨᱟᱝ ᱢᱟᱹᱭ ᱦᱚᱸ, ᱟᱡ ᱦᱚᱸ ᱢᱚᱴᱟᱢᱩᱴᱤ ᱱᱤᱡᱮ ᱛᱮᱜᱮ ᱯᱟᱲᱦᱟᱣ ᱠᱟᱛᱮ ᱩᱱᱠᱤᱱ, ᱦᱟᱹᱱᱤ ᱦᱚᱸ ᱢᱟᱫᱽᱫᱷᱚᱢᱤᱠ ᱫᱷᱟᱹᱨᱤᱡ ᱢᱚᱴᱟᱢᱩᱴᱤ ᱱᱤᱡᱮ ᱛᱮᱜᱮ ᱯᱟᱲᱦᱟᱣ ᱠᱟᱱᱟ᱾ ᱴᱤᱭᱩᱥᱤᱱᱤ ᱪᱟᱞᱟᱣ ᱠᱚᱜᱼᱟᱭ, ᱚᱱᱟ ᱠᱷᱩᱵ ᱠᱚᱢᱮ ᱥᱮᱱ ᱠᱚᱜᱼᱟᱭ᱾ ᱟᱨ ᱮᱠᱞᱟ ᱜᱮ ᱱᱤᱡᱮ ᱜᱮᱠᱤᱱ ᱯᱟᱲᱦᱟᱜᱼᱟ, ᱱᱤᱡᱮ ᱛᱮᱜᱮ ᱤᱭᱟᱹ ᱛᱟᱹᱠᱤᱱᱟ ᱠᱤᱱ᱾ ᱱᱩᱭ ᱦᱚᱸ ᱦᱟᱹᱱᱤ ᱢᱟᱨᱟᱝᱤᱡ ᱠᱷᱚᱡ ᱫᱚ ᱟᱨᱚ ᱱᱩᱭ ᱫᱚ ᱵᱮᱥᱤ ᱜᱮ, ᱟᱨ ᱛᱟᱞᱟᱭᱤᱡ ᱫᱚ ᱯᱨᱚᱛᱤᱢᱟ ᱫᱚ ᱡᱟᱠᱮ ᱵᱚᱞᱮ, ᱩᱱᱤ ᱫᱚ ᱮᱠᱞᱟ ᱜᱮ ᱢᱚᱴᱟᱢᱩᱴᱤ ᱤᱝᱨᱮᱡᱤ ᱦᱳᱠ ᱡᱟᱭ ᱦᱳᱠ, ᱱᱤᱡᱮ ᱜᱮ ᱫᱩᱲᱩᱵ ᱠᱚᱜᱼᱟᱭ, ᱮᱠᱞᱟ ᱜᱮ ᱯᱟᱲᱦᱟᱣ ᱫᱩᱲᱩᱵ ᱟᱭ, ᱥᱮᱛᱟᱜ ᱨᱮᱦᱚᱸ ᱵᱮᱨᱮᱫ ᱠᱟᱛᱮ, ᱛᱟᱨᱟᱥᱤᱧ ᱦᱚᱸ ᱟᱹᱜᱩ ᱠᱟᱛᱮ, ᱤᱥᱠᱩᱞ ᱠᱷᱚᱱ ᱦᱮᱡ ᱠᱟᱛᱮ, ᱢᱚᱴᱟᱢᱩᱴᱤ ᱱᱤᱡᱮ ᱜᱮᱠᱤᱱ ᱯᱟᱲᱦᱟᱣ ᱠᱤᱱ ᱢᱩᱠᱷᱚᱥᱛᱚᱭ ᱛᱟᱹᱠᱤᱱᱟ᱾ ᱟᱞᱮ ᱫᱚ ᱴᱤᱭᱩᱥᱤᱱᱤ ᱵᱟᱹᱞᱤᱧ ᱮᱢ ᱠᱟᱜ ᱠᱚᱣᱟ᱾ ᱟᱞᱮ ᱱᱚᱛᱮ ᱴᱤᱭᱩᱥᱤᱱᱤ ᱢᱤᱫ ᱫᱤᱱᱮ ᱯᱟᱲᱦᱟᱜ ᱟᱭ, ᱚᱱᱟ ᱨᱮᱜᱮ 400 ᱴᱟᱠᱟ᱾ ᱢᱤᱫᱴᱟᱝ ᱵᱳᱭᱮ ᱯᱟᱲᱦᱟᱜ ᱟᱭ, ᱚᱱᱟ ᱜᱮ 400 ᱴᱟᱠᱟ ᱠᱚ ᱦᱟᱛᱟᱣ ᱛᱟᱭᱟ᱾ ᱛᱟᱨ ᱡᱚᱱᱱᱚ ᱟᱞᱮ ᱵᱟᱞᱮ ᱫᱟᱲᱮᱭᱟᱭ ᱛᱮ, ᱚᱱᱟᱛᱮ ᱴᱤᱭᱩᱥᱤᱱᱤ ᱟᱹᱞᱤᱧ ᱫᱚ ᱵᱟᱹᱞᱤᱧ ᱠᱚᱨᱟᱣᱟ᱾ ᱨᱮᱸᱜᱮᱡ ᱦᱚᱲ ᱛᱚ, ᱟᱹᱞᱤᱧ ᱩᱱᱟᱹᱜ ᱠᱟᱹᱢᱤ ᱠᱟᱛᱮ ᱦᱚᱲ, ᱢᱟᱱᱮ, ᱵᱟᱝ, ᱟᱫᱚ ᱴᱤᱭᱩᱥᱤᱱᱤ ᱛᱚ ᱥᱚᱢᱵᱷᱚᱵ ᱵᱟᱝ ᱠᱟᱱᱟ ᱥᱮ᱾ ᱦᱳᱭ ᱫᱤᱫᱤ, ᱱᱚᱣᱟᱧ ᱢᱮᱱᱟ, ᱟᱫᱚ ᱡᱟᱭᱦᱳᱠ, ᱟᱵᱚ ᱢᱟ ᱮᱢᱱᱤ ᱛᱮᱜᱮ ᱟᱹᱫᱤᱵᱟᱹᱥᱤ ᱢᱟ ᱜᱚᱴᱟ ᱚᱱᱠᱟᱱ ᱜᱮᱭᱟᱵᱚᱱ, ᱨᱮᱸᱜᱮᱡ ᱜᱮᱭᱟᱵᱚᱱ᱾ ᱦᱮᱸ, ᱟᱨ ᱟᱞᱮ ᱦᱚᱸ ᱚᱱᱠᱟ ᱠᱤᱥᱟᱹᱬ ᱦᱚᱲ ᱫᱚᱞᱮ ᱵᱟᱝ ᱠᱟᱱᱟ, ᱴᱷᱤᱠ ᱜᱮᱭᱟ? ᱟᱫᱚ ᱪᱮᱥᱴᱟᱭᱟᱵᱚᱱ ᱡᱮ ᱟᱵᱚ ᱡᱮᱢᱚᱱ ᱟᱵᱚ ᱡᱟᱦᱟᱸ ᱞᱮᱠᱟ ᱜᱮ ᱵᱟᱧᱪᱟᱣ ᱢᱮᱱᱟᱜ ᱵᱚᱱᱟ ᱥᱮ, ᱱᱤᱥᱪᱚᱭ ᱵᱚᱱ ᱪᱮᱥᱴᱟᱭᱮᱫᱟ᱾ ᱚᱱᱟ ᱠᱷᱟᱹᱛᱤᱨ ᱜᱮᱛᱚ ᱟᱵᱚ, ᱢᱟᱱᱮ ᱡᱟᱦᱟᱸ ᱛᱤᱱ ᱦᱩᱰᱩᱡ ᱜᱮ ᱟᱵᱚ ᱫᱟᱜ ᱫᱟᱠᱟ ᱥᱮ ᱪᱟᱣᱞᱮ ᱵᱚᱱ ᱵᱮᱵᱚᱥᱛᱷᱟ ᱫᱟᱲᱮᱭᱟᱜ ᱠᱟᱱ ᱛᱮᱜᱮ ᱵᱚᱱ ᱡᱚᱢ ᱧᱩ ᱫᱟᱲᱮᱭᱟᱜ ᱠᱟᱱᱟ᱾ ᱦᱮᱸ, ᱞᱟᱹᱭ ᱵᱤᱱ᱾ ᱚᱱᱟᱜᱮ, ᱱᱚᱜᱼᱚᱭ ᱡᱮᱢᱚᱱ ᱵᱟᱧᱪᱟᱣ ᱢᱮᱱᱟᱜ ᱵᱚᱱᱟ, ᱱᱚᱣᱟ ᱦᱚᱸᱛᱚ ᱟᱵᱚ ᱵᱚᱱ ᱪᱮᱥᱴᱟᱭᱮᱫ ᱛᱮᱜᱮ ᱵᱟᱧᱪᱟᱣ ᱢᱮᱱᱟᱜ ᱵᱚᱱᱟ᱾ ᱟᱫᱚ ᱟᱵᱮᱱ ᱦᱚᱸ ᱠᱟᱹᱴᱤᱡ ᱪᱮᱥᱴᱟᱭ ᱵᱮᱱ, ᱱᱚᱜᱼᱚᱭ ᱡᱟᱦᱟᱸᱭ ᱜᱤᱫᱽᱨᱟᱹ ᱡᱟᱦᱟᱸ ᱟᱭᱟᱜ ᱢᱟᱭᱤᱱᱰ ᱠᱟᱱ ᱛᱟᱭᱟ, ᱱᱚᱣᱟ ᱥᱚᱴᱷᱤᱠ ᱰᱟᱦᱟᱨᱮ ᱞᱟᱜᱟᱣ ᱞᱮᱠᱷᱟᱱ ᱟᱹᱰᱤ ᱵᱮᱥ ᱦᱩᱭᱩᱜᱼᱟ᱾ ᱟᱵᱮᱱ ᱡᱟᱦᱟᱸ ᱦᱟᱴ ᱯᱟᱛᱟ ᱨᱮ ᱡᱟᱦᱟᱸᱭ ᱫᱟᱬᱟᱱ ᱠᱟᱱᱟ, ᱦᱚᱸᱜᱼᱚ ᱱᱟ ᱠᱚ ᱟᱵᱮᱱ ᱛᱷᱚᱲᱟ ᱜᱟᱭᱤᱰ ᱮᱵᱮᱱ ᱫᱚᱨᱠᱟᱨ ᱦᱩᱭᱩᱜᱼᱟ᱾ ᱟᱵᱮᱱ ᱥᱮᱱᱚᱜ ᱥᱟᱱᱟᱭᱮ ᱠᱟᱱᱟ, ᱦᱚᱴᱟᱛ ᱢᱟ ᱵᱟᱝ ᱵᱚᱱᱫᱚᱜᱼᱟ᱾ ᱟᱵᱮᱱ ᱦᱚᱭᱛᱳ ᱤᱫᱤᱭᱮᱵᱮᱱ, ᱤᱫᱤ ᱠᱟᱛᱮ ᱨᱮᱦᱚᱸ ᱪᱚᱞᱚ ᱧᱮᱞ ᱵᱟᱲᱟ ᱠᱟᱛᱮ ᱟᱨᱚ ᱦᱤᱡᱩᱜ ᱯᱮ᱾ ᱟᱨ ᱦᱚᱸᱜᱼᱚ ᱱᱚᱝᱠᱟ ᱟᱫᱚ ᱢᱮᱞᱟ ᱯᱚᱨᱚᱵᱽ ᱨᱮᱱᱟᱜ ᱠᱟᱛᱷᱟ ᱫᱚ ᱟᱹᱣᱨᱤ ᱢᱮᱛᱟᱞᱤᱧᱟᱭ, ᱢᱮᱞᱟ ᱯᱚᱨᱚᱵᱽ ᱨᱮᱱᱟᱜ ᱠᱟᱛᱷᱟ ᱫᱚ ᱟᱹᱣᱨᱤ ᱢᱮᱛᱟᱞᱤᱧᱟᱭ ᱡᱮ ᱪᱟᱞᱟᱜ ᱤᱧ, ᱪᱚᱞᱚ ᱤᱫᱤᱧ ᱯᱮ, ᱚᱱᱟ ᱠᱚᱫᱚ ᱟᱹᱣᱨᱤ ᱞᱟᱹᱭᱟᱭ, ᱴᱷᱤᱠ ᱜᱮᱭᱟ᱾ ᱛᱚᱵᱩ ᱟᱹᱞᱤᱧ ᱪᱮᱥᱴᱟᱭᱟᱞᱤᱧ ᱡᱟᱛᱮ ᱚᱱᱟ ᱠᱚᱫᱚ ᱵᱟᱹᱞᱤᱧ ᱠᱳᱞᱮᱭᱟ ᱟᱨ ᱵᱟᱹᱞᱤᱧ ᱠᱳᱞᱮ ᱜᱮᱭᱟ᱾ ᱦᱳᱭ, ᱟᱨ ᱵᱟᱠᱷᱟᱡ ᱦᱟᱯᱮᱱ ᱫᱤᱱ ᱥᱟᱯᱷᱟ ᱠᱟᱛᱷᱟ ᱞᱤᱧ ᱞᱟᱹᱭᱟᱫ ᱵᱮᱱᱟ, ᱩᱱᱠᱩ ᱡᱟᱦᱟᱸ ᱯᱮᱲᱟ ᱯᱚᱨᱤᱵᱟᱨ ᱟᱛᱟᱝ ᱫᱟᱨᱟᱢ ᱨᱮ ᱟᱹᱰᱤ ᱥᱚᱢᱚᱥᱥᱟ ᱦᱩᱭᱩᱜ ᱛᱟᱵᱮᱱᱟ᱾ ᱦᱳᱭ, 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 ᱵᱟᱰᱟᱭᱟᱞᱤᱧ ᱛᱚ, ᱚᱱᱟ ᱠᱚᱜᱮ ᱛᱚ ᱵᱟᱰᱟᱭ ᱠᱟᱛᱮ ᱜᱮᱛᱚ ᱟᱹᱞᱤᱧ ᱛᱚᱞᱤᱧ ᱵᱟᱨᱚᱱ ᱵᱟᱲᱟ ᱠᱮᱭᱟ ᱥᱮ᱾ ᱮᱱᱛᱮ ᱵᱟᱭ ᱟᱸᱡᱚᱢ ᱠᱟᱫᱟ᱾ ᱮᱠᱷᱚᱱ ᱠᱩᱲᱤ ᱜᱤᱫᱽᱨᱟᱹ, ᱟᱹᱵᱤᱱ ᱤᱱ ᱢᱟᱨᱟᱝ ᱠᱩᱲᱤ ᱜᱤᱫᱽᱨᱟᱹ ᱠᱤ ᱫᱟᱞ ᱥᱚᱢᱵᱷᱚᱵ? ᱛᱚᱵᱩ ᱟᱡ ᱵᱟ ᱢᱤᱫ ᱫᱷᱟᱣ ᱫᱟᱞ ᱞᱮᱫᱮᱭᱟᱭ᱾ ᱦᱮᱸ, ᱛᱚᱵᱩ ᱱᱤᱡᱮ ᱫᱟᱞ ᱠᱟᱛᱮ ᱟᱵᱟᱨ ᱱᱤᱡᱮ ᱜᱮ ᱨᱟᱜ ᱮᱜᱼᱟ᱾ ᱦᱮᱸ, ᱠᱤᱱᱛᱩ ᱫᱟᱞ ᱚᱱᱟ ᱫᱚ ᱟᱹᱞᱤᱧ ᱮᱱᱦᱤᱞᱳᱜ ᱨᱮᱜᱮᱞᱤᱧ ᱞᱟᱹᱭ ᱠᱮᱫᱟ ᱡᱮ ᱟᱭᱳ ᱵᱟᱵᱟᱣᱟᱜ ᱫᱩᱞᱟᱹᱲ ᱫᱚ ᱟᱹᱰᱤ ᱜᱮ ᱡᱩᱫᱟᱹ ᱜᱮᱭᱟ, ᱢᱮᱱᱠᱷᱟᱱ ᱪᱤᱠᱟᱹᱭᱟᱢ? ᱢᱮᱱᱠᱷᱟᱱ ᱜᱤᱫᱽᱨᱟᱹ ᱜᱮ ᱡᱩᱫᱤ ᱵᱟᱠᱚ ᱵᱩᱡᱷᱟᱹᱣᱟ, ᱞᱟᱹᱭ ᱵᱤᱱ ᱟᱹᱵᱤᱱ, ᱚᱱᱟ ᱠᱤ ᱟᱹᱞᱤᱧᱟᱜ ᱠᱚᱨᱟᱣ ᱠᱤᱪᱷᱩ ᱥᱚᱢᱵᱷᱚᱵ? ᱡᱟᱦᱟᱱᱟᱜ ᱡᱩᱫᱤ ᱟᱨᱚ ᱵᱮᱥᱤ ᱠᱤᱪᱷᱩ ᱵᱤᱱ ᱢᱮᱛᱟ ᱠᱚᱣᱟ, ᱱᱮᱛᱟᱨ ᱫᱤᱱᱠᱟᱞ ᱠᱷᱟᱨᱟᱯ, ᱵᱟᱰᱟᱭ ᱜᱮᱭᱟ ᱵᱤᱱ ᱛᱚ᱾ ᱚᱱᱟ ᱫᱚᱞᱤᱧ ᱵᱩᱡᱽ ᱮᱫᱟ, ᱟᱫᱚ ᱚᱱᱟ ᱠᱟᱨᱚᱱ ᱛᱮᱜᱮ ᱛᱤᱱᱟᱹᱜ ᱜᱟᱱᱮ ᱥᱟᱦᱟᱣ ᱫᱟᱲᱮᱭᱟᱜᱼᱟ, ᱟᱵᱮᱱ ᱧᱮᱞ ᱵᱮᱱ, ᱠᱟᱹᱴᱤᱡ ᱨᱮ ᱯᱨᱚᱛᱷᱚᱢ ᱟᱵᱮᱱ ᱫᱚ ᱛᱚᱣᱟ ᱵᱮᱱ ᱮᱢ ᱠᱟᱣᱫᱮᱭᱟ, ᱛᱟᱨᱯᱚᱨᱮ ᱫᱟᱠᱟ ᱵᱮᱱ ᱮᱢ ᱠᱟᱣᱫᱮᱭᱟ, ᱛᱟᱨᱯᱚᱨᱮ ᱦᱟᱹᱠᱩ ᱠᱚᱭ ᱡᱚᱢ ᱟᱠᱟᱫ ᱠᱚᱣᱟ, ᱦᱮᱸ ᱥᱮ? ᱟᱫᱚ ᱚᱱᱠᱟ ᱜᱮ ᱦᱩᱰᱤᱧ ᱠᱷᱚᱡ ᱜᱮ ᱚᱱᱠᱟ ᱜᱟᱭᱤᱰ ᱫᱚᱨᱠᱟᱨ, ᱱᱚᱣᱟ ᱫᱚ ᱵᱤᱴᱤ ᱵᱷᱩᱞ ᱜᱮᱭᱟ, ᱱᱚᱣᱟ ᱫᱚ ᱵᱟᱠᱚ ᱢᱮᱱᱟ, ᱦᱟᱱᱟ ᱠᱚ ᱢᱮᱱᱟ, ᱚᱱᱠᱟ ᱠᱟᱛᱮᱫ ᱜᱮ ᱵᱩᱡᱽ ᱦᱩᱭᱩᱜᱼᱟ᱾ ᱟᱵᱚ ᱚᱱᱮ ᱯᱨᱚᱛᱷᱚᱢ ᱨᱮᱜᱮᱧ ᱞᱟᱹᱭ ᱠᱮᱫᱟ ᱡᱮ ᱦᱟᱹᱛᱤ ᱵᱟᱱᱟ ᱵᱚᱱ ᱵᱚᱥᱮᱫ ᱠᱚᱣᱟ, ᱱᱩᱭ ᱢᱟ ᱟᱵᱮᱱ ᱨᱮᱱ ᱵᱤᱴᱤ ᱠᱟᱱᱟᱭ᱾ ᱟᱫᱚ ᱚᱱᱟ ᱫᱚ ᱟᱵᱮᱱ ᱴᱷᱮᱡ ᱜᱮ ᱦᱮᱱᱰᱮᱞ᱾ ᱢᱤᱫᱴᱮᱱ ᱥᱴᱤᱭᱟᱨᱤᱝ, ᱢᱟᱱᱮ ᱩᱱᱟᱹᱜ ᱦᱚᱲ ᱠᱚ ᱫᱮᱡ ᱠᱚᱜᱼᱟ, ᱢᱤᱫᱴᱮᱱ ᱰᱨᱟᱭᱵᱷᱟᱨ ᱡᱟᱦᱟᱸ ᱥᱮᱫ ᱥᱴᱤᱭᱟᱨᱤᱝ ᱮ ᱢᱚᱪᱲᱟᱣᱟ, ᱚᱱᱛᱮ ᱜᱮ ᱡᱚᱛᱚ ᱦᱚᱲ ᱠᱚ ᱪᱟᱞᱟᱜᱼᱟ᱾ ᱟᱫᱚ ᱚᱱᱠᱟ ᱜᱮ ᱟᱵᱮᱱᱟᱜ ᱥᱚᱝᱥᱟᱨ ᱟᱵᱮᱱ ᱜᱮᱵᱮᱱ ᱤᱫᱤ ᱫᱟᱲᱮᱭᱟᱜᱼᱟ, ᱟᱵᱮᱱ ᱥᱴᱤᱭᱟᱨᱤᱝ ᱴᱷᱤᱠ ᱴᱷᱟᱠ ᱥᱟᱵ ᱫᱚᱦᱚ ᱠᱟᱛᱮ ᱟᱵᱮᱱ ᱢᱚᱪᱲᱟᱣ ᱤᱫᱤ ᱦᱩᱭᱩᱜ ᱛᱟᱵᱮᱱᱟ ᱚᱱᱛᱮ᱾ ᱦᱮᱸ, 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 ᱦᱮᱸ᱾ ᱚᱱᱟ ᱢᱟ ᱮᱴᱟᱜ ᱦᱚᱲ ᱢᱟ ᱵᱟᱠᱚ ᱪᱟᱹᱞᱩᱭᱮᱫᱼᱟ, ᱟᱵᱮᱱᱟᱜ ᱥᱚᱝᱥᱟᱨ ᱟᱵᱮᱱ ᱵᱮᱱ ᱪᱟᱹᱞᱩᱭᱮᱫᱼᱟ᱾ ᱛᱟᱦᱚᱞᱮ ᱟᱵᱮᱱ ᱜᱮ ᱚᱱᱟ ᱨᱮᱱ ᱞᱟᱹᱣᱲᱤᱭᱟᱹ ᱠᱟᱱᱟ ᱵᱮᱱ, ᱥᱚᱝᱥᱟᱨ ᱨᱮᱱ ᱟᱵᱮᱱ ᱜᱮ ᱦᱤᱨᱳ ᱠᱟᱱᱟ ᱵᱮᱱ᱾ ᱟᱫᱚ ᱴᱷᱤᱠ ᱜᱮᱭᱟ, ᱪᱚᱞᱚ ᱢᱟ, ᱟᱨ ᱟᱞᱮ ᱱᱚᱣᱟ ᱞᱮ ᱥᱚᱫᱚᱨ ᱮᱫᱟ, ᱫᱤᱥᱚᱢ ᱦᱚᱲ ᱠᱚ ᱵᱟᱲᱟᱭ ᱢᱟ ᱡᱮ ᱱᱩᱭ ᱤᱫᱤ ᱠᱟᱛᱮ ᱯᱷᱨᱚᱰ ᱜᱤᱨᱤ ᱪᱟᱞᱟᱜ ᱠᱟᱱᱟ, ᱱᱚᱝᱠᱟ ᱵᱟᱝ ᱦᱩᱭᱩᱜ ᱢᱟ᱾ ᱟᱨ ᱛᱟᱭᱚᱢ ᱫᱟᱨᱟᱢ ᱦᱚᱸ ᱟᱨ ᱚᱱᱟ ᱯᱨᱚᱛᱤᱢᱟ ᱦᱟᱸᱥᱫᱟ ᱡᱮ ᱤᱭᱟᱹ ᱦᱮᱱᱟᱜ ᱛᱟᱭᱟ, ᱚᱱᱟ ᱞᱤᱧ ᱵᱚᱱᱫᱚ ᱠᱟᱜ ᱛᱟᱭᱟ ᱥᱮ ᱪᱮᱫ? ᱦᱮᱸ, ᱦᱮᱸ, ᱚᱱᱟ ᱫᱚ ᱡᱩᱫᱤ ᱮᱴᱟᱜ ᱦᱚᱲ ᱡᱟᱦᱟᱸᱭ ᱪᱟᱹᱞᱩᱭᱮᱫᱟ, ᱟᱯᱮ ᱯᱷᱳᱱ ᱠᱟᱛᱮ ᱢᱮᱛᱟᱭ ᱢᱮ ᱡᱮ ᱵᱚᱱᱫᱚᱭ ᱢᱮ, ᱵᱟᱠᱷᱟᱡ ᱟᱢ ᱧᱩᱛᱩᱢ ᱛᱮ ᱠᱤᱱᱛᱩ ᱞᱤᱜᱮᱞ ᱮᱠᱥᱮᱱ ᱞᱮ ᱦᱟᱛᱟᱣᱟ, ᱟᱢ ᱞᱮ ᱠᱮᱥ ᱟᱢᱟ᱾ ᱵᱟᱠᱷᱟᱡ ᱟᱞᱮ ᱞᱮ ᱪᱟᱞᱟᱜ ᱠᱟᱱᱟ ᱢᱤᱫ ᱫᱤᱱ ᱦᱟᱸᱜ, ᱚᱠᱚᱭᱴᱟᱜ ᱮ ᱪᱟᱹᱞᱩᱭᱮᱫᱟ ᱞᱮ ᱧᱮᱞᱮ ᱠᱟᱱᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱟᱹᱞᱤᱧ ᱩᱱᱤ ᱠᱚᱲᱟ ᱜᱤᱫᱽᱨᱟᱹ ᱛᱟᱦᱮᱱ ᱞᱤᱧ ᱢᱮᱛᱟᱭᱟ ᱡᱮ ᱟᱢ ᱱᱚᱝᱠᱟ ᱱᱤᱱᱟᱹᱜ ᱜᱟᱱᱮᱢ ᱦᱟᱛᱟᱣ ᱠᱟᱛᱮ ᱱᱚᱣᱟ ᱠᱚ ᱯᱮᱭᱟ ᱯᱩᱱᱭᱟ ᱪᱟᱹᱞᱩ ᱟᱠᱟᱫᱟ ᱟᱭᱟᱜ ᱧᱩᱛᱩᱢ ᱛᱮᱜᱮ᱾ ᱛᱟᱦᱚᱞᱮ ᱢᱮᱛᱟᱭ ᱢᱮ, ᱟᱞᱮ ᱥᱟᱞᱟᱜ ᱵᱤᱱᱟᱹ ᱜᱟᱞᱢᱟᱨᱟᱣ ᱠᱟᱛᱮ, ᱵᱤᱱᱟᱹ ᱯᱟᱨᱢᱤᱥᱚᱱ ᱛᱮ ᱱᱚᱝᱠᱟ ᱡᱟᱦᱟᱱᱟᱜ ᱠᱚᱢ ᱠᱚᱨᱟᱣ ᱮᱫᱟ, ᱱᱚᱣᱟ ᱫᱚ ᱟᱞᱮ ᱪᱮᱫ ᱦᱚᱸ ᱵᱟᱞᱮ ᱵᱟᱲᱟᱭᱟ᱾ ᱱᱚᱣᱟ ᱤᱫᱤ ᱠᱟᱛᱮ ᱟᱞᱮ ᱱᱤᱛᱚᱜ ᱦᱚᱸ ᱠᱳᱱᱳ ᱞᱟᱵᱷ ᱯᱨᱚᱯᱷᱤᱴ ᱪᱮᱫ ᱦᱚᱸ ᱵᱟᱢ ᱜᱟᱞᱢᱟᱨᱟᱣ ᱟᱠᱟᱫ ᱞᱮᱭᱟ᱾ ᱦᱮᱸ, ᱡᱩᱫᱤ ᱱᱚᱝᱠᱟᱢ ᱠᱟᱹᱢᱤᱭᱟ, ᱟᱞᱮᱭᱟᱜ ᱯᱟᱨᱢᱤᱥᱚᱱ ᱵᱮᱜᱚᱨ ᱟᱢ ᱪᱮᱛᱟᱱ ᱨᱮ ᱞᱤᱜᱮᱞ ᱮᱠᱥᱮᱱ ᱞᱮ ᱦᱟᱛᱟᱣᱟ᱾ ᱟᱨ ᱡᱩᱫᱤ ᱟᱡ ᱵᱟᱭ ᱵᱚᱛᱚᱨᱚᱜᱼᱟ, ᱛᱚᱠᱷᱚᱱ ᱟᱞᱮ ᱞᱟᱹᱭ ᱟᱞᱮ ᱢᱮ, ᱧᱮᱞᱮ ᱠᱟᱱᱟᱞᱮ ᱚᱠᱚᱭᱴᱟᱜ᱾ ᱟᱨ ᱚᱱᱮ ᱚᱱᱠᱟ ᱥᱟᱹᱨᱤ ᱠᱟᱛᱷᱟ ᱞᱟᱹᱭ ᱛᱮ ᱩᱱᱠᱩ ᱦᱚᱲ ᱥᱟᱶ ᱵᱟᱞᱮ ᱛᱷᱩᱛᱤ ᱜᱮᱭᱟ ᱥᱮ ᱟᱞᱮ ᱫᱚ ᱵᱟᱞᱮ ᱫᱟᱲᱮᱭᱟᱜᱼᱟ, ᱚᱱᱟ ᱛᱮᱜᱮ ᱵᱟᱞᱮ ᱞᱟᱹᱭ ᱟᱠᱚ ᱜᱮᱭᱟ ᱪᱮᱫ ᱦᱚᱸ᱾ ᱡᱟᱭᱦᱳᱠ, ᱛᱟᱦᱚᱞᱮ ᱦᱚᱸᱜᱼᱚᱭ ᱫᱤᱥᱚᱢ ᱦᱚᱲ ᱛᱟᱞᱟᱛᱮ ᱡᱟᱦᱟᱸ ᱛᱤᱱᱟᱹᱜ ᱜᱚᱲᱚ ᱞᱮ ᱮᱢ ᱫᱟᱲᱮᱭᱟᱯᱮᱭᱟ, ᱱᱚᱣᱟ ᱜᱮ ᱟᱞᱮ ᱞᱮ ᱞᱟᱹᱭ ᱟᱠᱚ ᱠᱟᱱᱟ᱾ ᱩᱱᱤ ᱦᱟᱸᱜ ᱱᱤᱥᱪᱚᱭ ᱱᱚᱣᱟᱭ ᱧᱮᱞᱟ ᱟᱨ ᱟᱸᱡᱚᱢᱟᱭ ᱟᱨ ᱩᱱ ᱥᱚᱢᱚᱭ ᱦᱚᱸᱭ ᱵᱚᱛᱚᱨᱚᱜᱼᱟ᱾ ᱟᱪᱪᱷᱟ, ᱴᱷᱤᱠ ᱜᱮᱭᱟ᱾ ᱟᱨ ᱚᱱᱟᱜᱮ ᱡᱟᱦᱟᱸ ᱛᱤᱱᱟᱹᱜ ᱠᱚ ᱫᱤᱥᱚᱢ ᱡᱟᱠ ᱨᱮ ᱱᱚᱣᱟ ᱦᱚᱸᱞᱤᱧ ᱞᱟᱹᱭ ᱠᱟᱜ ᱠᱟᱱᱟ, ᱡᱩᱫᱤ ᱯᱨᱚᱛᱤᱢᱟ ᱵᱤᱴᱤ ᱪᱟᱞᱟᱜ ᱜᱮᱭᱟ ᱦᱟᱴ ᱯᱟᱛᱟ, ᱟᱯᱮ ᱠᱚ ᱥᱟᱶᱛᱮ ᱦᱚᱸᱭ ᱪᱟᱞᱟᱜᱼᱟ᱾ ᱦᱮᱸ, ᱢᱮᱱᱠᱷᱟᱱ ᱚᱱᱠᱟ ᱮᱴᱟᱜ ᱠᱚᱲᱟ ᱜᱤᱫᱽᱨᱟᱹ ᱠᱚᱦᱚᱸ ᱵᱟᱹᱲᱤᱡ ᱱᱚᱡᱚᱨ ᱟᱛᱮᱫ ᱥᱮ ᱵᱟᱹᱲᱤᱡ ᱩᱭᱦᱟᱹᱨ ᱟᱛᱮᱫ ᱩᱱᱤ ᱥᱟᱞᱟᱜ ᱟᱞᱚ ᱱᱚᱝᱠᱟ ᱠᱚ ᱴᱤᱴᱠᱤᱨᱤᱭ ᱢᱟ᱾ ᱟᱨ ᱟᱵᱮᱱ ᱞᱮᱠᱟᱛᱮ ᱟᱵᱮᱱ ᱨᱮᱱ ᱜᱤᱫᱽᱨᱟᱹ ᱦᱚᱸ ᱥᱟᱢᱵᱲᱟᱣ ᱵᱮᱱ᱾ ᱦᱮᱸ, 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 ᱦᱮᱸ᱾ ᱴᱷᱤᱠ᱾ ᱟᱨᱤᱧ ᱪᱟᱞᱟᱣ ᱞᱮᱱᱠᱷᱟᱱ ᱢᱚᱴᱟᱢᱩᱴᱤ ᱡᱮ ᱠᱳᱱᱳ ᱠᱟᱨᱚᱱ ᱛᱮ ᱡᱟᱦᱟᱸ ᱨᱮᱜᱮ ᱡᱩᱫᱤ ᱪᱟᱞᱟᱜᱼᱟᱭ, ᱟᱡ ᱵᱟ ᱥᱟᱶᱛᱮ ᱦᱮᱱᱟᱭᱟ, ᱟᱡ ᱵᱟ ᱤᱫᱤ ᱟᱹᱜᱩᱭᱮᱭᱟ᱾ ᱟᱨ ᱱᱚᱝᱠᱟ ᱡᱮᱱᱚ ᱵᱟᱝ ᱦᱩᱭᱩᱜ ᱢᱟ, ᱦᱚᱲ ᱡᱚᱱ ᱠᱚ ᱩᱞᱴᱟᱹ ᱯᱟᱞᱴᱟ ᱠᱟᱛᱷᱟ ᱠᱚ ᱞᱟᱹᱭᱟᱭᱟ᱾ ᱴᱷᱤᱠ, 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 ᱦᱳᱭ᱾ ᱴᱷᱤᱠ ᱜᱮᱭᱟ᱾ ᱴᱷᱤᱠ ᱜᱮᱭᱟ, ᱢᱟ ᱫᱤᱫᱤ, ᱟᱭᱢᱟ ᱥᱟᱨᱦᱟᱣ᱾ ᱟᱨ ᱡᱮᱦᱮᱛᱩ ᱢᱤᱫᱴᱮᱱ ᱵᱷᱟᱜᱤᱧ ᱵᱩᱡᱽ ᱠᱮᱜᱼᱟ ᱡᱮ ᱤᱧ ᱡᱟᱦᱟᱸᱧ ᱨᱚᱨᱚᱲ ᱠᱟᱱᱟ, ᱚᱱᱟ ᱟᱢᱮᱢ ᱵᱩᱡᱽ ᱫᱟᱲᱮᱭᱟᱜ ᱠᱟᱱᱟ, ᱜᱟᱨᱡᱮᱱ ᱠᱟᱱᱟᱢ, ᱱᱚᱣᱟ ᱫᱚ ᱟᱵᱮᱱᱟᱜ ᱨᱚᱲ ᱤᱧᱤᱧ ᱨᱚᱲᱮᱜᱼᱟ, ᱦᱮᱸ᱾ ᱟᱹᱞᱤᱧ ᱞᱤᱧ ᱨᱚᱲᱮᱜᱼᱟ᱾ ᱱᱚᱣᱟ ᱨᱮ ᱪᱮᱫ ᱞᱮᱠᱟ ᱵᱷᱩᱞ ᱦᱩᱭ ᱠᱟᱱ ᱛᱟᱹᱞᱤᱧᱟ, ᱟᱵᱮᱱ ᱞᱟᱹᱭ ᱵᱮᱱ ᱱᱟᱥᱮᱱᱟᱜ᱾ ᱵᱟᱝᱟ, ᱵᱷᱩᱞ ᱫᱚ ᱵᱟᱝ ᱦᱩᱭ ᱠᱟᱱᱟ᱾ ᱟᱹᱵᱤᱱ ᱠᱟᱛᱷᱟ ᱫᱚ ᱴᱷᱤᱠ ᱜᱮᱵᱤᱱ ᱞᱟᱹᱭᱫᱟ, ᱠᱤᱱᱛᱩ ᱟᱥᱚᱞᱮ ᱜᱤᱫᱽᱨᱟᱹ ᱵᱟᱠᱚ ᱵᱩᱡᱷᱟᱹᱣ ᱛᱟᱹᱞᱤᱧᱟ ᱛᱚ, ᱟᱹᱞᱤᱧ ᱦᱚᱸ ᱟᱹᱵᱤᱱ ᱞᱟᱹᱭ ᱨᱮᱱᱟᱜ ᱫᱚ ᱪᱮᱫ ᱦᱚᱸ ᱵᱟᱝ ᱠᱟᱱᱟ᱾ ᱟᱨ ᱡᱮ ᱟᱹᱞᱤᱧ ᱢᱮᱛᱟ ᱵᱤᱱᱟᱞᱤᱧ, ᱟᱹᱵᱤᱱ ᱱᱚᱣᱟ ᱠᱟᱛᱷᱟ ᱤᱧ ᱜᱤᱫᱽᱨᱟᱹ ᱪᱮᱫᱟᱜ ᱵᱤᱱ ᱢᱮᱛᱟᱭ ᱠᱟᱱᱟ? ᱦᱮᱸ, ᱟᱹᱞᱤᱧ ᱦᱚᱸᱛᱚ ᱞᱤᱧ ᱵᱩᱡᱷᱟᱹᱣ ᱠᱟᱫᱟ ᱡᱮ ᱱᱚᱣᱟ ᱫᱚ ᱠᱷᱟᱨᱟᱯ ᱦᱩᱭ ᱠᱟᱱᱟ, ᱴᱷᱤᱠ ᱜᱮᱭᱟ? ᱦᱳᱭ, ᱠᱤᱱᱛᱩ ᱟᱨ ᱟᱥᱚᱞᱮ ᱢᱮᱱ ᱠᱟᱛᱷᱟ ᱦᱚᱪᱪᱷᱮ, ᱱᱚᱜᱼᱚᱭ ᱟᱥᱚᱞᱮ ᱜᱤᱫᱽᱨᱟᱹ ᱴᱤ ᱠᱟᱹᱴᱤᱡ ᱵᱟᱭ ᱵᱩᱡᱷᱟᱹᱣ ᱫᱟᱲᱮᱭᱟᱜ ᱠᱟᱱᱟᱭ, ᱮᱵᱚᱝ ᱟᱵᱟᱨ ᱛᱳᱢᱟᱨ ᱦᱚᱪᱪᱷᱮ, ᱛᱚ ᱪᱮᱫ ᱠᱚ ᱞᱟᱹᱭᱟ, ᱢᱟᱱᱮ ᱟᱫᱚ ᱪᱮᱫ ᱞᱤᱧ ᱞᱟᱹᱭᱟ, ᱢᱟᱱᱮ ᱞᱟᱹᱭ ᱨᱮᱱᱟᱜ ᱪᱮᱫ ᱦᱚᱸ ᱵᱟᱝ ᱠᱟᱱᱟ, ᱢᱟᱱᱮ ᱟᱹᱞᱤᱧ ᱫᱚ ᱵᱟᱹᱞᱤᱧ ᱞᱟᱹᱭ ᱫᱟᱲᱮᱭᱟᱵᱤᱱ ᱠᱟᱱᱟ ᱡᱮ ᱱᱚᱝᱠᱟ ᱟᱹᱞᱤᱧᱟᱜ ᱱᱚᱝᱠᱟ ᱚᱥᱩᱵᱤᱫᱷᱟ ᱦᱩᱭᱩᱜ ᱠᱟᱱᱟ, ᱦᱟᱱᱠᱟ ᱚᱥᱩᱵᱤᱫᱷᱟ ᱦᱩᱭᱩᱜ ᱠᱟᱱᱟ᱾ ᱴᱷᱤᱠ᱾ ᱢᱟᱱᱮ ᱵᱟᱹᱞᱤᱧ ᱞᱟᱹᱭ ᱫᱟᱲᱮᱭᱟᱜ ᱠᱟᱱᱟ ᱟᱨᱠᱤ, ᱮᱠᱷᱚᱱ ᱜᱤᱫᱽᱨᱟᱹ ᱠᱟᱱᱟᱭ, ᱪᱮᱫ ᱤᱧ ᱢᱮᱛᱟ ᱵᱤᱱᱟ? ᱟᱫᱚ ᱡᱟᱦᱟᱸ ᱛᱤᱱᱟᱹᱜ ᱠᱚ ᱫᱳᱥ ᱨᱮᱦᱚᱸ ᱛᱚᱵᱩ ᱮᱜᱮᱨ ᱨᱮᱱᱟᱜ ᱫᱚ ᱩᱪᱤᱛ ᱛᱟᱹᱞᱤᱧ, ᱴᱷᱤᱠ ᱜᱮᱭᱟ? ᱛᱚᱵᱩ ᱦᱳᱭ, ᱦᱳᱭ, ᱴᱟᱭᱤᱴ ᱦᱳᱭ᱾ ᱢᱚᱴᱟᱢᱩᱴᱤ ᱥᱟᱵᱫᱷᱟᱱᱮᱭᱟᱞᱤᱧ, ᱥᱟᱵᱫᱷᱟᱱᱮ ᱠᱟᱱᱟᱞᱤᱧ ᱢᱚᱴᱟᱢᱩᱴᱤ᱾ ᱮᱭ ᱦᱚᱞᱟ ᱡᱮᱢᱚᱱ ᱵᱟᱡᱟᱨ ᱞᱤᱧ ᱥᱮᱱ ᱞᱮᱱᱟ, ᱟᱡ ᱞᱤᱧ ᱤᱫᱤ ᱛᱟᱨᱟ ᱟᱠᱟᱫᱮᱭᱟ, ᱢᱮᱛᱟᱭ ᱠᱟᱹᱱᱟᱹᱧ, "ᱮᱠᱞᱟ ᱪᱤᱠᱟᱹᱭᱟ ᱚᱲᱟᱜ ᱨᱮ ᱛᱟᱦᱮᱱᱟᱭ?" ᱤᱧ ᱢᱮᱛᱟᱭ ᱠᱟᱹᱱᱟᱹᱧ, "ᱪᱚ ᱛᱟᱦᱚᱞᱮ ᱵᱟᱱᱟ ᱦᱚᱲ ᱞᱟᱝ ᱪᱟᱞᱟᱜᱼᱟ, ᱠᱟᱹᱴᱤᱡ ᱪᱟᱞᱟᱣ ᱠᱟᱛᱮ ᱞᱟᱝ ᱦᱤᱡᱩᱜᱼᱟ᱾" ᱦᱮᱸ, ᱱᱚᱝᱠᱟ ᱞᱤᱧ ᱥᱮᱱ ᱞᱮᱱᱟ, ᱤᱫᱤ ᱛᱟᱨᱟ ᱞᱮᱫᱮᱭᱟᱞᱤᱧ, ᱡᱟᱛᱮ ᱜᱤᱫᱽᱨᱟᱹ ᱟᱡ ᱦᱚᱸ ᱵᱩᱡᱷᱟᱹᱣᱟᱭ ᱡᱮ ᱤᱧ ᱡᱮ ᱤᱧ ᱵᱟ ᱛᱟᱠᱚ ᱱᱚᱝᱠᱟ ᱤᱧ ᱠᱷᱟᱹᱛᱤᱨ ᱛᱮ ᱱᱚᱝᱠᱟ ᱦᱟᱱᱛᱮ ᱱᱟᱛᱮ ᱠᱤᱱ ᱫᱟᱹᱲ ᱟᱹᱪᱩᱨᱚᱜ ᱠᱟᱱᱟ, ᱠᱤᱝᱵᱟ ᱤᱧ ᱠᱤᱱ ᱤᱫᱤ ᱟᱹᱜᱩᱭᱟᱹᱧ ᱠᱟᱱᱟ, ᱮᱠᱞᱟ ᱵᱟᱹᱠᱤᱱ ᱟᱲᱟᱜ ᱟᱹᱧ ᱠᱟᱱᱟ, ᱴᱷᱤᱠ ᱜᱮᱭᱟ? ᱟᱡ ᱦᱚᱸ ᱡᱮᱱᱚ ᱵᱩᱡᱷᱟᱹᱣ ᱢᱟᱭ᱾ ᱴᱷᱤᱠ᱾ ᱦᱳᱭ, ᱟᱫᱚ ᱴᱷᱤᱠ ᱜᱮᱭᱟ ᱢᱟ, ᱟᱨ ᱛᱟᱭᱚᱢ ᱫᱟᱨᱟᱢ ᱡᱩᱫᱤ ᱚᱱᱠᱟ ᱟᱯᱮ ᱪᱮᱛᱟᱱ ᱨᱮ, ᱟᱯᱮ ᱱᱤᱛᱚᱜ ᱡᱮᱦᱮᱛᱩ ᱫᱤᱥᱚᱢ ᱦᱚᱲ ᱴᱷᱮᱱ ᱯᱮ ᱥᱚᱫᱚᱨ ᱠᱮᱫᱟ ᱱᱚᱣᱟ ᱠᱚ ᱠᱟᱛᱷᱟ, ᱟᱨ ᱟᱵᱮᱱ ᱦᱚᱸᱵᱮᱱ ᱠᱷᱚᱡᱚᱜ ᱠᱟᱱᱟ ᱟᱞᱮ ᱨᱮᱱ ᱵᱤᱴᱤ ᱜᱤᱫᱽᱨᱟᱹ ᱱᱟᱯᱟᱭ ᱛᱮ ᱟᱭᱟᱜ ᱡᱤᱭᱚᱱ ᱠᱷᱟᱸᱰᱟᱜ ᱛᱟᱭ ᱢᱟ᱾ ᱟᱨ ᱱᱚᱣᱟ ᱞᱟᱹᱜᱤᱫ ᱟᱵᱮᱱᱟᱜ ᱡᱟᱦᱟᱸ ᱛᱤᱱᱟᱹᱜ ᱠᱚᱨᱛᱚᱵᱵᱚ ᱠᱟᱱᱟ ᱜᱟᱨᱡᱮᱱ ᱞᱮᱠᱟᱛᱮ, ᱚᱱᱟ ᱠᱚᱨᱟᱣ ᱫᱚᱨᱠᱟᱨ ᱛᱟᱵᱮᱱ᱾ ᱟᱨ ᱦᱟᱯᱮᱱ ᱫᱤᱱ ᱡᱩᱫᱤ ᱟᱵᱮᱱ ᱥᱮ ᱡᱟᱦᱟᱱᱟᱜ ᱚᱥᱩᱵᱤᱫᱷᱟ ᱥᱮ ᱡᱳᱨ ᱡᱚᱵᱚᱥᱛᱤ ᱠᱚ ᱚᱱᱠᱟᱭᱮᱭᱟ ᱥᱮ ᱠᱚ ᱵᱞᱮᱠᱢᱮᱞᱮ ᱜᱮᱭᱟ, ᱠᱤᱝᱵᱟ ᱠᱚ ᱡᱟᱦᱟᱸ ᱠᱚᱨᱮ ᱧᱟᱢ ᱠᱟᱛᱮ ᱠᱚ ᱴᱚᱨᱪᱟᱨᱮᱭᱟ, ᱟᱵᱮᱱ ᱟᱞᱚᱵᱮᱱ ᱞᱟᱹᱭ ᱟᱞᱮᱭᱟ᱾ ᱠᱤᱱᱛᱩ ᱱᱚᱣᱟ ᱨᱮ ᱟᱭᱟᱜ ᱢᱚᱛ ᱡᱟᱛᱮ ᱵᱟᱝ ᱛᱟᱦᱮᱱ ᱛᱟᱭ ᱢᱟ, ᱟᱵᱮᱱ ᱚᱱᱟ ᱥᱟᱢᱴᱟᱣ ᱵᱮᱱ, ᱟᱡ ᱛᱮ ᱟᱞᱚᱭ ᱵᱷᱩᱞ ᱢᱟ᱾ ᱟᱪᱪᱷᱟ᱾ ᱴᱷᱤᱠ᱾ ᱦᱳᱭ, ᱢᱟ ᱫᱤᱫᱤ, ᱛᱟᱦᱚᱞᱮ ᱥᱟᱺᱜᱤᱧ ᱠᱷᱚᱱ ᱜᱮ ᱥᱟᱨᱦᱟᱣ ᱟᱨ ᱡᱚᱦᱟᱨ᱾ ᱵᱟᱹᱠᱤ ᱟᱨᱦᱚᱸ ᱵᱚᱱ ᱨᱚᱯᱚᱲᱟ ᱛᱟᱞᱟ ᱛᱟᱞᱟᱛᱮ, ᱴᱷᱤᱠ? ᱦᱮᱸ, ᱦᱮᱸ, ᱴᱷᱤᱠ ᱜᱮᱭᱟ᱾ ᱫᱚᱦᱚᱭ ᱫᱟᱞᱤᱧ ᱛᱟᱦᱚᱞᱮ᱾ ᱦᱳᱭ, ᱢᱟ ᱫᱚᱦᱚᱭ ᱵᱮᱱ᱾ ᱦᱤᱡᱩᱜ ᱵᱤᱱ, ᱥᱚᱢᱚᱭ ᱡᱩᱫᱤ ᱵᱤᱱ ᱧᱟᱢ ᱠᱷᱟᱱ᱾ ᱮᱠᱫᱚᱢ, ᱮᱠᱫᱚᱢ᱾ ᱟᱹᱞᱤᱧ ᱛᱚ ᱠᱷᱚᱲᱚᱜᱽᱯᱩᱨ ᱯᱨᱟᱭ ᱜᱮᱞᱤᱧ ᱪᱟᱞᱟᱜᱼᱟ, ᱢᱤᱫ ᱫᱤᱱ ᱞᱤᱧ ᱛᱟᱵᱚᱜᱼᱟ ᱦᱚᱭᱛᱚ, ᱥᱚᱢᱚᱭ ᱠᱟᱛᱮ᱾ ᱦᱮᱸ, ᱟᱪᱪᱷᱟ, ᱴᱷᱤᱠ᱾ ᱴᱷᱤᱠ, ᱦᱳᱭ᱾ ᱦᱮᱸ, ᱫᱚᱦᱚᱭ ᱫᱟᱞᱤᱧ ᱛᱟᱦᱚᱞᱮ᱾